ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱵᱟᱠᱚ ᱦᱩᱭᱩᱜ ᱠᱟᱱᱟ ᱠᱚ᱾ ᱱᱚᱰᱮ ᱫᱮᱠᱷᱟᱭ ᱟᱞᱮ᱾ ᱚᱱᱟ ᱫᱚ ᱱᱟᱜ ᱚᱠᱚᱭ ᱵᱟᱰᱟᱭᱟ? ᱟᱨ ᱪᱮᱫ ᱞᱮᱠᱟ ᱢᱮᱱᱟᱜ ᱯᱮᱭᱟ? ᱞᱟᱹᱭ ᱞᱮᱜᱼᱟ ᱞᱤᱧ, ᱦᱤᱡᱩᱜ ᱟᱹᱞᱤᱧ ᱵᱤᱞᱤᱠᱟ, ᱚᱱᱟ ᱠᱷᱟᱹᱛᱤᱨ ᱛᱮ ᱦᱮᱡ ᱟᱠᱟᱱᱟᱞᱤᱧ᱾ 8ᱴᱟ ᱵᱟᱡᱟᱭᱮᱱᱟ, ᱞᱚᱜᱚᱱ ᱞᱚᱜᱚᱱ ᱡᱚᱭᱮᱱ ᱛᱟᱵᱚᱱ ᱯᱮ᱾ ᱠᱟᱹᱢᱤ ᱠᱚ ᱵᱟᱹᱜᱤ ᱠᱟᱛᱮ ᱦᱮᱡ ᱟᱠᱟᱱᱟᱞᱤᱧ᱾ ᱠᱟᱹᱴᱤᱡ ᱪᱩᱞᱩᱝ ᱵᱟᱦᱨᱮ ᱠᱟᱹᱢᱤ ᱠᱚ ᱛᱟᱦᱮᱸ ᱞᱮᱱᱟ, ᱞᱟᱹᱭ ᱠᱮᱫ ᱞᱤᱧ ᱵᱟᱝᱟ 8ᱴᱟ ᱦᱮᱡ ᱮᱱᱟ᱾ ᱛᱚ ᱦᱮᱡ ᱞᱮᱜᱮ ᱞᱤᱧ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱵᱮᱥ ᱨᱮᱜᱮ ᱢᱮᱱᱟᱜ ᱠᱚᱣᱟ, ᱵᱮᱥ, ᱢᱟᱱᱮ ᱵᱮᱥ ᱨᱮᱜᱮ ᱛᱟᱦᱮᱸ ᱠᱚᱜᱼᱟ ᱯᱮ᱾ ᱟᱭ ᱛᱚ ᱦᱤᱡᱩᱜ ᱠᱟᱱᱟ᱾ ᱳᱠᱮ, ᱡᱚᱦᱟᱨ ᱜᱮ ᱫᱟᱫᱟ ᱟᱨ ᱦᱤᱞᱤ᱾ ᱥᱩᱠᱞᱟᱞ ᱦᱟᱸᱥᱫᱟ ᱵᱟᱹᱵᱩ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱟᱨ ᱪᱮᱫ ᱞᱟᱹᱭᱟ ᱠᱚ, ᱞᱚᱜᱚᱱ ᱞᱚᱜᱚᱱ ᱦᱤᱡᱩᱜ ᱯᱮ᱾ ᱥᱠᱨᱤᱱ ᱴᱟᱪ ᱠᱟᱱᱟ? ᱵᱟᱝᱟ᱾ ᱟᱨ ᱢᱤᱫᱴᱮᱡ ᱥᱠᱨᱤᱱ ᱚᱛᱟᱭ ᱢᱮ᱾ ᱱᱚᱝᱠᱟ ᱠᱟᱛᱮ ᱪᱮᱫ ᱠᱟᱱᱟ ᱥᱠᱨᱚᱞ ᱤᱫᱤ ᱦᱩᱭᱩᱜᱼᱟ᱾ ᱨᱤᱞᱟᱢᱟᱞᱟ ᱢᱟᱱᱰᱤ, ᱜᱩᱰ ᱤᱵᱷᱤᱱᱤᱝ ᱨᱤᱞᱟᱢᱟᱞᱟ᱾ ᱜᱩᱰ ᱤᱵᱷᱤᱱᱤᱝ᱾ ᱥᱟᱱᱛᱟᱲᱤ ᱤᱭᱩᱴᱩᱵᱟᱨ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ᱡᱷᱚᱛᱚ ᱠᱚᱜᱮ ᱥᱟᱹᱜᱩᱱ ᱥᱤᱸᱜᱟᱹᱲ᱾ ᱞᱚᱠᱥᱢᱤ ᱯᱨᱤᱭᱟ ᱢᱩᱨᱢᱩ, ᱦᱟᱭ᱾ ᱯᱨᱤᱭᱟ ᱢᱩᱨᱢᱩ ᱫᱚ ᱯᱩᱨᱟᱹ ᱵᱮᱥ ᱞᱟᱜᱟ ᱪᱤᱱᱦᱟᱹᱣ ᱠᱟᱫᱮ᱾ ᱩᱱᱤᱭᱟᱜ ᱨᱮᱜᱩᱞᱟᱨ ᱠᱚᱢᱮᱱᱴ ᱛᱟᱦᱮᱱ ᱜᱮᱭᱟ, ᱡᱚᱛᱚ ᱦᱚᱲᱟᱜ ᱜᱮ ᱛᱟᱦᱮᱱ ᱜᱮᱭᱟ, ᱠᱤᱱᱛᱩ ᱩᱱᱤ ᱫᱚ ᱟᱹᱰᱤ ᱫᱤᱱ ᱠᱷᱚᱱ ᱠᱚᱢᱮᱱᱴ ᱜᱮᱭᱟ᱾ ᱛᱟᱨᱯᱚᱨᱮ ᱠᱤᱝᱠᱚᱨ ᱦᱟᱸᱥᱫᱟ᱾ ᱠᱤᱝᱠᱚᱨ ᱦᱟᱸᱥᱫᱟ, ᱡᱚᱦᱟᱨ ᱜᱮ ᱛᱮᱧᱟᱝ᱾ ᱡᱚᱦᱟᱨ ᱜᱮ᱾ ᱯᱩᱨᱩᱞᱤᱭᱟᱹ ᱠᱷᱚᱱ, ᱟᱨᱮ ᱟᱹᱰᱤ ᱟᱹᱰᱤ ᱥᱟᱨᱦᱟᱣ᱾ ᱞᱚᱜᱚᱱ ᱜᱮ ᱱᱟᱦᱟᱜ, ᱦᱳᱭ, ᱞᱚᱜᱚᱱ ᱫᱷᱟᱨᱟ ᱜᱮ ᱱᱟᱦᱟᱜ ᱯᱩᱨᱩᱞᱤᱭᱟᱹ ᱥᱮᱱ ᱦᱩᱭᱩᱜ ᱛᱟᱹᱞᱤᱧᱟ ᱱᱟᱦᱟᱜ᱾ ᱢᱮᱱᱟᱜᱼᱟ, ᱨᱤᱡᱚᱱ ᱢᱮᱱᱟᱜᱼᱟ, ᱛᱟᱭᱱᱚᱢ ᱛᱮ ᱱᱟᱦᱟᱜ ᱞᱟᱹᱭᱟᱞᱤᱧ᱾ ᱯᱨᱚᱢᱤᱞᱟ, ᱡᱚᱦᱟᱨ ᱥᱟᱹᱜᱩᱱ ᱥᱤᱸᱜᱟᱹᱲ ᱫᱟᱫᱟ ᱟᱨ ᱵᱟᱹᱵᱩ᱾ ᱡᱚᱦᱟᱨ ᱜᱮ᱾ ᱨᱤᱞᱟ ᱢᱟᱱᱰᱤ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱜᱮ, ᱵᱷᱟᱹᱜᱤ ᱜᱮ᱾ ᱥᱚᱵᱤᱛᱟ ᱵᱟᱥᱠᱮ ᱚᱯᱷᱤᱥᱤᱭᱟᱞ, ᱫᱟᱫᱟ ᱫᱚ ᱪᱮᱫ ᱨᱮ ᱡᱚᱵᱟᱭ ᱵᱟᱥ? ᱫᱟᱫᱟ ᱫᱚ ᱪᱮᱫ ᱨᱮ ᱡᱚᱵᱟᱭ ᱵᱟᱭ ᱞᱟᱹᱭ ᱫᱟᱲᱮᱭᱟᱜᱼᱟ᱾ ᱦᱳᱭ, ᱚᱱᱟ ᱢᱟ ᱤᱧ ᱞᱟᱹᱭ ᱞᱮᱜ ᱟᱹᱧ, ᱢᱤᱫᱴᱤᱡ ᱵᱷᱤᱰᱤᱭᱳ ᱨᱮ ᱯᱩᱨᱟᱹ ᱰᱤᱴᱮᱞ ᱨᱮ ᱞᱟᱹᱭ ᱞᱮᱜ ᱟᱹᱧ, ᱟᱯᱮ ᱠᱚᱣᱟᱜ Q&A ᱨᱮ ᱯᱩᱨᱟᱹ ᱞᱟᱹᱭ ᱞᱮᱜ ᱟᱹᱧ᱾ ᱡᱮ ᱠᱟᱹᱴᱤᱡ ᱪᱩᱞᱩᱝ ᱚᱱᱟ ᱫᱚ ᱥᱤᱠᱨᱮᱴ ᱫᱚᱦᱚ ᱠᱟᱜ ᱟᱹᱧ᱾ ᱥᱤᱠᱨᱮᱴ ᱡᱤᱱᱤᱥ ᱫᱚ ᱵᱟᱝ ᱠᱟᱱᱟ, ᱤᱧ ᱜᱮ ᱥᱤᱠᱨᱮᱴ ᱫᱚᱦᱚ ᱠᱟᱜ ᱟᱹᱧ᱾ ᱛᱚ ᱟᱞᱚᱢ ᱟᱹᱲᱤᱥᱚᱜᱼᱟ᱾ ᱡᱚᱦᱟᱨ ᱜᱮ ᱫᱟᱫᱟ ᱟᱨ ᱦᱤᱞᱤ, ᱨᱟᱱᱤᱭᱟ ᱦᱟᱸᱥᱫᱟ᱾ ᱡᱚᱦᱟᱨ ᱜᱮ᱾ ᱥᱩᱢᱤᱛᱨᱟ ᱢᱩᱨᱢᱩ, ᱯᱷᱟᱱᱤ ᱵᱷᱤᱰᱤᱭᱳ ᱵᱮᱱᱟᱣ ᱵᱤᱱ᱾ Funny video. Shorts ᱵᱮᱱᱟᱣᱮᱫ ᱛᱟᱹᱞᱤᱧ, ᱢᱮᱱᱟᱜ ᱛᱟᱹᱞᱤᱧᱟ, ᱛᱟᱦᱚᱸ ᱪᱮᱥᱴᱟ ᱢᱟ ᱪᱟᱹᱞᱩ ᱠᱟᱱᱟ᱾ ᱴᱷᱤᱠ ᱜᱮᱭᱟ, ᱱᱤᱦᱟᱹᱛᱤ ᱵᱮᱱᱟᱣ ᱟᱹᱞᱤᱧ᱾ ᱥᱤᱵᱟᱱᱤ ᱢᱩᱨᱢᱩ, ᱡᱚᱦᱟᱨ ᱜᱮ᱾ ᱡᱚᱦᱟᱨ ᱜᱮ᱾ ᱢᱟᱫᱷᱩᱨᱤ ᱦᱟᱸᱥᱫᱟ, ᱥᱟᱹᱜᱩᱱ ᱥᱤᱸᱜᱟᱹᱞ᱾ ᱥᱟᱹᱜᱩᱱ ᱥᱤᱸᱜᱟᱹᱞ᱾ ᱦᱚᱯᱚᱱ ᱵᱤᱴᱤ, ᱫᱟᱫᱟ ᱡᱚᱦᱟᱨ, ᱟᱨ ᱦᱤᱞᱤ ᱟᱢ ᱫᱚ ᱡᱚᱦᱟᱨ ᱜᱮ, ᱡᱚᱦᱟᱨ᱾ ᱡᱚᱦᱟᱨ ᱜᱮ᱾ ᱥᱟᱱᱛᱟᱞᱤ ᱤᱭᱩᱴᱩᱵ ᱫᱟᱫᱟ᱾ ᱤᱧᱟᱹᱜ ᱵᱷᱤᱰᱤᱭᱳ ᱠᱚ ᱫᱚᱵᱤᱱ ᱧᱮᱞ ᱵᱟᱲᱟᱭᱮᱫᱼᱟ ᱥᱮ ᱵᱟᱝ? ᱟᱹᱵᱤᱱ ᱛᱤᱥ ᱦᱚᱸ ᱵᱟᱹᱵᱤᱱ ᱠᱚᱢᱮᱱᱴ ᱟᱠᱟᱫᱼᱟ, ᱛᱚ I think ᱵᱟᱹᱞᱤᱧ ᱧᱮᱞ ᱟᱠᱟᱫ ᱞᱤᱧ᱾ ᱴᱷᱤᱠ ᱜᱮᱭᱟ, ᱱᱤᱭᱟᱹ ᱡᱚᱠᱷᱟ ᱧᱮᱞᱟᱞᱤᱧ᱾ ᱦᱳᱭ, ᱦᱳᱭ᱾ ᱧᱮᱞᱟᱞᱤᱧ ᱱᱟᱦᱟᱜ᱾ ᱠᱚᱢᱮᱱᱴ ᱨᱮ ᱱᱟᱦᱟᱜ ᱢᱟ ᱧᱮᱞ ᱧᱟᱢ ᱠᱮᱜᱼᱟ ᱞᱤᱧ ᱫᱚ, ᱛᱚ ᱱᱤᱦᱟᱹᱛᱤ ᱱᱟᱦᱟᱜ ᱧᱮᱞᱟᱞᱤᱧ᱾ ᱚᱠᱚᱭ ᱠᱚ ᱯᱨᱟᱭ ᱡᱮᱛᱮ ᱠᱚᱢᱮᱱᱴ ᱜᱮᱭᱟ ᱠᱚ ᱡᱮ ᱟᱹᱞᱤᱧᱟᱜ ᱵᱷᱤᱰᱤᱭᱳ ᱧᱮᱞ ᱛᱟᱵᱚᱱ ᱯᱮ ᱠᱤ ᱥᱟᱯᱳᱨᱴ ᱠᱟᱹᱴᱤᱡ ᱪᱩᱞᱩᱝ ᱞᱟᱹᱠᱛᱤᱜ ᱠᱟᱱᱟ, ᱛᱚ ᱯᱨᱟᱭ ᱛᱚ ᱪᱟᱞᱟᱣ ᱠᱟᱛᱮ ᱧᱮᱞ ᱜᱮᱭᱟᱞᱤᱧ, ᱚᱠᱟ ᱠᱚᱨᱮ ᱥᱟᱡᱮᱥᱴ ᱛᱟᱦᱮᱱ ᱜᱮᱭᱟ, ᱚᱱᱟ ᱦᱚᱸ ᱥᱟᱡᱮᱥᱴ ᱜᱮᱭᱟᱞᱤᱧ᱾ ᱛᱚ ᱟᱞᱚᱵᱤᱱ ᱟᱹᱲᱤᱥᱚᱜᱼᱟ, ᱱᱤᱦᱟᱹᱛᱤ ᱪᱟᱞᱟᱣ ᱠᱟᱛᱮ ᱢᱤᱫ ᱡᱚᱠᱷᱟ ᱧᱮᱞᱟᱞᱤᱧ ᱱᱟᱦᱟᱜ᱾ ᱫᱟᱫᱟ ᱦᱤᱞᱤ, ᱟᱹᱵᱤᱱᱟᱜ ᱵᱷᱤᱰᱤᱭᱳ ᱟᱹᱰᱤ ᱠᱩᱥᱤᱭᱟᱹᱧ, ᱥᱟᱞᱜᱮ ᱢᱩᱨᱢᱩ᱾ Thank you, ᱥᱟᱞᱜᱮ ᱢᱩᱨᱢᱩ᱾ Thank you, ᱟᱹᱰᱤ ᱟᱹᱰᱤ ᱥᱟᱨᱦᱟᱣ᱾ ᱦᱮᱢᱵᱨᱚᱢ ᱠᱮᱥᱤ ᱵᱚᱞ, ᱡᱚᱦᱟᱨ ᱜᱮ ᱫᱮ ᱛᱮᱧᱟᱝ, ᱡᱚᱦᱟᱨ ᱜᱮ᱾ ᱢᱤᱛᱟᱞᱤ ᱠᱤᱥᱠᱩ, ᱜᱩᱰ ᱤᱵᱷᱤᱱᱤᱝ ᱫᱤᱫᱤ ᱟᱨ ᱛᱮᱧᱟᱝ, ᱜᱩᱰ ᱤᱵᱷᱤᱱᱤᱝ᱾ ᱟᱹᱰᱤ ᱟᱹᱰᱤ ᱥᱟᱨᱦᱟᱣ ᱤᱧ ᱩᱭᱦᱟᱹᱨ ᱞᱟᱹᱜᱤᱫ᱾ ᱟᱨᱮ, ᱞᱚᱠᱥᱢᱤᱯᱨᱤᱭᱟ ᱢᱩᱨᱢᱩ, ᱟᱢᱟᱜ ᱫᱚ ᱯᱨᱟᱭ ᱛᱚ ᱵᱟᱰᱟᱭ ᱜᱮᱭᱟᱞᱤᱧ, ᱯᱨᱟᱭ ᱠᱚᱢᱮᱱᱴ ᱧᱮᱞ ᱜᱮᱭᱟᱞᱤᱧ᱾ ᱡᱚᱛᱚ ᱟᱨ ᱵᱷᱤᱰᱤᱭᱳ ᱨᱮᱜᱮ ᱛᱟᱦᱮᱱ ᱜᱮᱭᱟ᱾ ᱦᱳᱭ᱾ ᱟᱢ ᱜᱮ ᱢᱤᱫᱴᱤᱡ, ᱢᱟᱱᱮ ᱢᱤᱫᱴᱤᱡ ᱢᱟᱨᱮ, ᱪᱮᱫ ᱞᱟᱹᱭ ᱜᱮᱭᱟ, ᱠᱚᱢᱮᱱᱴᱚᱨ᱾ ᱥᱚᱧᱪᱤᱛᱟ ᱦᱮᱢᱵᱨᱚᱢ, ᱥᱟᱹᱜᱩᱱ ᱥᱤᱸᱜᱟᱹᱲ ᱫᱤᱫᱤ ᱛᱮᱧᱟᱝ᱾ ᱥᱟᱹᱜᱩᱱ ᱥᱤᱸᱜᱟᱹᱲ᱾ ᱵᱤᱡᱚᱭ ᱦᱮᱢᱵᱨᱚᱢ ᱚᱯᱷᱤᱥᱤᱭᱟᱞ, ᱦᱮᱞᱳ᱾ ᱦᱮᱢᱵᱨᱚᱢ ᱨᱩᱥᱤᱠᱟ, ᱡᱚᱦᱟᱨ ᱜᱮ ᱫᱤᱫᱤ ᱟᱨ ᱛᱮᱧᱟᱝ᱾ ᱡᱚᱦᱟᱨ ᱜᱮ᱾ ᱥᱚᱵᱤᱛᱟ ᱵᱟᱥᱠᱮ ᱚᱯᱷᱤᱥᱤᱭᱟᱞ, thank you. ᱦᱳᱭ, ᱮᱠᱪᱩᱭᱮᱞᱤ ᱚᱱᱟ ᱵᱤᱥᱚᱭ ᱨᱮ ᱞᱟᱹᱭ ᱞᱮᱜᱼᱟ ᱞᱤᱧ, ᱛᱚ ᱟᱨ ᱚᱠᱚᱭ ᱠᱚᱯᱮ ᱚᱠᱟ ᱰᱤᱥᱴᱨᱤᱠᱴ ᱠᱷᱚᱱ ᱞᱟᱹᱭᱮᱜᱼᱟ ᱯᱮ, ᱡᱟᱭᱜᱟ ᱧᱩᱛᱩᱢ ᱞᱟᱹᱭ ᱢᱮᱱᱥᱚᱱ ᱯᱮ, ᱛᱟᱦᱞᱮ ᱦᱳᱭ, ᱟᱨᱚ ᱵᱮᱥ ᱢᱮᱱᱥᱚᱱ, ᱦᱳᱭ, ᱟᱨ ᱵᱮᱥ ᱵᱩᱡᱷᱟᱹᱣ ᱞᱤᱧ ᱡᱮ ᱚᱠᱟ ᱠᱷᱚᱱ, ᱚᱠᱟ ᱠᱷᱚᱱ ᱟᱯᱮ ᱨᱚᱯᱚᱲᱮᱜᱼᱟ ᱯᱮ᱾ ᱦᱳᱭ᱾ ᱯᱨᱚᱢᱤᱞᱟ, ᱟᱨ ᱱᱟᱯᱟᱭ ᱜᱮᱭᱟᱵᱤᱱ ᱛᱚ? ᱦᱳᱭ, ᱯᱩᱨᱟᱹ ᱵᱮᱥ ᱜᱮ, ᱯᱩᱨᱟᱹ ᱵᱤᱱᱫᱟᱥ᱾ ᱛᱟᱞᱟᱨᱮ ᱠᱟᱹᱴᱤᱡ ᱪᱩᱞᱩᱝ ᱨᱩᱣᱟᱹᱲ ᱞᱮᱱᱟᱞᱤᱧ᱾ ᱚᱱᱟ ᱫᱚ ᱵᱟᱹᱞᱤᱧ ᱵᱮᱱᱟᱣ ᱟᱠᱟᱫ ᱞᱤᱧ᱾ ᱦᱳᱭ, ᱠᱤᱱᱛᱩ ᱵᱟᱨ ᱦᱚᱲ ᱜᱮ ᱨᱩᱣᱟᱹᱲ ᱞᱮᱱᱟᱞᱤᱧ, ᱵᱟᱨ ᱦᱚᱲ ᱜᱮ ᱨᱩᱣᱟᱹᱲ ᱞᱮᱱᱟᱞᱤᱧ᱾ ᱢᱟᱫᱷᱚᱵᱟ ᱢᱟᱱᱰᱤ, ᱦᱮᱭ ᱫᱟᱫᱟ, ᱡᱚᱦᱟᱨ ᱜᱮ᱾ ᱡᱚᱦᱟᱨ ᱜᱮ᱾ ᱞᱚᱠᱥᱢᱤ ᱦᱟᱸᱥᱫᱟ, ᱟᱹᱱᱤ ᱱᱟᱹᱭ ᱢᱤᱫᱴᱤᱡ, ᱟᱨ ᱢᱤᱫᱴᱤᱡ ᱢᱟᱨᱮ ᱦᱚᱲ, ᱞᱚᱠᱥᱢᱤ ᱦᱟᱸᱥᱫᱟ᱾ ᱱᱩᱠᱤᱱ ᱞᱚᱠᱥᱢᱤ ᱯᱨᱤᱭᱟ ᱢᱟᱨᱢᱮ, ᱢᱟᱱᱮ ᱯᱨᱟᱭ ᱦᱚᱲ ᱠᱚᱢᱮᱱᱴ ᱜᱮᱭᱟ ᱯᱮ, ᱚᱱᱠᱟ ᱫᱚ ᱟᱞᱚᱯᱮ ᱟᱹᱲᱤᱥᱚᱜᱼᱟ᱾ ᱞᱚᱠᱥᱢᱤ ᱦᱟᱸᱥᱫᱟ ᱟᱨ ᱞᱚᱠᱥᱢᱤ ᱯᱨᱤᱭᱟ ᱢᱩᱨᱢᱩ, ᱱᱩᱠᱤᱱ ᱫᱚ ᱯᱨᱟᱭ ᱨᱮᱜᱩᱞᱟᱨ ᱟᱹᱞᱤᱧᱟᱜ ᱵᱷᱤᱰᱤᱭᱳ ᱧᱮᱞ ᱜᱮᱭᱟ᱾ ᱡᱤᱡᱩ, ᱟᱹᱵᱤᱱᱟᱜ ᱛᱮᱦᱮᱧ ᱞᱟᱭᱤᱵᱷ ᱵᱷᱤᱰᱤᱭᱳ ᱦᱮᱡ ᱠᱟᱛᱮ ᱟᱹᱰᱤ ᱱᱟᱯᱟᱭ ᱜᱮ ᱵᱩᱡᱷᱟᱹᱣ ᱠᱮᱫᱟ᱾ ᱟᱹᱞᱤᱧ ᱦᱚᱸ ᱟᱢ ᱥᱟᱞᱟᱜ ᱟᱹᱰᱤ ᱫᱤᱱ ᱠᱷᱚᱱ ᱵᱟᱹᱞᱤᱧ ᱨᱚᱯᱚᱲ ᱟᱠᱟᱱᱟᱞᱤᱧ, ᱥᱯᱮᱥᱤᱯᱷᱤᱠᱟᱞᱤ ᱯᱷᱮᱥ ᱴᱩ ᱯᱷᱮᱥ᱾ ᱦᱳᱭ᱾ ᱯᱨᱚᱢᱤᱞᱟ, ᱚᱱᱛᱮ ᱫᱚ ᱫᱟᱜ ᱡᱟᱹᱯᱩᱫ ᱫᱚ ᱪᱮᱫᱠᱟ? ᱵᱟᱭ ᱫᱟᱜᱮᱜ ᱛᱮᱦᱮᱧ ᱫᱚ, ᱦᱚᱞᱟ ᱟᱹᱰᱤ ᱡᱳᱨ ᱥᱚᱠᱛᱚ ᱜᱮ ᱫᱟᱜᱮᱫ ᱛᱟᱦᱮᱱᱮ᱾ ᱥᱤᱵᱟᱱᱤ ᱢᱩᱨᱢᱩ, ᱟᱨ ᱟᱹᱞᱤᱧ ᱦᱚᱞᱟ ᱪᱮᱫ ᱞᱟᱹᱭᱟᱞᱤᱧ, ᱟᱹᱵᱤᱱᱟᱜ ᱚᱲᱟᱜ ᱫᱚ ᱚᱠᱟ ᱰᱤᱥᱴᱨᱤᱠ ᱨᱮᱱᱟᱜ ᱚᱠᱟ ᱟᱹᱛᱩ? ᱥᱤᱵᱟᱱᱤ ᱢᱩᱨᱢᱩ, ᱵᱟᱞᱮᱥᱚᱨ, ᱩᱲᱤᱥᱥᱟ, ᱵᱚᱥᱛᱟ ᱵᱞᱚᱠ᱾ ᱦᱮᱸ᱾ ᱨᱟᱱᱤᱭᱟ ᱦᱟᱸᱥᱫᱟ, ᱠᱚᱢᱮᱰᱤ ᱵᱷᱤᱰᱤᱭᱳ ᱵᱮᱱᱟᱣ ᱵᱤᱱ ᱥᱮ ᱫᱟᱫᱟ᱾ ᱦᱳᱭ, ᱵᱮᱱᱟᱣᱮᱫᱼᱟᱞᱤᱧ, ᱵᱮᱱᱟᱣᱮᱫᱼᱟᱞᱤᱧ᱾ ᱟᱹᱞᱤᱧ ᱯᱨᱟᱭ ᱛᱚ ᱱᱤᱛᱚᱜ ᱫᱷᱟᱹᱵᱤᱡ ᱥᱚᱨᱴᱥ ᱜᱮ ᱵᱮᱱᱟᱣᱮᱫᱼᱟ ᱞᱤᱧ, ᱠᱚᱢᱮᱰᱤ᱾ ᱯᱩᱨᱟᱹ ᱯᱷᱩᱞ ᱵᱷᱤᱰᱤᱭᱳ ᱫᱚ ᱵᱟᱹᱞᱤᱧ ᱫᱟᱲᱮᱭᱟᱜ ᱠᱟᱱᱟᱞᱤᱧ᱾ ᱟᱹᱰᱤ ᱠᱚᱱᱥᱮᱯᱴ ᱟᱨ ᱠᱟᱹᱴᱤᱡ ᱪᱩᱞᱩᱝ ᱴᱟᱭᱤᱢ ᱫᱚᱨᱠᱟᱨ, ᱢᱟᱱᱮ ᱵᱟᱹᱞᱤᱧ ᱧᱟᱢᱮᱫᱼᱟ ᱞᱤᱧ᱾ ᱢᱟ ᱴᱟᱭᱤᱢ ᱵᱟᱭ ᱧᱟᱢ ᱜᱮᱭᱟ, ᱧᱮᱞ ᱟᱠᱟᱫ ᱯᱮ᱾ ᱫᱟᱫᱟ, ᱡᱷᱟᱲᱠᱷᱚᱸᱰ ᱫᱤᱥᱚᱢ ᱵᱤᱱ ᱦᱤᱡᱩᱜᱼᱟ ᱥᱮ ᱵᱟᱝ? ᱥᱩᱠᱞᱟᱞ ᱦᱟᱸᱥᱫᱟ᱾ ᱱᱤᱦᱟᱹᱛᱤ ᱪᱟᱞᱟᱜ ᱱᱤᱦᱟᱹᱛᱤ᱾ ᱢᱤᱫ ᱡᱚᱠᱷᱟ ᱥᱮᱱ ᱞᱮᱱᱟᱞᱤᱧ ᱵᱚᱫᱷᱮ, ᱢᱤᱫ ᱡᱚᱠᱷᱟ ᱱᱚᱵᱷᱮᱢᱵᱚᱨ ᱨᱮᱢᱟ ᱟᱵᱚ ᱢᱟ ᱞᱩᱜᱩ ᱵᱩᱨᱩ ᱥᱮᱱ ᱫᱟᱲᱮᱭᱟᱜᱼᱟ ᱵᱚᱱ᱾ ᱪᱚᱞᱚ ᱥᱮ, ᱞᱩᱜᱩ ᱵᱩᱨᱩ ᱡᱩᱫᱤ ᱦᱩᱭᱩᱜ ᱠᱷᱟᱱ ᱱᱟ ᱟᱹᱞᱤᱧ ᱞᱩᱜᱩ ᱵᱩᱨᱩ ᱥᱮᱱᱚᱜ ᱟᱹᱞᱤᱧ᱾ ᱛᱤᱥ ᱦᱩᱭᱩᱜ ᱜᱮᱭᱟ ᱵᱟᱰᱟᱭ ᱜᱮᱭᱟ ᱦᱳᱭ, ᱯᱮ ᱛᱚ, ᱞᱩᱜᱩ ᱵᱩᱨᱩ ᱠᱚᱢᱮᱱᱴ ᱨᱮ ᱠᱟᱹᱴᱤᱡ ᱞᱟᱹᱭ ᱪᱩᱞᱩᱝ ᱛᱟᱵᱚᱱ ᱞᱟᱹᱭ ᱯᱮ᱾ ᱯᱮᱥᱮ, ᱞᱩᱜᱩ ᱵᱩᱨᱩ ᱛᱤᱥᱚᱜ ᱦᱩᱭᱩᱜ ᱠᱟᱱᱟ? ᱪᱮᱫ ᱞᱮᱠᱟ ᱢᱮᱱᱟᱜ ᱵᱤᱱᱟ? ᱢᱤᱛᱟᱞᱤ ᱠᱤᱥᱠᱩ, ᱵᱮᱥ ᱞᱮᱠᱟ ᱜᱮ ᱢᱮᱱᱟᱜ ᱞᱤᱧᱟ᱾ ᱥᱚᱧᱡᱤᱛᱟ ᱦᱮᱢᱵᱨᱚᱢ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱜᱮ ᱡᱚᱛᱚ ᱠᱚᱜᱮ᱾ I love you ᱫᱟᱫᱟ, ᱦᱮᱞᱳ ᱥᱩᱠᱞᱟᱞ ᱢᱟᱱᱰᱤ, I love you thank you. Too. Hello ᱫᱟᱫᱟ, ᱜᱩᱰ ᱤᱵᱷᱤᱱᱤᱝ᱾ ᱞᱚᱠᱥᱢᱚᱱ ᱴᱩᱰᱩ, ᱦᱮᱢᱵᱨᱚᱢ ᱨᱩᱥᱤᱠᱟ, ᱪᱮᱫ ᱞᱮᱠᱟ ᱢᱮᱱᱟᱜ ᱵᱤᱱᱟ ᱫᱤᱫᱤ? ᱟᱯᱮ ᱯᱩᱨᱟᱹ ᱵᱤᱱᱫᱟᱥ᱾ ᱥᱟᱱᱛᱟᱲᱤ ᱱᱟᱯᱟᱭ ᱯᱷᱮᱢᱤᱞᱤ ᱨᱮᱜᱮ᱾ ᱵᱞᱚᱜ, ᱦᱮᱞᱳ᱾ ᱦᱮᱞᱳ᱾ ᱪᱮᱫ ᱛᱟᱭ ᱧᱩᱛᱩᱢ? ᱦᱟᱯᱮ ᱦᱤᱲᱤᱧ ᱠᱮᱫ ᱛᱤᱧ᱾ ᱱᱩᱭ ᱫᱚ ᱥᱚᱨᱮᱱ᱾ ᱦᱳᱭᱛᱚ᱾ ᱧᱩᱛᱩᱢ ᱦᱤᱲᱤᱧ ᱠᱮᱫ ᱛᱤᱧ᱾ ᱵᱟᱝᱟ᱾ ᱟᱨᱮ ᱵᱩᱡᱷᱟᱹᱣ ᱠᱮᱫᱟᱹᱧ᱾ ᱦᱳᱭ᱾ ᱱᱟᱢᱴᱟ ᱦᱤᱲᱤᱧ ᱠᱮᱫ, ᱟᱢᱟᱜ ᱧᱩᱛᱩᱢ ᱦᱤᱲᱤᱧ ᱟᱠᱟᱫ? ᱟᱫᱚ ᱤᱧ ᱜᱮ ᱦᱤᱲᱤᱧ ᱠᱤᱫᱤᱧ ᱫᱚᱭ, ᱚᱱᱟ ᱠᱷᱟᱹᱛᱤᱨ ᱤᱧ ᱦᱚᱸ ᱵᱤᱡᱤ ᱨᱮ᱾ ᱱᱚᱢᱤᱛᱟ ᱥᱚᱨᱮᱱ, ᱡᱚᱦᱟᱨ ᱜᱮ ᱫᱟᱫᱟ ᱦᱤᱞᱤ᱾ ᱵᱤᱡᱚᱭ ᱦᱮᱢᱵᱨᱚᱢ ᱚᱯᱷᱤᱥᱤᱭᱟᱞ, तुम अच्छा वीडियो बनाते हो। Thank you, thank you so much. Soren ᱵᱟᱹᱵᱩ, ᱢᱚᱥᱛ ᱵᱤᱭᱩᱴᱤᱯᱷᱩᱞ ᱠᱟᱯᱚᱞ ᱥᱟᱱᱛᱟᱞᱤ ᱤᱱᱰᱟᱥᱴᱨᱤ᱾ ᱟᱨᱮ ᱵᱟᱯ ᱨᱮ, ᱥᱟᱱᱛᱟᱞᱤ ᱤᱱᱰᱟᱥᱴᱨᱤ? ᱵᱟᱝ, ᱵᱟᱝ, ᱟᱹᱞᱤᱧ ᱫᱚ ᱤᱱᱰᱟᱥᱴᱨᱤ ᱥᱟᱞᱟᱜ ᱱᱤᱛ ᱫᱷᱟᱹᱵᱤᱡ ᱟᱹᱣᱨᱤ ᱡᱩᱲᱟᱹᱜ ᱟᱹᱞᱤᱧ᱾ ᱱᱤᱛᱚᱜ ᱫᱷᱟᱹᱵᱤᱡ ᱟᱹᱞᱤᱧ ᱤᱱᱰᱤᱯᱮᱱᱰᱮᱱᱴ ᱜᱮ ᱢᱮᱱᱟᱜ ᱞᱤᱧᱟ᱾ ᱟᱢ ᱥᱟᱱᱛᱟᱲ᱾ ᱢᱚᱫᱷᱩᱥᱢᱤᱛᱟ ᱥᱚᱨᱮᱱ, ᱜᱩᱰ ᱤᱵᱷᱤᱱᱤᱝ ᱫᱤᱫᱤ ᱡᱤᱡᱩ᱾ ᱫᱤᱯᱚᱠ ᱢᱟᱱᱰᱤ, where you from? We are from Balasore, Odisha, India. Mister and Mrs Murmu, ᱡᱚᱦᱟᱨ ᱜᱮ᱾ ᱡᱚᱦᱟᱨ ᱜᱮ ᱫᱟᱫᱟ ᱦᱤᱞᱤ᱾ ᱢᱟᱨᱥᱟᱞ ᱢᱩᱨᱢᱩ, ᱜᱩᱰ ᱤᱵᱷᱤᱱᱤᱝ᱾ ᱫᱤᱯᱚᱠ ᱢᱟᱱᱰᱤ, ᱵᱮᱥᱴ ᱥᱟᱱᱛᱟᱞᱤ ᱠᱟᱯᱚᱞ᱾ ᱟᱨᱮ ᱵᱟᱯ ᱨᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱥᱚᱦᱟᱜᱤ ᱴᱩᱰᱩ, ᱦᱮᱭ ᱫᱤᱫᱤ ᱟᱨ ᱡᱤᱡᱩ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱢᱟᱨᱥᱟᱞ ᱢᱩᱨᱢᱩ, ᱯᱩᱨᱩᱞᱤᱭᱟᱹ ᱠᱷᱚᱱ᱾ ᱟᱹᱰᱤ ᱟᱹᱰᱤ ᱥᱟᱨᱦᱟᱣ᱾ ᱯᱩᱨᱩᱞᱤᱭᱟᱹ ᱠᱷᱚᱱ ᱱᱚᱜᱼᱚᱭ ᱢᱤᱫ ᱦᱚᱲ ᱥᱩᱠᱞᱟᱞ ᱦᱟᱸᱥᱫᱟ ᱠᱚᱢᱮᱱᱴ ᱮᱫ ᱛᱟᱦᱮᱱᱟ ᱠᱤᱱ᱾ ᱟᱹᱰᱤ ᱟᱹᱰᱤ ᱥᱟᱨᱦᱟᱣ ᱯᱩᱨᱩᱞᱤᱭᱟᱹ ᱠᱷᱚᱱ ᱡᱚᱭᱮᱱ ᱞᱟᱹᱜᱤᱫ᱾ ᱫᱤᱯᱚᱠ ᱢᱟᱱᱰᱤ, how are you? We are fine. Rupchand Murmu, ᱦᱟᱭ᱾ ᱦᱟᱭ᱾ ᱵᱟᱯᱨᱮ, ᱟᱹᱰᱤ ᱜᱟᱱ ᱠᱚᱢᱮᱱᱴ ᱮᱫ ᱫᱚᱯᱮ, ᱟᱹᱰᱤ ᱟᱹᱰᱤ ᱥᱟᱨᱦᱟᱣ᱾ ᱱᱚᱝᱠᱟ ᱟᱯᱮ ᱠᱚᱢᱮᱱᱴ ᱠᱚ ᱡᱚᱠᱷᱚᱱ ᱛᱮ ᱤᱧ ᱢᱟ ᱯᱟᱲᱦᱟᱣ ᱠᱚ ᱦᱤᱲᱤᱧ ᱪᱟᱵᱟ ᱠᱮᱫᱟᱹᱧ᱾ ᱦᱤᱨᱟ ᱴᱩᱰᱩ, ᱜᱩᱰ ᱤᱵᱷᱤᱱᱤᱝ᱾ ᱛᱮᱭᱟᱝ, ᱟᱹᱰᱤ ᱦᱮᱱᱰᱥᱚᱢ ᱜᱮ ᱧᱮᱞᱚᱜ ᱠᱟᱱᱟᱢ ᱟᱨ ᱫᱤᱫᱤ ᱫᱚ ᱢᱚᱴᱟ ᱜᱮ ᱟᱹᱰᱤ ᱠᱟᱱᱟ᱾ ᱦᱳᱭ, ᱛᱮᱭᱟᱝ ᱦᱚᱸ ᱫᱟᱹᱭ ᱦᱚᱸ ᱠᱟᱹᱴᱤᱡ ᱠᱟᱹᱴᱤᱡ ᱯᱩᱨᱟᱹ ᱵᱟᱨ ᱦᱚᱲ ᱜᱮ ᱢᱚᱴᱟ ᱠᱟᱱᱟᱞᱤᱧ᱾ ᱧᱮᱞ ᱯᱮ, ᱯᱩᱨᱟᱹ ᱵᱮᱞᱩᱱ ᱞᱮᱠᱟ ᱯᱷᱩᱞᱟᱹᱣ ᱠᱟᱱᱟᱞᱤᱧ, ᱦᱟᱛᱮ ᱞᱮᱠᱟ᱾ ᱟᱫᱚ ᱮᱠᱪᱩᱭᱮᱞᱤ ᱠᱟᱹᱴᱤᱡ ᱪᱩᱞᱩᱝ ᱰᱟᱭᱮᱴ ᱠᱚ, ᱣᱟᱨᱠᱟᱣᱩᱴ ᱠᱚ ᱯᱩᱨᱟᱹ ᱵᱚᱱᱫ ᱩᱛᱟᱹᱨ ᱟᱠᱟᱱ ᱛᱟᱹᱞᱤᱧᱟ ᱛᱚ᱾ ᱛᱚ ᱠᱷᱟᱹᱞᱤ ᱡᱟᱹᱯᱤᱫ ᱟᱨ ᱡᱚᱢ, ᱡᱟᱹᱯᱤᱫ ᱟᱨ ᱡᱚᱢ᱾ ᱦᱳᱭ, ᱦᱳᱭ᱾ ᱞᱚᱠᱥᱢᱚᱱ ᱴᱩᱰᱩ, ᱫᱟᱫᱟ, ᱚᱱᱛᱮ ᱫᱚ ᱫᱟᱜ ᱡᱟᱹᱯᱩᱫ ᱫᱚ ᱵᱟᱝᱟ, ᱱᱚᱛᱮ ᱫᱚ ᱛᱮᱦᱮᱧ ᱫᱚ ᱵᱟᱭ ᱡᱟᱹᱯᱩᱫ ᱮᱫᱟ, ᱦᱚᱞᱟ ᱫᱟᱜ ᱮᱫ ᱛᱟᱦᱮᱱ᱾ ᱦᱳᱭ᱾ ᱢᱟᱞᱚᱛᱤ ᱢᱟᱹᱡᱷᱤ, ᱦᱮᱞᱳ ᱫᱟᱫᱟ ᱦᱤᱞᱤ, ᱪᱮᱫ ᱞᱮᱠᱟ ᱢᱮᱱᱟᱜ ᱵᱤᱱᱟ? ᱮᱠᱫᱚᱢ ᱱᱟᱯᱟᱭ ᱜᱮ ᱢᱮᱱᱟᱜ ᱞᱤᱧᱟ᱾ ᱥᱚᱧᱪᱤᱛᱟ ᱦᱮᱢᱵᱨᱚᱢ, ᱟᱹᱵᱤᱱᱟᱜ ᱡᱷᱚᱛᱚ ᱵᱷᱤᱰᱤᱭᱳ ᱜᱮ ᱧᱮᱞ ᱜᱮᱭᱟᱞᱤᱧ ᱛᱟᱦᱮᱸ, ᱥᱟᱹᱨᱤᱜᱮ ᱟᱹᱵᱤᱱᱟᱜ ᱵᱞᱚᱜ ᱵᱷᱤᱰᱤᱭᱳ ᱧᱮᱞᱛᱮ ᱟᱹᱰᱤ ᱱᱟᱯᱟᱭ ᱵᱩᱡᱷᱟᱹᱣ ᱟᱞᱤᱧ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱠᱚᱣᱟᱜ ᱥᱟᱯᱳᱨᱴ ᱟᱨ ᱫᱩᱞᱟᱹᱲ ᱥᱚᱫᱟ ᱵᱮᱲᱟ ᱮᱢ ᱠᱟᱛᱮ ᱫᱚᱦᱚ ᱠᱟᱹᱞᱤᱧ ᱯᱮ᱾ ᱟᱨ ᱚᱠᱚᱭ ᱠᱚ ᱱᱟᱣᱟ ᱦᱮᱡ ᱟᱠᱟᱱᱟ ᱯᱮ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱪᱮᱫ ᱠᱚ ᱡᱩᱫᱤ ᱥᱟᱡᱮᱥᱚᱱ ᱞᱟᱹᱭ ᱫᱟᱲᱮᱭᱟᱜᱼᱟ ᱯᱮ ᱠᱚᱢᱮᱱᱴ ᱵᱚᱠᱥ ᱨᱮ, ᱟᱨ ᱱᱚᱰᱮ ᱦᱚᱸ ᱞᱟᱹᱭ ᱫᱟᱲᱮᱭᱟᱜᱼᱟ ᱯᱮ, ᱛᱚ ᱵᱟᱲᱟᱭ ᱫᱟᱲᱮᱭᱟᱜᱼᱟ ᱞᱤᱧ᱾ ᱦᱳᱭ᱾ ᱚᱱᱟ ᱦᱚᱸ ᱥᱟᱡᱮᱥᱴ ᱫᱟᱲᱮᱭᱟᱜᱼᱟ ᱯᱮ᱾ ᱢᱤᱥᱴᱟᱨ ᱢᱤᱥᱮᱥ ᱢᱩᱨᱢᱩ, ᱪᱮᱫ ᱞᱮᱠᱟ ᱢᱮᱱᱟᱜ ᱵᱤᱱᱟ? ᱯᱩᱨᱟᱹ ᱵᱤᱱᱫᱟᱥ, ᱵᱮᱥ ᱞᱮᱠᱟ ᱢᱮᱱᱟᱜ ᱞᱤᱧᱟ᱾ ᱞᱚᱠᱥᱢᱤ ᱦᱟᱸᱥᱫᱟ, ᱦᱳᱭ ᱫᱤᱭᱮᱱ ᱡᱤᱡᱩ, ᱟᱹᱞᱤᱧ ᱦᱚᱸ ᱛᱤᱱᱟᱹᱜ ᱮᱠᱥᱟᱭᱴᱮᱰ ᱢᱮᱱᱟᱜ ᱞᱤᱧᱟ ᱟᱹᱵᱤᱱ ᱥᱟᱞᱟᱜ ᱯᱷᱮᱥ ᱴᱩ ᱯᱷᱮᱥ ᱧᱟᱯᱟᱢ ᱞᱟᱹᱜᱤᱫ᱾ ᱟᱪᱪᱷᱟ ᱞᱚᱠᱥᱢᱤ ᱦᱟᱸᱥᱫᱟ, ᱚᱲᱟᱜ ᱫᱚ ᱚᱠᱟᱨᱮ ᱢᱟᱥᱮ? ᱢᱤᱫ ᱫᱷᱟᱣ ᱫᱚ ᱞᱟᱹᱭ ᱞᱮᱭᱟᱢ, ᱟᱫᱚ ᱤᱧ ᱦᱤᱲᱤᱧ ᱟᱠᱟᱫᱟᱹᱧ᱾ ᱢᱟᱭ ᱢᱤᱥᱴᱮᱠ ᱵᱚᱫᱷᱮ᱾ ᱦᱟᱭ ᱢᱮᱛᱟ ᱞᱤᱫᱤᱧᱟᱭ᱾ ᱫᱟᱫᱟ᱾ ᱢᱚᱢᱛᱟ ᱦᱟᱸᱥᱫᱟ, ᱦᱟᱭ ᱫᱟᱫᱟ ᱦᱤᱞᱤ, ᱜᱩᱰ ᱤᱵᱷᱤᱱᱤᱝ᱾ ᱦᱤᱨᱟ ᱴᱩᱰᱩ, ᱜᱩᱰ ᱤᱵᱷᱤᱱᱤᱝ᱾ ᱡᱷᱚᱛᱚ ᱠᱚᱜᱮ ᱥᱟᱹᱜᱩᱱ ᱥᱤᱸᱜᱟᱹᱲ, ᱜᱩᱰ ᱤᱵᱷᱤᱱᱤᱝ᱾ ᱡᱚᱦᱟᱨ᱾ And welcome to our channel. ᱦᱳᱭ᱾ ᱫᱟᱫᱟ ᱦᱤᱞᱤ, ᱪᱮᱫ ᱞᱮᱠᱟᱢ ᱯᱨᱚᱯᱳᱡᱽ ᱞᱮᱫᱮᱭᱟ? ᱚᱱᱟ ᱵᱷᱤᱰᱤᱭᱳ ᱢᱤᱫᱴᱤᱡ ᱯᱩᱨᱟᱹ ᱢᱮᱱᱟᱜ ᱛᱟᱹᱞᱤᱧᱟ ᱱᱤᱛᱚᱜ ᱯᱩᱨᱟᱹ ᱰᱤᱴᱮᱞᱥ᱾ ᱦᱳᱭ, ᱥᱩᱠᱞᱟᱞ ᱢᱟᱱᱰᱤ, ᱯᱩᱨᱟᱹ ᱰᱤᱴᱮᱞ ᱢᱮᱱᱟᱜ ᱛᱟᱹᱞᱤᱧᱟ ᱟᱹᱞᱤᱧᱟᱜ ᱞᱚᱵᱷ ᱢᱮᱨᱮᱡᱽ ᱥᱮ ᱮᱨᱮᱧᱡᱽ ᱢᱮᱨᱮᱡᱽ, ᱚᱱᱟ ᱯᱩᱨᱟᱹ ᱰᱤᱴᱮᱞ ᱨᱮ ᱢᱮᱱᱟᱜᱼᱟ᱾ ᱛᱚ ᱪᱟᱞᱟᱣ ᱠᱟᱛᱮ ᱢᱟᱨᱮ ᱵᱷᱤᱰᱤᱭᱳ ᱨᱮ, ᱟᱹᱰᱤ ᱥᱮᱬᱟ ᱥᱴᱳᱨᱤ᱾ ᱦᱳᱭ, ᱦᱳᱭ, ᱯᱩᱨᱟᱹ ᱥᱮᱬᱟ ᱥᱴᱳᱨᱤ᱾ ᱛᱚ ᱪᱟᱞᱟᱣ ᱠᱟᱛᱮ ᱟᱹᱞᱤᱧᱟᱜ ᱢᱟᱨᱮ ᱵᱷᱤᱰᱤᱭᱳ ᱨᱮ ᱢᱮᱱᱟᱜᱼᱟ᱾ ᱛᱚ ᱪᱟᱞᱟᱣ ᱠᱟᱛᱮ ᱵᱚᱫᱷᱚᱭ ᱱᱚᱣᱟ ᱢᱤᱫ ᱥᱮᱨᱢᱟ ᱞᱟᱦᱟ ᱨᱮᱱᱟᱜ ᱵᱷᱤᱰᱤᱭᱳ ᱠᱟᱱᱟ᱾ ᱛᱚ ᱠᱟᱹᱴᱤᱡ ᱪᱩᱞᱩᱝ ᱞᱟᱛᱟᱨ ᱥᱮᱱ ᱨᱮ ᱯᱟᱸᱡᱟ ᱧᱟᱢᱟᱵᱤᱱ ᱦᱟᱸᱜ᱾ ᱪᱮᱛᱟᱞᱤ ᱥᱚᱨᱮᱱ, ᱦᱮᱭ, ᱜᱩᱰ ᱤᱵᱷᱤᱱᱤᱝ᱾ ᱦᱮᱞᱳ᱾ ᱥᱚᱵᱤᱛᱟ ᱵᱟᱥᱠᱮ ᱚᱯᱷᱤᱥᱤᱭᱟᱞ, ᱢᱚᱭᱩᱨᱵᱷᱚᱸᱡᱽ ᱜᱷᱟᱹᱴᱤ ᱪᱮᱛᱟᱱ ᱨᱮ ᱡᱟᱱᱛᱟᱞ ᱦᱩᱭᱩᱜᱼᱟ, ᱦᱤᱡᱩᱜ ᱵᱤᱱ ᱵᱟᱱᱟ ᱦᱚᱲ, ᱥᱮᱯᱴᱮᱢᱵᱚᱨ 6-7 ᱛᱟᱹᱨᱤᱠᱷ ᱦᱩᱭᱩᱜᱼᱟ᱾ September, September, September. Mayurbhanj. ᱱᱤᱭᱟᱹ ᱪᱟᱸᱫᱚ᱾ ᱥᱮᱯᱴᱮᱢᱵᱚᱨ᱾ ᱱᱚᱜᱼᱚᱭ᱾ ᱥᱮᱯᱴᱮᱢᱵᱚᱨ᱾ ᱦᱤᱡᱩᱜ ᱠᱟᱱ ᱫᱚ᱾ ᱚ ᱦᱚᱸ, ᱵᱟᱝ ᱦᱩᱭᱩᱜᱼᱟ᱾ ᱤᱧ ᱫᱚ ᱵᱟᱨᱤᱯᱟᱫᱟ ᱠᱷᱚᱱ, ᱠᱤᱱᱛᱩ ᱠᱚᱴᱚᱠ ᱨᱮ ᱚᱞᱚᱜ ᱠᱟᱹᱱᱟᱹᱧ᱾ ᱟᱪᱪᱷᱟ, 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 ᱞᱚᱠᱥᱢᱤᱯᱩᱨ᱾ ᱵᱟᱨᱤᱯᱟᱫᱟ᱾ ᱛᱟᱦᱚᱞᱮ ᱠᱚᱴᱚᱠ ᱛᱤᱥᱚᱜ ᱡᱩᱫᱤ ᱥᱮᱱᱚᱜ ᱠᱟᱱᱟᱞᱤᱧ, ᱱᱤᱦᱟᱹᱛᱤ ᱢᱟᱱᱮ ᱞᱟᱹᱭᱟᱞᱤᱧ ᱦᱟᱸᱜ᱾ ᱟᱨ ᱡᱩᱫᱤ ᱵᱟᱞᱮᱥᱚᱨ ᱛᱤᱥᱚᱜ ᱦᱤᱡᱩᱜ ᱠᱟᱱ ᱛᱟᱞᱟᱝᱟᱢ, ᱞᱟᱹᱭ ᱛᱟᱞᱟᱝ ᱢᱮ, ᱫᱮᱠᱷᱟᱜ ᱟᱵᱚᱱ᱾ ᱞᱚᱠᱥᱢᱤᱯᱨᱤᱭᱟ ᱢᱩᱨᱢᱩ᱾ ᱨᱟᱱᱤ ᱦᱟᱸᱥᱫᱟ, ᱫᱟᱫᱟ, ᱟᱞᱮ ᱩᱫᱽᱲᱟ ᱥᱮᱫ ᱛᱤᱥᱚᱜ ᱦᱤᱡᱩᱜ ᱠᱟᱱᱟ ᱵᱤᱱ? ᱩᱫᱽᱲᱟ ᱪᱟᱞᱟᱣ ᱦᱩᱭᱩᱜᱼᱟ᱾ ᱟᱨ ᱢᱤᱫᱴᱮᱡ ᱮᱱᱟᱣᱩᱱᱥᱢᱮᱱᱴ, ᱡᱩᱫᱤ ᱜᱟᱯᱟ ᱟᱹᱞᱤᱧ ᱵᱟᱝ ᱞᱟᱹᱭ ᱠᱟᱛᱷᱟ, ᱱᱚᱣᱟ ᱞᱟᱭᱤᱵᱷ ᱨᱮ, ᱴᱷᱤᱠ ᱪᱮ? ᱞᱟᱹᱭ ᱫᱟᱲᱮᱭᱟᱜᱼᱟ᱾ ᱜᱟᱯᱟ ᱟᱹᱞᱤᱧ ᱵᱟᱨᱤᱯᱟᱫᱟ ᱥᱮᱱᱚᱜ ᱠᱟᱱᱟᱞᱤᱧ᱾ ᱵᱟᱨᱤᱯᱟᱫᱟ ᱨᱮ ᱚᱱᱟ ᱪᱮᱫ ᱰᱮᱢ? ᱵᱮᱞᱫᱟ? ᱵᱟᱝ, ᱵᱟᱝ᱾ ᱵᱟᱞᱯᱟᱲᱟ? ᱵᱟᱝᱟ᱾ ᱵᱟᱹᱞᱤᱭᱟᱹᱨᱤ? ᱵᱟᱞᱫᱟ? ᱟᱢ ᱪᱮᱴᱤᱝ ᱦᱟᱛᱟᱲ ᱢᱮ, ᱜᱩᱜᱩᱞ ᱨᱮ ᱥᱟᱨᱪ ᱤᱧ᱾ ᱡᱚᱛᱚ, ᱡᱚᱛᱚ ᱢᱮᱛᱟ ᱠᱚᱣᱟ᱾ ᱚᱠᱟᱨᱮ? ᱟᱪᱪᱷᱟ, ᱟᱪᱪᱷᱟ᱾ ᱥᱚᱝᱜᱤ ᱴᱩᱰᱩ, ᱡᱤᱡᱩ, ᱢᱤᱫ ᱫᱷᱟᱣ ᱜᱟᱱ ᱵᱟᱨᱤᱯᱟᱫᱟ ᱦᱤᱡᱩᱜ ᱵᱤᱱ ᱥᱮ᱾ ᱜᱟᱯᱟ ᱜᱮ ᱪᱟᱞᱟᱜ ᱜᱟᱯᱟ ᱟᱹᱞᱤᱧ᱾ ᱜᱮ ᱥᱮᱱᱚᱜ ᱠᱟᱱᱟᱞᱤᱧ, ᱦᱳᱭ᱾ ᱜᱟᱯᱟ ᱜᱮ ᱪᱟᱞᱟᱣ ᱨᱮᱱᱟᱜ ᱯᱞᱮᱱᱤᱝ ᱢᱮᱱᱟᱜ ᱛᱟᱹᱞᱤᱧᱟ᱾ ᱥᱩᱠᱞᱟᱞ ᱢᱟᱨᱰᱤ, ᱫᱟᱫᱟ ᱫᱚ ᱠᱚᱢᱮᱰᱤ ᱞᱮᱠᱟᱭ ᱧᱮᱞᱚᱜᱼᱟ᱾ ᱦᱳᱭ, ᱠᱚᱢᱮᱰᱤ ᱜᱮ᱾ ᱠᱤᱝᱠᱚᱨ ᱦᱟᱸᱥᱫᱟ, ᱟᱞᱮ ᱯᱩᱨᱩᱞᱤᱭᱟᱹ ᱛᱤᱥ ᱵᱤᱱ ᱦᱤᱡᱩᱜ ᱠᱟᱱᱟ? ᱯᱩᱨᱩᱞᱤᱭᱟᱹ ᱪᱟᱞᱟᱜ ᱟᱹᱞᱤᱧ ᱱᱟᱦᱟᱜ᱾ ᱵᱟᱞᱫᱤᱭᱟ ᱰᱮᱢ᱾ ᱵᱟᱞᱫᱤᱭᱟ, ᱚᱱᱟ ᱜᱮᱛᱚ ᱦᱳᱭ, ᱞᱟᱹᱭ ᱦᱳᱭ, ᱠᱮᱫᱟᱹᱧ᱾ ᱦᱳᱭ᱾ ᱦᱳᱭ, ᱦᱳᱭ᱾ ᱚᱠᱚᱭ ᱠᱚᱯᱮ ᱡᱩᱫᱤ ᱵᱟᱨᱤᱯᱟᱫᱟ ᱨᱮ ᱥᱩᱨ ᱨᱮ ᱢᱮᱱᱟᱜ ᱯᱮᱭᱟ, ᱜᱟᱯᱟ ᱟᱹᱞᱤᱧ ᱵᱚᱫᱷᱮ ᱚᱞᱢᱳᱥᱴ 9ᱴᱟ ᱠᱷᱚᱱ 10ᱴᱟ ᱵᱷᱤᱛᱤᱨ ᱨᱮᱜᱮ ᱱᱟᱦᱟᱜ ᱟᱞᱮ ᱵᱟᱞᱫᱤᱭᱟ ᱰᱮᱢ ᱨᱮᱜᱮ ᱛᱟᱦᱮᱸ ᱠᱚᱜᱼᱟ ᱞᱤᱧ᱾ ᱫᱟᱬᱟᱱ ᱪᱟᱞᱟᱜ ᱠᱟᱱᱟ᱾ ᱫᱟᱬᱟᱱ ᱪᱟᱞᱟᱜ ᱠᱟᱱᱟᱞᱤᱧ᱾ ᱦᱩᱯᱴᱟᱹ ᱜᱮ ᱯᱞᱟᱱ ᱟᱠᱟᱱᱟ᱾ ᱛᱚ ᱱᱤᱛᱚᱜ ᱜᱮ ᱚᱠᱚᱭ ᱡᱮᱛᱮ ᱩᱫᱽᱲᱟ ᱵᱟᱨᱤᱯᱟᱫᱟ ᱠᱚ ᱞᱟᱹᱭ ᱠᱮᱜᱼᱟ ᱯᱮ, ᱩᱭᱦᱟᱹᱨ ᱧᱟᱢ ᱠᱮᱜᱼᱟ ᱞᱤᱧ᱾ ᱦᱮᱸ᱾ ᱛᱚ ᱚᱠᱚᱭ ᱡᱩᱫᱤ ᱦᱤᱡᱩᱜ ᱠᱟᱱᱟ ᱯᱮ, ᱡᱩᱫᱤ ᱟᱯᱮ ᱴᱷᱮᱱ ᱢᱟᱱᱮ ᱯᱷᱟᱸᱠᱟ ᱜᱮᱭᱟ ᱯᱮ, ᱚᱠᱚᱭ ᱠᱚ ᱡᱩᱫᱤ ᱢᱟᱱᱮ ᱥᱚᱢᱚᱭᱚᱜ ᱠᱟᱱᱟ ᱯᱮ, ᱚᱱᱟ ᱥᱩᱨ ᱨᱮ, ᱦᱳᱭ, ᱚᱱᱠᱟ ᱦᱟᱨᱰ ᱮᱱᱰ ᱯᱷᱟᱥᱴ ᱫᱚ ᱵᱟᱝᱟ ᱡᱮ ᱦᱮᱡ ᱦᱩᱭᱩᱜ ᱛᱟᱯᱮ ᱜᱮᱭᱟ, ᱦᱳᱭ᱾ ᱠᱤ ᱦᱮᱡ ᱫᱟᱲᱮᱭᱟᱜᱼᱟ ᱯᱮ, ᱠᱤ ᱡᱚᱵᱚᱨᱫᱚᱥᱛᱤ ᱦᱤᱡᱩᱜ ᱟᱯᱮ, ᱚᱱᱠᱟ ᱫᱚ ᱵᱟᱝᱟ᱾ ᱡᱩᱫᱤ ᱥᱩᱨ ᱨᱮ ᱛᱟᱦᱮᱱ ᱠᱟᱱᱟ ᱯᱮ, ᱟᱥᱮᱯᱟᱥᱮ ᱨᱮ 10 ᱠᱤᱞᱳᱢᱤᱴᱟᱨ, 12 ᱠᱤᱞᱳᱢᱤᱴᱟᱨ ᱰᱤᱥᱴᱮᱱᱥ ᱨᱮᱜᱮ, ᱛᱟᱦᱚᱞᱮ ᱦᱮᱡ ᱠᱟᱛᱮ ᱫᱮᱠᱷᱟ ᱫᱟᱲᱮᱭᱟᱜᱼᱟ ᱯᱮ᱾ ᱟᱹᱞᱤᱧ ᱦᱚᱸ ᱵᱮᱥ ᱵᱩᱡᱷᱟᱹᱣ ᱟᱹᱞᱤᱧ, ᱨᱟᱹᱥᱠᱟᱹ ᱵᱩᱡᱷᱟᱹᱣ ᱟᱹᱞᱤᱧ, ᱯᱷᱳᱴᱳ ᱯᱷᱳᱴᱳ ᱩᱴᱷᱟᱹᱭᱟᱵᱚᱱ, ᱟᱨ ᱥᱟᱶᱛᱮ ᱤᱧ ᱠᱮᱢᱮᱨᱟ ᱠᱚ ᱤᱫᱤ ᱛᱚᱨᱟᱭᱟᱹᱧ, ᱯᱷᱳᱴᱳ ᱩᱴᱷᱟᱹᱭᱟᱵᱚᱱ᱾ ᱳᱠᱮ, ᱛᱮᱦᱮᱧ ᱰᱤᱭᱩᱴᱤ ᱫᱚ ᱵᱟᱹᱵᱤᱱ ᱥᱮᱱᱚᱜ ᱠᱟᱱᱟ? ᱵᱟᱝᱟ, ᱞᱚᱠᱥᱢᱚᱱ ᱴᱩᱰᱩ, ᱛᱮᱦᱮᱧ ᱫᱚ ᱨᱮᱥᱴ ᱠᱟᱹᱛᱤᱧᱟ, ᱚᱱᱟ ᱠᱷᱟᱹᱛᱤᱨ ᱛᱮᱜᱮ ᱞᱟᱹᱭ ᱟᱠᱟᱫᱟᱹᱧ ᱢᱤᱫ ᱫᱤᱱ ᱪᱷᱟᱲᱟ ᱠᱟᱛᱮ ᱢᱤᱫ ᱫᱤᱱ᱾ ᱱᱟᱭᱤᱴ ᱰᱤᱭᱩᱴᱤ ᱵᱟᱞᱟᱛᱮ᱾ ᱢᱚᱱᱳᱡᱽ ᱢᱩᱨᱢᱩ, how are you? We are fine. Hembrom Rusika, ᱫᱟᱫᱟ, ᱟᱢᱟᱜ ᱦᱮᱭᱟᱨ ᱥᱴᱟᱭᱤᱞ ᱫᱚ ᱟᱹᱰᱤ ᱱᱟᱯᱟᱭ ᱧᱮᱞᱚᱜ ᱠᱟᱱᱟ, ᱟᱹᱰᱤ ᱦᱮᱱᱰᱥᱚᱢ ᱜᱮ ᱧᱮᱞᱚᱜ ᱠᱟᱱᱟ᱾ ᱤᱧ ᱦᱮᱱᱰᱥᱚᱢ ᱜᱮ ᱵᱟᱝ ᱵᱮᱱᱟᱣ ᱟᱠᱟᱫᱟᱹᱧ, ᱱᱟᱭ ᱱᱚᱣᱟ ᱠᱚ ᱯᱷᱩᱞᱟᱹᱣ ᱠᱟᱱ ᱛᱤᱧᱟᱹ, ᱱᱩᱭ ᱦᱮᱱᱰᱥᱚᱢ ᱢᱮᱛᱟᱹᱧ ᱠᱟᱱᱟ᱾ ᱛᱟᱦᱚᱸ ᱟᱹᱰᱤ ᱟᱹᱰᱤ ᱥᱟᱨᱦᱟᱣ᱾ ᱤᱧ ᱫᱚ ᱦᱮᱱᱰᱥᱚᱢ ᱜᱮ, ᱱᱩᱭ ᱜᱮ ᱠᱷᱟᱹᱞᱤ ᱦᱟᱹᱛᱤ ᱞᱮᱠᱟ ᱢᱚᱴᱟ ᱟᱠᱟᱱᱟ᱾ ᱢᱟᱞᱟᱯᱚᱛᱟ ᱢᱩᱨᱢᱩ, ᱫᱟᱫᱟ ᱦᱤᱞᱤ ᱪᱮᱫ ᱞᱮᱠᱟ ᱢᱮᱱᱟᱜ ᱵᱤᱱᱟ? ᱢᱤᱫ ᱫᱤᱱ᱾ ᱢᱤᱫ ᱫᱤᱱ, ᱣᱟᱱᱥ ᱚᱯᱚᱱ ᱮ ᱰᱮ᱾ ᱢᱤᱫ ᱫᱤᱱ ᱤᱧ ᱨᱟᱹᱜᱤ ᱛᱮ ᱯᱩᱨᱟᱹ ᱡᱷᱚᱛᱚ ᱡᱚᱢ ᱠᱚ ᱵᱚᱱᱫᱚᱭᱟᱹᱧ᱾ One day will never ᱠᱟᱢ᱾ ᱪᱷᱟᱲᱚ᱾ ᱫᱟᱫᱟ ᱦᱤᱞᱤ ᱠᱮ ᱵᱮᱥ ᱞᱮᱠᱟ ᱢᱮᱱᱟᱜ ᱞᱤᱧᱟ, ᱢᱟᱱᱟ ᱯᱚᱛᱟᱢ᱾ ᱢᱚᱱᱳᱡᱽ ᱢᱩᱨᱢᱩ, good evening, how are you? We are fine. Babita Murmu, Babita Hembrom. ᱚ, ᱥᱚᱨᱤ, ᱥᱚᱨᱤ᱾ ᱚᱠᱚᱭ? ᱦᱳᱭ, ᱵᱚᱵᱤᱛᱟ ᱦᱮᱢᱵᱨᱚᱢ᱾ ᱦᱮᱸ, ᱜᱩᱰ ᱤᱵᱷᱤᱱᱤᱝ, ᱟᱯ ᱫᱳᱱᱳ ᱢᱮᱨᱮ ᱵᱚᱦᱚᱛ ᱯᱷᱮᱵᱟᱨᱮᱴ ᱦᱳ᱾ ᱟᱨᱮ, thank you so much, thank you. Just watch, ᱮᱭ, ᱜᱩᱰ ᱤᱵᱷᱤᱱᱤᱝ ᱫᱟᱫᱟ ᱦᱤᱞᱤ᱾ ᱚᱠᱚᱭ ᱠᱚᱣᱟᱜ ᱢᱮᱥᱮᱡᱽ ᱡᱩᱫᱤ ᱠᱟᱹᱴᱤᱡ ᱪᱩᱞᱩᱝ ᱰᱮᱨᱤᱜ ᱠᱟᱱᱟ, ᱛᱚ ᱟᱞᱚᱯᱮ, ᱮᱠᱪᱩᱭᱮᱞᱤ ᱟᱹᱞᱤᱧ ᱴᱨᱟᱭ ᱟᱹᱞᱤᱧ ᱡᱮ ᱡᱷᱚᱛᱚᱣᱟᱜ ᱡᱷᱚᱛᱚ ᱦᱚᱲᱟᱜ ᱠᱚᱢᱮᱱᱴ ᱨᱮ ᱨᱤᱯᱞᱟᱭ ᱯᱟᱲᱦᱟᱣ ᱟᱹᱞᱤᱧ, ᱦᱳᱭ᱾ ᱵᱟᱹᱭ ᱵᱟᱹᱭ ᱛᱮ ᱤᱫᱤᱭᱮᱫᱼᱟ ᱞᱤᱧ᱾ ᱤᱫᱤᱭᱮᱫᱼᱟ ᱞᱤᱧ᱾ ᱛᱚ, ᱜᱩᱰ ᱤᱵᱷᱤᱱᱤᱝ ᱫᱟᱫᱟ ᱟᱨ ᱦᱤᱞᱤ, ᱡᱟᱥᱴ ᱣᱟᱪ᱾ तुम इंस्टाग्राम वीडियो नहीं बनाते? हाँ, बनाते हैं ना, हमारा लिंक है, अबाउट में जाके इंस्टाग्राम लिंक इनका मिल जाएगा। ᱠᱤᱝᱠᱟᱨ ᱦᱟᱸᱥᱫᱟ, ᱟᱹᱵᱤᱱᱟᱜ ᱠᱚᱢᱮᱰᱤ ᱠᱚ ᱟᱹᱰᱤ ᱡᱷᱟᱠᱟᱥ ᱜᱮ ᱛᱟᱦᱮᱱᱟ᱾ ᱟᱹᱰᱤ ᱟᱹᱰᱤ ᱥᱟᱨᱦᱟᱣ᱾ ᱚᱱᱟᱜᱮ ᱡᱷᱚᱛᱚ ᱦᱚᱲ ᱞᱟᱹᱭᱮᱫᱼᱟ ᱠᱚ ᱠᱚᱢᱮᱰᱤ ᱵᱷᱤᱰᱤᱭᱳ ᱵᱮᱱᱟᱣ ᱵᱤᱱ, ᱛᱚ ᱚᱱᱟ ᱠᱷᱟᱹᱛᱤᱨ ᱛᱮᱜᱮ ᱚᱱᱟ ᱵᱷᱤᱰᱤᱭᱳ ᱜᱮ ᱵᱮᱱᱟᱣᱮᱫᱼᱟ ᱞᱤᱧ᱾ ᱪᱮᱥᱴᱟ ᱢᱟ ᱪᱟᱹᱞᱩ ᱠᱟᱱᱟ᱾ ᱮᱠᱷᱚᱱᱳ ᱦᱳᱭ᱾ ᱯᱩᱨᱟᱹᱯᱩᱨᱤ ᱢᱟᱱᱮ ᱵᱟᱹᱞᱤᱧ ᱫᱟᱲᱮᱭᱟᱜ ᱠᱟᱱᱟᱞᱤᱧ᱾ ᱠᱟᱹᱴᱤᱡ ᱪᱩᱞᱩᱝ ᱤᱧ ᱚᱠᱛᱚ ᱵᱟᱹᱞᱤᱧ ᱧᱟᱢᱮᱫ ᱤᱧ᱾ ᱱᱩᱠᱤᱱ ᱮᱠᱞᱟ ᱵᱟᱹᱠᱤᱱ ᱫᱟᱲᱮᱭᱟᱜ ᱠᱟᱱᱟ ᱠᱤᱱ, ᱚᱱᱟ ᱠᱷᱟᱹᱛᱤᱨ ᱛᱮ ᱡᱮᱛᱠᱮ ᱫᱟᱲᱮᱭᱟᱜ ᱠᱟᱱᱟᱞᱤᱧ ᱥᱚᱨᱴᱥ ᱜᱮ ᱵᱮᱱᱟᱣᱮᱫ ᱞᱤᱧ᱾ ᱯᱷᱩᱞ ᱵᱷᱤᱰᱤᱭᱳ ᱢᱤᱫᱴᱤᱡ 5 ᱢᱤᱱᱤᱴ ᱵᱷᱤᱰᱤᱭᱳ ᱢᱟᱱᱮ ᱯᱩᱨᱟᱹ ᱢᱤᱫ ᱫᱤᱱ ᱪᱟᱞᱟᱣ ᱦᱩᱭᱩᱜ ᱛᱟᱹᱞᱤᱧᱟ ᱯᱩᱨᱟᱹ᱾ ᱛᱚ ᱚᱱᱟ ᱵᱟᱹᱞᱤᱧ ᱪᱮᱥᱴᱟᱭᱟᱞᱤᱧ᱾ ᱵᱟᱹᱞᱤᱧ, ᱦᱳᱭ, ᱵᱟᱹᱞᱤᱧ ᱫᱟᱲᱮᱭᱟᱜ ᱠᱟᱱᱟᱞᱤᱧ᱾ ᱛᱚ ᱫᱟᱲᱮᱭᱟᱜᱼᱟ ᱞᱤᱧ ᱡᱩᱫᱤ ᱱᱤᱦᱟᱹᱛᱤ ᱵᱮᱱᱟᱣᱮᱫ ᱞᱤᱧ᱾ ᱢᱟᱞᱚᱛᱤ ᱢᱟᱹᱡᱷᱤ, ᱛᱟᱞᱮ ᱯᱚᱠᱷᱚᱨᱤ ᱫᱚᱵᱤᱱ ᱡᱚᱢ ᱪᱟᱵᱟ ᱠᱮᱫᱟ? ᱚ, ᱛᱟᱞᱮ ᱯᱚᱠᱚᱲᱟ, ᱛᱟᱞᱮ ᱯᱚᱠᱚᱲᱟ᱾ ᱦᱳᱭ, ᱦᱳᱭ, ᱯᱩᱨᱟᱹ᱾ ᱱᱩᱭ ᱢᱟ ᱟᱨ ᱢᱤᱫ ᱡᱟᱭᱜᱟ ᱛᱮᱦᱮᱧ ᱜᱮ ᱢᱮᱛᱟᱹᱧ ᱠᱟᱱᱟ, ᱟᱨ ᱢᱤᱫ ᱡᱟᱭᱜᱟ ᱡᱚᱢᱟᱞᱟᱝ᱾ ᱤᱧ ᱞᱟᱹᱭ ᱠᱮᱫᱟ, ᱦᱳᱭ, ᱠᱷᱟᱹᱞᱤ ᱡᱚᱢ ᱢᱮ᱾ ᱡᱚᱦᱟᱨ ᱜᱮ ᱫᱟᱫᱟ ᱵᱟᱹᱦᱩ᱾ ᱡᱚᱦᱟᱨ ᱜᱮ᱾ ᱥᱩᱨᱟᱹᱭ ᱦᱟᱸᱥᱫᱟ, ᱫᱤᱯᱚᱠ ᱢᱟᱱᱰᱤ, I like your all vlogs and most important, I love your shorts video. Thank you, thank you. Thank you so much. ᱢᱟᱱᱮ keep support us and keep love us. And if you have, ᱦᱮᱸ, ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱮᱫ ᱞᱮᱠᱟ? ᱢᱟᱱᱮ, ᱟᱡ ᱛᱚ ᱤᱝᱞᱤᱥ ᱵᱟᱭ ᱵᱟᱰᱟᱭᱟ᱾ ᱯᱷᱟᱥᱴ ᱤᱝᱞᱤᱥ ᱞᱟᱹᱭ ᱞᱮᱠᱷᱟᱱ ᱟᱡ ᱫᱚ ᱨᱟᱜᱟ ᱠᱮᱫᱮᱭᱟ, ᱤᱧ ᱫᱚ ᱤᱝᱞᱤᱥ ᱵᱟᱝ ᱵᱟᱰᱟᱭᱟᱹᱧ᱾ ᱞᱚᱠᱥᱢᱤ ᱦᱟᱸᱥᱫᱟ, ᱟᱹᱞᱤᱧ ᱫᱚ ᱡᱟᱢᱥᱮᱫᱽᱯᱩᱨ ᱡᱤᱡᱩ, ᱮᱴ ᱯᱷᱨᱚᱢ ᱠᱟᱨᱟᱱᱰᱤ ᱠᱷᱚᱱ ᱫᱤᱭᱟᱹᱧ ᱡᱤᱡᱩ᱾ ᱟᱨᱮ, ᱟᱹᱰᱤ ᱟᱹᱰᱤ ᱥᱟᱨᱦᱟᱣ ᱞᱚᱠᱥᱢᱤ ᱦᱟᱸᱥᱫᱟ᱾ ᱡᱟᱢᱥᱮᱫᱽᱯᱩᱨ ᱪᱟᱞᱟᱜ ᱟᱹᱞᱤᱧ᱾ ᱢᱤᱫ ᱫᱤᱱ ᱢᱟ ᱥᱮᱱᱚᱜ ᱦᱩᱭᱩᱜ ᱛᱟᱹᱞᱤᱧᱟ᱾ ᱟᱫᱚ ᱛᱤᱥᱚᱜ ᱡᱩᱫᱤ ᱪᱟᱞᱟᱜ ᱟᱹᱞᱤᱧ, ᱟᱹᱞᱤᱧ ᱰᱮᱯᱷᱤᱱᱮᱴᱞᱤ ᱮᱱᱟᱣᱩᱱᱥ ᱟᱹᱞᱤᱧ᱾ ᱡᱟᱢᱥᱮᱫᱽᱯᱩᱨ ᱨᱮ ᱢᱟᱜ ᱢᱚᱬᱮ ᱯᱷᱮᱢᱟᱥ ᱦᱩᱭᱩᱜ ᱜᱮᱭᱟ᱾ ᱦᱳᱭ, ᱦᱳᱭ᱾ ᱥᱮ ᱪᱮᱫ ᱯᱷᱮᱢᱟᱥ ᱦᱩᱭᱩᱜ ᱜᱮᱭᱟ? ᱵᱟᱝᱟ, ᱢᱤᱫᱴᱤᱡ ᱢᱟᱜ ᱢᱚᱬᱮ ᱢᱮᱱᱟᱜ ᱜᱮᱭᱟ ᱛᱚ᱾ ᱦᱳᱭ, ᱟᱫᱚ ᱵᱟᱹᱞᱤᱧ ᱵᱟᱰᱟᱭᱟ ᱟᱹᱞᱤᱧ᱾ ᱢᱟᱫᱷᱚᱵ ᱢᱟᱨᱰᱤ, ᱫᱟᱫᱟ ᱠᱮᱨᱟᱞᱟ ᱫᱤᱥᱚᱢ ᱠᱷᱚᱱ ᱢᱮᱱᱮᱫᱼᱟ, ᱤᱧ ᱦᱚᱸ ᱫᱟᱫᱟ ᱱᱟᱜ ᱜᱤᱧ, ᱟᱹᱵᱤᱱᱟᱜ ᱵᱷᱤᱰᱤᱭᱳ ᱫᱤᱱ ᱜᱮ ᱧᱮᱞ ᱠᱮᱭᱟᱞᱤᱧ, ᱠᱷᱟᱹᱞᱤ ᱫᱤᱱ ᱜᱮ ᱠᱩᱥᱤ ᱵᱩᱡᱷᱟᱹᱜᱼᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱹᱞᱤᱧᱟᱜ, ᱢᱟᱱᱮ, ᱟᱹᱵᱤᱱ ᱫᱩᱞᱟᱹᱲ ᱨᱟᱹᱥᱠᱟᱹ ᱮᱢ ᱤᱫᱤ ᱵᱤᱱ᱾ ᱟᱨ ᱠᱮᱨᱟᱞᱟ ᱡᱩᱫᱤ ᱪᱟᱞᱟᱜ ᱠᱟᱱᱟᱞᱤᱧ ᱛᱟᱦᱚᱞᱮ ᱛᱚ ᱵᱮᱥ ᱠᱟᱛᱷᱟ᱾ ᱢᱟᱱᱮ ᱪᱮᱫ ᱞᱟᱹᱭ ᱜᱮᱭᱟ ᱠᱚ ᱢᱟᱥᱮ, ᱟᱹᱰᱤ ᱜᱟᱱ ᱡᱟᱭᱜᱟ ᱫᱟᱬᱟᱱ ᱢᱮᱱᱟᱜ ᱛᱟᱹᱞᱤᱧᱟ, ᱛᱟᱦᱚᱞᱮ ᱞᱤᱥᱴ ᱵᱟᱹᱞᱤᱧ ᱫᱟᱲᱮᱭᱟᱜ ᱠᱟᱱᱟᱞᱤᱧ᱾ ᱴᱟᱠᱟ ᱵᱟᱹᱪᱩᱜ᱾ ᱢᱟᱢᱟ ᱵᱤᱴᱤ ᱫᱟᱫᱟ, ᱵᱟᱞᱰᱤᱭᱟᱹ ᱰᱮᱢ᱾ ᱦᱳᱭ, ᱦᱳᱭ, ᱢᱟᱢᱟ ᱵᱤᱴᱤ, ᱟᱹᱞᱤᱧ ᱜᱟᱯᱟ ᱱᱟᱦᱟᱜ ᱵᱚᱫᱷᱮ ᱫᱚ ᱵᱟᱝᱟ, ᱜᱟᱯᱟ ᱥᱤᱭᱳᱨ ᱱᱟᱦᱟᱜ ᱜᱟᱛᱮ ᱛᱟᱞᱮ ᱪᱟᱞᱟᱜ ᱠᱟᱱᱟᱞᱮ᱾ ᱛᱚ ᱱᱤᱦᱟᱹᱛ ᱡᱩᱫᱤ ᱢᱟᱢᱟ ᱵᱤᱴᱤ ᱦᱮᱡ ᱫᱟᱲᱮᱭᱟᱜ ᱟᱢ, ᱥᱩᱨ ᱨᱮ ᱢᱮᱱᱟᱜ ᱠᱷᱟᱱ ᱫᱚ ᱦᱤᱡᱩᱜ ᱵᱤᱱ, ᱫᱮᱠᱷᱟᱜ ᱟᱵᱚᱱ, ᱯᱷᱳᱴᱳ ᱯᱷᱳᱴᱳ ᱩᱴᱷᱟᱹᱭ ᱟᱵᱚᱱ᱾ Hey, I am from Bankura, West Bengal. Thank you, Manoj Murmu. Bankura ᱱᱟ, ᱵᱟᱸᱠᱩᱲᱟ᱾ ᱵᱟᱸᱠᱩᱲᱟ, ᱵᱟᱸᱠᱩᱲᱟ᱾ ᱦᱳᱭ, ᱦᱳᱭ, ᱮᱠᱪᱩᱭᱮᱞᱤ ᱟᱞᱚᱯᱮ ᱟᱹᱲᱤᱥᱚᱜᱼᱟ, ᱱᱩᱭ ᱫᱚ ᱳᱭᱮᱥᱴ ᱵᱮᱝᱜᱚᱞ ᱠᱷᱚᱱ, ᱵᱟᱰᱟᱭ ᱜᱮᱭᱟ ᱯᱮ᱾ ᱱᱩᱭ ᱛᱟᱹᱞᱤᱧ ᱰᱮᱞᱤ ᱜᱮ ᱛᱟᱯᱟᱢ ᱧᱮᱞᱚᱜ, ᱵᱟᱸᱠᱩᱲᱟ᱾ ᱤᱧᱟᱹᱜ ᱫᱚ ᱱᱚᱝᱠᱟ ᱦᱩᱭᱩᱜ ᱜᱮ ᱛᱤᱧᱟ, ᱵᱟᱸᱠᱩᱲᱟ᱾ ᱱᱩᱭᱟᱜ ᱫᱚ ᱵᱟᱝᱟ, ᱵᱟᱸᱠᱩᱲᱟ, ᱵᱟᱸᱠᱩᱲᱟ᱾ ᱚᱱᱠᱟᱱᱟᱜ ᱵᱟᱝ, ᱵᱟᱸᱠᱩᱲᱟ᱾ ᱛᱚ ᱟᱞᱚᱯᱮ ᱴᱮᱱᱥᱚᱱᱚᱜᱼᱟ, ᱟᱹᱞᱤᱧ ᱱᱚᱝᱠᱟ ᱜᱮ ᱰᱮᱞᱤ᱾ ᱥᱚᱪᱤᱱ ᱦᱮᱢᱵᱨᱚᱢ, ᱫᱤᱫᱤ ᱛᱮᱭᱟᱝ, ᱟᱹᱵᱤᱱ ᱥᱟᱶ ᱧᱟᱯᱟᱢ ᱨᱮᱱᱟᱜ ᱟᱹᱰᱤ ᱟᱥᱟ ᱢᱮᱱᱟᱜ ᱛᱤᱧᱟ᱾ ᱵᱟᱸᱠᱩᱲᱟ ᱛᱮ ᱢᱤᱫ ᱫᱷᱟᱣ ᱦᱤᱡᱩᱜ ᱵᱤᱱ᱾ ᱦᱤᱡᱩᱜ ᱵᱤᱱ᱾ ᱟᱪᱪᱷᱟ᱾ ᱵᱟᱸᱠᱩᱲᱟ ᱫᱚ ᱚᱠᱟᱨᱮ? ᱳᱭᱮᱥᱴ ᱵᱮᱝᱜᱚᱞ ᱨᱮ᱾ ᱟᱨᱮ, ᱚᱱᱟ ᱢᱟ ᱵᱟᱰᱟᱭ ᱜᱤᱧ᱾ ᱦᱳᱭ, ᱱᱤᱦᱟᱹᱛᱤ ᱪᱟᱞᱟᱜ ᱟᱹᱞᱤᱧ ᱱᱟ ᱵᱟᱸᱠᱩᱲᱟ᱾ ᱫᱟᱬᱟᱱ ᱟᱹᱵᱤᱱᱟᱜ ᱡᱟᱭᱜᱟ ᱵᱷᱤᱰᱤᱭᱳ ᱚᱸᱰᱮ ᱢᱟᱱᱮ ᱢᱮᱱᱟᱜ ᱜᱮᱭᱟ᱾ ᱦᱳᱭ, ᱦᱳᱭ᱾ ᱡᱩᱫᱤ ᱟᱹᱞᱤᱧ ᱚᱠᱟᱨᱮ ᱚᱠᱟᱨᱮ ᱡᱩᱫᱤ ᱪᱟᱞᱟᱜ ᱠᱟᱱᱟᱞᱤᱧ, ᱰᱮᱯᱷᱤᱱᱮᱴᱞᱤ᱾ ᱟᱨ ᱚᱠᱚᱭ ᱠᱚᱯᱮ ᱡᱩᱫᱤ ᱵᱟᱞᱮᱥᱚᱨ ᱦᱤᱡᱩᱜ ᱠᱟᱱᱟ ᱯᱮ, ᱱᱤᱦᱟᱹᱛᱤ ᱠᱚᱢᱮᱱᱴ ᱵᱚᱠᱥ ᱨᱮ ᱠᱤ ᱚᱠᱟᱨᱮ ᱢᱮᱥᱮᱡᱽ ᱯᱮ, ᱤᱱᱥᱴᱟᱜᱨᱟᱢ ᱠᱚᱨᱮ᱾ ᱛᱚ ᱡᱩᱫᱤ ᱟᱹᱞᱤᱧ ᱚᱠᱛᱚ ᱧᱟᱢᱟᱞᱤᱧ, ᱰᱮᱯᱷᱤᱱᱮᱴᱞᱤ ᱫᱮᱠᱷᱟᱜ ᱟᱵᱚᱱ, ᱡᱩᱫᱤ ᱟᱯᱮ ᱛᱤᱥ ᱫᱟᱬᱟ ᱵᱟᱲᱟ ᱦᱤᱡᱩᱜ ᱠᱟᱱᱟ ᱯᱮ ᱵᱟᱞᱮᱥᱚᱨ᱾ ᱟᱹᱵᱤᱱᱟᱜ ᱵᱷᱤᱰᱤᱭᱳ ᱨᱳᱡᱽ ᱧᱮᱞᱟᱹᱧ, ᱵᱟᱴ ᱠᱳᱱᱳ ᱫᱤᱱ ᱵᱟᱝ ᱠᱚᱢᱮᱱᱴ ᱠᱮᱫᱟᱞᱤᱧ᱾ ᱪᱮᱫ ᱦᱚᱸ ᱯᱷᱟᱨᱥᱴ ᱵᱟᱝ᱾ ᱞᱟᱭᱤᱵᱷ ᱨᱮ ᱠᱚᱢᱮᱱᱴ ᱠᱮᱫᱟᱞᱤᱧ᱾ ᱟᱹᱵᱤᱱᱟᱜ ᱠᱚᱢᱮᱱᱴ ᱫᱚ ᱫᱚᱢᱮ ᱠᱩᱥᱤ᱾ No problem, not a big deal. ᱟᱹᱵᱤᱱ ᱡᱮᱛᱮ ᱵᱮᱲᱮ ᱠᱷᱟᱹᱞᱤ ᱧᱮᱞ ᱜᱮᱭᱟ ᱵᱤᱱ᱾ ᱵᱟᱥ᱾ ᱵᱟᱥ, ᱟᱹᱞᱤᱧ ᱞᱟᱹᱜᱤᱫ ᱚᱱᱟᱜᱮ ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱟᱹᱵᱤᱱᱟᱜ ᱥᱚᱨᱮᱥ ᱫᱩᱞᱟᱹᱲ ᱮᱢ ᱛᱟᱦᱮᱸ ᱞᱮᱠᱟᱛᱮ ᱫᱚᱦᱚ ᱠᱟᱜ ᱞᱤᱧ᱾ ᱠᱚᱢᱮᱱᱴ ᱠᱟᱛᱮ ᱞᱟᱹᱭ ᱠᱮᱜᱼᱟ ᱵᱤᱱ, ᱚᱱᱟᱜᱮ ᱟᱹᱞᱤᱧ ᱨᱟᱹᱥᱠᱟᱹ ᱦᱚᱪᱚ ᱠᱮᱫ ᱞᱤᱧᱟ ᱵᱤᱱ᱾ ᱟᱱᱚᱱᱫ ᱢᱩᱨᱢᱩ, ᱡᱚᱦᱟᱨ ᱜᱮ᱾ ᱥᱟᱵᱤᱛᱟ ᱵᱟᱥᱠᱮ, ᱚᱸᱰᱮ ᱟᱹᱰᱤ ᱡᱳᱨ ᱠᱚ ᱵᱷᱤᱲᱚᱜᱼᱟ, ᱵᱞᱚᱜ ᱵᱮᱱᱟᱣ ᱵᱤᱱ, ᱵᱷᱤᱭᱩ ᱡᱟᱹᱥᱛᱤ ᱦᱩᱭᱩᱜᱼᱟ᱾ ᱚᱦᱚ, ᱵᱟᱝᱟ, ᱚᱱᱠᱟ ᱫᱚ ᱵᱟᱝᱟ, ᱢᱤᱫᱴᱤᱡ ᱜᱟᱛᱮ ᱥᱟᱞᱟᱜ ᱦᱩᱯᱴᱟᱹ ᱜᱮ ᱯᱞᱟᱱ ᱵᱮᱱᱟᱣ ᱟᱠᱟᱱᱟ᱾ ᱟᱨ ᱰᱮᱯᱷᱤᱱᱮᱴᱞᱤ ᱵᱞᱚᱜ ᱢᱟ ᱵᱮᱱᱟᱣ ᱜᱮᱭᱟᱞᱤᱧ, ᱡᱟᱦᱟᱸ ᱥᱮᱱ ᱜᱮ ᱪᱟᱞᱟᱜ ᱟᱹᱞᱤᱧ ᱱᱤᱛᱚᱜ ᱢᱟ ᱵᱞᱚᱜ ᱦᱳᱭ, ᱦᱩᱭᱩᱜ ᱜᱮᱭᱟ᱾ ᱟᱯ ᱴᱩ ᱰᱮᱴ ᱛᱟᱦᱮᱱ ᱜᱮᱭᱟ᱾ ᱦᱳᱭ, ᱱᱤᱦᱟᱹᱛᱤ, ᱱᱤᱦᱟᱹᱛᱤ ᱧᱟᱯᱟᱢ ᱦᱩᱭᱩᱜᱼᱟ᱾ ᱦᱳᱭ, ᱞᱚᱠᱥᱢᱤ ᱯᱨᱤᱭᱟ ᱢᱩᱨᱢᱩ, ᱛᱤᱥ ᱦᱚᱸ ᱡᱩᱫᱤ ᱠᱚᱴᱚᱠ ᱪᱟᱞᱟᱜ ᱟᱹᱞᱤᱧ, ᱛᱟᱦᱚᱞᱮ ᱫᱮᱠᱷᱟᱜ ᱟᱵᱚᱱ, ᱵᱟᱠᱷᱟᱱ ᱵᱟᱞᱮᱥᱚᱨ, ᱵᱟᱠᱷᱟᱱ ᱵᱟᱨᱤᱯᱟᱫᱟ, ᱡᱟᱦᱟᱸ ᱨᱮᱜᱮ ᱱᱟᱜ ᱢᱤᱫ ᱫᱤᱱ ᱫᱚ ᱱᱟᱜ ᱫᱮᱠᱷᱟᱜ ᱜᱮᱭᱟ ᱵᱚᱱ ᱱᱟᱜ᱾ ᱜᱤᱞ ᱢᱩᱨᱢᱩ᱾ ᱦᱮᱞᱳ᱾ ᱨᱟᱱᱤᱭᱟ ᱦᱟᱸᱥᱫᱟ, ᱵᱟᱞᱰᱤᱦᱟ ᱰᱮᱢ ᱥᱮ ᱫᱟᱫᱟ ᱫᱮᱣᱲᱤ ᱰᱮᱢ? ᱵᱟᱝ, ᱵᱟᱝ, ᱵᱟᱞᱰᱤᱦᱟ ᱰᱮᱢ᱾ ᱵᱟᱞᱰᱤᱦᱟ ᱰᱮᱢ᱾ ᱵᱟᱞᱰᱤᱦᱟ᱾ ᱚᱠᱟᱨᱮ ᱡᱮ ᱫᱟᱜ ᱟᱹᱰᱤ ᱪᱚᱨᱚᱠ ᱞᱮᱭᱟᱨ ᱠᱟᱛᱮ ᱚᱱᱮ ᱡᱮ ᱥᱤᱲᱤ ᱨᱮ ᱧᱩᱨᱩᱜ ᱜᱮᱭᱟ᱾ ᱛᱩᱯᱩᱱᱟᱞᱟᱝ? ᱟᱞᱟᱝ ᱫᱚ ᱛᱩᱯᱩᱱᱟᱞᱟᱝ᱾ ᱢᱚᱫᱚᱱ ᱢᱩᱨᱢᱩ ᱵᱞᱚᱜᱥ, ᱮᱭ ᱳᱭᱮᱞᱠᱟᱢ᱾ ᱱᱩᱠᱤᱱ ᱠᱚᱢᱮᱱᱴ ᱜᱮᱭᱟ ᱠᱤᱱ᱾ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱞᱮᱠᱟ ᱜᱮ ᱢᱮᱱᱟᱜ ᱞᱤᱧᱟ᱾ ᱢᱚᱱᱳᱡᱽ ᱢᱩᱨᱢᱩ, ᱦᱮᱞᱳ, ᱡᱚᱦᱟᱨ ᱜᱮ᱾ How are you? ᱤᱧᱟᱹᱜ ᱵᱮᱰ ᱞᱚᱠ, ᱵᱟᱨᱤᱯᱟᱫᱟ ᱨᱮ ᱵᱟᱹᱱᱩᱜ ᱤᱧᱟ᱾ Not a problem, ᱴᱷᱤᱠ ᱜᱮᱭᱟ, ᱚᱱᱠᱟ ᱪᱮᱫ ᱦᱚᱸ ᱵᱟᱝ᱾ ᱦᱳᱭ, ᱟᱢ ᱡᱩᱫᱤ ᱥᱮᱭ ᱛᱚ ᱨᱩᱣᱟᱹᱲ ᱡᱚᱠᱷᱚᱱ ᱢᱟ ᱵᱟᱞᱮᱥᱚᱨ ᱦᱤᱡᱩᱜ ᱠᱟᱱᱟᱢ, ᱛᱤᱥᱚᱜ ᱞᱟᱹᱭ ᱛᱟᱞᱟᱝ ᱢᱮ, ᱵᱟᱠᱷᱟᱱ ᱥᱴᱮᱥᱚᱱ ᱨᱮ ᱫᱮᱠᱷᱟᱜ ᱟᱵᱚᱱ, ᱵᱚᱥ ᱥᱴᱮᱱᱰ ᱨᱮ ᱫᱮᱠᱷᱟᱜ ᱟᱵᱚᱱ᱾ ᱢᱟᱱᱮ ᱠᱟᱹᱴᱤᱡ ᱪᱩᱞᱩᱝ ᱵᱟᱝ ᱞᱟᱹᱭ ᱠᱟᱛᱷᱟ, ᱟᱹᱞᱤᱧ ᱚᱠᱚᱭ ᱠᱚ ᱢᱟ ᱯᱨᱟᱭ ᱨᱮᱜᱩᱞᱟᱨ ᱠᱚᱢᱮᱱᱴ ᱜᱮᱭᱟ ᱠᱚ, ᱛᱚ ᱟᱹᱞᱤᱧ ᱵᱟᱲᱟᱭ ᱧᱟᱢ ᱜᱮᱭᱟᱞᱤᱧ᱾ ᱛᱚ ᱠᱟᱹᱴᱤᱡ ᱪᱩᱞᱩᱝ ᱟᱹᱞᱤᱧ ᱦᱚᱸ ᱴᱟᱭᱤᱢ ᱚᱰᱚᱠᱟᱞᱤᱧ, ᱚᱱᱠᱟ ᱫᱚ ᱵᱟᱝ ᱡᱮ ᱟᱹᱞᱤᱧ ᱫᱚ ᱵᱤᱡᱤ ᱦᱚᱲ ᱠᱟᱱᱟᱞᱤᱧ, ᱢᱟᱱᱮ ᱯᱨᱟᱭ ᱛᱚ ᱥᱴᱮᱥᱚᱱ ᱥᱩᱨ ᱨᱮ ᱛᱟᱦᱮᱱ ᱜᱮᱭᱟᱞᱤᱧ, ᱛᱚ ᱫᱮᱠᱷᱟ ᱫᱟᱲᱮᱭᱟᱜᱼᱟ ᱵᱚᱱ᱾ ᱚᱠᱚᱭ ᱡᱩᱫᱤ ᱞᱟᱹᱭᱟᱯᱮ, ᱠᱚᱢᱮᱱᱴ ᱨᱮ ᱞᱟᱹᱭᱟᱯᱮ, ᱟᱨ ᱡᱩᱫᱤ ᱯᱷᱟᱸᱠᱟ ᱛᱟᱦᱮᱸ ᱠᱚᱜ ᱞᱤᱧ, ᱰᱮᱯᱷᱤᱱᱮᱴᱞᱤ ᱫᱮᱠᱷᱟᱜ ᱟᱵᱚᱱ᱾ ᱦᱮᱸ, ᱥᱤᱛᱟᱨᱟᱢ ᱢᱟᱹᱡᱷᱤ, ᱦᱮ ᱵᱷᱟᱭᱟ ᱵᱷᱟᱵᱤ ᱡᱚᱦᱟᱨ ᱜᱮ, ᱟᱯ ᱞᱳᱜ, ᱥᱯᱮᱥᱤᱯᱷᱤᱠᱟᱞᱤ ᱤᱨᱤᱞ ᱠᱩᱲᱤ ᱟᱨ ᱡᱮᱛᱠᱤ ᱫᱟᱫᱟᱧ ᱠᱟᱱᱟ ᱯᱮ᱾ ᱠᱚᱲᱟ ᱜᱤᱫᱽᱨᱟᱹ ᱫᱚ ᱱᱩᱭ ᱠᱩᱞᱤᱭᱮ ᱯᱮ, ᱩᱱᱤ ᱟᱯᱮ ᱦᱤᱞᱤ ᱡᱩᱫᱤ ᱵᱮᱥᱛᱚ ᱜᱮᱭᱟ ᱥᱮ ᱵᱟᱝᱟ᱾ ᱤᱧ ᱦᱚᱸ ᱫᱮᱠᱷᱟᱭ᱾ ᱦᱮᱸ, ᱩᱱᱤ ᱦᱚᱸ ᱫᱮᱠᱷᱟ ᱫᱟᱲᱮᱭᱟᱜᱼᱟᱭ᱾ ᱵᱟᱝ, ᱵᱟᱝ, ᱚᱱᱠᱟ ᱫᱚ ᱵᱟᱝᱟ᱾ ᱯᱷᱮᱨ ᱟᱯᱮ ᱡᱮᱱᱰᱟᱨ ᱤᱠᱣᱟᱞᱤᱴᱤ ᱟᱞᱚᱯᱮ ᱵᱷᱟᱵᱤᱭᱟ᱾ हाय भैया एंड भाभी, जोहार ᱜᱮ, ᱟᱯ ᱞᱳᱜ ᱵᱚᱦᱚᱛ ᱠᱤᱭᱩᱴ ᱦᱳ᱾ Thank you Sitaram. Thank you, ᱟᱹᱰᱤ ᱟᱹᱰᱤ ᱯᱷᱩᱞᱢᱚᱱᱤ ᱢᱟᱹᱡᱷᱤ, ᱦᱮᱞᱳ᱾ ᱦᱮᱞᱳ᱾ ᱥᱤ ᱥᱚᱨᱮᱱ, ᱡᱚᱦᱟᱨ ᱜᱮ ᱜᱚ᱾ ᱡᱚᱦᱟᱨ ᱜᱮ ᱜᱚᱢᱠᱮ᱾ ᱟᱹᱰᱤ ᱢᱚᱡᱽ ᱵᱷᱤᱰᱤᱭᱳ ᱦᱩᱭᱩᱜ ᱛᱟᱵᱤᱱ ᱛᱟᱦᱮᱸᱫ ᱢᱤᱥᱮᱥ᱾ ᱦᱳᱭ, ᱟᱹᱰᱤ ᱟᱹᱰᱤ ᱥᱟᱨᱦᱟᱣ᱾ ᱞᱟᱠᱥᱢᱚᱱ ᱴᱩᱰᱩ, ᱛᱮᱦᱮᱧ ᱫᱚ ᱱᱟᱭᱤᱴ ᱨᱮ ᱥᱮ ᱪᱮᱫ ᱟᱭᱴᱮᱢ ᱵᱮᱱᱟᱣ? ᱠᱮᱭᱟ ᱦᱤᱞᱤ? ᱟᱹᱣᱨᱤ ᱵᱮᱱᱟᱭ᱾ ᱟᱯᱮ ᱥᱟᱶᱛᱮ ᱨᱚᱯᱚᱲ ᱞᱟᱹᱜᱤᱫ ᱮᱛᱚ ᱮᱠᱥᱟᱭᱤᱴᱢᱮᱱᱴ ᱛᱟᱦᱮᱸ ᱞᱮᱱᱟᱞᱤᱧ, ᱛᱚ ᱞᱟᱹᱭ ᱠᱤᱧ ᱦᱟᱯᱮ ᱟᱜᱮ ᱯᱩᱨᱟᱹ ᱞᱟᱭᱤᱵᱷ ᱠᱚ ᱪᱟᱵᱟ ᱞᱮᱜᱮ, ᱛᱟᱨᱯᱚᱨᱮ ᱪᱚᱸᱫᱟ ᱨᱮᱱᱟᱜ ᱦᱳᱭ, ᱥᱩᱢᱤᱛᱟ ᱢᱩᱨᱢᱩ, ᱟᱹᱵᱤᱱᱟᱜ ᱠᱚᱢᱮᱰᱤ ᱵᱷᱤᱰᱤᱭᱳ ᱫᱚᱢᱮ ᱜᱮ ᱠᱩᱥᱤᱭᱟᱜᱼᱟ ᱞᱤᱧ᱾ ᱟᱹᱰᱤ ᱟᱹᱰᱤ ᱥᱟᱨᱦᱟᱣ᱾ ମଧୁସ୍ମିତା ସୋରେନ, ଭାଇ ତୁମେ କ'ଣ ଜବ୍ କରୁଛ? ସେଇଟା ମୁଁ ଅଲରେଡ଼ି ଆଗରୁ କହିଥିଲି ଥରେ ଯେ ମୋର Q&A ରେ ଭିଡ଼ିଓରେ କହିଥିଲି ଯେ that's secret. Just watch. ᱛᱮᱦᱮᱧ ᱫᱚ ᱪᱮᱫ ᱵᱤᱱ ᱩᱛᱩᱭᱟ? ᱮᱠᱷᱚᱱᱳ ᱟᱹᱣᱨᱤ ᱰᱤᱥᱟᱭᱤᱰ ᱟᱹᱞᱤᱧ᱾ ᱢᱚᱫᱚᱱ ᱢᱩᱨᱢᱩ ᱵᱞᱚᱜᱥ, ᱟᱞᱮ ᱱᱤᱞᱜᱤᱨᱤ ᱥᱮᱱ ᱛᱤᱥᱚᱜ ᱵᱤᱱ ᱦᱤᱡᱩᱜ ᱫᱟᱫᱟ? ᱞᱟᱹᱭ ᱵᱤᱱ, ᱧᱟᱯᱟᱢ ᱦᱩᱭᱩᱜᱼᱟ᱾ ᱱᱤᱞᱜᱤᱨᱤ, ᱴᱷᱤᱠ ᱜᱮᱭᱟ᱾ ᱱᱟᱰᱮ ᱯᱚᱧᱪᱚᱞᱤᱝᱜᱮᱥᱣᱚᱨ᱾ ᱚ ᱦᱚᱸ, ᱚᱱᱟ ᱢᱟ ᱫᱟᱬᱟᱱ ᱪᱟᱞᱟᱣ ᱦᱩᱭ ᱞᱮᱱᱟ᱾ ᱟᱨ ᱢᱤᱫ ᱡᱚᱠᱷᱚᱱ ᱥᱮᱱᱚᱜ ᱟᱹᱞᱤᱧ᱾ ᱮᱠᱪᱩᱭᱮᱞᱤ ᱚᱱᱟ ᱴᱟᱭᱤᱢ ᱨᱮ ᱵᱟᱹᱞᱤᱧ ᱚᱱᱠᱟ ᱡᱟᱹᱥᱛᱤ ᱵᱞᱚᱜ ᱵᱟᱹᱞᱤᱧ ᱠᱚᱨᱟᱣᱮᱫ ᱛᱟᱦᱮᱱᱟ᱾ ᱥᱩᱡᱤᱛ ᱠᱩᱢᱟᱨ ᱢᱩᱨᱢᱩ, ᱡᱚᱦᱟᱨ ᱜᱮ ᱫᱟᱫᱟ᱾ ᱡᱚᱦᱟᱨ ᱜᱮ᱾ ᱜᱩᱨᱩᱯᱚᱫᱚ ᱢᱩᱨᱢᱩ, ᱟᱹᱵᱤᱱ ᱚᱲᱟᱜ ᱫᱚ ᱚᱠᱟᱨᱮ ᱟᱨ ᱚᱠᱟᱨᱮᱵᱤᱱ ᱛᱟᱦᱮᱱᱟ? ᱯᱨᱟᱭ ᱛᱚ ᱞᱟᱹᱭ ᱟᱠᱟᱫ ᱞᱤᱧ, ᱛᱟᱦᱚᱸ ᱞᱟᱹᱭᱮᱫᱼᱟ ᱞᱤᱧ, ᱵᱟᱞᱮᱥᱚᱨ, ᱩᱲᱤᱥᱥᱟ, ᱵᱚᱥᱛᱟ ᱵᱞᱚᱠ ᱛᱟᱞᱮ᱾ ᱦᱳᱭ, ᱟᱨ ᱛᱟᱦᱮᱱ ᱠᱟᱱᱟᱞᱤᱧ ᱵᱟᱞᱮᱥᱚᱨ᱾ ᱵᱟᱞᱮᱥᱚᱨ ᱨᱮᱜᱮ᱾ ᱴᱟᱣᱩᱱ ᱨᱮ᱾ ᱦᱮᱢᱵᱨᱚᱢ ᱨᱩᱥᱤᱠᱟ, ᱫᱟᱫᱟ ᱵᱟᱸᱠᱩᱲᱟ ᱰᱤᱥᱴᱨᱤᱠᱴ, ᱵᱟᱸᱠᱩᱲᱟ ᱰᱤᱥᱴᱨᱤᱠᱴ ᱛᱤᱥ ᱵᱤᱱ ᱦᱤᱡᱩᱜᱼᱟ? ᱟᱹᱰᱤ ᱜᱟᱱ ᱦᱚᱲ ᱠᱩᱞᱤᱭᱮᱫᱼᱟ ᱠᱚ, ᱛᱟᱦᱚᱞᱮ ᱫᱚ ᱢᱤᱫ ᱫᱤᱱ ᱵᱟᱸᱠᱩᱲᱟ ᱨᱮ ᱥᱮᱱ ᱦᱩᱭᱩᱜᱼᱟ᱾ ᱚ, ᱵᱟᱸᱠᱩᱲᱟ ᱨᱮ ᱪᱮᱫ ᱪᱮᱫ ᱢᱮᱱᱟᱜᱼᱟ ᱫᱮᱠᱷᱟ ᱡᱤᱱᱤᱥ, ᱚᱱᱟ ᱧᱮᱞ ᱦᱩᱭᱩᱜᱼᱟ ᱦᱳᱭ, ᱛᱟᱦᱚᱞᱮ᱾ ᱦᱮᱢᱵᱨᱚᱢ ᱨᱩᱥᱤᱠᱟ, ᱚᱠᱟᱨᱮ ᱢᱤᱫᱴᱤᱡ ᱵᱮᱥ ᱵᱮᱥ ᱡᱟᱭᱜᱟ ᱞᱟᱹᱭ ᱛᱟᱵᱚᱱ ᱛᱟᱞᱟᱝ ᱢᱮᱥᱮ᱾ ᱦᱳᱭ᱾ ᱥᱩᱢᱤᱛᱨᱟ ᱢᱩᱨᱢᱩ, ᱟᱹᱵᱤᱱᱟᱜ ᱵᱟᱱᱟ ᱦᱚᱲ ᱵᱷᱚᱭᱮᱥ ᱟᱹᱰᱤ ᱪᱮᱦᱨᱟ ᱟᱸᱡᱚᱢᱚᱜᱼᱟ᱾ ᱟᱨᱮ ᱥᱟᱹᱨᱤ ᱞᱟᱹᱭᱟᱹᱧ ᱥᱩᱢᱤᱛᱨᱟ ᱢᱩᱨᱢᱩ, ᱚᱠᱚᱭ ᱟᱹᱰᱤ ᱜᱟᱱ ᱦᱚᱲ ᱵᱟᱠᱚ ᱠᱩᱥᱤᱭᱟᱜ ᱠᱟᱱᱟ ᱠᱚ, ᱞᱟᱹᱭᱟ ᱠᱚ, "ᱟᱹᱵᱤᱱ ᱫᱚ ᱥᱟᱱᱛᱟᱲ ᱠᱟᱱᱟ ᱵᱤᱱ ᱥᱮ ᱫᱤᱠᱩ ᱠᱟᱱᱟ ᱵᱤᱱ?" ᱟᱹᱞᱤᱧ ᱟᱹᱰᱤ ᱯᱷᱟᱥᱴ ᱯᱷᱟᱥᱴ ᱨᱚᱲ ᱜᱮᱭᱟᱞᱤᱧ ᱥᱮ, ᱡᱮᱢᱛᱤ ᱵᱷᱚᱸᱡᱽ ᱫᱤᱥᱚᱢ ᱦᱚᱲ ᱠᱟᱹᱴᱤᱡ ᱪᱩᱞᱩᱝ ᱟᱞᱜᱟ ᱨᱚᱲ ᱛᱟᱦᱮᱱ ᱜᱮᱭᱟ, ᱟᱨ ᱰᱩᱢᱠᱟ ᱫᱤᱥᱚᱢ ᱠᱤ ᱳᱭᱮᱥᱴ ᱵᱮᱝᱜᱚᱞ ᱟᱠᱚᱣᱟᱜ ᱨᱚᱲ ᱛᱟᱦᱮᱱ ᱜᱮᱭᱟ, ᱟᱹᱞᱤᱧᱟᱜ ᱠᱟᱹᱴᱤᱡ ᱪᱩᱞᱩᱝ ᱥᱯᱤᱰ ᱛᱟᱦᱮᱱ ᱜᱮᱭᱟ᱾ ᱥᱯᱤᱰ ᱟᱨ ᱟᱹᱞᱤᱧ ᱵᱟᱹᱞᱤᱧ ᱵᱟᱲᱟᱭ ᱜᱮᱭᱟᱞᱤᱧ ᱥᱮ ᱡᱟᱹᱥᱛᱤ, ᱪᱮᱫ ᱤᱫᱤᱜ ᱟᱹᱞᱤᱧ᱾ ᱦᱳᱭ, ᱮᱠᱪᱩᱭᱮᱞᱤ ᱱᱚᱣᱟ ᱪᱮᱱᱮᱞ ᱠᱷᱩᱞᱟᱹᱣ ᱨᱮᱱᱟᱜ ᱢᱮᱱ ᱯᱟᱨᱯᱟᱥ ᱚᱱᱟ ᱜᱮ ᱛᱟᱦᱮᱸ ᱞᱮᱱᱟ ᱡᱮ ᱟᱹᱞᱤᱧ ᱠᱟᱹᱴᱤᱡ ᱪᱩᱞᱩᱝ ᱥᱟᱱᱛᱟᱲ ᱨᱚᱲ ᱪᱮᱫ ᱟᱹᱞᱤᱧ ᱟᱨ ᱥᱮᱬᱟ ᱤᱫᱤᱭᱮᱫᱼᱟ ᱞᱤᱧ᱾ ᱵᱟᱠᱷᱟᱱ ᱟᱹᱞᱤᱧᱟᱜ ᱢᱟᱲᱟᱝ ᱵᱷᱤᱰᱤᱭᱳ ᱡᱩᱫᱤ ᱧᱮᱞᱟ ᱯᱮ ᱠᱤ ᱢᱟᱲᱟᱝ ᱟᱜ ᱨᱚᱲ ᱡᱩᱫᱤ ᱟᱸᱡᱚᱢ ᱠᱮᱭᱟ ᱯᱮ ᱪᱮᱱᱮᱞ ᱡᱮᱛᱮ ᱠᱷᱩᱞᱟᱹ ᱞᱟᱦᱟᱨᱮ, ᱟᱯᱮ ᱦᱚᱸ ᱵᱷᱟᱹᱵᱤ ᱠᱮᱭᱟ ᱯᱮ ᱱᱩᱠᱤᱱ ᱫᱚ ᱵᱟᱹᱠᱤᱱ ᱵᱟᱲᱟᱭᱟ ᱠᱤᱱ ᱥᱟᱱᱛᱟᱲ ᱨᱚᱲ᱾ ᱛᱚ ᱱᱮᱛᱟᱨ ᱫᱤᱱ ᱟᱹᱰᱤ ᱜᱟᱱ ᱵᱟᱲᱟᱭ ᱜᱮᱭᱟᱞᱤᱧ, ᱠᱤᱱᱛᱩ ᱟᱹᱞᱤᱧᱟᱜ ᱢᱟᱱᱮ ᱵᱟᱦᱨᱮ ᱛᱟᱦᱮᱸ ᱛᱟᱦᱮᱸ ᱛᱮ ᱯᱩᱨᱟᱹ ᱟᱹᱞᱤᱧᱟᱜ ᱨᱚᱲ ᱫᱚ ᱚᱱᱠᱟ ᱜᱮ ᱯᱟᱹᱨᱠᱟᱹ ᱪᱟᱵᱟ ᱟᱠᱟᱱᱟ᱾ ᱵᱷᱚᱸᱡᱽ ᱫᱤᱥᱚᱢ ᱞᱮᱠᱟ ᱫᱚ ᱵᱟᱝ ᱠᱟᱱᱟ, ᱵᱟᱠᱷᱟᱱ ᱫᱚ ᱵᱷᱚᱸᱡᱽ ᱫᱤᱥᱚᱢ ᱪᱮᱫᱠᱟ ᱨᱚᱲ ᱜᱮᱭᱟ ᱠᱚ, ᱠᱟᱹᱴᱤᱡ ᱠᱟᱹᱴᱤᱡ ᱯᱨᱮᱠᱴᱤᱥᱮᱫ ᱛᱟᱦᱮᱱᱤᱧ᱾ ᱮᱱᱟ, ᱮᱱᱟᱝ ᱠᱷᱚᱱ ᱢᱮᱛᱟᱢ ᱠᱟᱱ ᱫᱚᱧ, ᱟᱢᱟᱜ ᱠᱟᱛᱷᱟ ᱤᱧᱟᱹᱜ ᱵᱟᱝ ᱟᱸᱡᱚᱢ ᱧᱟᱢ᱾ ᱚᱠᱟᱨᱮ ᱤᱫᱤᱧ ᱧᱟᱢ ᱢᱟᱥᱮ? ᱚᱱᱠᱟ ᱫᱚ ᱵᱟᱠᱚ ᱨᱚᱲᱟ ᱠᱚ᱾ ᱟᱨ ᱢᱤᱫᱴᱮᱱ ᱵᱷᱤᱰᱤᱭᱳ ᱧᱮᱞ ᱞᱤᱧ, ᱟᱨ ᱢᱤᱫᱴᱮᱱ ᱵᱷᱤᱰᱤᱭᱳ ᱧᱮᱞ ᱞᱤᱧ᱾ ᱩᱱᱤ ᱫᱚ ᱵᱷᱚᱸᱡᱽ ᱫᱤᱥᱚᱢ ᱠᱷᱚᱱ ᱜᱮ᱾ ᱟᱨᱮ ᱥᱟᱹᱨᱤ ᱜᱮ᱾ ᱦᱚᱨᱚᱫᱷᱚᱱ ᱢᱟᱨᱰᱤ᱾ ᱥᱚᱨᱤ᱾ ᱟᱨ ᱪᱮᱠᱟ ᱞᱟᱹᱭ ᱠᱮᱜᱼᱟ ᱢᱟᱥᱮ, ᱥᱮᱭ ᱚᱱᱟ ᱤᱝᱞᱤᱥ ᱛᱮ ᱡᱮ ᱛᱟᱦᱮᱸ ᱞᱮᱱᱟ ᱥᱮ? ᱵᱟᱝᱟ, ᱢᱤᱫᱴᱤᱡ ᱵᱷᱤᱰᱤᱭᱳ ᱧᱮᱞ ᱞᱤᱧ, ᱥᱟᱹᱨᱤ ᱜᱮ᱾ ᱟᱪᱪᱷᱟ, ᱛᱟᱦᱞᱮ᱾ ᱩᱱᱤ ᱫᱚ ᱨᱟᱭᱨᱚᱝᱯᱩᱨ ᱠᱷᱚᱱ ᱜᱮ᱾ ᱚ᱾ ᱛᱟᱦᱞᱮ ᱩᱱᱤ ᱦᱚᱸ ᱟᱢ ᱞᱮᱠᱟ ᱵᱟᱭ ᱡᱚᱦᱟᱨ ᱜᱮ, ᱦᱚᱨᱫᱷᱚᱱ ᱢᱟᱨᱰᱤ᱾ ᱡᱚᱦᱟᱨ ᱜᱮ, ᱢᱤᱛᱟᱞᱤ ᱠᱤᱥᱠᱩ, ᱤᱧ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ᱾ ᱟᱨᱮ, ᱱᱚᱰᱮ ᱜᱮ ᱥᱩᱨ ᱜᱮᱭᱟ ᱯᱮ ᱛᱟᱦᱞᱮ᱾ ᱟᱞᱮ ᱵᱟᱞᱮᱥᱚᱨ ᱠᱷᱚᱱ, ᱱᱚᱰᱮ ᱡᱚᱞᱮᱥᱚᱨ, ᱵᱟᱲᱟᱭ ᱜᱮᱭᱟ ᱯᱮ? ᱫᱟᱱᱛᱚᱱ᱾ ᱦᱳᱭ᱾ ᱯᱷᱩᱞᱚᱢᱚᱬᱤ ᱢᱟᱹᱡᱷᱤ, ᱱᱤᱛᱚᱜ ᱫᱚ ᱚᱠᱟᱨᱮ ᱢᱮᱱᱟᱜ ᱵᱤᱱᱟ? ᱵᱟᱞᱮᱥᱚᱨ ᱨᱮᱜᱮ, ᱴᱟᱣᱩᱱ ᱨᱮᱜᱮ ᱢᱮᱱᱟᱜ ᱞᱤᱧᱟ᱾ ᱢᱚᱢᱛᱟ ᱦᱟᱸᱥᱫᱟ, ᱫᱟᱫᱟ ᱦᱤᱞᱤ, ᱟᱹᱵᱤᱱᱟᱜ ᱛᱟᱞᱮ ᱯᱚᱠᱚᱲᱟ ᱨᱮᱥᱤᱯᱤ ᱱᱤᱛᱚᱜ ᱵᱮᱱᱟᱣ ᱞᱟᱜᱟᱱᱟᱹᱧ᱾ ᱟᱹᱰᱤ ᱟᱹᱰᱤ ᱵᱮᱥ ᱞᱮᱠᱟ ᱵᱮᱱᱟᱣ ᱛᱟᱞᱟᱝ ᱢᱮ, ᱟᱨ ᱱᱚᱣᱟ ᱥᱤᱡᱤᱱ ᱨᱮ ᱡᱮᱛᱮ ᱡᱟᱠᱷᱟ ᱧᱟᱢᱚᱜ ᱠᱟᱱᱟ, ᱡᱚᱢ ᱠᱟᱛᱮ ᱴᱮᱥᱴ ᱛᱟᱞᱟᱝ ᱢᱮ᱾ ᱟᱹᱰᱤ ᱯᱷᱞᱮᱵᱚᱨ, ᱢᱟᱱᱮ ᱤᱧ ᱦᱚᱸ ᱟᱞᱜᱟ ᱴᱟᱭᱤᱯ ᱨᱮ ᱟᱞᱮ ᱚᱲᱟᱜ ᱨᱮ ᱠᱤ ᱟᱞᱮ ᱟᱹᱛᱩ ᱨᱮ ᱡᱚᱢ ᱟᱠᱟᱫ ᱟᱹᱧ, ᱪᱮᱫᱟᱜ ᱪᱚᱝ ᱱᱚᱣᱟ ᱠᱩᱥᱤᱭᱟᱹᱧ᱾ ᱚᱱᱟ ᱢᱟ ᱠᱩᱥᱤᱜ ᱜᱤᱧ, ᱠᱤᱱᱛᱩ ᱱᱚᱣᱟ ᱯᱷᱮᱵᱟᱨᱟᱭᱤᱴ ᱵᱮᱱᱟᱣ ᱮᱱ ᱛᱤᱧᱟ᱾ ᱤᱧ ᱵᱮᱱᱟᱣ ᱠᱤᱧ ᱥᱮ᱾ ᱯᱷᱩᱴᱟᱹᱱᱤ᱾ ᱚᱠᱟᱭᱮᱱᱟ ᱟᱨ ᱢᱮᱥᱮᱡᱽ ᱠᱚ? ᱛᱟᱹᱨᱤᱠᱤ ᱡᱷᱚᱛᱚ ᱦᱚᱲ ᱟᱫᱚ ᱠᱚᱢᱮᱱᱴ ᱟᱠᱚ ᱥᱮ? ᱵᱟᱝᱟ, ᱡᱟᱦᱟᱱᱟᱜ ᱯᱨᱚᱵᱞᱮᱢᱚᱜ ᱠᱟᱱᱟ ᱢᱚᱱᱮ ᱦᱚᱭ᱾ ᱮᱭ᱾ ᱚᱱᱟ ᱫᱚ ᱚᱠᱚᱭᱟᱜ ᱫᱟᱭᱤᱛᱛᱚ ᱛᱟᱦᱞᱮ? ᱞᱟᱭᱤᱵᱷ ᱠᱷᱩᱞᱟᱹᱣ ᱫᱚ᱾ ᱚ, ᱟᱢ ᱜᱮ ᱡᱚᱭᱮᱱ ᱞᱮᱫᱟᱢ ᱥᱮ? ᱤᱧ ᱫᱚ ᱪᱮᱫ ᱠᱟᱛᱮ ᱵᱟᱰᱟᱭ? ᱟᱪᱪᱷᱟ, ᱟᱪᱪᱷᱟ, ᱟᱪᱪᱷᱟ᱾ ᱦᱤᱡᱩᱜᱼᱟ ᱱᱤᱛᱚᱜ ᱜᱮ ᱦᱤᱡᱩᱜᱼᱟ᱾ ᱛᱤᱱᱟᱹᱜ ᱠᱚᱥᱴᱚ ᱠᱟᱛᱮ ᱵᱟᱧᱪᱟᱣ ᱠᱟᱛᱮ ᱱᱮᱴ ᱫᱚ᱾ ᱥᱟᱢᱱᱮ ᱥᱮ᱾ ᱚᱠᱚᱭ ᱠᱚ ᱢᱮᱱᱟᱜ ᱯᱮᱭᱟ ᱥᱮ ᱨᱩᱣᱟᱹᱲ ᱮᱱᱟ ᱯᱮ? ᱢᱮᱱᱟᱜ ᱠᱚᱣᱟ, ᱢᱮᱱᱟᱜ ᱠᱚᱣᱟ ᱯᱟᱪᱮ᱾ ᱦᱮᱱᱰᱥᱟᱢ, ᱯᱩᱨᱟᱹ ᱢᱚᱴᱟ ᱫᱮᱠ᱾ ᱵᱟᱦ, ᱠᱤᱭᱩᱴ ᱜᱮ ᱧᱮᱞᱚᱜ ᱠᱟᱱᱟᱭ, ᱟᱞᱮ ᱢᱚᱴᱟ᱾ ᱱᱩᱭ ᱜᱮ ᱠᱷᱟᱹᱞᱤ ᱢᱚᱴᱟ ᱧᱮᱞᱤᱧ ᱠᱟᱱᱟ᱾ ᱡᱷᱚᱛᱚ ᱦᱚᱲ ᱯᱩᱨᱟᱹ ᱛᱷᱤᱨ ᱩᱛᱟᱹᱨ ᱮᱱᱟ ᱠᱚ᱾ ᱟᱨ ᱚᱠᱚᱭ ᱠᱚ ᱱᱟᱣᱟ ᱦᱮᱡ ᱟᱠᱟᱱᱟ ᱯᱮ, ᱪᱮᱫ ᱞᱤᱧ ᱱᱮᱦᱚᱨ ᱛᱟᱦᱮᱱ ᱠᱟᱱᱟ, ᱠᱟᱹᱴᱤᱡ ᱪᱩᱞᱩᱝ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟᱨᱮ ᱢᱟᱨᱮ ᱵᱷᱤᱰᱤᱭᱳ ᱦᱚᱸ ᱡᱷᱚᱛᱚ ᱯᱩᱨᱟᱹ ᱡᱩᱫᱤ ᱛᱤᱨᱮ ᱚᱠᱛᱚ ᱧᱟᱢᱮᱜᱼᱟ ᱯᱮ, ᱛᱚ ᱵᱷᱤᱰᱤᱭᱳ ᱦᱚᱸ ᱧᱮᱞ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ ᱚᱱᱟ ᱟᱞᱚ ᱯᱮ ᱦᱤᱲᱤᱧᱟ᱾ ᱦᱳᱭ᱾ ᱟᱨ ᱪᱮᱫ ᱞᱟᱹᱭ ᱜᱮᱭᱟ ᱠᱚ, ᱟᱯᱮ ᱠᱚᱣᱟᱜ ᱥᱚᱨᱮᱥ ᱫᱩᱞᱟᱹᱲ ᱥᱚᱫᱟᱲᱮ ᱫᱚᱦᱚ ᱠᱟᱛᱮ ᱛᱟᱦᱮᱸ ᱫᱚᱦᱚᱭ ᱢᱮ᱾ ᱪᱮᱫ ᱦᱩᱭᱱᱟ ᱯᱨᱚᱵᱞᱮᱢ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱱᱤ᱾ ᱪᱮᱫ ᱪᱤᱠᱟᱹᱭᱮᱱᱟ? ᱚᱠᱚᱭ ᱠᱚ ᱡᱩᱫᱤ ᱧᱮᱞᱮᱜᱼᱟ ᱯᱮ ᱟᱹᱞᱤᱧᱟᱜ ᱢᱮᱥᱮᱡᱽ, ᱡᱩᱫᱤ ᱢᱟᱱᱮ ᱟᱹᱞᱤᱧᱟᱜ ᱵᱷᱚᱭᱮᱥ ᱡᱩᱫᱤ ᱟᱸᱡᱚᱢ ᱧᱟᱢᱮᱜᱼᱟ ᱯᱮ, ᱨᱚᱲ ᱠᱚ ᱟᱸᱡᱚᱢ ᱧᱟᱢᱮᱜᱼᱟ ᱯᱮ, ᱠᱟᱹᱴᱤᱡ ᱪᱩᱞᱩᱝ ᱢᱤᱫᱴᱤᱡ ᱠᱚᱢᱮᱱᱴ ᱯᱮ ᱥᱮ ᱢᱤᱫ ᱦᱚᱲ᱾ ᱵᱟᱹᱞᱤᱧ ᱵᱟᱲᱟᱭ ᱫᱟᱲᱮᱭᱟᱜ ᱠᱟᱱᱟᱞᱤᱧ, ᱴᱳᱴᱟᱞᱤ ᱢᱮᱥᱮᱡᱽ ᱜᱮ ᱵᱟᱝ ᱦᱤᱡᱩᱜ ᱠᱟᱱᱟ᱾ ᱢᱮᱥᱮᱡᱽ ᱦᱤᱡᱩᱜ ᱠᱟᱛᱷᱟ ᱱᱟ᱾ ᱢᱟ᱾ ᱞᱟᱥᱴ ᱢᱚᱢᱛᱟ ᱦᱟᱸᱥᱫᱟ᱾ ᱤᱧ ᱠᱚᱢᱮᱱᱴ ᱞᱮᱜᱤᱧ᱾ ᱠᱚᱢᱮᱱᱴ ᱢᱮᱥᱮ ᱢᱤᱫᱴᱮᱱ᱾ ᱚᱠᱟᱨᱮ ᱠᱚᱢᱮᱱᱴ ᱜᱮᱭᱟ ᱠᱚ? ᱮᱭ, ᱠᱚᱢᱮᱱᱴ ᱫᱚ ᱠᱚᱢᱮᱱᱴ ᱮᱫᱟ ᱠᱚ᱾ ᱠᱚᱢᱮᱱᱴ ᱫᱚ ᱠᱚᱢᱮᱱᱴ ᱮᱫᱟ ᱠᱚ᱾ ᱟᱹᱰᱤ ᱜᱟᱱ ᱠᱚᱢᱮᱱᱴ ᱟᱠᱟᱫᱟ᱾ ᱛᱟᱦᱞᱮ ᱚᱸᱰᱮ ᱠᱷᱚᱱ ᱜᱮ ᱯᱟᱲᱦᱟᱣ ᱠᱟᱛᱮ ᱞᱟᱹᱭ ᱟᱞᱮ ᱢᱮᱥᱮ᱾ ᱦᱳᱭ, ᱱᱮᱴᱣᱟᱨᱠ ᱯᱨᱚᱵᱞᱮᱢ ᱦᱤᱡᱩᱜ ᱠᱟᱱᱟ᱾ ᱱᱚᱰᱮ ᱵᱟᱝ ᱟᱸᱡᱚᱢᱚᱜ ᱠᱟᱱᱟ? ᱱᱚᱰᱮ ᱠᱟᱱᱟ᱾ ᱩᱱᱠᱩ ᱫᱚ ᱟᱸᱡᱚᱢ ᱧᱟᱢᱮᱭᱟ ᱠᱚ, ᱟᱞᱟᱝ ᱜᱮ ᱵᱟᱞᱟᱝ ᱟᱸᱡᱚᱢ ᱧᱟᱢᱮᱭᱟ, ᱥᱮ ᱪᱮᱫ? ᱦᱳᱭ, ᱟᱹᱰᱤ ᱜᱟᱱ ᱦᱚᱲ ᱠᱚᱢᱮᱱᱴ ᱟᱠᱟᱫ ᱠᱚ᱾ ᱞᱟᱹᱭ ᱠᱟᱱᱤᱧ ᱥᱮ, ᱠᱚᱢᱮᱱᱴ ᱟᱠᱚ᱾ ᱠᱟᱴᱟᱭ ᱢᱮ, ᱠᱟᱴᱟᱭ ᱢᱮ᱾ ᱟᱨ ᱢᱤᱫ ᱡᱚᱠᱷᱟ ᱦᱤᱡᱩᱜ ᱠᱟᱱᱟᱞᱤᱧ, ᱟᱨ ᱢᱤᱫ ᱡᱚᱠᱷᱟ ᱦᱤᱡᱩᱜ ᱠᱟᱱᱟᱞᱤᱧ, ᱟᱞᱚᱯᱮ ᱟᱹᱲᱤᱥᱚᱜᱼᱟ, ᱠᱟᱹᱴᱤᱡ ᱪᱩᱞᱩᱝ ᱵᱚᱫᱷᱚᱭ ᱱᱮᱴᱣᱟᱨᱠ ᱯᱨᱚᱵᱞᱮᱢ ᱦᱤᱡᱩᱜ ᱠᱟᱱᱟ ᱴᱳᱴᱟᱞᱤ᱾ ᱟᱨ ᱢᱤᱫ ᱡᱟᱭᱜᱟ ᱡᱚᱭᱮᱱ ᱛᱟᱵᱚᱱ ᱯᱮ᱾ ᱦᱳᱭ᱾ ᱠᱟᱴᱟᱭ ᱢᱮᱥᱮ ᱚᱠᱟ ᱠᱷᱚᱱ? ᱦᱟᱱᱮ ᱦᱮᱡ ᱮᱱᱟ, ᱦᱮᱡ ᱮᱱᱟ᱾ ᱦᱮᱡ ᱮᱱᱟ, ᱦᱮᱡ ᱮᱱᱟ, ᱦᱮᱡ ᱮᱱᱟ᱾ ᱚ, thank you, thank you, ᱦᱮᱡ ᱮᱱᱟ᱾ ᱦᱮᱡ ᱟᱠᱟᱱᱟ, ᱦᱮᱡ ᱟᱠᱟᱱᱟ᱾ ᱦᱮᱡ ᱮᱱᱟ, ᱦᱮᱡ ᱮᱱᱟ, ᱵᱟᱯᱨᱮ᱾ ᱤᱧᱟᱹᱜ ᱵᱷᱩᱞ ᱛᱟᱦᱮᱸ ᱞᱮᱱᱟ, ᱮᱠᱪᱩᱭᱮᱞᱤ ᱢᱳᱵᱟᱭᱤᱞ ᱰᱟᱴᱟ ᱵᱟᱝ ᱚᱱ ᱞᱮᱭᱤᱧ ᱥᱮ, ᱟᱫᱚ ᱩᱱᱤᱭᱟᱜ ᱦᱚᱴᱥᱯᱚᱴ ᱛᱮ ᱦᱟᱛᱟᱣ ᱞᱮᱭᱤᱧ ᱛᱚ ᱚᱱᱟ ᱪᱟᱵᱟ ᱞᱮᱱᱟ ᱱᱟ᱾ ᱦᱩᱭᱩᱜ ᱠᱟᱱᱟ ᱥᱮ? ᱦᱳᱭ᱾ ᱚᱠᱚᱭ ᱠᱚ, ᱦᱳᱭ, ᱦᱮᱡ ᱟᱠᱟᱱᱟ, ᱦᱮᱡ ᱟᱠᱟᱱᱟ᱾ ᱚᱸᱰᱮ ᱠᱷᱚᱱ ᱜᱮ ᱪᱟᱞᱟᱜ ᱟᱞᱟᱝ ᱥᱮ? ᱚᱠᱚᱭ ᱠᱚᱣᱟᱜ ᱡᱩᱫᱤ ᱤᱜᱱᱳᱨ ᱠᱮᱜᱼᱟ ᱞᱤᱧ, ᱠᱟᱹᱴᱤᱡ ᱪᱩᱞᱩᱝ ᱟᱞᱚᱯᱮ ᱟᱹᱲᱤᱥᱚᱜᱼᱟ, ᱟᱹᱰᱤ ᱜᱟᱱ ᱢᱮᱥᱮᱡᱽ ᱪᱟᱞᱟᱣ ᱠᱟᱱᱟ᱾ ᱦᱳᱭ, ᱪᱮᱫ ᱠᱚ ᱡᱩᱫᱤ ᱠᱩᱠᱞᱤ ᱛᱟᱦᱮᱸ ᱠᱚᱜᱼᱟ, ᱱᱤᱛᱚᱜ ᱠᱩᱞᱤ ᱫᱟᱲᱮᱭᱟᱜᱼᱟ ᱯᱮ, ᱱᱤᱛᱚᱜ ᱫᱚ ᱧᱮᱞ ᱫᱟᱲᱮᱭᱟᱜ ᱠᱟᱱᱟᱞᱤᱧ᱾ ᱠᱟᱹᱴᱤᱡ ᱯᱨᱚᱵᱞᱮᱢ ᱞᱮᱱᱟ᱾ ᱦᱳᱭ, ᱯᱨᱚᱵᱞᱮᱢ ᱞᱮᱱᱟ᱾ ᱤᱠᱟᱹ ᱠᱷᱚᱡᱮᱜᱼᱟ ᱞᱤᱧ᱾ ᱟᱹᱞᱤᱧ ᱚᱠᱟ ᱠᱷᱚᱱ ᱧᱮᱞ ᱫᱟᱲᱮᱭᱟᱜ ᱠᱟᱱᱟᱞᱤᱧ, ᱚᱸᱰᱮ ᱠᱷᱚᱱ ᱜᱮ ᱞᱟᱹᱭᱮᱜᱼᱟ ᱞᱤᱧ᱾ ᱦᱳᱭ᱾ ᱦᱳᱭ᱾ ᱥᱚᱧᱪᱤᱛᱟ ᱦᱮᱢᱵᱨᱚᱢ ᱫᱤᱫᱤ, ᱡᱚᱠᱷᱚᱱ ᱜᱮ ᱛᱮᱧᱟᱝ ᱨᱮᱥᱴᱟᱭ ᱛᱟᱦᱮᱱᱚᱜ, ᱩᱱᱟᱹᱝ ᱞᱟᱭᱤᱵᱷ ᱨᱮ ᱦᱤᱡᱩᱜ ᱵᱤᱱ᱾ ᱮᱠᱪᱩᱭᱮᱞᱤ ᱞᱟᱭᱤᱵᱷ ᱨᱮ ᱦᱤᱡᱩᱜ ᱞᱟᱹᱜᱤᱫ ᱢᱟᱱᱮ ᱪᱮᱫ ᱞᱟᱹᱭ ᱜᱮᱭᱟ ᱠᱚ, ᱵᱷᱤᱰᱤᱭᱳ ᱠᱚ ᱟᱯᱞᱳᱰ ᱜᱮᱭᱟ ᱠᱤᱱ, ᱛᱚ ᱰᱟᱴᱟ ᱯᱩᱨᱟᱹ ᱢᱟᱱᱮ 2 ᱡᱤᱵᱤ ᱯᱩᱨᱟᱹ ᱠᱷᱟᱹᱞᱤ ᱱᱩᱠᱤᱱᱟᱜ ᱠᱷᱟᱹᱞᱤ ᱢᱟᱱᱮ ᱵᱟᱦᱨᱮ ᱨᱮᱱᱟᱜ ᱤᱱᱥᱴᱟᱜᱨᱟᱢ ᱡᱷᱚᱛᱚ ᱰᱤᱞᱤᱴ ᱟᱠᱟᱫ ᱟᱹᱠᱤᱱ᱾ ᱦᱳᱭ᱾ ᱠᱷᱟᱹᱞᱤ ᱱᱚᱣᱟ ᱵᱷᱤᱰᱤᱭᱳ ᱠᱷᱟᱹᱛᱤᱨ ᱛᱮᱜᱮ ᱛᱚ ᱰᱟᱴᱟ ᱟᱹᱰᱤ ᱜᱟᱱ ᱪᱟᱞᱟᱜ ᱠᱟᱱᱟ, ᱛᱚ ᱵᱟᱹᱠᱤᱱ ᱦᱮᱡ ᱫᱟᱲᱮᱭᱟᱜ ᱠᱟᱱᱟ ᱠᱤᱱ, ᱟᱹᱞᱤᱧ ᱢᱟ ᱦᱮᱡ ᱥᱟᱱᱟᱭᱮᱫ ᱞᱤᱧᱟ᱾ ᱟᱫᱚ ᱟᱨ ᱟᱹᱰᱤ ᱟᱹᱰᱤ ᱥᱟᱨᱦᱟᱣ᱾ ᱢᱮᱱ, ᱛᱮᱦᱮᱧᱟᱜ ᱢᱮᱱ ᱠᱟᱨᱚᱱ ᱪᱮᱫ ᱚᱱᱟ ᱛᱚ ᱞᱟᱹᱭ ᱢᱮ, ᱚᱱᱟ ᱵᱟᱞᱟᱝ ᱞᱟᱹᱭ ᱠᱟᱜ ᱞᱟᱝ᱾ ᱳᱦ, ᱢᱟᱱᱮ ᱟᱞᱟᱝ ᱪᱮᱫ ᱠᱷᱟᱹᱛᱤᱨ ᱛᱮ ᱞᱟᱭᱤᱵᱷ ᱦᱮᱡ ᱠᱟᱱᱟ ᱞᱟᱝ? ᱚᱱᱟ ᱢᱟ ᱚᱞᱨᱮᱰᱤ ᱟᱯᱮ ᱠᱚᱢᱮᱱᱴ ᱨᱮᱜᱮ ᱧᱮᱞ ᱦᱩᱭ ᱠᱟᱜᱼᱟ ᱯᱮ᱾ ᱢᱟᱱᱮ ᱟᱹᱞᱤᱧᱟᱜ ᱴᱟᱭᱴᱮᱞ ᱨᱮᱜᱮ᱾ ᱛᱚ ᱟᱹᱰᱤ ᱟᱹᱰᱤ ᱥᱟᱨᱦᱟᱣ, ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱦᱳᱭ, ᱤᱧᱟᱹᱜ ᱛᱚᱨᱚᱯ ᱠᱷᱚᱱ ᱡᱷᱚᱛᱚ ᱜᱮ ᱟᱹᱰᱤ ᱟᱹᱰᱤ ᱢᱟᱱᱮ ᱤᱧ ᱥᱟᱵ ᱟᱠᱟᱫ ᱟᱹᱧ ᱛᱚ ᱵᱟᱝ ᱛᱤ ᱫᱮᱠᱷᱟ ᱫᱟᱲᱮᱭᱟᱜ ᱠᱟᱹᱱᱟᱹᱧ᱾ ᱛᱚ ᱟᱹᱰᱤ ᱟᱹᱰᱤ ᱥᱟᱨᱦᱟᱣ ᱟᱯᱮ ᱠᱚᱣᱟᱜ ᱱᱚᱝᱠᱟ ᱜᱮ ᱢᱟᱱᱮ 30,000 ᱥᱟᱵᱥᱠᱨᱟᱭᱵᱟᱨ ᱟᱯᱮ ᱠᱷᱟᱹᱛᱤᱨ ᱛᱮᱜᱮ, ᱟᱯᱮ ᱜᱮ ᱱᱚᱝᱠᱟ ᱟᱯᱮ ᱠᱚ ᱥᱟᱯᱳᱨᱴ, ᱫᱩᱞᱟᱹᱲ ᱟᱨ ᱥᱚᱨᱮᱥ ᱫᱩᱞᱟᱹᱲ ᱮᱢ ᱠᱷᱟᱹᱛᱤᱨ ᱛᱮᱜᱮ ᱥᱚᱵ ᱢᱟᱱᱮ ᱱᱚᱝᱠᱟ ᱜᱮ ᱟᱯᱮ ᱥᱚᱫᱟ ᱵᱮᱲᱟ ᱟᱞᱮ ᱢᱟᱱᱮ ᱟᱹᱞᱤᱧ ᱥᱟᱶ ᱛᱮᱜᱮ ᱛᱟᱦᱮᱸ ᱠᱟᱛᱮ ᱟᱹᱞᱤᱧ 30,000 ᱥᱟᱵᱥᱠᱨᱟᱭᱵᱟᱨ ᱛᱮᱦᱮᱧ ᱥᱮᱴᱮᱨ ᱟᱠᱟᱱᱟ ᱟᱯᱮ ᱠᱷᱟᱹᱛᱤᱨ ᱛᱮᱜᱮ᱾ ᱛᱚ ᱱᱚᱝᱠᱟ ᱜᱮ ᱟᱯᱮ ᱠᱚᱣᱟᱜ ᱚᱱᱟ ᱥᱚᱨᱮᱥ ᱫᱩᱞᱟᱹᱲ ᱠᱷᱟᱹᱛᱤᱨ ᱛᱮᱜᱮ ᱥᱮᱴᱮᱨ ᱠᱟᱛᱮ ᱛᱮᱦᱮᱧ ᱚᱱᱟ ᱟᱹᱰᱤ ᱞᱚᱜᱚᱱ ᱜᱮ ᱥᱮᱴᱮᱨ ᱟᱹᱰᱤ ᱞᱚᱜᱚᱱ ᱜᱮ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ ᱟᱯᱮ ᱠᱚᱣᱟᱜ, ᱟᱯᱮ ᱡᱮ ᱵᱷᱤᱰᱤᱭᱳ ᱠᱩᱥᱤᱭᱟᱜ ᱠᱟᱱᱟ ᱯᱮ ᱠᱤ ᱪᱮᱫ ᱞᱟᱹᱭ ᱜᱮᱭᱟ ᱠᱚ, ᱞᱟᱹᱭ ᱜᱮᱭᱟ ᱯᱮ ᱡᱮ ᱵᱟᱝᱟ ᱱᱚᱣᱟ ᱦᱩᱭᱩᱜ ᱠᱟᱱᱟ, ᱟᱹᱰᱤ ᱪᱚᱨᱚᱠ ᱠᱚᱨᱟᱣ ᱜᱮᱭᱟ ᱵᱤᱱ, ᱱᱚᱣᱟ ᱵᱮᱥ ᱵᱮᱱᱟᱣᱮᱫᱼᱟ ᱵᱤᱱ, ᱱᱚᱝᱠᱟ ᱜᱮ ᱟᱯᱮ ᱫᱩᱞᱟᱹᱲ ᱠᱩᱥᱤᱜ ᱠᱟᱱᱟ ᱯᱮ, ᱚᱱᱟ ᱠᱷᱟᱹᱛᱤᱨ ᱛᱮᱜᱮ ᱵᱷᱤᱰᱤᱭᱳ ᱵᱮᱱᱟᱣᱮᱫᱼᱟ ᱞᱤᱧ᱾ ᱛᱚ ᱚᱱᱟ ᱠᱷᱟᱹᱛᱤᱨ ᱛᱮᱜᱮ ᱟᱯᱮ 30,000 ᱥᱟᱵᱥᱠᱨᱟᱭᱵᱟᱨ ᱥᱮᱴᱮᱨ ᱦᱚᱪᱚ ᱟᱠᱟᱫ ᱯᱮ᱾ ᱟᱨᱦᱚᱸ ᱚᱠᱚᱭ ᱠᱚ ᱱᱟᱣᱟ ᱦᱮᱡ ᱟᱠᱟᱱᱟ ᱯᱮ, ᱚᱱᱠᱟ ᱜᱮ ᱞᱚᱜᱚᱱ ᱞᱚᱜᱚᱱ 40,000 ᱥᱮᱴᱮᱨ ᱯᱮ᱾ ᱛᱚ ᱚᱱᱟ ᱵᱟᱦᱟᱱᱟ ᱨᱮ ᱟᱹᱞᱤᱧ ᱦᱚᱸ ᱦᱤᱡᱩᱜ ᱟᱹᱞᱤᱧ, ᱟᱨᱦᱚᱸ ᱵᱮᱥ ᱵᱮᱥ ᱵᱷᱤᱰᱤᱭᱳ ᱵᱮᱱᱟᱣ ᱟᱹᱞᱤᱧ᱾ ᱵᱷᱤᱰᱤᱭᱳ ᱟᱯᱮ ᱠᱷᱟᱹᱛᱤᱨ ᱛᱮᱜᱮ ᱵᱮᱱᱟᱣᱮᱫᱼᱟ ᱞᱤᱧ᱾ ᱟᱯᱮ ᱥᱟᱯᱳᱨᱴᱮᱜᱼᱟ ᱯᱮ, ᱠᱩᱥᱤᱜ ᱠᱟᱱᱟ ᱯᱮ, ᱚᱱᱟ ᱠᱷᱟᱹᱛᱤᱨ ᱛᱮᱜᱮ ᱵᱮᱱᱟᱣᱮᱫᱼᱟ ᱞᱤᱧ᱾ ᱛᱚ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱚᱱᱟ ᱥᱴᱟᱨᱴᱤᱝ ᱨᱮᱜᱮ ᱞᱟᱹᱭ ᱠᱟᱛᱷᱟ, ᱮᱛᱚᱦᱚᱵ ᱨᱮᱜᱮ ᱞᱟᱹᱭ ᱠᱟᱛᱷᱟ, ᱟᱹᱞᱤᱧ ᱟᱯᱮ ᱥᱟᱞᱟᱜ ᱨᱚᱯᱚᱲ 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 ᱛᱮ ᱦᱤᱲᱤᱧ ᱩᱛᱟᱹᱨ ᱟᱠᱟᱫ ᱞᱤᱧ᱾ ᱱᱤᱛᱚᱜ ᱯᱨᱚᱵᱞᱮᱢ ᱚᱱᱟ ᱠᱷᱟᱹᱛᱤᱨ ᱛᱮᱜᱮ ᱩᱭᱦᱟᱹᱨ ᱠᱮᱫ ᱞᱤᱧ ᱡᱮ ᱵᱷᱤᱰᱤᱭᱳ ᱪᱮᱫ ᱠᱷᱟᱹᱛᱤᱨ ᱛᱮ ᱟᱹᱜᱩ ᱟᱠᱟᱫ ᱞᱤᱧ᱾ ᱛᱚ ᱞᱚᱠᱥᱢᱤ ᱢᱩᱨᱢᱩ, ᱦᱟᱭ᱾ ᱠᱤᱝᱠᱚᱨ ᱦᱟᱸᱥᱫᱟ, ᱠᱞᱤᱭᱟᱨ ᱜᱮᱭᱟ ᱵᱷᱚᱭᱮᱥ? ᱦᱳᱭ, ᱦᱳᱭ, ᱱᱤᱛᱚᱜ ᱫᱚ ᱴᱷᱤᱠ ᱴᱷᱟᱠ ᱦᱩᱭᱩᱜ ᱠᱟᱱᱟ᱾ ᱦᱳᱭ, ᱠᱟᱹᱴᱤᱡ ᱪᱩᱞᱩᱝ ᱟᱹᱞᱤᱧᱟᱜ ᱵᱷᱩᱞ ᱛᱟᱦᱮᱸ ᱞᱮᱱᱟ᱾ ᱢᱩᱨᱢᱩ ᱮᱱᱰ ᱢᱩᱨᱢᱩ ᱥᱟᱹᱜᱟᱹᱭ, ᱫᱟᱫᱟ, ᱟᱵᱚᱱ ᱫᱚ ᱜᱚᱢᱦᱟ ᱪᱮ ᱨᱟᱹᱠᱷᱤ? ᱟᱵᱚᱱ ᱫᱚ ᱟᱵᱚ ᱫᱚ ᱡᱩᱫᱤ ᱠᱩᱞᱤ ᱠᱮᱭᱟ ᱵᱚᱱ, ᱜᱤᱫᱽᱨᱟᱹ ᱠᱷᱚᱱ ᱟᱹᱞᱤᱧ ᱜᱚᱢᱦᱟ ᱛᱤᱥ ᱦᱚᱸ ᱵᱟᱹᱞᱤᱧ ᱟᱸᱡᱚᱢ ᱟᱠᱟᱫ ᱞᱤᱧ᱾ ᱟᱹᱞᱤᱧ ᱫᱚ ᱨᱟᱠᱷᱤ ᱜᱮ ᱟᱸᱡᱚᱢ ᱟᱠᱟᱫ ᱞᱤᱧ, ᱠᱤᱱᱛᱩ ᱚᱱᱟ ᱥᱟᱱᱛᱟᱲ ᱨᱚᱲ ᱵᱟᱹᱞᱤᱧ ᱵᱟᱲᱟᱭ ᱞᱮᱫᱼᱟ ᱞᱤᱧ᱾ ᱟᱹᱞᱤᱧ ᱞᱟᱹᱭ ᱠᱮᱫ ᱫᱚᱞᱤᱧ, ᱟᱹᱞᱤᱧ ᱟᱹᱰᱤ ᱜᱟᱱ ᱵᱟᱦᱟᱨ ᱨᱮᱜᱮ ᱛᱟᱦᱮᱱ ᱠᱟᱱ ᱛᱟᱦᱮᱱᱟ ᱞᱤᱧ᱾ ᱱᱮᱛᱟᱨ ᱫᱤᱱ ᱵᱟᱰᱟᱭ ᱧᱟᱢ ᱵᱟᱰᱟᱭ ᱠᱮᱫᱼᱟ ᱞᱤᱧ, ᱚᱱᱟ ᱫᱚ ᱟᱵᱚ ᱫᱚ ᱜᱚᱢᱦᱟ ᱯᱟᱨᱚᱵᱽ ᱠᱟᱱᱟ᱾ ᱚᱲᱟᱜ ᱨᱮᱫᱚ ᱦᱟᱺᱰᱤ ᱪᱚᱰᱚᱨ ᱦᱩᱭᱩᱜ ᱜᱮᱭᱟ, ᱯᱩᱨᱟᱹ ᱡᱷᱚᱛᱚ ᱯᱩᱨᱟᱹ ᱥᱟᱱᱛᱟᱲ ᱨᱮᱱᱟᱜ ᱯᱩᱨᱟᱹ ᱟᱵᱚ ᱦᱩᱭᱩᱜ ᱜᱮᱭᱟ, ᱡᱷᱚᱛᱚ ᱵᱚᱸᱜᱟ ᱠᱚ ᱡᱷᱚᱛᱚ ᱦᱩᱭᱩᱜ ᱜᱮᱭᱟ᱾ ᱠᱤᱱᱛᱩ ᱡᱮᱦᱮᱛᱩ ᱵᱟᱦᱟᱨᱮ ᱛᱟᱦᱮᱱ ᱜᱮᱭᱟᱞᱮ, ᱢᱟᱱᱮ ᱱᱩᱭ ᱦᱚᱸ ᱛᱟᱦᱮᱱ ᱠᱟᱱ ᱛᱟᱦᱮᱸᱫ, ᱤᱧ ᱦᱚᱸ ᱢᱟ ᱵᱟᱦᱟᱨᱮ ᱜᱮ ᱛᱟᱦᱮᱸ ᱞᱮᱱᱟᱹᱧ᱾ ᱛᱚ ᱚᱱᱟ ᱠᱷᱟᱹᱛᱤᱨ ᱛᱮ ᱟᱹᱞᱤᱧ ᱱᱚᱝᱠᱟ ᱯᱟᱨᱴᱤᱠᱩᱞᱟᱨ ᱜᱚᱢᱦᱟ ᱯᱚᱨᱚᱵᱽ ᱨᱮ ᱪᱮᱫ ᱠᱚ ᱦᱩᱭᱩᱜ ᱜᱮᱭᱟ, ᱚᱱᱟ ᱫᱚ ᱯᱨᱮᱡᱮᱱᱴᱞᱤ ᱡᱩᱫᱤ ᱟᱹᱵᱤᱱ ᱠᱩᱞᱤᱭᱟᱵᱤᱱ, ᱟᱹᱞᱤᱧ ᱫᱚ ᱜᱚᱢᱦᱟ ᱜᱮ ᱞᱟᱹᱭᱟᱞᱤᱧ᱾ ᱟᱨ ᱜᱚᱢᱦᱟ ᱯᱟᱨᱚᱵᱽ ᱜᱮ ᱟᱵᱚ ᱫᱚ ᱯᱟᱞᱚᱱ ᱜᱮᱭᱟ ᱵᱚᱱ᱾ ᱟᱨ ᱨᱟᱠᱷᱤ ᱢᱟ ᱥᱮᱫᱟᱭ ᱠᱷᱚᱱ ᱛᱚᱞ ᱟᱹᱜᱩ ᱠᱟᱱ, ᱚᱱᱟ ᱢᱟ ᱢᱤᱫᱴᱟᱝ ᱰᱳᱨ, ᱵᱷᱟᱭ ᱵᱳᱱ, ᱚᱱᱟ ᱫᱚ ᱵᱷᱟᱭ ᱵᱳᱱᱟᱜ ᱨᱟᱥᱛᱟ ᱢᱤᱫᱴᱟᱝ, ᱚᱱᱟ ᱟᱵᱚ, ᱦᱳᱭ, ᱟᱵᱚ ᱨᱟᱠᱷᱤ ᱨᱮ ᱡᱮᱢᱛᱤ ᱵᱚᱨᱛᱚᱢᱟᱱ ᱱᱩᱭ ᱟᱡ ᱫᱟᱫᱟ ᱟᱡ ᱵᱚᱭᱦᱟ ᱜᱮ ᱛᱚᱞᱮ ᱜᱮᱭᱟ᱾ ᱦᱳᱭ᱾ ᱛᱚ ᱚᱱᱟ ᱫᱚ ᱫᱤᱠᱩ ᱵᱟᱝ ᱵᱟᱭ ᱛᱚᱞᱮ ᱠᱟᱱᱟ, ᱛᱚ ᱚᱱᱟ ᱫᱚ ᱵᱟᱪᱷᱚ ᱵᱤᱪᱟᱹᱨ ᱵᱟᱝ ᱠᱚᱨᱟ ᱠᱟᱛᱷᱟ᱾ ᱦᱳᱭ᱾ ᱪᱷᱟᱲᱚ ᱱᱚᱣᱟ ᱠᱚ ᱱᱤᱭᱮ ᱚᱱᱟ ᱠᱚᱫᱚ ᱡᱟᱹᱥᱛᱤ ᱦᱳᱭ᱾ ᱠᱚᱱᱴᱨᱳᱵᱷᱟᱨᱥᱤ ᱵᱟᱵᱚᱱ ᱠᱚᱨᱟᱭᱟ ᱱᱚᱰᱮ᱾ ᱱᱤᱛᱚᱜ ᱢᱤᱫᱴᱤᱡ ᱨᱟᱹᱥᱠᱟᱹ ᱞᱟᱹᱜᱤᱫ ᱦᱮᱡ ᱟᱠᱟᱱᱟᱞᱤᱧ᱾ ᱦᱳᱭ, ᱟᱹᱰᱤ ᱨᱟᱹᱥᱠᱟᱹ᱾ ᱫᱟᱫᱟ, ᱵᱚᱥᱛᱟ ᱵᱞᱚᱠ ᱨᱮᱢᱟ ᱫᱟᱜ ᱛᱮ ᱩᱱᱩᱢ ᱠᱟᱱ ᱫᱚ, ᱟᱯᱮ ᱚᱲᱟᱜ ᱫᱚ ᱫᱟᱜ ᱠᱚ ᱥᱮᱴᱮᱨᱚᱜ ᱠᱟᱱᱟ ᱥᱮ ᱵᱟᱝᱟ? ᱟᱞᱮ ᱚᱠᱟ ᱴᱚᱞᱟ ᱠᱟᱹᱴᱤᱡ ᱪᱩᱞᱩᱝ ᱢᱟᱱᱮ ᱪᱮᱛᱟᱱ ᱴᱚᱞᱟ ᱜᱮ ᱞᱟᱹᱭ ᱜᱮᱭᱟ ᱠᱚ, ᱛᱚ ᱵᱟᱝ ᱩᱱᱩᱢᱚᱜ ᱜᱮᱭᱟ᱾ ᱟᱞᱮᱭᱟᱜ ᱢᱤᱫᱴᱤᱡ ᱞᱟᱠ ᱜᱮᱭᱟ, ᱛᱚ ᱵᱟᱝ ᱩᱱᱩᱢᱚᱜ ᱜᱮᱭᱟ᱾ ᱦᱟᱢᱵᱤᱨ ᱢᱟᱱᱰᱤ, ᱦᱮᱞᱳ᱾ ᱞᱚᱠᱥᱢᱤ ᱢᱩᱨᱢᱩ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱫᱟᱫᱟ, ᱟᱹᱵᱤᱱ ᱫᱚ ᱨᱟᱠᱷᱤ ᱥᱮ ᱜᱚᱢᱦᱟ? ᱯᱞᱤᱡ ᱨᱤᱯᱞᱟᱭ᱾ ᱱᱚᱜᱼᱚᱭ ᱱᱤᱛᱚᱜ ᱜᱮ ᱨᱤᱯᱞᱟᱭ ᱞᱟᱹᱭ ᱠᱮᱜᱼᱟ ᱞᱤᱧ, ᱛᱚ ᱟᱞᱚᱯᱮ ᱚᱠᱚᱭ ᱚᱱᱟ ᱞᱟᱹᱜᱤᱫ ᱟᱞᱚᱯᱮ ᱠᱚᱱᱴᱨᱳᱵᱷᱟᱨᱥᱤᱭᱟ᱾ ᱦᱳᱭ᱾ ᱥᱚᱨᱳᱡᱤᱱᱤ ᱥᱟᱱᱛᱟᱲ ᱛᱮ ᱢᱚᱱᱤ, ᱜᱚᱢᱦᱟ ᱞᱟᱹᱭ ᱜᱮᱭᱟ ᱠᱚ᱾ ᱥᱚᱡᱚᱱᱤ ᱢᱚᱱᱤ, ᱫᱟᱫᱟ ᱰᱤᱱᱟᱨ ᱦᱩᱭᱱᱟ ᱥᱮ ᱵᱟᱝ? ᱵᱟᱝᱟ, ᱟᱹᱣᱨᱤ ᱦᱩᱭᱩᱜᱼᱟ᱾ ᱯᱟᱨᱤᱥ ᱴᱩᱰᱩ ᱠᱨᱤᱭᱮᱥᱚᱱ, ᱦᱮᱭ ᱫᱟᱫᱟ ᱦᱤᱞᱤ ᱡᱚᱦᱟᱨ ᱜᱮ᱾ ᱜᱚᱞᱚᱠ ᱵᱮᱥᱨᱟ, ᱫᱟᱫᱟ ᱟᱞᱮ ᱡᱷᱟᱲᱠᱷᱚᱸᱰ ᱫᱤᱥᱚᱢ ᱦᱤᱡᱩᱜ ᱵᱤᱱ᱾ ᱱᱤᱦᱟᱹᱛᱤ, ᱱᱤᱦᱟᱹᱛᱤ᱾ ᱱᱤᱦᱟᱹᱛᱤ᱾ ᱥᱚᱢ blog, congratulation, thank you, thank you so much. ᱡᱷᱚᱛᱚ ᱦᱚᱲ ᱱᱚᱣᱟ ᱟᱹᱰᱤ ᱟᱹᱰᱤ ᱥᱟᱨᱦᱟᱣ ᱫᱚ ᱡᱷᱚᱛᱚ ᱦᱚᱲ ᱠᱚ ᱞᱟᱹᱜᱤᱫ, ᱟᱭᱢᱟ ᱟᱹᱰᱤ ᱜᱟᱱ ᱥᱟᱨᱦᱟᱣ ᱟᱹᱞᱤᱧ ᱯᱟᱦᱴᱟ ᱠᱷᱚᱱ᱾ ᱟᱭᱢᱟ ᱥᱟᱨᱦᱟᱣ᱾ ᱟᱹᱵᱤᱱᱟᱜ ᱵᱞᱚᱜ ᱧᱮᱞᱛᱮ ᱟᱨ ᱱᱚᱝᱠᱟ ᱜᱮ ᱱᱟᱣᱟ ᱱᱟᱣᱟ ᱵᱞᱚᱜ ᱟᱹᱜᱩᱭ ᱵᱤᱱ᱾ ᱟᱹᱰᱤ ᱟᱹᱰᱤ ᱥᱟᱨᱦᱟᱣ᱾ ᱟᱨ ᱢᱟᱞᱚᱛᱤ ᱥᱚᱨᱮᱱ, ᱤᱧ ᱟᱭᱳ ᱟᱜ ᱧᱩᱛᱩᱢ ᱦᱚᱸ ᱚᱱᱟ ᱜᱮ᱾ ᱢᱩᱨᱢᱩ ᱢᱩᱨᱢᱩ ᱥᱟᱜᱮᱱ, ᱦᱳᱭ, ᱱᱚᱝᱠᱟ ᱜᱮ ᱟᱵᱚ ᱫᱚ ᱜᱚᱢᱦᱟ ᱯᱚᱨᱚᱵᱽ ᱪᱮᱫ ᱨᱟᱠᱷᱤ ᱪᱮᱫ, ᱟᱵᱚ ᱫᱚ ᱜᱚᱢᱦᱟ ᱯᱚᱨᱚᱵᱽ ᱜᱮ᱾ ᱥᱤᱨᱤᱭᱟᱥᱞᱤ, ᱱᱤᱛᱚᱜ ᱤᱧ ᱵᱟᱲᱟᱭ ᱠᱤᱧ ᱡᱮᱛᱮ ᱵᱮᱲᱮ ᱱᱚᱞᱮᱡᱽ ᱦᱮᱡ ᱮᱱᱟ ᱡᱮᱛᱮ ᱵᱮᱲᱮ, ᱟᱵᱚ ᱫᱚ ᱜᱚᱢᱦᱟ ᱯᱚᱨᱚᱵᱽ᱾ ᱟᱸᱡᱚᱢᱚᱜ ᱠᱟᱱᱟ, ᱦᱳᱭ, ᱢᱚᱢᱛᱟ ᱦᱟᱸᱥᱫᱟ, ᱩᱱᱤ ᱡᱩᱢ ᱦᱚᱪᱚ ᱠᱮᱜᱼᱟ᱾ ᱯᱟᱱᱤ, ᱯᱟᱱᱤ᱾ ᱱᱩᱭ ᱜᱮ ᱢᱤᱫᱴᱤᱡ ᱫᱤᱠᱩ, ᱱᱩᱱᱤ, ᱱᱩᱱᱤ᱾ ᱥᱚᱵᱤᱛᱟ ᱵᱟᱥᱠᱮ, ᱤᱧ ᱨᱤᱱ ᱵᱮᱵᱤ ᱟᱹᱰᱤ ᱡᱳᱨ ᱠᱤᱱ ᱠᱩᱥᱤᱭᱟᱜᱼᱟ ᱟᱹᱵᱤᱱᱟᱜ ᱵᱷᱤᱰᱤᱭᱳ, ᱱᱚᱝᱠᱟ ᱜᱮ ᱫᱩᱞᱟᱹᱲ ᱞᱮ ᱮᱢᱟᱜ ᱵᱤᱱᱟ ᱟᱨ ᱠᱟᱱᱟ ᱱᱟᱯᱟᱭ ᱱᱟᱯᱟᱭ ᱵᱷᱤᱰᱤᱭᱳ ᱟᱹᱜᱩᱭ ᱵᱤᱱ᱾ ᱟᱹᱰᱤ ᱟᱹᱰᱤ ᱥᱟᱨᱦᱟᱣ ᱥᱚᱵᱤᱛᱟ ᱵᱟᱥᱠᱮ ᱚᱯᱷᱤᱥᱤᱭᱟᱞ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱥᱚᱫᱟ ᱵᱮᱲᱮ ᱫᱚᱦᱚ ᱠᱟᱜ ᱛᱟᱵᱚᱱ ᱯᱮ᱾ ᱢᱩᱨᱢᱩ ᱥᱟᱜᱮᱱ, ᱡᱚᱦᱟᱨ ᱜᱮ, ᱥᱤᱛᱟᱨᱟᱢ ᱢᱟᱹᱡᱷᱤ, हे भैया भाभी, आप हमसे कब मिलने आओगे? I am also waiting for you. I am Sunita from Angul और मेरी खुद की ᱦᱟᱛᱚᱢ ᱵᱩᱰᱷᱤ है। আরে বাপ রে। We are proud of, মানে কি বলবো, क्या बोले, मतलब, अभी, हाँ, द्रौपदी मुर्मू हमारे, ᱦᱳᱭ᱾ अच्छा लगा, आपसे बात करके अच्छा लगा कि मतलब At least we are talking with some of our, ᱢᱟᱱᱮ ᱯᱨᱮᱥᱤᱰᱮᱱᱥᱤᱭᱟᱞ ᱠᱤ? ᱵᱟᱝ, ᱵᱟᱝ, ᱩᱱᱤ ᱢᱟ ᱤᱝᱞᱤᱥ ᱵᱟᱭ ᱞᱟᱹᱭ ᱦᱚᱪᱚᱧᱟᱭ᱾ ᱛᱚ, ᱢᱟᱱᱮ, ᱥᱟᱱᱛᱟᱲ ᱛᱮᱜᱮ ᱞᱟᱹᱭ ᱢᱮᱥᱮ᱾ ᱥᱟᱱᱛᱟᱲ ᱛᱮᱜᱮ ᱞᱟᱹᱭᱟᱹᱧ, ᱟᱹᱰᱤ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ ᱡᱮ ᱢᱤᱫᱴᱤᱡ, ᱢᱟᱱᱮ ᱪᱮᱫ ᱞᱟᱹᱭ ᱜᱮᱭᱟ ᱠᱚ, ᱟᱵᱚ ᱡᱟᱹᱛᱤ ᱠᱷᱚᱱ ᱢᱤᱫᱴᱤᱡ, ᱟᱵᱚ ᱦᱚᱲ ᱴᱷᱮᱱ ᱠᱷᱚᱱ ᱢᱤᱫᱴᱤᱡ ᱯᱨᱮᱥᱤᱰᱮᱱᱴ ᱯᱳᱥᱴ ᱨᱮ ᱢᱤᱫᱴᱤᱡ ᱢᱮᱱᱟᱭᱟ, ᱟᱨ ᱩᱱᱤ ᱟᱵᱚᱭᱤᱡ ᱪᱤᱱᱦᱟᱹ ᱠᱟᱱᱟ ᱵᱤᱱ᱾ ᱦᱳᱭ, ᱛᱚ ᱟᱹᱰᱤ ᱨᱟᱹᱥᱠᱟᱹ ᱟᱹᱞᱤᱧ ᱵᱩᱡᱷᱟᱹᱣᱮᱫᱼᱟ ᱞᱤᱧ᱾ ᱟᱨ ᱰᱟᱭᱨᱮᱠᱴᱞᱤ ᱫᱨᱚᱯᱚᱫᱤ ᱢᱩᱨᱢᱩ ᱥᱟᱞᱟᱜ ᱨᱚᱯᱚᱲ ᱞᱮᱠᱷᱟᱱ ᱢᱟ ᱟᱹᱞᱤᱧ ᱢᱟ ᱚᱠᱟ ᱪᱮᱛᱟᱱ ᱛᱮᱜᱮ ᱪᱮᱯᱴᱟᱹᱜ ᱟᱹᱞᱤᱧ᱾ ᱯᱷᱨᱚᱢ ᱨᱟᱭᱨᱚᱝᱯᱩᱨ᱾ ᱟᱨᱮ ᱵᱟᱯᱨᱮ, ᱨᱟᱭᱨᱚᱝᱯᱩᱨ ᱨᱤᱥᱮᱱᱴᱞᱤ ᱜᱮ ᱪᱟᱞᱟᱣ ᱞᱮᱱᱟᱞᱤᱧ, ᱪᱷᱳᱴᱟ ᱢᱳᱴᱟ ᱠᱟᱛᱮ ᱦᱮᱡ ᱟᱠᱟᱱᱟᱞᱤᱧ᱾ ᱥᱩᱡᱤᱛ ᱢᱩᱨᱢᱩ, ᱥᱩᱡᱤᱛ ᱠᱩᱢᱟᱨ ᱢᱩᱨᱢᱩ, ᱱᱚᱝᱠᱟ ᱜᱮ ᱮᱱᱟᱨᱡᱤ ᱫᱚᱦᱚᱭ ᱵᱤᱱ ᱵᱞᱚᱜ ᱨᱮ, ᱟᱹᱰᱤ ᱵᱮᱥ ᱵᱩᱡᱷᱟᱹᱜ ᱛᱟᱦᱮᱱᱟ ᱟᱨ ᱟᱹᱰᱤ ᱞᱚᱜᱚᱱ ᱜᱮ 1 ᱞᱟᱠᱷ᱾ ᱟᱨᱮ ᱵᱟᱯ ᱨᱮ, 1 ᱞᱟᱠᱷ ᱥᱟᱵᱥᱠᱨᱟᱭᱵᱟᱨ ᱛᱤᱥᱚᱜ ᱦᱩᱭᱩᱜᱼᱟ, ᱤᱱ ᱦᱤᱞᱳᱜ ᱫᱚ ᱟᱹᱞᱤᱧ ᱛᱚᱨᱚᱯ ᱠᱷᱚᱱ ᱯᱩᱨᱟᱹ ᱯᱷᱩᱞ ᱫᱚᱢ ᱯᱟᱨᱴᱤ, ᱜᱮᱴ ᱴᱩᱜᱮᱫᱟᱨ ᱰᱮᱯᱷᱤᱱᱮᱴᱞᱤ ᱤᱧᱟᱹᱜ ᱛᱚᱨᱚᱯ ᱠᱷᱚᱱ᱾ ᱱᱩᱭ ᱫᱚ ᱵᱟᱭ ᱮᱢᱚᱜᱼᱟᱭ, ᱱᱩᱭ ᱢᱟ ᱠᱚᱧᱡᱩᱥ ᱵᱟᱭ ᱮᱢᱚᱜᱼᱟᱭ, ᱤᱧ ᱛᱚᱨᱚᱯ ᱠᱷᱚᱱ ᱯᱷᱩᱞ ᱯᱟᱨᱴᱤ᱾ ᱞᱚᱜᱚᱱ ᱞᱚᱜᱚᱱ ᱠᱚᱨᱟᱭ ᱛᱟᱵᱚᱱ ᱯᱮ, ᱰᱮᱴ ᱟᱨ ᱯᱞᱮᱥ ᱯᱩᱨᱟᱹ ᱡᱷᱚᱛᱚ ᱦᱚᱲ ᱛᱮ ᱰᱤᱥᱟᱭᱤᱰ ᱠᱟᱛᱮ ᱪᱩᱡᱽ ᱟᱵᱚᱱ, ᱯᱩᱨᱟᱹ ᱤᱱ ᱦᱤᱞᱳᱜ ᱫᱚ ᱯᱩᱨᱟᱹ ᱯᱷᱩᱞ ᱫᱚᱢ ᱨᱮ ᱯᱟᱨᱴᱤᱭᱟᱵᱚᱱ᱾ ᱟᱨ ᱫᱟᱫᱟ, ᱟᱹᱵᱤᱱ ᱥᱟᱶ ᱧᱟᱯᱟᱢ ᱨᱮᱱᱟᱜ ᱟᱹᱰᱤ ᱟᱥᱟ ᱢᱮᱱᱟᱜᱼᱟ᱾ ᱛᱤᱥ ᱢᱩᱠᱛᱚ ᱢᱚᱱᱤᱯᱩᱨ? ᱢᱩᱠᱩᱴᱢᱚᱱᱤᱯᱩᱨ᱾ ᱳ, ᱢᱩᱠᱩᱴᱢᱚᱱᱤᱯᱩᱨ᱾ ᱢᱩᱠᱩᱴᱢᱚᱱᱤᱯᱩᱨ᱾ ᱳ, ᱢᱩᱠᱩᱴᱢᱚᱱᱤᱯᱩᱨ᱾ ᱢᱟᱱᱮ, ᱟᱨᱮ ᱞᱟᱹᱭ ᱢᱮ ᱚᱱᱟ ᱚᱠᱟᱨᱮ ᱢᱮᱱᱟᱜᱼᱟ, ᱡᱮ ᱩᱱᱤ ᱡᱩᱫᱤ ᱞᱟᱹᱭ ᱠᱮᱭᱟᱭ, ᱟᱢ ᱡᱩᱫᱤ ᱵᱟᱲᱟᱭ ᱜᱮᱭᱟᱢ᱾ ᱳ, ᱢᱩᱠᱩᱴᱢᱚᱱᱤᱯᱩᱨ᱾ ᱢᱩᱠᱩᱴᱢᱚᱱᱤᱯᱩᱨ ᱫᱟᱬᱟᱱ ᱪᱟᱞᱟᱜ ᱜᱮᱭᱟ ᱠᱚ, ᱳᱭᱮᱥᱴ ᱵᱮᱝᱜᱚᱞ ᱨᱮ ᱢᱤᱫᱴᱟᱝ ᱯᱷᱮᱢᱟᱥ ᱡᱟᱭᱜᱟ᱾ ᱟᱪᱪᱷᱟ, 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 ᱟᱪᱪᱷᱟ᱾ ᱚᱱᱠᱟ ᱞᱟᱹᱭᱟᱢ ᱥᱮ᱾ ᱤᱧ ᱪᱟᱞᱟᱣ ᱠᱟᱹᱱᱟᱹᱧ ᱮᱠᱫᱚᱢ ᱦᱩᱰᱤᱧ ᱨᱮ᱾ My mom love your vlogs. Deepak Mandi, thank you very much. And you don't love our video? ᱦᱮᱸ, sorry, just kidding. He also love our video. Murmu and Murmu ᱥᱟᱜᱮᱱ, ᱳᱠᱮ᱾ ᱟᱹᱵᱤᱱᱟᱜ ᱡᱷᱚᱛᱚ ᱥᱚᱨᱴ ᱵᱷᱤᱰᱤᱭᱳ ᱰᱟᱣᱩᱱᱞᱳᱰ ᱠᱟᱛᱮ ᱦᱳᱣᱟᱴᱥᱮᱯ ᱥᱴᱮᱴᱟᱥ ᱨᱤᱧ ᱮᱢ ᱛᱟᱦᱮᱸ᱾ ᱛᱟᱦᱮᱸ? ᱟᱨᱮ ᱵᱟᱯ ᱨᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ Thank you. ᱛᱤᱥ ᱦᱚᱸ ᱡᱩᱫᱤ ᱤᱱᱥᱴᱟᱜᱨᱟᱢ ᱨᱮᱦᱚᱸ ᱡᱩᱫᱤ ᱮᱢᱚᱜ ᱠᱟᱱᱟ ᱵᱤᱱ ᱠᱤ FB ᱨᱮ, ᱟᱹᱞᱤᱧ ᱴᱮᱜᱽ ᱞᱤᱧ ᱵᱤᱱ, ᱛᱚ ᱟᱹᱞᱤᱧ ᱦᱚᱸ ᱵᱟᱲᱟᱭ ᱫᱟᱲᱮᱭᱟᱜᱼᱟ ᱞᱤᱧ, ᱨᱟᱹᱥᱠᱟᱹ ᱵᱩᱡᱷᱟᱹᱣ ᱟᱹᱞᱤᱧ᱾ ᱜᱷᱟᱥᱤᱨᱟᱢ ᱢᱟᱱᱰᱤ, ᱫᱟᱫᱟ ᱟᱹᱵᱤᱱ ᱫᱚ ᱦᱟᱺᱰᱤ ᱵᱤᱱ ᱧᱩᱭᱟ ᱥᱮ ᱵᱟᱝ? ᱮᱠᱫᱚᱢ᱾ ᱦᱟᱺᱰᱤ ᱚᱠᱚᱭ ᱵᱟᱭ ᱧᱩᱭ ᱜᱮᱭᱟ, ᱠᱷᱟᱹᱞᱤ ᱧᱟᱢ ᱜᱮ ᱵᱟᱝ ᱧᱟᱢᱚᱜ ᱠᱟᱱᱟ᱾ ᱵᱟᱝᱟ, ᱵᱟᱝᱟ, ᱵᱟᱭ ᱧᱩᱭ ᱜᱮᱭᱟ᱾ ᱵᱚᱸᱜᱟ ᱦᱟᱺᱰᱤ ᱛᱮ ᱧᱩᱭ ᱜᱮᱭᱟ, ᱚᱱᱠᱟ ᱫᱚ ᱢᱟᱱᱮ ᱧᱩ ᱵᱩᱞ ᱫᱷᱟᱹᱵᱤᱡ ᱫᱚ ᱵᱟᱭ ᱧᱩᱭ ᱜᱮᱭᱟ᱾ ᱧᱩ ᱵᱩᱞ ᱫᱷᱟᱹᱵᱤᱡ ᱫᱚ ᱵᱟᱝ ᱧᱩᱭ ᱜᱮ᱾ ᱚᱠᱟᱨᱮ ᱡᱩᱫᱤ ᱚᱠᱮᱡᱚᱱ ᱧᱟᱢ ᱜᱮᱭᱟ ᱫᱚ ᱤᱧ ᱠᱟᱹᱴᱤᱡ ᱪᱩᱞᱩᱝ ᱫᱚ ᱧᱩᱭ ᱜᱤᱭᱟᱹᱧ᱾ ᱡᱮᱢᱛᱤ ᱚᱠᱮᱥᱚᱱ ᱫᱚ ᱵᱟᱝ, ᱚᱲᱟᱜ ᱨᱮ, ᱚᱲᱟᱜ ᱵᱚᱸᱜᱟ ᱠᱚ ᱛᱟᱦᱮᱸ ᱞᱮᱠᱷᱟᱱ ᱜᱮ ᱧᱩᱭ ᱜᱮᱭᱟ᱾ ᱚᱠᱮᱥᱚᱱ ᱫᱚ ᱧᱩᱭ ᱜᱮᱭᱟ᱾ ᱵᱟᱯᱞᱟ ᱠᱚᱨᱮ ᱫᱚ ᱠᱟᱹᱴᱤᱡ ᱪᱩᱞᱩᱝ ᱵᱷᱚᱫᱨᱚ ᱵᱮᱱᱟᱣ ᱠᱟᱹᱱᱟᱹᱧ, ᱧᱩ ᱫᱚ ᱵᱟᱭ ᱵᱟᱰᱟᱭ ᱜᱮᱭᱟ, ᱠᱤᱱᱛᱩ ᱦᱟᱴ ᱯᱟᱛᱟ ᱠᱚᱨᱮ ᱫᱚ ᱞᱟᱡ ᱜᱚᱨᱚᱢ ᱛᱟᱦᱮᱱ ᱜᱮᱭᱟ, ᱛᱚ ᱞᱟᱡ ᱴᱷᱟᱱᱰᱟ ᱞᱟᱹᱜᱤᱫ ᱫᱚ ᱧᱩ ᱫᱚ ᱧᱩᱭ ᱜᱮ᱾ ᱫᱟᱞ ᱢᱤᱭᱟᱹᱧ ᱦᱟᱸᱜ ᱡᱩᱫᱤ ᱟᱨ ᱧᱮᱞᱟᱹᱧ᱾ ᱯᱟᱨᱴᱤ ᱛᱤᱥᱚᱜ ᱦᱩᱭᱩᱜᱼᱟ ᱛᱚᱵᱮ? ᱠᱷᱟᱹᱞᱤ 1 ᱞᱟᱠᱷ, ᱦᱳᱭ, ᱞᱚᱜᱚᱱ ᱞᱚᱜᱚᱱ ᱡᱷᱚᱛᱚ ᱦᱚᱲᱟᱜ ᱱᱚᱝᱠᱟ ᱜᱮ ᱥᱚᱨᱮᱥ ᱫᱩᱞᱟᱹᱲ ᱡᱩᱫᱤ ᱧᱟᱢ ᱮᱱᱟ, 1 ᱞᱟᱠᱷ ᱥᱟᱵᱥᱠᱨᱟᱭᱵᱟᱨ ᱥᱮᱴᱮᱨᱚᱜᱼᱟ, ᱢᱟᱱᱮ ᱚᱱᱟ ᱫᱚ ᱞᱟᱹᱭ ᱠᱮᱫᱟᱹᱧ ᱤᱧ ᱛᱚᱨᱚᱯ ᱠᱷᱚᱱ ᱯᱟᱨᱴᱤ ᱯᱩᱨᱟᱹ ᱯᱷᱩᱞ ᱦᱩᱭᱩᱜ ᱜᱮᱭᱟ᱾ ᱰᱮᱯᱷᱤᱱᱮᱴᱞᱤ ᱟᱹᱰᱤ ᱟᱹᱰᱤ ᱥᱟᱨᱦᱟᱣ ᱢᱩᱨᱢᱩ, ᱢᱩᱨᱢᱩ ᱮᱱᱰ ᱥᱟᱜᱮᱱ᱾ ᱱᱚᱝᱠᱟ ᱜᱮ ᱟᱹᱞᱤᱧᱟᱜ ᱡᱮᱢᱚᱱ ᱮᱱᱟᱨᱡᱤ ᱢᱮᱱᱟᱜᱼᱟ, ᱟᱯᱮ ᱠᱚᱣᱟᱜ ᱥᱟᱯᱳᱨᱴ ᱦᱚᱸ ᱫᱚᱨᱠᱟᱨ ᱱᱚᱝᱠᱟ ᱜᱮ᱾ ᱚᱠᱚᱭ ᱠᱚ ᱢᱟᱱᱮ ᱪᱮᱫ ᱞᱟᱹᱭ ᱜᱮᱭᱟ ᱠᱚ, ᱱᱟᱣᱟ ᱱᱟᱣᱟ ᱦᱤᱡᱩᱜ ᱠᱟᱱᱟ ᱠᱚ, ᱥᱚᱨᱮᱥ ᱫᱩᱞᱟᱹᱲ ᱮᱢ ᱤᱫᱤ ᱯᱮ᱾ ᱞᱟᱹᱭ ᱠᱮᱫᱟᱹᱧ ᱤᱱ ᱦᱤᱞᱳᱜ ᱫᱚ ᱵᱟᱝ ᱞᱟᱹᱭ ᱦᱩᱭᱩᱜᱼᱟ, ᱚᱠᱟ ᱚᱠᱟ ᱡᱟᱭᱜᱟ ᱨᱮ ᱞᱟᱹᱭ ᱯᱮ, ᱚᱱᱟ ᱚᱱᱟ ᱡᱟᱭᱜᱟ ᱨᱮᱜᱮ ᱥᱮᱴᱮᱨᱚᱜᱼᱟ ᱞᱤᱧ᱾ ᱠᱤᱝᱠᱟᱨ, ᱯᱩᱨᱩᱞᱤᱭᱟᱹ ᱥᱮᱱ ᱦᱚᱸ ᱜᱚᱢᱦᱟ ᱫᱚ ᱵᱟᱝ ᱟᱸᱡᱚᱢ ᱦᱩᱭ ᱟᱠᱟᱱᱟ, ᱨᱟᱠᱷᱤ ᱜᱮ᱾ ᱦᱳᱭ, ᱮᱠᱪᱩᱭᱮᱞᱤ ᱚᱱᱟ ᱫᱚ ᱟᱵᱚ ᱥᱟᱱᱛᱟᱲ ᱨᱚᱲ ᱠᱟᱱ ᱛᱟᱵᱚᱱᱟ, ᱠᱤᱱᱛᱩ ᱠᱟᱞᱪᱟᱨ ᱥᱮᱢ, ᱢᱤᱫᱴᱮᱱ ᱨᱤᱥᱛᱟ, ᱱᱚᱣᱟ ᱫᱚ, ᱱᱚᱣᱟ ᱱᱤᱭᱮ ᱠᱤ ᱤᱥᱩ ᱵᱟᱝ ᱠᱚᱨᱟ ᱠᱟᱛᱷᱟ, ᱚᱱᱟ ᱢᱟ ᱟᱹᱰᱤ ᱪᱚᱨᱚᱠ, ᱢᱟᱱᱮ ᱵᱷᱟᱭ ᱵᱚᱦᱤᱱ ᱠᱟ ᱯᱭᱟᱨ ᱦᱮ, ᱤᱥᱢᱮ ᱠᱷᱟᱹᱞᱤ ᱵᱟᱦᱟᱱᱟ ᱪᱟᱦᱤᱭᱮ ᱵᱷᱟᱭ ᱵᱚᱦᱤᱱ ᱠᱟ ᱯᱭᱟᱨ ᱫᱤᱠᱷᱟᱱᱮ ᱠᱮ ᱞᱤᱭᱮ᱾ ᱥᱚᱧᱪᱤᱛᱟ ᱦᱮᱢᱵᱨᱚᱢ, ᱡᱷᱚᱛᱚ ᱠᱷᱚᱱ ᱟᱹᱵᱤᱱᱟᱜ ᱵᱷᱤᱰᱤᱭᱳ ᱟᱹᱰᱤ ᱠᱩᱥᱤᱭᱟᱜ ᱟᱹᱧ᱾ ᱟᱹᱰᱤ ᱟᱹᱰᱤ ᱥᱟᱨᱦᱟᱣ ᱥᱚᱧᱪᱤᱛᱟ ᱦᱮᱢᱵᱨᱚᱢ᱾ ᱱᱚᱝᱠᱟ ᱜᱮ ᱴᱮᱜᱽ ᱞᱟᱹᱜᱤᱫ, ᱴᱮᱜᱽ ᱛᱟᱹᱞᱤᱧ ᱢᱮ, ᱢᱟᱱᱮ ᱴᱮᱜᱽ ᱞᱤᱧ ᱵᱤᱱ᱾ ᱴᱮᱜᱽ ᱞᱤᱧ ᱵᱤᱱ, ᱴᱮᱜᱽ ᱞᱤᱧ ᱵᱤᱱ᱾ ᱵᱩᱡᱷᱟᱹᱣ ᱠᱮᱫ ᱵᱤᱱ ᱛᱚ? ᱢᱟᱢᱟ, ᱵᱷᱟᱵᱤ ᱠᱟ ᱥᱢᱟᱭᱤᱞ ᱥᱳ ᱠᱤᱭᱩᱴ᱾ ᱦᱮᱸ? ᱟᱨ ᱤᱧᱟᱹᱜ? ᱟᱢᱟᱜ ᱫᱚ ᱯᱷᱞᱚᱯ᱾ ᱢᱩᱴᱠᱤ, ᱤᱱᱥᱴᱟ ᱨᱮ ᱞᱟᱭᱤᱵᱷ ᱛᱤᱥᱚᱜ ᱵᱤᱱ ᱦᱤᱡᱩᱜᱼᱟ? ᱠᱷᱟᱹᱞᱤ ᱢᱩᱴᱠᱤ ᱢᱩᱴᱠᱤ ᱞᱟᱹᱭᱟᱹᱧ ᱠᱟᱱᱟᱢ, ᱢᱤᱫ ᱫᱤᱱ ᱨᱳᱜᱟᱜ ᱟᱹᱧ ᱦᱟᱸᱜ, ᱧᱮᱞ ᱢᱮ ᱦᱟᱸᱜ᱾ ᱥᱮ ᱢᱤᱫ ᱫᱤᱱ ᱛᱤᱥ ᱦᱤᱡᱩᱜᱼᱟ? ᱱᱚᱣᱟ ᱨᱮᱠᱚᱨᱰᱤᱝ ᱫᱚ ᱛᱟᱦᱮᱱᱟ, ᱦᱮᱞᱟ᱾ ᱛᱚ ᱤᱧ ᱞᱟᱭᱤᱵᱷ ᱨᱮ ᱪᱮᱫ ᱠᱚᱪᱚᱧ ᱞᱟᱹᱭᱮᱫᱼᱟ᱾ ᱛᱚ ᱤᱱᱟᱹ ᱯᱷᱩᱴᱟᱹᱱᱤ ᱟᱞᱚᱢ ᱢᱟᱨᱟᱭᱟ, ᱚᱱᱟ ᱫᱚ ᱟᱢ ᱤᱧ ᱥᱟᱢᱱᱮ ᱨᱮ ᱢᱟᱨᱟᱭᱟᱢ, ᱴᱷᱤᱠ ᱜᱮᱭᱟ, ᱡᱷᱚᱛᱚ ᱥᱟᱢᱱᱮ ᱨᱮ ᱪᱮᱫᱟᱜ ᱢᱟᱨᱟᱭᱟᱢ? ᱠᱤᱭᱩᱸ ᱟᱯᱱᱤ ᱵᱮᱤᱡᱽᱡᱚᱛᱤ ᱠᱟᱨᱣᱟ ᱨᱮ ᱦᱳ? ᱤᱱᱥᱴᱟ ᱨᱮ ᱞᱟᱭᱤᱵᱷ ᱨᱮ ᱛᱤᱥ ᱦᱤᱡᱩᱜ ᱟᱵᱤᱱ? ᱤᱱᱥᱴᱟ ᱨᱮ ᱢᱟᱱᱮ ᱰᱟᱴᱟ ᱜᱮ ᱟᱹᱞᱤᱧᱟᱜ ᱵᱟᱝ ᱛᱟᱦᱮᱱ ᱠᱟᱱ ᱛᱟᱹᱞᱤᱧᱟ᱾ ᱱᱩᱭᱟᱜ 2 ᱡᱤᱵᱤ ᱠᱷᱟᱹᱞᱤ ᱚᱱᱟ ᱵᱷᱤᱰᱤᱭᱳ ᱟᱯᱞᱳᱰ ᱨᱮᱜᱮ ᱪᱟᱞᱟᱜ ᱠᱟᱱᱟ, ᱤᱧᱟᱹᱜ 1.5 ᱡᱤᱵᱤ ᱱᱩᱭ ᱦᱟᱛᱟᱭ ᱜᱮ ᱦᱟᱛᱟᱭ ᱜᱮ, ᱤᱧ ᱜᱮ ᱴᱳᱴᱟᱞᱤ ᱵᱟᱝ ᱧᱮᱞ ᱫᱟᱲᱮᱭᱟᱜ ᱠᱟᱹᱱᱟᱹᱧ᱾ ᱫᱟᱫᱟ, ᱯᱩᱨᱟᱹ ᱠᱚᱱᱴᱨᱳᱵᱷᱟᱨᱥᱤ ᱪᱟᱹᱞᱩᱜ ᱠᱟᱱᱟ ᱜᱚᱢᱦᱟ ᱟᱨ ᱨᱟᱠᱷᱤ ᱵᱷᱤᱛᱤᱨ ᱨᱮ᱾ ᱦᱳᱭ, ᱟᱹᱞᱤᱧ ᱵᱟᱰᱟᱭ ᱜᱮᱭᱟᱞᱤᱧ, ᱟᱹᱞᱤᱧᱟᱜ ᱵᱷᱤᱰᱤᱭᱳ ᱨᱮᱦᱚᱸ ᱟᱹᱰᱤ ᱜᱟᱱ ᱠᱚᱢᱮᱱᱴ ᱟᱠᱟᱫ ᱠᱚ, ᱛᱚ ᱵᱟᱰᱟᱭ ᱜᱮᱭᱟᱞᱤᱧ ᱫᱟᱫᱟ᱾ ᱦᱳᱭ, ᱦᱳᱭ, ᱦᱳᱭ᱾ ᱨᱟᱱᱤᱯᱟᱴᱱᱟ ᱠᱷᱚᱱ ᱛᱤᱥ ᱥᱟᱺᱜᱤᱧ ᱛᱟᱵᱤᱱ ᱨᱮ? ᱥᱚᱵᱷᱟᱨᱟᱢᱯᱩᱨ ᱯᱷᱤᱞᱰ, ᱚᱱᱟ ᱢᱟᱴᱷ ᱢᱮᱱᱟᱜᱼᱟ᱾ ᱨᱟᱱᱤᱯᱟᱴᱱᱟ ᱫᱚ ᱚᱠᱟᱨᱮ? ᱦᱟᱱᱛᱮ ᱨᱮ᱾ ᱦᱳᱭ, ᱦᱟᱱᱛᱮ ᱪᱟᱞᱟᱣ ᱠᱟᱱᱟᱞᱟᱝ᱾ ᱤᱫᱤ ᱠᱟᱜ ᱢᱤᱭᱟᱹᱧ, ᱟᱢ ᱵᱟᱢ ᱵᱟᱰᱟᱭᱟᱢ᱾ ᱫᱟᱫᱟ, ᱨᱟᱩᱨᱠᱮᱞᱟ᱾ ᱥᱳᱱᱩ ᱥᱚᱵᱷᱟᱨᱟᱢᱯᱩᱨ ᱯᱷᱤᱞᱰ, ᱚᱠᱟᱨᱮ ᱡᱮ ᱢᱟᱜ ᱢᱚᱬᱮ ᱦᱩᱭᱩᱜ ᱜᱮᱭᱟ, ᱵᱟᱦᱟ ᱠᱚ ᱦᱩᱭᱩᱜ ᱜᱮᱭᱟ, ᱚᱸᱰᱮ ᱡᱟᱦᱮᱨ ᱴᱷᱮᱱ ᱢᱮᱱᱟᱜ ᱞᱤᱧᱟ᱾ ᱴᱟᱭᱤᱢ ᱵᱟᱦᱟ ᱢᱟᱜ ᱢᱚᱬᱮ ᱨᱮ ᱦᱮᱡ ᱞᱮᱠᱷᱟᱱ ᱫᱮᱠᱷᱟᱜ ᱟᱵᱚᱱ᱾ ᱡᱚᱱ ᱯᱷᱨᱚᱥᱴ, ᱫᱟᱫᱟ ᱨᱟᱩᱨᱠᱮᱞᱟ आएगा घूमने के लिए। डैम देखने का तो प्लान है, बस छुट्टी नहीं मिल रहा है। हाँ, प्लान है, बस ये पैसा और छुट्टी, टाइम, वही सब नहीं मिल रहा है। सीताराम माझी, भैया भाभी, मुझे आपका ब्लॉग देखना मुझे बहुत अच्छा लगता है। आप कभी द्रौपदी मुर्मू, I mean मेरी हातम बुढ़ी के घर कभी आओ, हम उनके घर में ही रहते हैं, हम एक ही फैमिली से हैं। अरे बाप रे, डेफिनेटली कभी जाएंगे तब तो। हाँ, हाँ। आपका अगर इंस्टाग्राम आईडी है, एक रिक्वेस्ट है, एक हाय मैसेज कर दीजिए, नहीं तो अगर मेरे आईडी पे, मतलब इस आईडी पे, ऐसा मौका किसी देगा तो कौन नहीं जाएगा? मतलब डेफिनेटली जाएंगे। मतलब हमको सौभाग्य मिलेगा कि एक प्रेसिडेंट के घर में जा रहे हैं। हाँ, उनके साथ नहीं मिल सकते, लेकिन फिर भी उनके रिलेटिव। नसीब तो, हाँ। ᱟᱹᱵᱤᱱᱟᱜ ᱥᱚᱨᱴ ᱵᱷᱤᱰᱤᱭᱳ ᱟᱹᱰᱤ ᱡᱷᱟᱠᱟᱥ ᱵᱤᱱ ᱵᱮᱱᱟᱣᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱦᱮᱢᱵᱨᱚᱢ ᱨᱩᱥᱤᱠᱟ, ᱢᱩᱠᱛᱚᱢᱚᱱᱤᱯᱩᱨ ᱫᱚ ᱟᱹᱰᱤ ᱯᱷᱮᱢᱟᱥ᱾ ᱢᱩᱠᱛᱚᱢᱚᱱᱤᱯᱩᱨ ᱫᱚ ᱵᱟᱝ, ᱢᱩᱠᱩᱴᱢᱚᱱᱤᱯᱩᱨ᱾ ᱦᱮᱱᱟᱝ ᱠᱷᱚᱱ ᱵᱟᱸᱠᱩᱲᱟ ᱠᱮ ᱵᱟᱱᱠᱩᱲᱟ, ᱢᱩᱠᱛᱚᱢᱚᱱᱤᱯᱩᱨ, ᱪᱮᱫ ᱠᱚ ᱞᱟᱹᱭᱟ? ᱟᱞᱮ ᱳᱭᱮᱥᱴ ᱵᱮᱝᱜᱚᱞ ᱨᱮ ᱠᱟᱹᱴᱤᱡ ᱨᱮᱯᱩᱴᱮᱥᱚᱱ ᱢᱮᱱᱟᱜᱼᱟ᱾ ᱦᱮᱢᱵᱨᱚᱢ ᱨᱩᱥᱤᱠᱟ, ᱟᱢᱟᱜ ᱪᱮᱫ ᱯᱨᱚᱵᱞᱮᱢ ᱢᱮᱱᱟᱜᱼᱟ ᱠᱤ? ᱤᱧ ᱢᱩᱠᱛᱚᱢᱚᱱᱤᱯᱩᱨ ᱞᱟᱹᱭ ᱜᱮ᱾ ᱱᱟ, ᱱᱟ᱾ ᱟᱞᱮ ᱫᱚ ᱱᱚᱛᱮ ᱨᱮ ᱮᱠᱪᱩᱭᱮᱞᱤ ᱱᱚᱝᱠᱟ ᱜᱮ ᱯᱟᱲᱦᱟᱣ ᱜᱮᱭᱟᱞᱮ, ᱢᱩᱠᱛᱚᱢᱚᱱᱤᱯᱩᱨ᱾ ᱚᱠᱟᱨᱮ ᱢᱩᱠᱛᱚ ᱱᱚᱣᱟ? ᱢᱩᱠᱩᱴᱢᱚᱱᱤᱯᱩᱨ᱾ ᱟᱪᱪᱷᱟ ᱵᱟᱹᱵᱩ, ᱤᱧ ᱩᱱᱤ ᱥᱟᱞᱟᱜ ᱨᱚᱯᱚᱲ ᱠᱟᱹᱱᱟᱹᱧ ᱥᱮ᱾ ᱦᱮᱸ, ᱢᱩᱠᱩᱴᱢᱚᱱᱤᱯᱩᱨ, ᱦᱮᱸ᱾ ᱪᱟᱞᱟᱜ ᱟᱵᱚᱱ ᱢᱩᱠᱩᱴᱢᱚᱱᱤᱯᱩᱨ᱾ ᱵᱟᱹᱦᱩ ᱥᱟᱞᱟᱜ ᱵᱟᱠᱚ ᱞᱟᱜᱟᱜ ᱜᱮᱭᱟ ᱠᱚ, ᱵᱟᱰᱟᱭ ᱜᱮᱭᱟ ᱠᱚ᱾ ᱧᱮᱞ ᱟᱠᱟᱫ ᱯᱮ ᱢᱤᱫᱴᱤᱡ ᱥᱚᱨᱴ ᱵᱷᱤᱰᱤᱭᱳ ᱨᱤᱥᱮᱱᱴᱞᱤ ᱜᱮ, ᱵᱤᱯᱷᱳᱨ ᱮᱱᱰ ᱟᱯᱷᱴᱟᱨ ᱢᱮᱨᱮᱡᱽ᱾ ᱱᱤᱦᱟᱹᱛ ᱧᱮᱞ ᱛᱟᱵᱚᱱ ᱯᱮ ᱥᱚᱨᱴ ᱵᱷᱤᱰᱤᱭᱳ ᱨᱮᱜᱮ, before and after marriage reality ᱪᱮᱫᱟᱜ ᱵᱮᱱᱟᱣ ᱟᱠᱟᱫ ᱞᱤᱧ, ᱟᱨ ᱚᱱᱟ ᱫᱚ ᱨᱤᱭᱟᱞᱤᱴᱤ ᱵᱮᱥ᱾ ᱥᱟᱹᱨᱤ ᱜᱮ ᱞᱟᱹᱭ ᱟᱯᱮ ᱠᱟᱹᱱᱟᱹᱧ᱾ ᱚᱱᱟ ᱢᱤᱫ ᱫᱤᱱ ᱦᱩᱭ ᱞᱮᱱᱟ ᱛᱚ, ᱩᱠᱩᱭᱱᱟ, ᱦᱮᱸ᱾ ᱚ, ᱢᱩᱠᱩᱴᱢᱚᱱᱤᱯᱩᱨ ᱵᱟᱸᱠᱩᱲᱟ ᱨᱮ ᱢᱮᱱᱟᱜᱼᱟ᱾ ᱢᱩᱠᱩᱴᱢᱚᱱᱤᱯᱩᱨ ᱵᱟᱸᱠᱩᱲᱟ ᱢᱮᱱᱟᱜᱼᱟ, ᱩᱱᱤ ᱪᱮᱫ ᱵᱟᱭ ᱵᱟᱲᱟᱭᱟ, ᱦᱮᱞᱟ᱾ ᱪᱷᱟᱲᱚ᱾ ᱪᱟᱞᱟᱜ ᱟᱵᱚᱱ᱾ ᱛᱟᱦᱞᱮ ᱢᱩᱠᱩᱴᱢᱚᱱᱤᱯᱩᱨ ᱱᱤᱦᱟᱹᱛᱤ, ᱮᱠᱪᱩᱭᱮᱞᱤ ᱢᱩᱠᱩᱴᱢᱚᱱᱤᱯᱩᱨ ᱪᱟᱞᱟᱣ ᱨᱮᱱᱟᱜ ᱦᱚᱸ ᱜᱚᱴᱟ ᱜᱮ ᱪᱟᱞᱟᱣ ᱢᱮᱱᱟᱜ ᱛᱟᱹᱞᱤᱧᱟ᱾ ᱚᱠᱟ ᱨᱮᱦᱚᱸ ᱵᱟᱹᱞᱤᱧ ᱪᱟᱞᱟᱜ ᱜᱮᱭᱟᱞᱤᱧ, ᱥᱤᱫᱷᱟᱹ ᱤᱧᱟᱹᱜ ᱱᱟᱹᱭᱦᱟᱹᱨ ᱜᱮ ᱪᱟᱞᱟᱜ ᱜᱮ ᱟᱨ ᱵᱚᱰᱨᱟ ᱜᱮ ᱪᱟᱞᱟᱜ ᱜᱮ, ᱢᱟᱱᱮ ᱟᱹᱞᱤᱧ ᱟᱹᱛᱩ ᱛᱮ᱾ ᱱᱩᱭᱟᱜ ᱡᱟᱢᱟᱭ ᱚᱲᱟᱜ᱾ ᱵᱟᱥ ᱤᱱᱟᱹᱜᱮ ᱪᱟᱞᱟᱜ ᱠᱟᱱᱟᱞᱤᱧ᱾ ᱢᱟᱱᱥᱤᱝ ᱦᱟᱸᱥᱫᱟ, ᱫᱟᱫᱟ ᱡᱚᱦᱟᱨ ᱜᱮ, ᱵᱷᱩᱵᱽᱱᱮᱥᱚᱨ ᱥᱮ ᱵᱤᱱ ᱦᱤᱡᱩᱜ ᱠᱟᱱᱟ ᱵᱤᱱ, ᱮᱰᱵᱷᱟᱱᱥ ᱠᱮᱥ ᱤᱱᱯᱷᱚᱨᱢᱮᱥᱚᱱ᱾ ᱦᱳᱭ, ᱮᱠᱪᱩᱭᱮᱞᱤ ᱱᱤᱭᱟᱹ ᱡᱚᱠᱷᱟ ᱟᱹᱞᱤᱧ ᱵᱷᱩᱵᱽᱱᱮᱥᱚᱨ ᱦᱩᱯᱴᱮ ᱜᱮ ᱟᱹᱞᱤᱧ ᱠᱟᱹᱴᱤᱡ ᱪᱩᱞᱩᱝ, ᱦᱳᱭ, ᱮᱰᱵᱷᱟᱱᱥ ᱞᱤᱧ ᱞᱟᱹᱭᱟᱞᱤᱧ᱾ ᱱᱤᱭᱟᱹ ᱡᱚᱠᱷᱟ ᱪᱟᱞᱟᱣ ᱫᱚ ᱪᱟᱞᱟᱣ ᱞᱮᱱᱟᱞᱤᱧ, ᱥᱮᱱ ᱞᱮᱱᱟᱞᱤᱧ, ᱠᱤᱱᱛᱩ ᱱᱟ ᱫᱟᱬᱟᱱ ᱦᱩᱭᱱᱟ, ᱱᱟ ᱪᱮᱫ ᱦᱩᱭᱱᱟ, ᱪᱮᱫ ᱦᱚᱸ ᱵᱟᱝ ᱦᱩᱭ ᱞᱮᱱᱟ᱾ ᱥᱚᱵᱤᱛᱟ ᱵᱟᱥᱠᱮ ᱚᱯᱷᱤᱥᱤᱭᱟᱞ, ᱛᱚᱵᱮ ᱨᱟᱭᱨᱚᱝᱯᱩᱨ ᱨᱮᱱ ᱥᱟᱵᱥᱠᱨᱟᱭᱤᱵ ᱫᱚ ᱡᱚᱢᱟ᱾ ᱠᱤ ᱞᱮᱥᱱᱥ ᱨᱮ ᱯᱟᱨᱴᱤ ᱞᱮ ᱡᱚᱢᱟ᱾ ᱰᱮᱯᱷᱤᱱᱮᱴᱞᱤ, ᱨᱟᱭᱨᱚᱝᱯᱩᱨ ᱨᱮᱢᱟ ᱪᱮᱫ ᱞᱟᱹᱭ ᱜᱮᱭᱟ ᱠᱚ, ᱱᱤᱭᱟᱹ ᱡᱚᱠᱷᱟ ᱨᱟᱭᱨᱚᱝᱯᱩᱨ ᱵᱟᱯᱞᱟ ᱪᱷᱚᱴᱟ ᱠᱟᱛᱮ ᱦᱮᱡ ᱟᱠᱟᱱᱟᱞᱤᱧ, ᱠᱤᱱᱛᱩ ᱟᱹᱰᱤ ᱜᱟᱱ ᱦᱚᱲ ᱫᱮᱠᱷᱟ ᱮᱱᱟᱞᱤᱧ, ᱨᱚᱯᱚᱲ ᱦᱚᱸ ᱨᱚᱯᱚᱲ ᱮᱱᱟᱞᱤᱧ, ᱩᱱᱠᱩᱣᱟᱜ ᱢᱟᱱᱮ ᱤᱱᱴᱟᱨᱟᱠᱥᱚᱱ ᱯᱚᱨᱮ ᱵᱟᱲᱟᱭ ᱠᱮᱫᱼᱟ ᱞᱤᱧ ᱡᱮ ᱩᱱᱠᱩ ᱟᱹᱰᱤ ᱜᱟᱱ ᱠᱩᱥᱤᱜ ᱜᱮᱭᱟ ᱠᱚ, ᱛᱚ ᱟᱨᱦᱚᱸ ᱚᱱᱠᱟ ᱜᱮ ᱵᱷᱤᱰᱤᱭᱳ ᱚᱱᱟ ᱠᱷᱟᱹᱛᱤᱨ ᱛᱮ ᱵᱮᱱᱟᱣ ᱟᱠᱟᱫ ᱞᱤᱧ, ᱢᱟᱱᱮ ᱵᱮᱱᱟᱣ ᱤᱫᱤᱭᱮᱫᱼᱟ ᱞᱤᱧ᱾ ᱛᱚ ᱨᱟᱭᱨᱚᱝᱯᱩᱨ ᱢᱟ ᱰᱮᱯᱷᱤᱱᱮᱴᱞᱤ᱾ ᱫᱟᱫᱟ, ᱱᱤᱛᱚᱜ ᱫᱚ ᱛᱟᱦᱮᱱ ᱠᱟᱱᱟ ᱵᱤᱱ ᱚᱠᱟᱨᱮ? ᱵᱟᱞᱮᱥᱚᱨ, ᱥᱚᱵᱷᱟᱨᱟᱢᱯᱩᱨ᱾ ᱢᱮᱱᱟᱜᱼᱟ ᱞᱟᱭᱤᱵᱷ ᱤᱴ ᱚᱯᱷᱤᱥᱤᱭᱟᱞ, ᱡᱚᱦᱟᱨ ᱜᱮ᱾ ᱡᱚᱦᱟᱨ ᱜᱮ᱾ ᱱᱩᱠᱤᱱ ᱦᱚᱸ ᱠᱚᱢᱮᱱᱴ ᱜᱮᱭᱟ ᱠᱤᱱ᱾ ᱢᱤᱱᱟ ᱥᱚᱨᱮᱱ, ᱡᱚᱦᱟᱨ ᱜᱮ ᱫᱟᱫᱟ ᱦᱤᱞᱤ, ᱟᱹᱵᱤᱱᱟᱜ ᱵᱷᱤᱰᱤᱭᱳ ᱫᱚ ᱫᱤᱱ ᱜᱮ ᱧᱮᱞᱟᱞᱤᱧ, ᱛᱚ ᱠᱚᱢᱮᱱᱴ ᱜᱮ ᱵᱟᱝ ᱠᱚᱢᱮᱱᱴ ᱟᱹᱞᱤᱧ᱾ ᱟᱹᱰᱤ ᱡᱳᱨ ᱮᱱᱡᱚᱭᱟᱹᱧ ᱟᱹᱵᱤᱱᱟᱜ ᱵᱞᱚᱜ ᱧᱮᱞᱛᱮ, ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱫᱤᱱ ᱟᱹᱜᱩᱭ ᱵᱤᱱ᱾ ᱟᱹᱰᱤ ᱟᱹᱰᱤ ᱥᱟᱨᱦᱟᱣ, ᱢᱟᱱᱮ ᱵᱟᱲᱟᱭ ᱦᱚᱪᱚ ᱠᱮᱫ ᱞᱤᱧᱟ ᱵᱤᱱ ᱡᱮ ᱮᱴᱞᱤᱥᱴ ᱧᱮᱞ ᱜᱮᱭᱟ ᱵᱤᱱ, ᱚᱱᱟᱜᱮ ᱱᱚᱝᱠᱟ ᱜᱮ ᱡᱚᱛᱚ ᱦᱚᱲ ᱴᱷᱮᱱ ᱥᱮᱭᱟᱨ ᱛᱟᱵᱚᱱ ᱯᱮ, ᱡᱚᱛᱚ ᱦᱚᱲ ᱴᱷᱮᱱ ᱵᱟᱲᱟᱭ ᱦᱚᱪᱚ ᱛᱟᱹᱞᱤᱧ ᱯᱮ ᱟᱹᱞᱤᱧᱟᱜ ᱪᱮᱱᱮᱞ ᱢᱮᱱᱟᱜᱼᱟ, ᱪᱮᱫ ᱞᱮᱠᱟ ᱵᱷᱤᱰᱤᱭᱳ ᱵᱮᱱᱟᱣ ᱜᱮᱭᱟᱞᱤᱧ᱾ ᱵᱤᱨᱟᱢ ᱦᱟᱸᱥᱫᱟ, ᱡᱚᱦᱟᱨ ᱜᱮ ᱜᱚᱢᱠᱮ᱾ ᱢᱩᱨᱢᱩ ᱮᱱᱰ ᱢᱩᱨᱢᱩ, ᱫᱟᱫᱟ ᱵᱚᱠᱚᱧ ᱠᱚᱲᱟ FM college ᱨᱮ +3 ᱠᱚᱨᱟᱣᱮᱫᱼᱟ᱾ ᱟᱡ ᱦᱤᱨᱤ ᱪᱟᱞᱟᱣ ᱵᱮᱲᱟ ᱨᱮ ᱟᱯᱮ ᱚᱲᱟᱜ ᱵᱚᱞᱚ ᱛᱟᱨᱟᱜ ᱠᱟᱹᱧ, ᱨᱚᱲᱟᱵᱤᱱ ᱥᱮ ᱵᱟᱝᱟ? ᱫᱟᱠᱟ ᱠᱚ ᱡᱚᱢ᱾ ᱟᱨᱮ, ᱱᱚᱣᱟ ᱢᱤᱫᱴᱤᱡ ᱠᱟᱛᱷᱟ ᱛᱟᱦᱮᱱᱟ᱾ ᱚᱠᱚᱭ ᱠᱚ ᱡᱩᱫᱤ ᱦᱤᱡᱩᱜ ᱠᱟᱱᱟ ᱯᱮ, ᱡᱩᱫᱤ ᱟᱹᱞᱤᱧ ᱱᱤᱦᱟᱹᱛᱤ ᱡᱩᱫᱤ ᱚᱠᱛᱚ ᱧᱟᱢᱟᱞᱤᱧ, ᱰᱮᱯᱷᱤᱱᱮᱴᱞᱤ ᱮᱴᱞᱤᱥᱴ ᱡᱚᱢ ᱫᱚ, ᱱᱚᱣᱟ ᱢᱤᱫᱴᱤᱡ ᱠᱟᱛᱷᱟ ᱛᱟᱦᱮᱱᱟ ᱠᱤ, ᱨᱮᱸᱜᱮᱡ ᱜᱮᱭᱟᱞᱤᱧ ᱠᱤᱱᱛᱩ ᱵᱟᱥᱠᱮ ᱫᱟᱠᱟ ᱦᱚᱞᱮ ᱵᱟᱥᱠᱮ ᱫᱟᱠᱟ ᱨᱮᱦᱚᱸ ᱡᱚᱢ ᱦᱚᱪᱚ ᱵᱤᱱᱟᱞᱤᱧ᱾ ᱰᱮᱯᱷᱤᱱᱮᱴᱞᱤ, ᱰᱮᱯᱷᱤᱱᱮᱴᱞᱤ ᱛᱤᱥ ᱦᱚᱸ ᱡᱩᱫᱤ FM college ᱦᱤᱡᱩᱜ ᱠᱟᱱᱟ ᱵᱤᱱ, ᱞᱟᱹᱭ ᱛᱟᱵᱚᱱ ᱯᱮ, ᱫᱮᱠᱷᱟ ᱫᱟᱲᱮᱭᱟᱜᱼᱟ ᱞᱤᱧ᱾ ᱮᱠᱪᱩᱭᱮᱞᱤ ᱢᱮᱱ ᱯᱨᱚᱵᱞᱮᱢ ᱦᱩᱭᱩᱜ ᱠᱟᱱᱟ ᱤᱧᱟᱹᱜ ᱱᱟᱭᱤᱴ ᱰᱤᱭᱩᱴᱤ ᱛᱟᱦᱮᱱ ᱜᱮᱭᱟ ᱥᱮ, ᱛᱚ ᱤᱧ ᱦᱮᱡ ᱠᱟᱛᱮ ᱫᱤᱱᱴᱟ ᱡᱟᱠᱚ ᱯᱩᱨᱟᱹ ᱡᱟᱹᱯᱤᱫ ᱜᱮ, ᱱᱚᱣᱟ 2ᱴᱟ ᱫᱷᱟᱹᱵᱤᱡ, 3ᱴᱟ ᱫᱷᱟᱹᱵᱤᱡ ᱡᱟᱹᱯᱤᱫ ᱜᱮ᱾ ᱟᱫᱚ ᱚᱠᱚᱭ ᱥᱟᱞᱟᱜ ᱢᱟᱱᱮ ᱚᱠᱚᱭ ᱡᱮ ᱫᱮᱠᱷᱟ ᱦᱤᱡᱩᱜ ᱜᱮᱭᱟ, ᱵᱟᱝ ᱦᱩᱭᱩᱜ ᱜᱮᱭᱟ, ᱯᱨᱚᱵᱞᱮᱢ ᱦᱩᱭᱱᱟ ᱚᱱᱟᱜᱮ᱾ ᱫᱤᱫᱤ, ᱛᱮᱦᱮᱧ ᱯᱷᱮᱥᱵᱩᱠ ᱨᱮ ᱯᱷᱚᱞᱳ ᱟᱠᱟᱫ ᱵᱤᱱᱟ, ᱮᱠᱥᱮᱯᱴ ᱛᱤᱧ ᱵᱤᱱ᱾ ᱚᱠᱚᱭ? ᱥᱚᱧᱪᱤᱛᱟ ᱦᱮᱢᱵᱨᱚᱢ᱾ ᱳᱠᱮ, ᱰᱟᱱ᱾ ᱥᱚᱧᱪᱤᱛᱟ ᱦᱮᱢᱵᱨᱚᱢ᱾ ᱢᱩᱨᱢᱩ ᱮᱱᱰ ᱢᱩᱨᱢᱩ ᱥᱟᱜᱮᱱ, ᱚᱱᱟᱜᱮ ᱵᱟᱝ? ᱦᱳᱭ᱾ ᱫᱟᱫᱟ, ᱟᱢᱟᱜ ᱤᱱᱥᱴᱟ ID ᱫᱮ ᱛᱟᱢ᱾ ᱤᱧᱟᱹᱜ ᱵᱚᱥᱚᱱᱛ ᱵᱤᱨᱟᱴ᱾ ᱵᱚᱥᱚᱱᱛ ᱵᱤᱨᱟᱴ, ᱵᱟᱠᱷᱟᱱ ᱮᱵᱟᱣᱩᱴ ᱨᱮ, ᱱᱚᱣᱟ ᱤᱭᱩᱴᱩᱵᱽ ᱪᱮᱱᱮᱞ ᱨᱮᱜᱮ ᱮᱵᱟᱣᱩᱴ ᱨᱮ ᱪᱟᱞᱟᱣ ᱠᱟᱛᱮ ᱞᱤᱝᱠ ᱢᱮᱱᱟᱜᱼᱟ, ᱫᱤᱫᱤᱭᱟᱜ ᱯᱨᱟᱭ ᱛᱚ ᱛᱟᱦᱮᱸ ᱠᱚᱜᱼᱟ᱾ ᱤᱧᱟᱹᱜ ᱜᱮ ᱞᱤᱝᱠ ᱢᱮᱱᱟᱜᱼᱟ, ᱚᱸᱰᱮ ᱜᱮ ᱚᱸᱰᱮ ᱜᱮ ᱪᱟᱞᱟᱣ ᱠᱟᱛᱮ ᱤᱧᱟᱹᱜ ᱟᱭᱰᱤ ᱟᱨᱟᱢ ᱥᱮ ᱧᱟᱢᱚᱜᱼᱟ᱾ ᱥᱤᱝᱜᱮᱞ ᱤᱯᱤᱞ ᱚᱯᱷᱤᱥᱤᱭᱟᱞ, ᱦᱮᱭ ᱫᱟᱫᱟ ᱦᱤᱞᱤ, ᱡᱚᱦᱟᱨ ᱜᱮ᱾ ᱜᱩᱰ ᱤᱵᱷᱤᱱᱤᱝ ᱥᱟᱝᱜᱩᱞ ᱪᱤᱜᱟᱞ, ᱡᱚᱦᱟᱨ ᱜᱮ ᱫᱟᱫᱟ ᱦᱤᱞᱤ᱾ ᱡᱚᱭ ᱦᱟᱸᱥᱫᱟ, ᱡᱚᱦᱟᱨ ᱜᱮ᱾ ᱥᱚᱧᱡᱚᱱ ᱢᱟᱱᱰᱤ, ᱡᱚᱦᱟᱨ ᱜᱮ᱾ ᱥᱩᱢᱤᱛᱟ ᱢᱩᱨᱢᱩ, God bless you, thank you very much. Sonu, mixer grinder, ᱦᱳᱭ ᱦᱳᱭ, ᱨᱤᱭᱮᱞ ᱞᱟᱭᱤᱯᱷ ᱥᱴᱳᱨᱤ᱾ ᱵᱷᱟᱭ, ᱵᱟᱹᱦᱩ ᱥᱟᱞᱟᱜ ᱚᱠᱚᱭ ᱪᱮᱫᱟᱜ ᱵᱮᱠᱟᱨ ᱛᱟᱯᱟᱢᱟ ᱢᱟᱥᱮ, ᱵᱮᱴᱟᱨ ᱤᱜᱱᱳᱨ᱾ ᱦᱟᱛᱚᱢ ᱵᱩᱰᱷᱤ, ᱚᱱᱟ ᱦᱚᱸ ᱞᱟᱹᱭ ᱠᱤᱧ ᱯᱷᱮᱨ ᱱᱤᱛᱚᱜ ᱱᱟᱦᱟᱜ ᱞᱟᱭᱤᱵᱷ ᱫᱚᱦᱚ ᱯᱚᱨᱮ ᱪᱮᱫ ᱠᱚᱪᱚᱝ ᱦᱩᱭᱩᱜᱼᱟ ᱱᱟᱦᱟᱜ᱾ ᱜᱟᱯᱟ ᱱᱟᱦᱟᱜ ᱵᱚᱫᱷᱮ ᱦᱚᱥᱯᱤᱴᱟᱞ ᱠᱚ ᱥᱮᱱ ᱠᱚᱛᱮ ᱧᱮᱞ ᱟᱯᱮᱧᱟ ᱯᱮ ᱱᱟᱦᱟᱜ᱾ हातम बूढ़ी, आप दिल्ली में रहेगी, वो घर सिर्फ एक ईयर में एक बार आते हैं, सो आप लोग श्योर आ सकते हो हमारे घर। Definitely, definitely. ᱟᱨᱮ, ᱮᱴᱞᱤᱥᱴ ᱛᱚ ᱵᱞᱚᱜ ᱨᱮ ᱛᱚ ᱱᱚᱣᱟ ᱛᱚ ᱫᱮᱠᱷᱟ ᱫᱟᱲᱮᱭᱟᱜ ᱞᱤᱧ ᱡᱮ ᱟᱹᱞᱤᱧ ᱫᱨᱚᱯᱚᱫᱤ ᱢᱩᱨᱢᱩ ᱛᱚᱠᱲᱟ ᱥᱮᱴᱮᱨ ᱟᱠᱟᱱᱟᱞᱤᱧ᱾ ᱵᱟᱹᱱᱩᱜ ᱠᱤᱱᱟ, ᱠᱤᱱᱛᱩ ᱞᱟᱹᱭ ᱛᱚ ᱫᱟᱲᱮᱭᱟᱜ ᱞᱤᱧ, डेफिनेटली हम बोल सकते हैं, प्राउडली बोल सकते हैं कि हम प्रेसिडेंट के घर गए हैं। ᱥᱤᱝᱜᱮᱞ ᱤᱯᱤᱞ ᱚᱯᱷᱤᱥᱤᱭᱟᱞ, ᱦᱟᱭ ᱫᱟᱫᱟ ᱟᱨ ᱦᱤᱞᱤ, ᱵᱟᱹᱵᱩ ᱛᱮᱠᱚ ᱫᱚ ᱛᱤᱥ ᱵᱤᱱ ᱟᱹᱜᱩ ᱠᱚᱣᱟ? ᱦᱟᱯᱮ, ᱱᱟᱣᱟ ᱜᱮ ᱵᱟᱯᱞᱟ ᱟᱠᱟᱱᱟᱞᱤᱧ᱾ ᱱᱟᱣᱟ ᱫᱚ ᱦᱩᱭᱱᱟ 2 ᱥᱮᱨᱢᱟ᱾ 2 ᱥᱮᱨᱢᱟ᱾ ᱟᱹᱜᱩ ᱠᱚᱣᱟᱞᱤᱧ᱾ ᱟᱹᱞᱤᱧ ᱱᱤᱛ ᱫᱷᱟᱹᱵᱤᱡ ᱟᱹᱣᱨᱤ ᱯᱞᱟᱱ ᱟᱹᱞᱤᱧ᱾ ᱞᱮᱠᱷᱟᱱ ᱱᱤᱦᱟᱹᱛ ᱞᱟᱹᱭ ᱟᱯᱮᱭᱟᱞᱤᱧ᱾ ᱚᱱᱠᱟ ᱫᱚ ᱵᱟᱝᱟ ᱡᱮ ᱩᱠᱩ ᱠᱟᱛᱮ ᱫᱚᱦᱚᱭᱟᱞᱤᱧ᱾ ᱵᱟᱲᱟᱭ ᱧᱟᱢ ᱫᱚᱵᱤᱱ ᱱᱟ, ᱴᱨᱟᱱᱥᱯᱷᱚᱨᱢᱮᱥᱚᱱ ᱨᱮᱱᱟᱜ, ᱦᱮᱞᱛᱷ ᱴᱨᱟᱱᱥᱯᱷᱚᱨᱢᱮᱥᱚᱱ ᱨᱮᱱᱟᱜ᱾ ᱡᱚᱦᱟᱨ ᱜᱮ ᱫᱟᱫᱟ ᱦᱤᱞᱤ᱾ ᱱᱚᱜᱼᱚᱭ ᱤᱧᱟᱹᱜ ᱱᱚᱜᱼᱚᱭ᱾ ᱱᱩᱭ ᱟᱹᱜᱩ ᱠᱚᱣᱟᱭ ᱱᱟᱦᱟᱜ᱾ ᱫᱟᱫᱟ ᱜᱮ ᱟᱹᱜᱩ ᱠᱚᱣᱟᱭ᱾ ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ᱟᱨᱥᱤ ᱴᱩᱰᱩ, ᱦᱮᱞᱳ ᱫᱟᱫᱟ ᱟᱨ ᱵᱟᱹᱦᱩ, ᱡᱚᱦᱟᱨ ᱜᱮ᱾ ᱯᱨᱚᱱᱚᱛᱤ ᱦᱟᱸᱥᱫᱟ, ᱛᱮᱭᱟᱝ ᱫᱤ ᱯᱷᱨᱚᱢ ᱦᱩᱜᱽᱞᱤ᱾ ᱟᱹᱰᱤ ᱟᱹᱰᱤ ᱥᱟᱨᱦᱟᱣ᱾ ᱟᱞᱮᱭᱟᱜ ᱢᱟᱜ ᱢᱚᱬᱮ ᱨᱮ ᱫᱤ ᱦᱤᱡᱩᱜ, ᱢᱤᱫᱴᱟᱝ ᱨᱮᱜᱮ ᱤᱱᱵᱷᱟᱭᱴᱮᱰ ᱵᱤᱱᱟᱹᱧ ᱟᱨ ᱦᱮᱡ ᱦᱩᱭᱩᱜ ᱵᱤᱱ ᱟᱹᱵᱤᱱ ᱜᱮᱭᱟ᱾ ᱱᱚᱣᱟ ᱜᱮ ᱟᱹᱵᱤᱱ ᱴᱷᱮᱱ ᱟᱨᱫᱟᱥ ᱢᱤᱛᱟᱹᱧᱟ᱾ ᱴᱷᱤᱠ ᱜᱮᱭᱟ, ᱰᱮᱯᱷᱤᱱᱮᱴᱞᱤ᱾ ᱟᱢᱟᱜ ᱠᱚᱢᱮᱱᱴ ᱨᱮ ᱠᱚᱢᱮᱱᱴ ᱛᱟᱞᱟᱝ ᱜᱮᱭᱟᱢ, ᱛᱚ ᱱᱤᱦᱟᱹᱛᱤ ᱛᱤᱥᱚᱜ ᱠᱟᱹᱴᱤᱡ ᱪᱩᱞᱩᱝ ᱞᱟᱦᱟᱨᱮ ᱞᱟᱹᱭ ᱛᱟᱞᱟᱝ ᱢᱮ, ᱪᱮᱫᱟᱜ ᱥᱮ ᱚᱱᱟ ᱦᱤᱥᱟᱹᱵ ᱛᱮᱧ ᱪᱷᱩᱴᱤ ᱵᱮᱱᱟᱜ ᱤᱧ ᱦᱟᱸᱜ, ᱟᱨ ᱰᱮᱯᱷᱤᱱᱮᱴᱞᱤ ᱪᱟᱞᱟᱜ ᱟᱹᱧ᱾ ᱟᱢ ᱫᱚ ᱢᱟᱱᱮ ᱪᱤᱱᱦᱟᱹ ᱟᱠᱟᱫ ᱢᱤᱧ, ᱢᱟᱱᱮ ᱡᱚᱛᱚ ᱪᱤᱱᱦᱟᱹ ᱟᱠᱟᱫ ᱠᱚᱣᱟᱧ, ᱚᱱᱠᱟ ᱫᱚ ᱵᱟᱝᱟ, ᱯᱷᱮᱨ ᱟᱨᱚ ᱟᱹᱲᱤᱥᱚᱜᱼᱟ ᱠᱚ᱾ ᱟᱹᱲᱤᱥᱚᱜᱼᱟ ᱠᱚ, ᱦᱳᱭ᱾ ᱛᱚ ᱰᱮᱯᱷᱤᱱᱮᱴᱞᱤ ᱪᱟᱞᱟᱜ ᱟᱹᱞᱤᱧ, ᱡᱩᱫᱤ ᱪᱷᱩᱴᱤ ᱧᱟᱢ ᱠᱮᱭᱟ ᱞᱤᱧ ᱰᱮᱯᱷᱤᱱᱮᱴᱞᱤ ᱪᱟᱞᱟᱜ ᱟᱹᱞᱤᱧ᱾ Before and after marriage short video ᱟᱹᱰᱤ ᱵᱷᱟᱹᱜᱤ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱚᱱᱟᱜᱮ ᱟᱹᱰᱤ ᱢᱟᱱᱮ ᱞᱚᱝ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ ᱠᱚᱢᱮᱰᱤ ᱴᱟᱭᱤᱯ ᱨᱮ, ᱠᱤᱱᱛᱩ ᱥᱚᱨᱴ ᱫᱚ ᱮᱴᱞᱤᱥᱴ ᱧᱟᱢᱮᱫᱼᱟ ᱞᱤᱧ ᱛᱚ ᱵᱮᱱᱟᱣ ᱫᱟᱲᱮᱭᱟᱜ ᱠᱟᱱᱟᱞᱤᱧ᱾ ᱵᱷᱟᱭᱟ ᱵᱷᱟᱵᱷᱤ ᱟᱯᱠᱟ ᱤᱱᱥᱴᱟ ᱟᱭᱰᱤ ᱠᱭᱟ ᱦᱮ, ᱢᱮ ᱟᱯᱠᱳ ᱢᱮᱥᱮᱡᱽ ᱠᱟᱨ ᱫᱩᱝᱜᱤ᱾ ᱥᱤᱛᱟᱨᱟᱢ ᱢᱟᱹᱡᱷᱤ, ᱯᱩᱡᱟ ᱥᱚᱨᱮᱱ, ᱯᱩᱡᱟ ᱥᱚᱨᱮᱱ, ᱵᱟᱥᱚᱱᱛ ᱵᱤᱨᱟᱴ᱾ ᱤᱧᱟᱹᱜ ᱮᱵᱟᱣᱩᱴ, ᱱᱚᱣᱟ ᱪᱮᱱᱮᱞ ᱨᱮᱱᱟᱜ ᱮᱵᱟᱣᱩᱴ ᱨᱮ ᱪᱟᱞᱟᱜ ᱯᱮ, ᱚᱱᱟ ᱮᱵᱟᱣᱩᱴ ᱨᱮᱜᱮ ᱚᱱᱟ ᱞᱤᱝᱠ ᱢᱮᱱᱟᱜᱼᱟ ᱤᱱᱥᱴᱟᱜᱨᱟᱢ ᱨᱮᱱᱟᱜ, ᱰᱟᱭᱨᱮᱠᱴ ᱚᱱᱟ ᱤᱱᱥᱴᱟᱜᱨᱟᱢ ᱨᱮ ᱪᱟᱞᱟᱣ ᱠᱟᱛᱮ ᱯᱷᱚᱞᱳ ᱠᱟᱛᱮ ᱢᱮᱥᱮᱡᱽ ᱫᱟᱲᱮᱭᱟᱜᱼᱟ ᱯᱮ᱾ ଗୋପାଳ ଗେମିଂ, କେମିତି ଅଛ ଭାଇନା? ପୁରା ବିନ୍ଦାସ ଅଛି। ଏଇ ଦେଖ, ଓଡ଼ିଆ ଶିଖିଗଲେଣି। ମୁଁ ଓଡ଼ିଆ ଶିଖିଗଲି। ଶ୍ରାବଣ ସୋରେନ ଅଫିସିଆଲ, ହ୍ୟାଲୋ। ହ୍ୟାଲୋ। ᱦᱳᱭ᱾ ᱢᱩᱨᱢᱩ ᱮᱱᱰ ᱢᱩᱨᱢᱩ ᱥᱟᱜᱮᱱ᱾ ᱯᱩᱨᱟᱹ ᱵᱤᱱᱫᱟᱥ, ᱵᱟᱹᱦᱩ ᱥᱟᱞᱟᱜ ᱛᱤᱥ ᱟᱞᱚᱯᱮ ᱞᱟᱜᱟᱜᱼᱟ᱾ ᱞᱚᱠᱥᱢᱤᱯᱨᱤᱭᱟ ᱢᱩᱨᱢᱩ, ᱫᱟᱜ ᱛᱤᱱᱟᱹᱝ ᱦᱩᱭᱩᱜ ᱠᱟᱱᱟ? ᱵᱟᱝᱟ, ᱛᱮᱦᱮᱧ ᱫᱚ ᱫᱟᱜ ᱜᱮ ᱵᱟᱹᱪᱩᱜ, ᱩᱫᱽᱜᱟᱹᱨ᱾ ᱛᱟᱨᱯᱚᱨᱮ ᱠᱟᱰᱮᱥᱣᱚᱨ᱾ ᱠᱟᱰᱮᱥᱣᱚᱨ ᱴᱩᱰᱩ, ᱴᱩᱰᱩ ᱵᱟᱹᱵᱩ᱾ ᱫᱟᱫᱟ ᱪᱮᱫ ᱰᱤᱯᱟᱨᱴᱢᱮᱱᱴ ᱡᱚᱵ? ᱚᱱᱟ ᱫᱚ ᱥᱤᱠᱨᱮᱴ, ᱤᱧ ᱢᱟᱲᱟᱝ ᱠᱷᱚᱱ ᱜᱮ ᱞᱟᱹᱭ ᱟᱠᱟᱫᱟᱹᱧ ᱡᱮ ᱚᱱᱟ ᱫᱚ ᱤᱧ ᱵᱟᱝ ᱥᱮᱭᱟᱨ ᱥᱟᱱᱟᱧ ᱠᱟᱱᱟ᱾ ᱛᱚ ᱵᱟᱰᱟᱭ ᱠᱟᱜ ᱯᱮ ᱠᱷᱟᱹᱞᱤ ᱤᱧ ᱜᱚᱵᱷᱢᱮᱱᱴ ᱡᱚᱵ ᱤᱧ᱾ ᱜᱚᱵᱷᱢᱮᱱᱴ ᱡᱚᱵ ᱜᱮ? ᱞᱟᱡ ᱞᱟᱹᱜᱤᱫ᱾ ᱟᱪᱪᱷᱟ ᱠᱷᱟᱥᱟ ᱵᱮᱥ ᱡᱚᱵ ᱜᱮ ᱠᱚᱲᱟᱭ ᱜᱮ᱾ ᱟᱪᱪᱷᱟ ᱠᱷᱟᱥᱟ? ᱦᱮᱴ, ᱱᱚᱝᱠᱟ ᱟᱞᱚᱢ ᱛᱩᱞ ᱠᱚᱣᱟ᱾ ᱱᱚᱝᱠᱟ ᱞᱟᱹᱭ ᱦᱩᱭᱩᱜᱼᱟ᱾ ᱢᱤᱫᱴᱤᱡ ᱫᱚᱛᱚ ᱵᱟᱝ ᱠᱤᱨᱤᱧ ᱫᱟᱲᱮᱭᱟᱭ ᱠᱟᱹᱱᱟᱹᱧ᱾ ᱡᱷᱟᱞᱫᱟ᱾ ᱠᱤᱝᱠᱟᱨ, ᱚᱠᱚᱭ ᱦᱤᱨᱞᱟᱹ ᱨᱮᱪᱚᱢ ᱵᱟᱹᱜᱤᱭᱟᱹᱧ ᱠᱟᱱᱟ? ᱱᱚᱣᱟ ᱡᱟᱛᱨᱟ ᱨᱮᱱᱟᱜ ᱠᱤᱪᱷᱩ ᱥᱚᱨᱴᱥ ᱵᱷᱤᱰᱤᱭᱳ ᱵᱮᱱᱟᱣ ᱵᱤᱱ᱾ ᱱᱚᱣᱟ ᱚᱠᱚᱭ ᱦᱤᱨᱞᱟᱹ ᱚᱱᱟ? ᱳ, ᱚᱠᱚᱭ ᱦᱤᱨᱞᱟᱹ ᱨᱮ ᱵᱟᱹᱜᱤᱭᱟᱹᱧ ᱠᱟᱱᱟ, ᱢᱤᱫᱴᱟᱝ ᱰᱟᱭᱞᱚᱜ ᱢᱮᱱᱟᱜᱼᱟ ᱥᱮ, ᱰᱟᱭᱞᱚᱜ? ᱚᱱᱟ ᱰᱟᱭᱞᱚᱜ, ᱟᱪᱪᱷᱟ, ᱴᱷᱤᱠ ᱜᱮᱭᱟ, ᱢᱤᱫ ᱡᱚᱠᱷᱚᱱ ᱯᱟᱸᱡᱟ ᱠᱟᱛᱮ ᱵᱟᱠᱷᱟᱱ ᱦᱟᱸᱜ ᱵᱮᱱᱟᱭᱟᱞᱤᱧ᱾ ᱦᱳᱭ, ᱮᱠᱪᱩᱭᱮᱞᱤ ᱥᱚᱨᱴᱥ ᱵᱷᱤᱰᱤᱭᱳ ᱫᱚ ᱞᱟᱹᱭ ᱯᱮ, ᱥᱟᱡᱮᱥᱴ ᱫᱟᱲᱮᱭᱟᱜᱼᱟ ᱯᱮ, ᱟᱹᱞᱤᱧ ᱠᱚᱢᱮᱰᱤ ᱵᱷᱤᱰᱤᱭᱳ ᱵᱮᱱᱟᱣ ᱫᱟᱲᱮᱭᱟᱜᱼᱟ ᱞᱤᱧ᱾ ᱦᱳᱭ, ᱢᱟᱱᱥᱤᱝ ᱦᱟᱸᱥᱫᱟ, ᱫᱟᱫᱟ ᱟᱨ ᱦᱤᱞᱤ, ᱩᱭᱦᱟᱹᱨ ᱠᱟᱜ ᱢᱮ ᱱᱟᱦᱟᱜ, ᱚᱠᱚᱭ ᱦᱤᱨᱞᱟᱹ ᱪᱚᱢ ᱵᱟᱹᱜᱤᱭᱟᱹᱧ ᱠᱟᱱᱟ, ᱦᱮᱸ ᱩᱭᱦᱟᱹᱨ ᱠᱟᱜ ᱢᱮ ᱱᱟᱦᱟᱜ, ᱯᱟᱸᱡᱟᱭᱟᱞᱟᱝ᱾ ᱫᱟᱫᱟ ᱟᱨ ᱦᱤᱞᱤ, ᱟᱹᱵᱤᱱ ᱨᱤᱭᱮᱞ ᱞᱟᱭᱤᱯᱷ ᱨᱮ ᱱᱚᱝᱠᱟ ᱨᱟᱹᱥᱠᱟᱹ ᱛᱟᱦᱮᱱ ᱵᱤᱱ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱹᱞᱤᱧᱟᱜ, ᱟᱹᱞᱤᱧ ᱡᱮᱢᱛᱤ, ᱦᱳᱭ᱾ ᱵᱞᱚᱜ ᱡᱟ, ᱨᱤᱭᱮᱞ ᱞᱟᱭᱤᱯᱷ ᱦᱚᱸ ᱚᱱᱠᱟ ᱜᱮ, ᱠᱳᱱᱳ ᱱᱟᱴᱚᱠ ᱡᱟᱛᱨᱟ ᱰᱨᱟᱢᱟ ᱪᱮᱫ ᱦᱚᱸ ᱵᱟᱹᱱᱩᱜᱼᱟ᱾ ᱞᱤᱞᱤ ᱢᱟᱨᱰᱤ᱾ ᱞᱤᱞᱤ ᱢᱟᱱᱰᱤ, ᱦᱳᱭ, ᱟᱹᱰᱤ ᱜᱟᱱ ᱠᱚᱱᱴᱨᱳᱵᱷᱟᱨᱥᱤ ᱞᱮᱱᱟ᱾ ᱪᱮᱫ ᱞᱟᱹᱭᱟᱞᱤᱧ, ᱢᱟᱱᱮ ᱠᱟᱹᱴᱤᱡ ᱪᱩᱞᱩᱝ ᱱᱚᱣᱟ ᱵᱨᱮᱠ ᱦᱟᱛᱟᱣ ᱠᱟᱛᱮ ᱞᱟᱹᱭᱮᱜᱼᱟ ᱞᱤᱧ᱾ ᱮᱠᱪᱩᱭᱮᱞᱤ ᱟᱹᱞᱤᱧ ᱜᱤᱫᱽᱨᱟᱹ ᱠᱷᱚᱱ ᱜᱮ ᱱᱚᱝᱠᱟ ᱟᱵᱚ ᱯᱨᱟᱭ ᱛᱚ ᱫᱤᱠᱩ ᱮᱨᱤᱭᱟ ᱨᱮᱜᱮ ᱛᱟᱦᱮᱱ ᱠᱟᱱᱟ ᱵᱚᱱ᱾ ᱛᱚ ᱟᱞᱮ ᱛᱤᱥ ᱦᱚᱸ ᱢᱟᱱᱮ ᱚᱸᱰᱮ ᱩᱱᱠᱩ ᱫᱤᱠᱩ ᱦᱚᱸ ᱛᱤᱥ ᱦᱚᱸ ᱵᱟᱞᱮ ᱵᱟᱪᱷᱟᱣ ᱞᱮᱭᱟ ᱠᱚ ᱡᱮ ᱟᱯᱮ ᱫᱚ ᱥᱟᱱᱛᱟᱲ ᱠᱟᱱᱟ ᱯᱮ ᱠᱤ ᱟᱞᱮ ᱫᱚ ᱫᱤᱠᱩ ᱠᱟᱱᱟᱞᱮ᱾ ᱟᱠᱚ ᱟᱞᱮ ᱢᱟᱱᱮ ᱪᱮᱫ ᱞᱟᱹᱭ ᱜᱮᱭᱟ ᱠᱚ, ᱟᱞᱮ ᱥᱟᱞᱟᱜ, ᱟᱞᱮ ᱚᱲᱟᱜ ᱨᱮ ᱡᱚᱢ ᱜᱮᱭᱟ ᱠᱚ, ᱟᱞᱮ ᱥᱟᱞᱟᱜ ᱢᱮᱥᱟᱜ ᱜᱮᱭᱟ ᱠᱚ, ᱨᱚᱯᱚᱲ ᱜᱮᱭᱟ ᱠᱚ, ᱯᱩᱨᱟᱹ ᱢᱟᱱᱮ ᱥᱯᱮᱥᱤᱯᱷᱤᱠᱟᱞᱤ ᱟᱞᱮ ᱚᱲᱟᱜ ᱨᱮ᱾ ᱱᱩᱠᱩ ᱚᱲᱟᱜ ᱨᱮ, ᱱᱩᱠᱩ ᱥᱟᱶ ᱛᱮᱦᱚᱸ, ᱱᱩᱭ ᱡᱮ ᱟᱯᱮ ᱡᱮ ᱢᱤᱫᱴᱤᱡ ᱤᱱᱥᱴᱟᱜᱨᱟᱢ ᱨᱮ ᱧᱮᱞ ᱯᱮ, ᱢᱤᱫᱴᱤᱡ ᱵᱷᱤᱰᱤᱭᱳ ᱢᱮᱱᱟᱜ ᱛᱟᱭᱟ, ᱢᱤᱫᱴᱤᱡ ᱠᱩᱲᱤ ᱜᱤᱫᱽᱨᱟᱹ, ᱩᱱᱤ ᱫᱚ ᱫᱤᱠᱩ ᱠᱩᱲᱤ ᱜᱤᱫᱽᱨᱟᱹ ᱠᱟᱱᱟᱭ, ᱠᱤᱱᱛᱩ ᱩᱱᱤ ᱱᱩᱭ ᱥᱟᱞᱟᱜ ᱜᱮ ᱛᱟᱦᱮᱱ ᱜᱮᱭᱟᱭ᱾ ᱱᱟ ᱟᱠᱚ ᱚᱲᱟᱜ ᱨᱮ ᱛᱤᱥ ᱦᱚᱸ ᱚᱱᱠᱟ ᱯᱨᱚᱵᱞᱮᱢ ᱟᱠᱟᱱᱟ, ᱩᱱᱠᱩ ᱚᱲᱟᱜ ᱨᱮᱦᱚᱸ ᱱᱩᱠᱩ ᱡᱚᱢ ᱜᱮᱭᱟ ᱠᱚ, ᱦᱟᱹᱱᱠᱩ ᱚᱲᱟᱜ ᱨᱮᱦᱚᱸ ᱡᱚᱢ ᱜᱮᱭᱟ ᱠᱚ᱾ ᱛᱚ ᱟᱞᱮ ᱛᱤᱥ ᱦᱚᱸ ᱚᱱᱠᱟ ᱵᱟᱞᱮ ᱵᱩᱡᱷᱟᱹᱣ ᱟᱠᱟᱫ ᱞᱮ, ᱛᱚ ᱟᱞᱮ ᱚᱱᱠᱟ ᱫᱤᱠᱩ ᱢᱚᱱᱫᱤᱨ ᱛᱤᱥ ᱦᱚᱸ ᱵᱟᱞᱮ ᱵᱟᱪᱷᱟᱣ ᱟᱠᱟᱫ ᱞᱮᱭᱟ ᱠᱚ᱾ ᱟᱹᱰᱤ ᱜᱟᱱ ᱡᱟᱭᱜᱟ ᱨᱮ ᱱᱚᱣᱟ ᱦᱚᱸ ᱢᱮᱱᱟᱜ ᱞᱮᱭᱟ ᱡᱮ ᱥᱟᱱᱛᱟᱲ ᱠᱚ ᱵᱟᱠᱚ ᱵᱚᱞᱚ ᱦᱚᱪᱚ ᱟᱠᱟᱫ ᱠᱚ, ᱠᱤᱱᱛᱩ ᱟᱞᱮ ᱚᱱᱟ ᱛᱤᱥ ᱦᱚᱸ ᱵᱟᱞᱮ ᱯᱷᱤᱞ ᱟᱠᱟᱫ ᱞᱮ᱾ ᱛᱚ ᱜᱤᱫᱽᱨᱟᱹ ᱠᱷᱚᱱ ᱜᱮ ᱟᱞᱮ ᱚᱱᱠᱟ ᱜᱮ ᱫᱤᱠᱩ ᱢᱚᱱᱫᱤᱨ ᱜᱮ ᱪᱟᱞᱟᱜ ᱜᱮᱭᱟᱞᱮ, ᱢᱟᱱᱮ ᱢᱟᱱᱚᱛ ᱠᱚ ᱫᱚᱦᱚᱭ ᱜᱮᱭᱟᱞᱮ, ᱵᱚᱸᱜᱟ ᱦᱚᱸ ᱵᱚᱸᱜᱟ ᱜᱮᱭᱟᱞᱮ᱾ ᱥᱯᱮᱥᱤᱯᱷᱤᱠᱟᱞᱤ ᱱᱩᱭ, ᱤᱧ ᱢᱟ ᱱᱟᱥᱛᱤᱠ ᱠᱟᱹᱱᱟᱹᱧ, ᱤᱧ ᱫᱚ ᱠᱷᱟᱹᱞᱤ ᱟᱞᱮ ᱵᱚᱸᱜᱟ ᱜᱮ, ᱟᱞᱮ ᱵᱚᱸᱜᱟ ᱦᱚᱸ ᱤᱧ ᱵᱟᱝ ᱵᱟᱰᱟᱭ ᱞᱤᱧ᱾ ᱟᱞᱮ ᱚᱲᱟᱜ ᱨᱮᱦᱚᱸ ᱚᱱᱠᱟ ᱫᱚ ᱵᱟᱝ ᱠᱟᱱᱟ, ᱥᱟᱱᱛᱟᱲ ᱵᱚᱸᱜᱟ ᱵᱟᱞᱮ ᱠᱚᱨᱟᱣ ᱜᱮᱭᱟᱞᱮ, ᱠᱚᱨᱟᱣ ᱜᱮᱭᱟᱞᱮ᱾ ᱟᱵᱚ ᱢᱟ ᱵᱟᱵᱚᱱ ᱫᱮᱠᱷᱟᱣ ᱫᱟᱲᱮᱭᱟᱜ ᱜᱮᱭᱟ ᱥᱮ, ᱚᱲᱟᱜ ᱵᱚᱸᱜᱟ ᱵᱟᱵᱚᱱ ᱫᱮᱠᱷᱟᱣ ᱫᱟᱲᱮᱭᱟᱜᱼᱟ᱾ ᱚᱲᱟᱜ ᱵᱚᱸᱜᱟ ᱦᱚᱸ ᱚᱱᱟ ᱡᱷᱚᱛᱚ ᱦᱚᱲ ᱵᱟᱰᱟᱭ ᱜᱮᱭᱟ ᱯᱮ᱾ ᱯᱨᱚᱛᱮᱠ ᱵᱚᱨᱥᱚ ᱠᱮ ᱵᱚᱨᱥᱚ ᱦᱩᱭᱩᱜ ᱜᱮᱭᱟ᱾ ᱥᱟᱠᱨᱟᱛ ᱨᱮ, ᱦᱳᱭ, ᱥᱟᱠᱨᱟᱛ, ᱢᱟᱜ ᱢᱚᱬᱮ ᱨᱮ, ᱦᱳᱭ, ᱥᱚᱦᱨᱟᱭ᱾ ᱫᱟᱸᱥᱟᱭ ᱨᱮ, ᱛᱟᱨᱯᱚᱨᱮ ᱨᱟᱛ ᱨᱮ, ᱛᱟᱨᱯᱚᱨᱮ ᱜᱚᱢᱦᱟ ᱨᱮ, ᱮᱴᱞᱤᱥᱴ ᱦᱟᱺᱰᱤ ᱢᱟ ᱪᱚᱰᱚᱨ ᱜᱮᱭᱟ ᱵᱚᱱ᱾ ᱡᱷᱚᱛᱚ ᱴᱟᱭᱤᱢ ᱨᱮᱜᱮ ᱦᱩᱭᱩᱜ ᱜᱮᱭᱟ᱾ ᱦᱳᱭ᱾ ᱚᱱᱟᱜᱮ᱾ ᱛᱚ ᱠᱚᱱᱴᱨᱳᱵᱷᱟᱨᱥᱤ ᱞᱮᱱᱟ, ᱱᱚᱝᱠᱟ ᱟᱯᱮ ᱧᱮᱞ ᱟᱠᱟᱫ ᱯᱮ ᱡᱮ ᱟᱞᱮ ᱫᱚ ᱚᱱᱠᱟ ᱫᱚ ᱵᱟᱝᱟ ᱡᱮ ᱠᱷᱟᱹᱞᱤ ᱫᱤᱠᱩ ᱵᱚᱸᱜᱟ ᱜᱮ ᱯᱨᱚᱢᱳᱴ ᱮᱫᱼᱟ ᱞᱮ ᱟᱨ ᱥᱟᱱᱛᱟᱲ ᱨᱮᱱᱟᱜ ᱦᱳᱭ, ᱵᱟᱦᱟ ᱵᱚᱸᱜᱟ ᱟᱹᱞᱤᱧ ᱧᱮᱞ ᱫᱟᱲᱮᱭᱟᱜᱼᱟ ᱯᱮ, ᱡᱟᱦᱟᱸ ᱨᱮᱜᱮ ᱦᱩᱭᱩᱜ ᱜᱮᱭᱟ᱾ ᱦᱳᱭ᱾ ᱤᱵᱷᱮᱱ ᱱᱚᱰᱮ ᱠᱷᱚᱱ ᱠᱳᱞᱠᱟᱛᱟ ᱨᱮ, ᱢᱟᱱᱮ ᱠᱚᱞᱞᱟᱱᱤ ᱠᱚᱨᱮ ᱦᱩᱭ ᱞᱮᱱᱟ᱾ ᱟᱨ ᱱᱩᱭ ᱢᱟ ᱤᱱᱟᱹᱝ ᱢᱟᱱᱮ ᱥᱟᱱᱛᱟᱲ ᱢᱟᱱᱮ ᱯᱷᱨᱤᱠᱤ ᱦᱚᱲ ᱠᱟᱱᱟᱭ, ᱢᱟᱱᱮ ᱠᱩᱥᱤ ᱦᱚᱲ ᱠᱟᱱᱟᱭ, ᱩᱱᱤ ᱢᱟ ᱠᱟᱪᱷᱟ ᱦᱚᱨᱚᱜ, ᱢᱟᱱᱮ ᱯᱮᱬᱮ ᱞᱩᱜᱽᱲᱤ ᱯᱩᱨᱟᱹ ᱦᱟᱣᱲᱟ ᱠᱷᱚᱱ, ᱠᱷᱤᱫᱤᱨᱯᱩᱨ ᱠᱷᱚᱱ ᱦᱚᱨᱚᱜ ᱠᱟᱛᱮ ᱠᱚᱞᱭᱟᱱᱤ ᱪᱟᱞᱟᱣ ᱟᱠᱟᱱᱟᱭ᱾ ᱦᱳᱭ, ᱤᱧ ᱢᱟ ᱴᱨᱮᱱ ᱨᱮ ᱚᱱᱠᱟ ᱜᱮ ᱪᱟᱞᱟᱣ ᱠᱟᱱᱟᱧ᱾ ᱦᱳᱭ, ᱚᱱᱠᱟ ᱫᱚ ᱵᱟᱝᱟ ᱡᱮ ᱟᱹᱞᱤᱧ ᱥᱟᱱᱛᱟᱲ ᱵᱟᱹᱞᱤᱧ ᱠᱩᱥᱤᱭᱟᱜ ᱜᱮᱭᱟᱞᱤᱧ, ᱛᱚ ᱟᱨ ᱚᱱᱟ ᱢᱚᱱᱫᱤᱨ ᱨᱮ ᱡᱮ ᱪᱟᱞᱟᱣ ᱞᱮᱱᱟᱹᱧ, ᱚᱸᱰᱮ ᱮᱠᱪᱩᱭᱮᱞᱤ ᱤᱧ ᱩᱱᱤ ᱟᱹᱰᱤ ᱫᱤᱱ ᱠᱷᱚᱱ ᱫᱚᱦᱚ ᱞᱮᱭᱟ, ᱟᱹᱰᱤ ᱫᱤᱱ ᱠᱷᱚᱱ, ᱟᱨ ᱚᱱᱟ ᱥᱤᱪᱩᱭᱮᱥᱚᱱ ᱨᱮ ᱦᱳᱭ, ᱚᱱᱟ ᱥᱤᱪᱩᱭᱮᱥᱚᱱ ᱨᱮ ᱵᱚᱦᱚᱜ ᱵᱟᱝ ᱠᱟᱹᱢᱤ ᱜᱮᱭᱟ ᱡᱮ ᱚᱠᱟ ᱢᱚᱱᱫᱤᱨ ᱨᱮ ᱪᱟᱞᱟᱜ ᱟᱢ ᱥᱮ ᱚᱠᱟ ᱡᱟᱦᱮᱨ ᱨᱮ ᱪᱟᱞᱟᱜ ᱟᱢ᱾ ᱤᱧ ᱡᱷᱚᱛᱚ ᱡᱟᱭᱜᱟ ᱨᱮ ᱢᱟᱱᱱᱚᱛ ᱤᱧ, ᱡᱷᱚᱛᱚ ᱡᱟᱦᱮᱨ ᱠᱷᱚᱱ ᱥᱴᱟᱨᱴ ᱠᱟᱛᱮ ᱢᱚᱱᱫᱤᱨ ᱨᱮ ᱡᱷᱚᱛᱚ ᱡᱟᱭᱜᱟ᱾ ᱵᱟᱵᱟ ᱟᱭᱳ ᱛᱟᱹᱠᱤᱱ, ᱤᱧ ᱨᱮᱱ ᱵᱟᱵᱟ ᱛᱟᱹᱠᱤᱱ, ᱢᱟᱱᱮ ᱱᱩᱭ ᱨᱮᱱ ᱦᱟᱱᱟᱛ ᱵᱩᱰᱷᱤ ᱦᱟᱱᱟᱛ ᱟᱭᱳ, ᱢᱟᱱᱮ ᱩᱱᱠᱤᱱ ᱫᱚ ᱥᱟᱱᱛᱟᱲ ᱴᱷᱮᱱ ᱫᱚᱦᱚ ᱞᱮᱫᱼᱟ ᱠᱤᱱ ᱢᱟᱱᱚᱛ, ᱵᱟᱵᱟ ᱛᱟᱹᱠᱤᱱ᱾ ᱩᱱᱠᱤᱱ ᱫᱚ ᱫᱚᱦᱚ ᱞᱮᱫ ᱫᱚᱠᱤᱱ᱾ ᱛᱚ ᱚᱱᱠᱟᱜᱮ ᱵᱟᱵᱟ ᱛᱟᱠᱚ ᱫᱚ ᱵᱟᱲᱟᱭ ᱜᱮᱭᱟ ᱠᱚ, ᱟᱹᱞᱤᱧ ᱫᱚ ᱱᱚᱜᱼᱚᱭ ᱱᱮᱛᱟᱨ ᱫᱤᱱ ᱵᱟᱲᱟᱭ ᱤᱫᱤᱭᱮᱫᱼᱟ ᱞᱤᱧ᱾ ᱟᱹᱞᱤᱧ ᱛᱚ ᱚᱱᱠᱟ ᱢᱟᱱᱮ ᱡᱟᱹᱥᱛᱤ ᱵᱟᱹᱞᱤᱧ ᱵᱟᱰᱟᱭ ᱜᱮᱭᱟᱞᱤᱧ ᱥᱮ, ᱛᱚ ᱚᱱᱟ ᱴᱟᱭᱤᱢ ᱨᱮ ᱚᱱᱟ ᱥᱤᱪᱩᱭᱮᱥᱚᱱ ᱨᱮ ᱢᱟᱱᱮ ᱤᱧ ᱚᱠᱟᱨᱮ ᱢᱟᱱᱱᱟᱛ ᱢᱤᱫᱴᱟᱝ ᱫᱚᱦᱚ ᱞᱮᱫ ᱤᱧ, ᱮᱵᱟᱨ ᱯᱩᱨᱚᱱ ᱡᱚᱠᱷᱚᱱ ᱦᱩᱭᱮᱱ ᱛᱤᱧᱟ, ᱛᱚ ᱚᱱᱟ ᱨᱮᱱᱟᱜ ᱵᱚᱸᱜᱟ ᱢᱟ ᱮᱢ ᱠᱟᱛᱮ ᱮᱢ ᱦᱩᱭᱩᱜ ᱛᱟᱹᱠᱤᱱᱟ ᱥᱮ, ᱚᱱᱟ ᱢᱟ ᱵᱟᱵᱚᱱ ᱫᱚᱦᱚ ᱫᱟᱲᱮᱭᱟᱜᱼᱟ ᱥᱮ᱾ ᱚᱱᱟ ᱠᱷᱟᱹᱛᱤᱨ ᱪᱟᱞᱟᱣᱮᱱ ᱪᱟᱞᱟᱣᱮᱱᱟᱞᱮ᱾ ᱟᱨ ᱵᱞᱚᱜᱤᱝ ᱪᱮᱱᱮᱞ ᱢᱮᱱᱟᱜ ᱠᱷᱟᱹᱛᱤᱨ ᱛᱮᱜᱮ ᱩᱱᱤ ᱫᱮᱠᱷᱟ ᱞᱮᱜᱼᱟᱭ᱾ ᱚᱱᱠᱟ ᱦᱩᱭ ᱞᱮᱠᱷᱟᱱ ᱚᱱᱟ ᱦᱚᱸ ᱵᱟᱭ ᱫᱮᱠᱷᱟ ᱠᱮᱭᱟ᱾ ᱟᱹᱞᱤᱧ ᱡᱩᱫᱤ ᱚᱱᱠᱟ ᱢᱚᱱᱮᱭᱟ ᱞᱤᱧ, ᱛᱟᱦᱞᱮ ᱟᱹᱞᱤᱧ ᱠᱳᱱᱳ ᱵᱷᱤᱰᱤᱭᱳ ᱜᱮ ᱚᱱᱠᱟ ᱵᱟᱹᱞᱤᱧ ᱫᱮᱠᱷᱟ ᱫᱟᱲᱮ ᱠᱮᱭᱟᱞᱤᱧ, ᱦᱳᱭ᱾ ᱠᱤᱱᱛᱩ ᱟᱹᱞᱤᱧ ᱵᱷᱟᱵᱤ ᱜᱮᱭᱟᱞᱤᱧ, ᱟᱹᱞᱤᱧ ᱰᱮᱞᱤ ᱥᱮᱪᱮᱫ ᱠᱚᱨᱟᱣᱮᱫᱼᱟ ᱞᱤᱧ, ᱡᱷᱚᱛᱚ ᱜᱮ ᱫᱮᱠᱷᱟᱭᱟᱞᱤᱧ ᱯᱨᱟᱭ ᱛᱚ᱾ ଉତ୍କଳ ପଣ୍ଡିତ ବ୍ଲଗ ଭାଇ ବୁଝି ହଉନି। ସରି, ଆକ୍ଚୁଆଲି ଏଇଟା ସାନ୍ତାଳ ଭାଷା, ଆକ୍ଚୁଆଲି ଲୋକାଲ ଲାଙ୍ଗୁଏଜରେ ହିଁ କଥା ହେଉଛୁ, ତ ଖରାପ ଭାବିବନି। ଇଏ ନନ୍ ଓଡ଼ିଆ, କିନ୍ତୁ ଇଏ ବି ଓଡ଼ିଆ ଶିଖିଗଲେଣି। ହଁ, ମୁଁ ଓଡ଼ିଆ ଶିଖିଗଲୁ ଟିକେ ଟିକେ। ତ ଖରାପ ଭାବିବନି, ଆକ୍ଚୁଆଲି ବର୍ତ୍ତମାନ ଚାଲିଛି ଟିକେ ଆଦିବାସୀରେ ହିଁ ଚାଲିଛି କଥାବାର୍ତ୍ତା। ଆଉ ᱡᱚᱦᱟᱨ ᱜᱮ ᱫᱟᱫᱟ ᱦᱤᱞᱤ, ᱟᱹᱵᱤᱱ ᱫᱚ, ᱦᱮᱸ? ᱡᱚᱦᱟᱨ ᱜᱮ ᱫᱟᱫᱟ ᱦᱤᱞᱤ᱾ ᱟᱹᱵᱤᱱ ᱫᱚ ᱚᱠᱟ ᱠᱷᱚᱱ? ᱥᱟᱝᱠᱷᱚ᱾ ᱟᱹᱞᱤᱧ ᱫᱚ ᱩᱲᱤᱥᱥᱟ ᱵᱟᱞᱮᱥᱚᱨ ᱠᱷᱚᱱ᱾ ᱛᱩᱦᱤᱱᱟ ᱴᱩᱰᱩ, ᱦᱮᱞᱳ᱾ ᱥᱨᱤ, ᱜᱩᱰ ᱤᱵᱷᱤᱱᱤᱝ ᱫᱟᱫᱟ ᱦᱤᱞᱤ, ᱜᱳᱯᱟᱞ gaming, I am Odia. ଓ ହୋ ହୋ, sorry. Thank you for joining us in our live. Sujit Mandi, hello. Tuhina Mandi, good evening. Creation official, ᱵᱟᱹᱵᱩ ᱠᱨᱤᱭᱮᱥᱚᱱ ᱚᱯᱷᱤᱥᱤᱭᱟᱞ, ᱥᱚᱨᱴ ᱵᱷᱤᱰᱤᱭᱳ ᱠᱚ ᱟᱹᱰᱤ ᱱᱟᱯᱟᱭ ᱜᱮ ᱵᱩᱡᱷᱟᱹᱜ ᱠᱟᱱᱟ, ᱟᱨᱦᱚᱸ ᱟᱹᱜᱩᱭ ᱵᱤᱱ᱾ ᱟᱹᱰᱤ ᱟᱹᱰᱤ ᱥᱟᱨᱦᱟᱣ᱾ ᱟᱹᱰᱤ ᱞᱚᱜᱚᱱ ᱜᱮ, ᱞᱚᱜᱚᱱ ᱞᱚᱜᱚᱱ ᱟᱹᱜᱩᱭ᱾ ᱦᱳᱭ, ᱦᱳᱭ᱾ ᱱᱮᱛᱟᱨ ᱫᱤᱱ ᱠᱟᱹᱴᱤᱡ ᱪᱩᱞᱩᱝ ᱪᱮᱫ ᱞᱟᱹᱭ ᱜᱮᱭᱟ ᱠᱚ? ᱦᱚᱲᱢᱚ ᱠᱚ ᱠᱟᱹᱴᱤᱡ ᱠᱷᱟᱨᱟᱯ ᱞᱮᱱᱟ ᱛᱚ, ᱚᱱᱟ ᱠᱷᱟᱹᱛᱤᱨ ᱛᱮ ᱵᱟᱝ ᱦᱩᱭᱩᱜ ᱠᱟᱱ ᱛᱟᱦᱮᱸᱫ᱾ ᱠᱩᱱᱟᱞ ᱢᱩᱨᱢᱩ, ᱜᱩᱰ ᱤᱵᱷᱤᱱᱤᱝ᱾ ᱜᱩᱰ ᱤᱵᱷᱤᱱᱤᱝ᱾ ᱚᱱᱟ ᱫᱚ ᱟᱹᱰᱤ ᱢᱟᱨᱮ ᱡᱟᱛᱨᱟ ᱠᱟᱱᱟ᱾ ᱦᱳᱭ, ᱦᱳᱭ, ᱦᱳᱭ᱾ ᱫᱮᱠᱷᱤ ᱢᱤᱫ ᱡᱟᱭᱜᱟ ᱵᱮᱱᱟᱭᱟᱞᱤᱧ ᱦᱟᱸᱜ, ᱯᱟᱸᱡᱟ ᱠᱟᱛᱮ᱾ ᱤᱧ ᱢᱟ ᱟᱸᱡᱚᱢ ᱟᱠᱟᱫᱟᱹᱧ, ᱟᱨ ᱤᱧ ᱫᱚ ᱟᱹᱰᱤ ᱤᱧ ᱞᱟᱹᱭ ᱠᱮᱫ ᱫᱚᱧ, ᱤᱧ ᱯᱩᱨᱟᱹ ᱤᱧᱟᱹᱜ ᱱᱮᱛᱟᱨ ᱫᱤᱱ ᱟᱯᱮ ᱡᱚ ᱥᱟᱱᱛᱟᱲ ᱨᱚᱲ ᱧᱮᱞ ᱟᱸᱡᱚᱢᱮᱜᱼᱟ ᱯᱮ ᱥᱮ, ᱤᱱᱟᱹ ᱦᱚᱸ ᱵᱟᱯᱮ ᱟᱸᱡᱚᱢ ᱠᱮᱭᱟ ᱯᱮ᱾ ᱢᱟᱱᱮ ᱤᱧ, ᱟᱨ ᱡᱷᱚᱛᱚ ᱦᱚᱲ ᱜᱮ ᱠᱚᱱᱴᱨᱳᱵᱷᱟᱨᱥᱤ ᱜᱮᱭᱟ ᱠᱚ ᱟᱞᱮ ᱵᱷᱤᱰᱤᱭᱳ ᱨᱮ, ᱡᱮ ᱱᱩᱠᱤᱱ ᱫᱚ ᱥᱟᱱᱛᱟᱲ ᱨᱚᱲ ᱵᱟᱹᱠᱤᱱ ᱵᱟᱲᱟᱭᱟ ᱵᱤᱱ, ᱟᱹᱵᱤᱱ ᱫᱚ ᱫᱤᱠᱩ ᱠᱟᱱᱟ ᱵᱤᱱ ᱥᱮ᱾ ᱢᱟᱲᱟᱝ ᱛᱟᱦᱚᱞᱮ ᱡᱩᱫᱤ ᱤᱧ ᱛᱟᱦᱮᱸ ᱢᱟᱲᱟᱝ ᱞᱮᱠᱟ ᱱᱩᱭᱟᱜ ᱟᱨ ᱤᱧᱟᱹᱜ ᱡᱩᱫᱤ ᱨᱚᱲ ᱟᱸᱡᱚᱢ ᱠᱮᱭᱟ ᱯᱮ, ᱱᱩᱭ ᱵᱮᱝᱜᱚᱞᱤ, ᱤᱧ ᱩᱰᱤᱭᱟᱹ᱾ ᱤᱧ ᱥᱟᱱᱛᱟᱲ ᱜᱮ ᱵᱟᱝ ᱨᱚᱲ ᱠᱟᱱ ᱛᱟᱦᱮᱸᱱ᱾ ᱤᱧ ᱦᱚᱸ ᱵᱟᱝ ᱵᱟᱰᱟᱭ ᱞᱤᱧ᱾ ᱱᱩᱭ ᱦᱚᱸ ᱥᱟᱱᱛᱟᱲ ᱵᱟᱝ ᱨᱚᱲ ᱠᱟᱱ ᱛᱟᱦᱮᱸᱱ᱾ ᱨᱤᱞᱮᱴᱤᱵᱷ ᱠᱚᱠᱚ ᱢᱮᱱᱟᱜ ᱠᱚᱣᱟ, ᱩᱱᱠᱩ ᱟᱥᱪᱚᱨᱡᱚ ᱠᱟᱱᱟ ᱠᱚ ᱡᱮ ᱤᱧ ᱥᱟᱱᱛᱟᱲ ᱨᱚᱲ ᱯᱩᱨᱟᱹᱯᱩᱨᱤ ᱪᱮᱫ ᱠᱮᱫᱟᱹᱧ᱾ ᱵᱟᱥ᱾ ᱤᱧ ᱢᱟ ᱚᱱᱟᱜᱮ ᱨᱟᱹᱥᱠᱟᱹᱜ ᱠᱟᱹᱱᱟᱹᱧ᱾ ᱟᱨᱚ ᱪᱮᱥᱴᱟᱭᱟ ᱞᱤᱧ ᱯᱩᱨᱟᱹᱯᱩᱨᱤ ᱴᱷᱤᱠ ᱞᱟᱹᱜᱤᱫ᱾ ᱦᱳᱭ, ᱥᱤᱝᱜᱮᱞ ᱤᱯᱤᱞ ᱫᱟᱫᱟ ᱟᱨ ᱦᱤᱞᱤ, ᱟᱹᱵᱤᱱᱟᱜ ᱵᱷᱤᱰᱤᱭᱳ ᱤᱧ ᱰᱮᱞᱤ ᱜᱮ ᱧᱮᱞ ᱜᱤᱧ᱾ ᱟᱹᱰᱤ ᱟᱹᱰᱤ ᱥᱟᱨᱦᱟᱣ᱾ ᱟᱨ ᱟᱹᱞᱤᱧ ᱫᱚ ᱵᱟᱞᱮᱥᱚᱨ ᱨᱮᱜᱮ ᱛᱟᱦᱮᱱ ᱜᱮᱭᱟᱞᱤᱧ᱾ ᱟᱞᱮ ᱚᱲᱟᱜ ᱥᱮᱫ ᱦᱚᱸ ᱱᱤᱦᱟᱹᱛᱤ ᱫᱟᱬᱟᱱ ᱦᱤᱡᱩᱜ ᱟᱹᱵᱤᱱ ᱴᱷᱮᱱ ᱨᱤᱠᱩᱭᱮᱥᱴ᱾ ᱱᱤᱦᱟᱹᱛᱤ, ᱱᱤᱦᱟᱹᱛᱤ᱾ ᱡᱩᱫᱤ ᱟᱹᱞᱤᱧ ᱪᱟᱞᱟᱜ ᱠᱟᱱᱟᱞᱤᱧ ᱱᱟ, ᱰᱮᱯᱷᱤᱱᱮᱴᱞᱤ ᱞᱟᱹᱭ ᱠᱟᱛᱮ ᱜᱮ ᱪᱟᱞᱟᱜ ᱟᱹᱞᱤᱧ ᱱᱟᱦᱟᱜ᱾ ᱢᱩᱱᱩ ᱨᱚᱠ, ᱫᱟᱫᱟ ᱟᱯᱮ ᱟᱹᱛᱩ ᱫᱤᱥᱚᱢ ᱫᱚ ᱚᱠᱟᱨᱮ? ᱢᱟᱲᱟᱝ ᱠᱷᱚᱱ ᱜᱮ ᱞᱟᱹᱭ ᱟᱠᱟᱫ ᱞᱤᱧ, ᱵᱟᱞᱮᱥᱚᱨ, ᱵᱚᱥᱛᱟ ᱵᱞᱚᱠ᱾ ᱠᱩᱱᱟᱞ ᱢᱩᱨᱢᱩ, ᱡᱚᱦᱟᱨ ᱜᱮ ᱜᱚᱢᱠᱮ᱾ ᱡᱚᱦᱟᱨ ᱜᱮ᱾ You are a perfect man in the universe. Love you, bro. Thank you, Gopal Gaming. Thank you for your love. ᱫᱟᱫᱟ ᱟᱨ ᱦᱤᱞᱤ, ᱟᱹᱵᱤᱱ ᱵᱷᱤᱛᱤᱨ ᱨᱮ ᱠᱷᱚᱱ ᱚᱠᱚᱭ ᱵᱤᱱ ᱨᱟᱹᱜᱤᱭᱟ ᱥᱚᱠᱛᱚ? ᱤᱧ᱾ ᱵᱟᱭ ᱧᱮᱞᱚᱜ ᱜᱮᱭᱟᱭ, ᱵᱟᱭ ᱧᱮᱞᱚᱜ ᱜᱮᱭᱟ᱾ ᱱᱩᱭ ᱫᱚ ᱠᱮᱢᱮᱨᱟ ᱨᱮ ᱵᱟᱝ ᱧᱮᱞᱚᱜ ᱜᱮᱭᱟ, ᱨᱟᱹᱜᱤ ᱴᱟ, ᱠᱤᱱᱛᱩ ᱨᱟᱹᱜᱤ ᱫᱚ ᱨᱟᱹᱜᱤ ᱜᱮᱭᱟ᱾ आप लोग ᱚᱱᱟ ᱦᱚᱸ ᱢᱟᱱᱮ ᱠᱷᱟᱹᱞᱤ ᱠᱷᱟᱹᱞᱤ᱾ आओगे तो हमें बहुत खुशी मिलेगी और अगर आप अभी जाओगे तो हम ज़रूर हातम बूढ़ी को इन्फॉर्म कर देंगे, आप लोग आए थे हमारे घर बोल के, और उनको भी बहुत खुशी। डेफिनेटली, एक्चुअली रायरंगपुर में हमारे बहुत सारे दोस्त हैं, एक बहन, छोटी सी बहन है, वो भी है। तो डेफिनेटली अगर दोबारा जाएंगे तो डेफिनेटली आपको इन्फॉर्म करके ही जाएंगे, सीताराम माझी। और हमें बहुत खुशी होगी अगर हमारे प्रेसिडेंट को अगर हमारे बारे में आप बताओगे तो ये तो मतलब और क्या, मतलब इससे बड़ी खुशी, बहुत बड़ा अचीवमेंट जैसे हमको मिल जाएगी। ᱟᱨᱦᱚᱸ ᱥᱚᱨᱴ ᱵᱷᱤᱰᱤᱭᱳ ᱟᱹᱜᱩᱭ ᱵᱤᱱ᱾ ᱰᱮᱯᱷᱤᱱᱮᱴᱞᱤ, ᱰᱮᱯᱷᱤᱱᱮᱴᱞᱤ ᱫᱟᱫᱟ, ᱟᱢ ᱥᱟᱹᱨᱤ ᱥᱟᱹᱨᱤ ᱞᱟᱹᱭ ᱢᱮ, ᱦᱤᱞᱤ ᱥᱟᱶ ᱢᱮᱨᱮᱡᱽ ᱢᱟᱲᱟᱝ ᱨᱮ ᱟᱢᱨᱤᱱ ᱫᱚ GF ᱛᱟᱦᱮᱸ ᱠᱟᱱᱟ ᱠᱚ ᱪᱮ ᱵᱟᱝ? ᱦᱳᱭ, ᱦᱳᱭ, ᱛᱟᱦᱮᱸ ᱞᱮᱱᱟ ᱠᱚ᱾ ᱱᱚᱣᱟ ᱟᱵᱟᱨ ᱪᱮᱫ ᱠᱟᱛᱷᱟ? ᱡᱷᱚᱛᱚ ᱦᱚᱲᱟᱜ ᱜᱮ ᱛᱟᱦᱮᱱ ᱜᱮᱭᱟ᱾ ᱦᱮᱸ, ᱟᱢ ᱨᱮᱱ ᱛᱟᱦᱮᱸ ᱞᱮᱱᱟ ᱠᱚ? ᱞᱟᱹᱭ ᱢᱮ᱾ ᱵᱟᱝᱟ᱾ ᱟᱫᱚ ᱞᱟᱹᱭ ᱠᱮᱜ ᱟᱢ ᱡᱷᱚᱛᱚ ᱦᱚᱲ ᱨᱮ ᱛᱟᱦᱮᱸ ᱞᱮᱱᱟ ᱠᱚ᱾ ᱪᱮᱫᱟᱜ ᱮᱲᱮ ᱠᱟᱛᱷᱟ ᱞᱟᱹᱭ? ᱟᱨᱥᱮ ᱴᱩᱰᱩ, ᱫᱟᱫᱟ ᱟᱹᱵᱤᱱ ᱠᱚᱢᱮᱰᱤ ᱵᱷᱤᱰᱤᱭᱳ ᱟᱹᱜᱩᱭ ᱵᱤᱱ᱾ ᱰᱮᱯᱷᱤᱱᱮᱴᱞᱤ᱾ ᱫᱟᱫᱟ, ᱟᱢ ᱥᱟᱹᱨᱤ ᱥᱟᱹᱨᱤ ᱠᱤᱱᱛᱩ ᱞᱟᱹᱭ ᱢᱮ᱾ ᱪᱮᱫ ᱞᱟᱹᱭᱟᱹᱧ, ᱢᱤᱫᱴᱤᱡ ᱡᱟᱥᱴ ᱥᱟᱹᱨᱤ ᱥᱟᱹᱨᱤ ᱞᱟᱹᱭ ᱢᱮ᱾ ᱦᱳᱭ, GF ᱛᱟᱦᱮᱸ ᱞᱮᱱᱟ ᱠᱚ ᱥᱮ ᱵᱟᱝᱟ? ᱢᱟᱱᱮ ᱪᱮᱫ ᱞᱟᱹᱭ ᱜᱮᱭᱟ ᱠᱚ, GF ᱛᱟᱦᱮᱸ ᱞᱮᱱᱟ ᱠᱚ, ᱠᱤᱱᱛᱩ ᱵᱟᱰᱟᱭ ᱫᱟᱲᱮᱭᱟᱜ ᱠᱟᱱᱟ ᱯᱮ ᱱᱩᱭ ᱥᱟᱞᱟᱜ ᱵᱟᱯᱞᱟ ᱟᱠᱟᱱᱟᱹᱧ, ᱢᱟᱱᱮ ᱨᱤᱡᱚᱱ ᱢᱟ ᱡᱟᱦᱟᱸ ᱜᱮ ᱦᱩᱭ ᱠᱚᱜᱼᱟ ᱱᱟᱦᱟᱜ᱾ ଭାଇନା କମେଣ୍ଟ ଦେଖ, ଏ ନିଜେ ନିକେ କଥା କହୁଛ, this is not fair. Gopal Gaming, we are talking to you also. Actually, many are commenting there in this comment, so we have to handle all of them. Not for you, not a single user we can handle. Sorry for if you hurted. এটা কি বললে? ᱫᱟ ᱛᱤᱨᱮᱵᱤᱱ Hindi में मैसेज कर सकते हो, हिंदी में बात कर सकते हो। हाँ, हाँ, एक्चुअली मैं सबके साथ बात कर रहा हूँ, तो आप हिंदी में करिए, हाँ। आपके साथ भी बात करेंगे। ନା, ନା, ଓଡ଼ିଆରେ ବି କଥା ହୁଅ, କିଛି ପ୍ରୋବ୍ଲେମ୍ ନାହିଁ। ᱛᱮᱦᱮᱧ ᱫᱚ ᱛᱤᱨᱮᱵᱤᱱ ᱤᱥᱤᱱ ᱵᱟᱥᱟᱝ ᱟᱵᱤᱱ? ᱛᱮᱦᱮᱧ ᱫᱚ ᱡᱚᱢᱟᱜ ᱵᱚᱱᱫᱚ᱾ ᱛᱮᱦᱮᱧ ᱫᱚ ᱡᱚᱢᱟᱜ ᱵᱚᱱᱫᱚ, ᱨᱟᱹᱥᱠᱟᱹ ᱛᱮᱜᱮ᱾ ᱵᱚᱨᱥᱟ ᱢᱟᱱᱰᱤ, ᱱᱟᱭᱤᱥ, thank U ᱫᱟᱫᱟ᱾ ᱟᱢ ᱥᱟᱹᱨᱤ ᱥᱟᱹᱨᱤ ᱞᱟᱹᱭ ᱢᱮ, ᱵᱟᱯ ᱨᱮ᱾ ᱦᱤᱞᱤ ᱥᱟᱶ ᱢᱮᱨᱮᱡᱽ ᱢᱟᱲᱟᱝ ᱨᱮ, ᱚᱱᱟ ᱢᱟ ᱞᱟᱹᱭ ᱦᱳᱭ, ᱮᱠᱪᱩᱭᱮᱞᱤ ᱤᱧ ᱵᱟᱯᱞᱟ ᱞᱟᱦᱟᱨᱮ ᱱᱩᱭ ᱢᱤᱫ ᱡᱚᱠᱷᱟ ᱯᱩᱨᱟᱹ ᱢᱟᱲᱟᱝ ᱨᱮ ᱰᱤᱴᱮᱞ ᱤᱧᱟᱹᱜ ᱞᱟᱭᱤᱯᱷ ᱦᱤᱥᱴᱨᱤ ᱢᱮᱛᱟ ᱯᱚᱨᱮ ᱜᱮ ᱵᱟᱯᱞᱟ ᱟᱠᱟᱱᱟᱹᱧ᱾ ᱚᱱᱠᱟ ᱫᱚ ᱵᱟᱝᱟ ᱡᱮ ᱤᱧ ᱮᱲᱮ ᱠᱟᱛᱮ ᱜᱮ ᱵᱟᱯᱞᱟ ᱟᱠᱟᱱᱟᱹᱧ᱾ ᱮᱠᱪᱩᱭᱮᱞᱤ ᱟᱹᱞᱤᱧ ᱡᱮᱛᱮᱞᱮ ᱱᱩᱭ ᱥᱟᱞᱟᱜ ᱤᱧ, ᱢᱟᱱᱮ, ᱪᱟᱞᱟᱣ ᱞᱮᱱᱟᱞᱮ ᱟᱞᱮ ᱚᱲᱟᱜ ᱦᱚᱲ ᱫᱮᱠᱷᱟ, ᱤᱧ ᱯᱟᱨᱥᱚᱱᱟᱞᱤ ᱱᱩᱭ 1 ᱜᱷᱚᱱᱴᱟ ᱟᱠᱚ ᱚᱲᱟᱜ ᱠᱷᱚᱱ ᱯᱟᱨᱢᱤᱥᱚᱱ ᱠᱚᱭ ᱠᱟᱛᱮ ᱤᱫᱤ ᱞᱤᱫᱤᱧ ᱵᱟᱦᱮᱨ ᱛᱮ, ᱢᱟᱱᱮ, ᱯᱟᱨᱥᱚᱱᱟᱞᱤ ᱚᱱᱟ ᱠᱚ ᱡᱤᱱᱤᱥ ᱵᱤᱥᱚᱭ ᱨᱮ ᱞᱟᱹᱭ ᱠᱟᱛᱮ, ᱪᱮᱫᱟᱜ ᱥᱮ ᱛᱟᱭᱱᱚᱢ ᱛᱮ ᱟᱞᱚ ᱱᱚᱣᱟ ᱵᱞᱮᱢ ᱦᱤᱡᱩᱜ ᱢᱟ ᱡᱮ ᱤᱧ ᱩᱠᱩ ᱩᱠᱩ ᱛᱮ ᱵᱟᱯᱞᱟᱭᱮᱱᱟᱹᱧ, ᱮᱲᱮ ᱠᱟᱛᱷᱟ ᱞᱟᱹᱭ ᱠᱟᱛᱮ ᱵᱟᱯᱞᱟᱭᱮᱱᱟᱹᱧ᱾ भैया भाभी, मैं आपको इंस्टा में मैसेज करूंगी तो रिप्लाई दे देना और एक्सेप्ट भी करना है मेरे मैसेज को। अरे, डेफिनेटली, डेफिनेटली, आप मैसेज कर दीजिए, मैं डेफिनेटली आपका मैसेज, मतलब, आपके साथ चैटिंग कर लेंगे। ᱫᱟᱫᱟ, ᱟᱢ ᱥᱟᱹᱨᱤ ᱥᱟᱹᱨᱤ ᱞᱟᱹᱭ ᱢᱮ, ᱚᱱᱟ ᱢᱟ ᱞᱟᱹᱭ ᱠᱮᱫ ᱫᱚᱧ᱾ ᱦᱳᱭ, ᱚᱱᱟᱜᱮ, actually. ᱟᱪᱪᱷᱟ, ᱮᱞ ᱢᱩᱨᱢᱩ, ᱡᱚᱦᱟᱨ, ᱜᱩᱰ ᱤᱵᱷᱤᱱᱤᱝ᱾ ᱥᱟᱞᱠᱩ ᱢᱟᱹᱡᱷᱤ, ᱟᱹᱰᱤ ᱟᱹᱰᱤ ᱥᱟᱨᱦᱟᱣ ᱵᱚᱭᱦᱟ᱾ ᱟᱹᱰᱤ ᱟᱹᱰᱤ ᱥᱟᱨᱦᱟᱣ᱾ ᱡᱚᱭᱚᱱᱛᱤ ᱦᱟᱸᱥᱫᱟ, ᱦᱮᱞᱳ ᱫᱤ ᱡᱤᱡᱩ, ᱜᱩᱰ ᱤᱵᱷᱤᱱᱤᱝ, ᱦᱮᱞᱳ᱾ ᱡᱤᱡᱩ ᱞᱟᱹᱭ ᱠᱮᱜᱼᱟᱢ ᱛᱚ, ᱚᱱᱟ ᱠᱷᱟᱹᱛᱤᱨ ᱦᱮᱞᱳ᱾ ᱵᱩᱡᱷᱟᱹᱣ ᱠᱮᱜ ᱟᱹᱧ ᱱᱩᱭᱟᱜ ᱵᱷᱟᱵᱽ᱾ ᱢᱟᱱᱮ, ᱪᱮᱫ ᱞᱟᱹᱭ ᱜᱮᱭᱟ ᱠᱚ ᱢᱟᱥᱮ? ᱵᱷᱮᱨᱤ ᱠᱚᱨᱮ᱾ ᱦᱳᱭ, ᱢᱟᱱᱮ, ᱵᱟᱝᱟ, ᱵᱷᱮᱨᱤ ᱫᱚ ᱵᱟᱝᱟ᱾ ᱚᱠᱚᱭ ᱠᱚ ᱛᱮᱧᱟᱝ ᱦᱚᱦᱚᱧ ᱜᱮᱭᱟ ᱠᱚ, ᱟᱹᱰᱤ ᱨᱟᱹᱥᱠᱟᱹ ᱵᱩᱡᱷᱟᱹᱣ ᱜᱮᱭᱟ᱾ ᱫᱟᱫᱟ ᱢᱟ ᱟᱹᱰᱤ ᱜᱟᱱ ᱦᱚᱦᱚᱧ ᱜᱮᱭᱟ ᱠᱚ, ᱱᱚᱝᱠᱟ ᱜᱤᱫᱽᱨᱟᱹ ᱠᱷᱚᱱ ᱜᱮ᱾ ᱫᱟᱫᱟ, ᱚᱠᱚᱭ ᱠᱚ ᱞᱟᱹᱭᱟ ᱠᱚ, "ᱦᱮᱞᱳ ᱵᱷᱟᱭ, ᱦᱮᱞᱳ ᱵᱷᱟᱵᱤ", ᱛᱚ, "hello, good evening, good evening." ᱵᱟᱝ, ᱵᱟᱝ, ᱚᱱᱠᱟ ᱫᱚ ᱵᱟᱝᱟ᱾ ᱫᱟᱫᱟ ᱞᱮ, ᱟᱨᱮ, ᱵᱚᱠᱚᱧ ᱠᱩᱲᱤ ᱟᱹᱰᱤ ᱜᱟᱱ ᱢᱮᱱᱟᱜ ᱠᱚᱣᱟ᱾ ᱛᱚ, ᱚᱱᱠᱟ ᱫᱚ ᱵᱟᱝᱟ ᱡᱮ ᱱᱩᱠᱩ ᱫᱚ ᱯᱷᱮᱨ ᱩᱱᱤ, ᱢᱟᱱᱮ, ᱚᱱᱟ ᱴᱷᱤᱠ ᱜᱮᱭᱟ᱾ ᱩᱱᱤ ᱫᱚ ᱤᱧᱟᱹᱜ ᱩᱭᱤᱠ ᱯᱚᱭᱮᱱᱴ ᱵᱟᱲᱟᱭ ᱧᱟᱢ ᱟᱠᱟᱫ ᱦᱮᱞᱟ᱾ ᱱᱟᱯᱟᱭ ᱛᱮᱱ ᱵᱤᱱ ᱡᱩᱨᱤ ᱡᱚᱴᱟᱣ᱾ ᱟᱹᱰᱤ ᱟᱹᱰᱤ ᱥᱟᱨᱦᱟᱣ ᱵᱚᱨᱥᱟ ᱢᱟᱨᱰᱤ᱾ ᱤᱧ ᱫᱚ ᱥᱚᱸᱰᱚ ᱵᱚᱸᱜᱟ ᱵᱷᱤᱰᱤᱭᱳ ᱫᱚ ᱦᱮᱵᱤ ᱜᱮᱭᱟ᱾ ᱛᱮᱦᱮᱧ ᱫᱤ ᱟᱹᱵᱤᱱ ᱵᱟᱨ ᱦᱚᱲ ᱜᱮ ᱵᱷᱟᱹᱜᱤ ᱮᱠᱴᱤᱝ ᱠᱚᱨᱟᱭ ᱜᱮᱭᱟ ᱵᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟ ᱟᱹᱰᱤ ᱜᱟᱱ ᱢᱮᱦᱱᱚᱛ ᱞᱮᱱᱟ, ᱢᱟᱱᱮ ᱚᱱᱟ ᱵᱷᱤᱰᱤᱭᱳ ᱞᱟᱹᱜᱤᱫ ᱟᱹᱰᱤ ᱜᱟᱱ ᱢᱮᱦᱱᱚᱛ ᱟᱠᱟᱫ ᱞᱤᱧ᱾ ᱱᱚᱝᱠᱟ ᱜᱮ ᱵᱮᱥ ᱵᱮᱥ ᱵᱷᱤᱰᱤᱭᱳ ᱵᱮᱱᱟᱣ ᱛᱟᱵᱤᱱ ᱵᱤᱱ᱾ ᱟᱹᱰᱤ ᱟᱹᱰᱤ ᱥᱟᱨᱦᱟᱣ᱾ ᱥᱟᱞᱠᱩ ᱢᱟᱹᱡᱷᱤ, ᱟᱢ ᱫᱚ ᱤᱧᱤᱡ ᱜᱟᱛᱮ ᱵᱟᱝ ᱠᱟᱱᱟᱢ ᱛᱚ? ᱮᱥ ᱢᱩᱱᱩ ᱨᱚᱠ, ᱵᱟᱞᱮᱥᱚᱨ ᱫᱚ ᱚᱠᱟ ᱟᱹᱛᱩ ᱫᱟᱫᱟ? ᱵᱟᱞᱮᱥᱚᱨ ᱨᱮᱫᱚ ᱥᱚᱵᱷᱟᱨᱟᱢᱯᱩᱨ ᱨᱮ ᱵᱷᱟᱲᱟ ᱚᱲᱟᱜ ᱨᱮ ᱛᱟᱦᱮᱱ ᱠᱟᱱᱟᱞᱤᱧ ᱮᱠᱪᱩᱭᱮᱞᱤ᱾ ᱢᱩᱨᱢᱩ ᱮᱱᱰ ᱢᱩᱨᱢᱩ ᱥᱟᱜᱮᱱ, ᱞᱟᱹᱭ ᱠᱮᱫ ᱫᱚᱞᱤᱧ, ᱡᱤᱮᱯ ᱛᱟᱦᱮᱸ ᱠᱟᱱᱟ ᱠᱚ ᱪᱮ ᱵᱟᱝ? ᱦᱳᱭ, ᱞᱟᱹᱭ ᱠᱮᱫ ᱫᱚᱧ᱾ ᱮᱠᱪᱩᱭᱮᱞᱤ ᱩᱱᱤ ᱠᱚᱯᱤ ᱯᱮᱥᱴ ᱢᱟᱱᱮ ᱢᱤᱫ ᱡᱟᱭᱜᱟ ᱨᱮ ᱠᱚᱨᱟᱣ ᱠᱟᱛᱮ ᱵᱷᱮᱡᱟ ᱠᱟᱜ ᱞᱚᱜᱚᱱ ᱞᱚᱜᱚᱱ᱾ सुजीत मांडी, कब साहेबगंज डिस्ट्रिक्ट भी आइए प्लीज, हम रोज देखते हैं ब्लॉग। हाँ, thank you, thank you. Sahebganj ᱚᱠᱟ ᱡᱟᱭᱜᱟ ᱥᱮ? ᱵᱟᱝᱟ, ᱵᱟᱝᱟ᱾ ᱳᱭᱮᱥᱴ ᱵᱮᱝᱜᱚᱞ ᱨᱮ᱾ ᱚᱱᱟ ᱫᱚ ᱵᱟᱲᱟᱭ ᱜᱤᱭᱟᱹᱧ᱾ ये देखो ना, मैं मतलब ऐसी बात कर रहा हूँ जैसे मुझे पता नहीं, लेकिन वो कौन सा डिस्ट्रिक्ट में वो पता नहीं होता है। ᱵᱤᱨᱵᱷᱩᱢ᱾ ᱮᱞ ᱢᱩᱨᱢᱩ, ᱡᱚᱛᱚ ᱫᱤᱱ ᱱᱚᱝᱠᱟ ᱜᱮ ᱠᱩᱥᱤ ᱨᱮᱵᱤᱱ ᱛᱟᱦᱮᱱ ᱢᱟ᱾ ᱟᱹᱰᱤ ᱟᱹᱰᱤ ᱥᱟᱨᱦᱟᱣ, ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱛᱟᱦᱮᱱ ᱢᱟ᱾ ᱟᱨ ᱚᱠᱚᱭ ᱠᱚ ᱱᱟᱣᱟ ᱦᱮᱡ ᱟᱠᱟᱱᱟ ᱯᱮ, ᱡᱩᱫᱤ ᱵᱷᱤᱰᱤᱭᱳ ᱠᱚ ᱧᱮᱞᱮᱜᱼᱟ ᱯᱮ, ᱵᱟᱯᱮ ᱠᱚᱢᱮᱱᱴᱮᱜᱼᱟ, ᱠᱟᱹᱴᱤᱡ ᱪᱩᱞᱩᱝ ᱱᱤᱦᱟᱹᱛᱤ ᱥᱟᱵᱥᱠᱨᱟᱭᱤᱵ ᱯᱮ᱾ ᱱᱚᱣᱟ ᱟᱹᱞᱤᱧᱟᱜ ᱦᱮᱡ ᱨᱮᱱᱟᱜ ᱨᱟᱹᱥᱠᱟᱹ ᱫᱚ ᱵᱟᱰᱟᱭ ᱜᱮᱭᱟ ᱯᱮ, 30K, 30,000 ᱥᱟᱵᱥᱠᱨᱟᱭᱵᱟᱨ ᱥᱮᱴᱮᱨ ᱟᱠᱟᱱᱟ ᱠᱷᱟᱹᱛᱤᱨ ᱛᱮᱜᱮ ᱦᱮᱡ ᱟᱠᱟᱱᱟᱞᱤᱧ᱾ ᱛᱚ ᱟᱨᱚ ᱢᱟᱱᱮ ᱞᱚᱜᱚᱱ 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 ᱞᱚᱜᱚᱱ, ᱢᱟᱲᱟᱝ ᱠᱷᱚᱱ ᱦᱚᱸ ᱛᱟᱞᱟᱨᱮ ᱞᱟᱹᱭ ᱞᱮᱜ ᱟᱹᱧ, ᱱᱤᱛᱚᱜ ᱦᱚᱸ ᱞᱟᱹᱭ ᱟᱹᱧ, ᱡᱮᱢᱛᱤ 1 ᱞᱟᱠᱷ ᱡᱩᱫᱤ ᱥᱮᱴᱮᱨᱚᱜᱼᱟ, ᱞᱚᱜᱚᱱ ᱞᱚᱜᱚᱱ ᱯᱟᱨᱴᱤ ᱤᱧᱟᱹᱜ ᱛᱚᱨᱚᱯ ᱠᱷᱚᱱ, ᱡᱟᱭᱜᱟ ᱮᱱᱰ ᱯᱞᱮᱥ ᱟᱯᱮ ᱰᱤᱥᱟᱭᱤᱰ ᱟᱯᱮ, ᱯᱟᱨᱴᱤ ᱫᱚ ᱤᱧ ᱛᱚᱨᱚᱯ ᱠᱷᱚᱱ᱾ ᱤᱧ ᱛᱟᱦᱞᱮ ᱰᱤᱥᱟᱭᱤᱰ ᱞᱟᱹᱜᱤᱫ ᱚᱠᱟᱨᱮ ᱯᱟᱨᱴᱤ ᱦᱩᱭᱩᱜᱼᱟ᱾ BTS army, ᱫᱤᱥᱚᱢ ᱫᱚ ᱚᱠᱟᱨᱮ? ᱵᱟᱞᱮᱥᱚᱨ᱾ ᱟᱞᱮ ᱩᱫᱽᱲᱟ ᱥᱮᱱ ᱛᱤᱥᱚᱜ ᱵᱤᱱ ᱦᱤᱡᱩᱜᱼᱟ ᱫᱟᱫᱟ? ᱮᱥ ᱢᱚᱱᱩᱨᱚᱠ, ᱡᱩᱫᱤ ᱩᱫᱽᱲᱟ ᱫᱚ ᱛᱤᱱᱟᱹᱝ ᱥᱟᱺᱜᱤᱧᱟ ᱵᱟᱨᱤᱯᱚᱫᱟ ᱚᱱᱟ ᱵᱟᱞᱰᱤᱦᱟᱹ ᱰᱮᱢ? ᱡᱩᱫᱤ ᱥᱩᱨ ᱜᱮᱭᱟ ᱛᱚ ᱜᱟᱯᱟ ᱞᱤᱧ ᱪᱟᱞᱟᱜ ᱠᱟᱱᱟᱞᱤᱧ ᱵᱟᱞᱰᱤᱦᱟᱹ ᱰᱮᱢ, 9ᱴᱟ 10ᱴᱟ ᱠᱚ ᱵᱷᱤᱛᱤᱨ ᱨᱮᱜᱮ ᱛᱟᱦᱮᱸ ᱠᱚᱜᱼᱟ ᱞᱤᱧ, ᱛᱚ ᱰᱮᱯᱷᱤᱱᱮᱴᱞᱤ ᱦᱤᱡᱩᱜ ᱯᱮ, ᱫᱮᱠᱷᱟᱜ ᱟᱵᱚᱱ᱾ ᱯᱤᱝᱠᱤ ᱢᱩᱨᱢᱩ, ᱦᱮᱞᱳ᱾ ᱚᱵᱷᱟᱜᱤᱭᱟᱹ ᱠᱚᱲᱟ ᱚᱯᱷᱤᱥᱤᱭᱟᱞ, ᱢᱟᱱᱮ ᱡᱮᱛᱠᱤ ᱡᱮ ᱟᱹᱞᱤᱧᱟᱜ ᱯᱞᱟᱱ ᱢᱮᱱᱟᱜ ᱛᱟᱹᱞᱤᱧᱟ, ᱜᱟᱯᱟ ᱫᱚ ᱥᱮᱱᱚᱜ ᱟᱹᱞᱤᱧ᱾ ᱚᱠᱚᱭ ᱠᱚᱯᱮ ᱡᱩᱫᱤ ᱵᱟᱨᱤᱯᱚᱫᱟ ᱨᱮ ᱛᱟᱦᱮᱱ ᱠᱟᱱᱟ ᱯᱮ, ᱚᱸᱰᱮ ᱠᱷᱚᱱ ᱢᱟ ᱵᱟᱞᱰᱤᱦᱟᱹ ᱰᱮᱢ ᱥᱩᱨ ᱜᱮᱭᱟ, ᱛᱚ ᱰᱮᱯᱷᱤᱱᱮᱴᱞᱤ ᱦᱤᱡᱩᱜ ᱯᱮ ᱡᱩᱫᱤ ᱥᱩᱨ ᱥᱩᱨ ᱨᱮ᱾ ᱥᱩᱨ ᱥᱩᱨ ᱛᱟᱦᱮᱱ ᱠᱟᱱᱟ, ᱥᱚᱢᱚᱭ ᱡᱩᱫᱤ ᱦᱩᱭᱩᱜ ᱠᱟᱱ ᱦᱳᱭ, ᱟᱯᱮ ᱡᱩᱫᱤ, ᱪᱮᱫᱟᱜ ᱥᱮ ᱜᱟᱯᱟ ᱚᱰ ᱰᱮ ᱨᱮᱜᱮ ᱪᱟᱞᱟᱜ ᱠᱟᱱᱟᱞᱮ, ᱥᱚᱱᱰᱮ ᱨᱮ ᱪᱟᱞᱟᱣ ᱞᱮᱠᱷᱟᱱ ᱦᱚᱭᱛᱳ ᱡᱚᱛᱚ ᱦᱚᱲ ᱪᱷᱩᱴᱤ ᱠᱚ ᱛᱟᱦᱮᱸ ᱠᱚᱜ ᱛᱟᱯᱮᱭᱟ, ᱥᱠᱩᱞ ᱠᱚ, ᱠᱚᱞᱮᱡᱽ ᱢᱚᱞᱮᱡᱽ ᱠᱚ, ᱛᱚ ᱡᱩᱫᱤ ᱧᱟᱢᱮᱜᱼᱟ ᱯᱮ᱾ ᱫᱟᱫᱟ, ᱟᱹᱵᱤᱱ ᱥᱟᱞᱟᱜ ᱧᱟᱯᱟᱢ ᱥᱟᱱᱟᱧ ᱠᱟᱱᱟ ᱵᱟᱞᱮᱥᱚᱨ᱾ ᱚᱵᱷᱟᱜᱤᱭᱟ ᱠᱚᱲᱟ ᱚᱯᱷᱤᱥᱤᱭᱟᱞ, ᱰᱮᱯᱷᱤᱱᱮᱴᱞᱤ ᱱᱚᱝᱠᱟ ᱢᱟ ᱵᱟᱵᱚᱱ ᱫᱮᱠᱷᱟ ᱫᱟᱲᱮᱭᱟᱜᱼᱟ᱾ ᱛᱤᱥ ᱡᱩᱫᱤ ᱱᱚᱰᱮ ᱢᱟᱜ ᱢᱚᱬᱮ ᱦᱩᱭᱩᱜ ᱠᱟᱱᱟ, ᱵᱟᱦᱟ ᱵᱚᱸᱜᱟ ᱦᱩᱭᱩᱜ ᱠᱟᱱᱟ ᱥᱚᱵᱷᱟᱨᱟᱢᱯᱩᱨ ᱨᱮ, ᱛᱚ ᱰᱮᱯᱷᱤᱱᱮᱴᱞᱤ ᱟᱹᱞᱤᱧ ᱛᱟᱦᱮᱱ ᱜᱮᱭᱟᱞᱤᱧ᱾ ᱟᱨ ᱵᱟᱠᱷᱟᱱ ᱪᱮᱠᱟ ᱫᱮᱠᱷᱟᱜ ᱟᱵᱚᱱ? ᱮᱠᱪᱩᱭᱮᱞᱤ ᱤᱧ ᱦᱚᱸ ᱤᱧᱟᱹᱜ ᱰᱮ ᱰᱤᱭᱩᱴᱤ ᱵᱟᱝ ᱠᱟᱱᱟ ᱥᱮ, ᱛᱚ ᱵᱟᱠᱷᱟᱱ ᱤᱧ ᱢᱟ ᱫᱤᱱ ᱵᱮᱲᱟ ᱠᱷᱟᱹᱞᱤ ᱡᱟᱹᱯᱤᱫ ᱨᱮᱜᱮ ᱛᱟᱦᱮᱱ ᱜᱤᱧ᱾ ᱱᱚᱜᱼᱚᱭ ᱱᱤᱛᱚᱜ ᱠᱟᱹᱴᱤᱡ ᱪᱩᱞᱩᱝ ᱨᱮᱥᱴ, ᱯᱷᱟᱸᱠᱟ, ᱛᱮᱦᱮᱧ ᱯᱷᱟᱸᱠᱟ ᱧᱟᱢ ᱟᱠᱟᱫᱟᱹᱧ, ᱵᱟᱠᱷᱟᱱ ᱛᱮᱦᱮᱧ ᱱᱤᱛᱚᱜ ᱛᱮᱫᱚ ᱡᱟᱹᱯᱤᱫ ᱦᱩᱭ ᱠᱤᱧ᱾ ᱫᱟᱫᱟ, ᱤᱧᱟᱹᱜ ᱠᱷᱚᱱ ᱵᱟᱢ ᱨᱤᱯᱞᱟᱭ? ᱮ ᱢᱩᱨᱢᱩ ᱮᱱᱰ ᱢᱩᱨᱢᱩ ᱥᱟᱜᱮᱱ, ᱨᱤᱯᱞᱟᱭ ᱠᱮᱫ ᱫᱚᱧ᱾ ᱦᱳᱭ, ᱛᱟᱦᱮᱸ ᱞᱮᱱ ᱛᱤᱧᱟ ᱠᱚ ᱜᱟᱨᱞᱯᱷᱨᱮᱱᱰ᱾ ᱦᱳᱭ᱾ ᱭᱟ, ᱱᱤᱛᱚᱜ ᱚᱱᱟ ᱟᱞᱚᱢ ᱠᱩᱞᱤᱧᱟ, ᱱᱤᱛᱚᱜ ᱪᱮᱫᱟᱜ ᱛᱟᱯᱟᱢ ᱦᱚᱪᱚᱧᱟ? ᱦᱤᱞᱤ ᱥᱟᱞᱟᱜ ᱛᱟᱯᱟᱢ ᱦᱚᱪᱚᱧᱟᱢ ᱥᱮ ᱪᱮᱫ? ᱦᱮᱸ, ᱡᱚᱛᱚ ᱞᱟᱹᱭ ᱢᱮ ᱱᱤᱛᱚᱜ᱾ ᱫᱟᱫᱟ, ᱤᱧᱟᱹᱜ ᱪᱮᱫ ᱞᱟᱹᱭ? ᱫᱟᱫᱟ ᱟᱨ ᱦᱤᱞᱤ ᱚᱠᱚᱭ ᱥᱚᱠᱛᱚ ᱵᱤᱱ ᱡᱟᱹᱯᱤᱫᱟ? ᱢᱟᱲᱟᱝ ᱢᱟ ᱤᱧ ᱡᱟᱹᱯᱤᱫ ᱦᱚᱲ ᱛᱟᱦᱮᱸ ᱞᱮᱱᱟᱹᱧ, ᱠᱤᱱᱛᱩ ᱱᱤᱛᱚᱜ ᱫᱚ ᱯᱟᱞᱴᱤ ᱠᱟᱱᱟ, ᱱᱚᱜᱼᱚᱭ ᱢᱚᱴᱟ ᱠᱟᱱᱟ, ᱵᱟᱯᱮ ᱵᱩᱡᱷᱟᱹᱣ ᱫᱟᱲᱮᱭᱟᱜ ᱠᱟᱱᱟ ᱯᱮ᱾ ᱢᱩᱨᱢᱩ ᱮᱱᱰ ᱢᱩᱨᱢᱩ ᱥᱟᱜᱮᱱ ᱨᱤᱯᱞᱟᱭ ᱠᱮᱫ ᱫᱚᱞᱤᱧ, ᱟᱹᱵᱤᱱ ᱫᱚ ᱚᱠᱟᱨᱮ ᱢᱮᱱᱟᱜ ᱵᱤᱱᱟ? ᱵᱟᱞᱮᱥᱚᱨ ᱨᱮ ᱛᱟᱦᱮᱱ ᱜᱮᱭᱟᱞᱤᱧ᱾ ᱫᱩᱞᱟᱞ ᱵᱤᱴᱤ ᱚᱯᱷᱤᱥᱤᱭᱟᱞ, ᱫᱤ ᱡᱚᱦᱟᱨ ᱜᱮ᱾ ᱫᱤᱫᱤ, ᱱᱩᱭ ᱫᱚ ᱫᱤ᱾ ᱦᱮᱸ, ᱵᱩᱡᱷᱟᱹᱣ ᱧᱟᱢ ᱠᱟᱫᱟᱹᱧ᱾ ᱦᱳᱭ᱾ ᱚᱢᱚᱞ ᱥᱚᱨᱮᱱ, ᱦᱳᱭ, ᱱᱚᱣᱟ ᱦᱤᱞᱤ, ᱦᱳᱭ᱾ ᱚᱢᱚᱞ ᱥᱚᱨᱮᱱ, thank you. ᱯᱨᱚᱛᱤᱢᱟ ᱦᱟᱸᱥᱫᱟ, ᱫᱟᱫᱟ ᱟᱨ ᱦᱤᱞᱤ, ᱟᱹᱵᱤᱱ ᱥᱟᱶ ᱫᱚᱢᱮ ᱧᱟᱯᱟᱢ ᱥᱟᱱᱟᱧ ᱠᱟᱱᱟ᱾ ᱚᱠᱟᱨᱮ ᱛᱟᱦᱮᱱ ᱠᱟᱱᱟ ᱵᱤᱱ, ᱚᱠᱟᱨᱮ? ᱯᱨᱚᱛᱤᱢᱟ ᱦᱟᱸᱥᱫᱟ᱾ ᱴᱷᱤᱠ, ᱴᱷᱤᱠ, ᱛᱷᱩ, ᱛᱷᱩ᱾ अभी आए मज़ा। ᱮ, ᱢᱩᱨᱢᱩ ᱮᱱᱰ ᱢᱩᱨᱢᱩ ᱥᱮ, ᱟᱫᱚ ᱟᱞᱚᱢ ᱠᱩᱞᱤᱧᱟ, ᱚᱱᱟ ᱠᱚᱫᱚ ᱢᱟᱨᱮ ᱠᱟᱛᱷᱟ ᱛᱟᱦᱮᱸ ᱞᱮᱱᱟ, ᱚᱱᱟ ᱠᱚᱫᱚ ᱵᱟᱠᱚ ᱨᱚᱲ ᱜᱮᱭᱟ ᱠᱚ᱾ ସରି। ଆରେ, it's okay, Gopal gaming, କିଛି ରାଗିବାର କିଛି ଜିନିଷ ନାହିଁ। ଆକ୍ଚୁଆଲି ସମସ୍ତଙ୍କ ସହିତ କଥା ହୁଅ ତ, କାହାକୁ ଛାଡ଼ିବୁ, କାହାକୁ ଇଗ୍ନୋର କରିବୁ, ସେଥିପାଇଁ ସମସ୍ତଙ୍କ ସହିତ କଥା ହଉଛୁ। सो बुरा मानने की कोई बात नहीं, सॉरी की भी कोई बात नहीं है। आपके साथ हम लोग हिंदी में बोलेंगे, नहीं तो उड़िया में आप मैसेज करते जाइए। ᱛᱮᱦᱮᱧ ᱛᱟᱦᱞᱮ ᱵᱤᱨᱭᱟᱱᱤ ᱥᱮ ᱪᱮᱫ? ᱮ ᱵᱟᱝ, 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 ᱵᱟᱝ᱾ ᱦᱚᱞᱟ ᱜᱮ ᱵᱤᱨᱭᱟᱱᱤ ᱡᱚᱢ ᱟᱠᱟᱫ ᱱᱩᱭ ᱴᱷᱚᱠᱚ, ᱰᱮᱞᱤ ᱰᱮᱞᱤ ᱵᱟᱭ ᱪᱚᱸᱫᱟᱭᱟ, ᱠᱷᱟᱹᱞᱤ ᱵᱤᱨᱭᱟᱱᱤ ᱚର୍ᱰᱟᱨ ᱦᱚᱪᱚᱧ ᱠᱟᱱᱟᱭ᱾ ᱛᱮᱦᱮᱧ ᱫᱚ ᱪᱚᱸᱫᱟ ᱦᱚᱪᱚᱧ᱾ ᱦᱤᱞᱤ, ᱛᱮᱦᱮᱧ ᱫᱚ ᱪᱮᱫ ᱩᱛᱩ ᱛᱟᱯᱮ? ᱛᱮᱦᱮᱧ ᱫᱚ ᱨᱟᱹᱥᱠᱟᱹ ᱛᱮᱜᱮ ᱡᱚᱢᱟᱜ ᱠᱚ ᱵᱚᱱᱫᱚᱭᱟᱞᱤᱧ᱾ ᱮ, ᱠᱷᱩᱥᱤ ᱮᱱᱰ ᱟᱨᱴ, ᱡᱚᱦᱟᱨ ᱜᱮ, ᱡᱚᱦᱟᱨ ᱜᱮ, ᱠᱷᱩᱥᱤ ᱮᱱᱰ ᱟᱨᱴ ᱠᱨᱟᱯᱷᱴ᱾ ᱡᱚᱦᱟᱨ ᱜᱮ᱾ ᱡᱚᱦᱟᱨ ᱜᱮ ᱫᱟᱫᱟ᱾ ᱥᱟᱹᱜᱩᱱ ᱥᱤᱸᱜᱟᱹᱲ, ᱯᱩᱨᱟᱹ ᱥᱟᱹᱜᱩᱱ ᱥᱤᱸᱜᱟᱹᱲ ᱮᱠᱫᱚᱢ᱾ ᱮᱭ ᱫᱤᱫᱤ, ᱡᱤᱡᱩ, ᱜᱩᱰ ᱤᱵᱷᱤᱱᱤᱝ᱾ ᱯᱷᱩᱞᱚᱢᱚᱱᱤ ᱱᱟ? ᱯᱷᱩᱞᱚᱢᱚᱱᱤ᱾ ᱦᱳᱭ, ᱯᱷᱩᱞᱚᱢᱚᱱᱤ ᱦᱮᱢᱵᱨᱚᱢ᱾ ᱜᱩᱰ ᱤᱵᱷᱤᱱᱤᱝ, ᱥᱟᱹᱜᱩᱱ ᱥᱤᱸᱜᱟᱹᱲ᱾ ᱩᱫᱟᱣ ᱪᱟᱱᱮ, ᱫᱟᱫᱟ ᱦᱤᱞᱤ ᱵᱟᱱᱟ ᱦᱚᱲ ᱜᱮ ᱮᱱ ᱥᱮᱱ ᱠᱷᱚᱱ ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱵᱟᱥᱚᱱᱛᱤ ᱵᱟᱥᱠᱮ ᱴᱩᱰᱩ, ᱜᱩᱰ ᱤᱵᱷᱤᱱᱤᱝ ᱫᱤᱫᱤ ᱡᱤᱡᱩ, ᱜᱩᱰ ᱤᱵᱷᱤᱱᱤᱝ᱾ ᱠᱤᱝᱠᱟᱨ ᱦᱟᱸᱥᱫᱟ, ᱤᱧ ᱨᱮᱱ ᱦᱚᱸ ᱫᱤᱠᱩ ᱜᱟᱛᱮ ᱜᱮ 90% ᱢᱮᱱᱟᱜ ᱠᱚᱣᱟ, ᱠᱤᱱᱛᱩ ᱵᱟᱭᱨᱮ ᱨᱮᱜᱮ ᱮᱡᱩᱠᱮᱥᱚᱱ ᱯᱟᱨᱯᱚᱥ ᱛᱮ ᱛᱟᱦᱮᱸ ᱞᱮᱱᱠᱷᱟᱱ ᱥᱟᱱᱛᱟᱲ ᱫᱚ ᱠᱷᱩᱵ ᱠᱚᱢ ᱠᱚ ᱧᱟᱢᱚᱜᱼᱟ᱾ ᱚᱱᱟᱛᱮ ᱫᱤᱠᱩ ᱥᱟᱶ ᱛᱮᱜᱮ ᱢᱮᱥᱟ ᱠᱟᱛᱮ ᱞᱟᱦᱟ ᱪᱟᱞᱟᱜ ᱛᱟᱵᱚᱱ ᱦᱩᱭᱩᱜᱼᱟ᱾ ᱵᱟᱝ, ᱵᱟᱝ, ᱟᱵᱚ ᱱᱚᱜᱼᱚᱭ ᱡᱮᱢᱛᱤ ᱤᱧ ᱵᱟᱝ ᱪᱮᱫ ᱞᱤᱧ, ᱱᱮᱛᱟᱨ ᱫᱤᱱ ᱤᱧ ᱪᱮᱫ ᱤᱪᱪᱷᱟᱹ ᱠᱮᱜ ᱤᱧ, ᱪᱮᱫ ᱠᱮᱜ ᱤᱧ, ᱛᱟᱨᱯᱚᱨᱮ ᱱᱚᱜᱼᱚᱭ ᱟᱯᱮ ᱱᱩᱭ ᱧᱮᱞ ᱠᱟᱱᱟ ᱯᱮ, ᱱᱩᱭ ᱦᱚᱸ ᱵᱟᱭ ᱵᱟᱲᱟᱭ ᱞᱮᱭᱟ᱾ ᱤᱧ ᱥᱟᱶᱛᱮ ᱢᱮᱥᱟ ᱯᱚᱨᱮ᱾ ᱛᱟᱣ ᱛᱟᱦᱮᱸ ᱞᱮᱱᱟ ᱜᱟᱛᱮ ᱠᱚ᱾ ᱦᱳᱭ᱾ ᱩᱱᱤ ᱛᱟᱣ ᱟᱹᱛᱩ ᱨᱮᱜᱮ ᱛᱟᱦᱮᱸ ᱞᱮᱱᱟᱭ ᱠᱤᱪᱷᱩ ᱵᱚᱨᱥᱚ᱾ ᱟᱨ ᱤᱧ ᱢᱟ ᱯᱩᱨᱟᱹᱯᱩᱨᱤ ᱠᱳᱞᱠᱟᱛᱟ ᱨᱮᱜᱮ, ᱯᱩᱨᱟᱹ ᱤᱧᱟᱹᱜ ᱠᱳᱱᱳ ᱜᱟᱛᱮ ᱦᱚᱸ ᱵᱟᱝ ᱛᱟᱦᱮᱸ ᱞᱮᱱᱟ᱾ ᱛᱟᱣ ᱛᱚ ᱵᱟᱯᱞᱟ ᱯᱚᱨᱮ ᱱᱚᱜᱼᱚᱭ ᱱᱤᱛᱚᱜ ᱩᱱᱤ ᱤᱧ ᱥᱟᱶᱛᱮ ᱛᱟᱦᱮᱱ ᱛᱮ ᱩᱱᱤ ᱦᱚᱸ ᱪᱮᱫ ᱤᱫᱤ ᱠᱮᱜᱼᱟᱭ᱾ ᱛᱚ ᱫᱤᱠᱩ ᱜᱟᱛᱮ ᱦᱚᱸ ᱛᱟᱦᱮᱸ ᱫᱚᱨᱠᱟᱨ, ᱡᱷᱚᱛᱚ ᱜᱟᱛᱮ ᱛᱟᱦᱮᱸ ᱫᱚᱨᱠᱟᱨ᱾ ᱠᱤᱱᱛᱩ ᱮᱴᱞᱤᱥᱴ ᱤᱧᱟᱹᱜ ᱦᱤᱥᱟᱹᱵ ᱛᱮ ᱨᱤᱠᱩᱭᱮᱥᱴ, ᱱᱮᱦᱚᱨ ᱡᱷᱚᱛᱚ ᱦᱚᱲ ᱴᱷᱮᱱ, ᱟᱵᱚ ᱥᱟᱱᱛᱟᱲ ᱥᱚᱢᱟᱡᱽ ᱵᱟᱵᱚᱱ ᱦᱤᱲᱤᱧ ᱠᱟᱛᱷᱟ᱾ ᱚᱱᱟ ᱫᱚ ᱱᱤᱦᱟᱹᱛᱤ ᱩᱭᱦᱟᱹᱨ ᱫᱚᱨᱠᱟᱨ, ᱢᱤᱫᱴᱤᱡ ᱟᱵᱚᱣᱟᱜ ᱤᱭᱩᱱᱤᱠ ᱥᱚᱢᱟᱡᱽ ᱠᱟᱱ ᱛᱟᱵᱚᱱᱟ᱾ ᱟᱵᱚ ᱡᱮᱛᱮ ᱠᱤᱥᱟᱹᱬ ᱮᱱᱟᱵᱚᱱ, ᱡᱮᱛᱮ ᱯᱷᱚᱨᱮᱱ ᱨᱮ ᱛᱟᱦᱮᱱᱟᱵᱚᱱ, ᱥᱟᱱᱛᱟᱲ ᱡᱮᱛᱮ ᱵᱮᱲᱮ ᱵᱟᱦᱟ ᱮᱱᱮᱡ ᱠᱤ ᱫᱚᱝ ᱮᱱᱮᱡ ᱠᱤ ᱚᱠᱟᱨᱮ ᱨᱩ ᱟᱸᱡᱚᱢᱚᱜᱼᱟ, ᱡᱮ ᱢᱤᱫᱴᱤᱡ ᱟᱨ ᱢᱟᱱᱮ ᱟᱡ ᱛᱮᱜᱮ ᱢᱚᱱᱮ ᱦᱤᱡᱩᱜ ᱜᱮᱭᱟ᱾ ᱟᱨ ᱚᱱᱟ ᱴᱟᱢᱟᱠ ᱛᱩᱢᱫᱟᱜ ᱟᱣᱟᱡ ᱟᱸᱡᱚᱢ ᱞᱮᱠᱷᱟᱱ ᱟᱡ ᱛᱮᱜᱮ ᱛᱚ ᱢᱚᱱᱮ ᱠᱚ ᱨᱟᱹᱥᱠᱟᱹ ᱨᱮ ᱦᱳᱭ, ᱦᱳᱭ, ᱦᱳᱭ᱾ ᱫᱚᱱ ᱜᱮᱭᱟ ᱟᱵᱟᱨ ᱪᱮᱫ, ᱟᱨ ᱚᱠᱚᱭ ᱡᱩᱫᱤ ᱩᱱᱤ ᱚᱱᱟ ᱵᱟᱭ ᱯᱷᱤᱞ ᱮᱜᱼᱟᱭ, ᱛᱟᱦᱚᱞᱮ ᱩᱱᱤ ᱫᱚ ᱥᱟᱱᱛᱟᱲ ᱵᱟᱝ ᱠᱟᱱᱟ᱾ ᱟᱹᱲᱤᱥᱚᱜ ᱯᱮ ᱟᱨ ᱵᱟᱯᱮ ᱟᱹᱲᱤᱥᱚᱜ ᱯᱮ, ᱠᱤᱱᱛᱩ ᱚᱱᱟ ᱟᱵᱚ 90% ᱜᱟᱛᱮ ᱫᱚ ᱫᱤᱠᱩ ᱜᱮ᱾ ᱤᱧ ᱨᱮᱱ ᱦᱚᱸ, ᱱᱩᱭ ᱨᱮᱱ ᱦᱚᱸ, ᱟᱢ ᱨᱮᱱ ᱦᱚᱸ, ᱡᱚᱛᱚ ᱨᱮᱜᱮ, ᱡᱚᱛᱚ ᱨᱮ᱾ ᱟᱵᱚ ᱩᱲᱤᱥᱥᱟ ᱨᱮ ᱛᱟᱦᱮᱱ ᱠᱟᱱᱟ ᱵᱚᱱ, ᱳᱭᱮᱥᱴ ᱵᱮᱝᱜᱚᱞ ᱨᱮ ᱛᱟᱦᱮᱱ ᱠᱟᱱᱟ ᱵᱚᱱ, ᱛᱚ ᱠᱟᱞᱪᱟᱨ ᱜᱮ ᱟᱞᱜᱟ᱾ ᱟᱵᱚᱣᱟᱜ ᱯᱟᱨᱴᱤᱠᱩᱞᱟᱨ ᱚᱱᱠᱟ ᱡᱩᱫᱤ ᱥᱴᱮᱴ ᱛᱟᱦᱮᱸ ᱥᱴᱮᱴ ᱛᱟᱦᱮᱸ ᱠᱚᱜᱼᱟ, ᱛᱮᱦᱮᱧ ᱱᱚᱣᱟ ᱡᱤᱱᱤᱥ ᱵᱟᱵᱚᱱ ᱦᱩᱭ ᱠᱚᱜᱼᱟ, ᱱᱚᱣᱟ ᱠᱚᱱᱴᱨᱳᱵᱷᱟᱨᱥᱤ ᱜᱮ ᱵᱟᱝ ᱦᱩᱭ ᱠᱚᱜᱼᱟ᱾ ᱵᱟᱥᱚᱱᱛᱤ ᱦᱟᱸᱥᱫᱟ ᱫᱟ, ᱜᱩᱰ ᱤᱵᱷᱤᱱᱤᱝ ᱫᱟᱫᱟ ᱦᱤᱞᱤ, ᱜᱩᱰ ᱤᱵᱷᱤᱱᱤᱝ ᱞᱚᱠᱥᱢᱤ ᱫᱟ, ᱴᱷᱤᱠ ᱜᱮᱭᱟ᱾ ᱟᱹᱞᱤᱧ ᱞᱟᱦᱟ ᱨᱮᱜᱮ ᱞᱟᱹᱭ ᱟᱹᱵᱤᱱ ᱠᱟᱹᱱᱟᱹᱧ, ᱟᱹᱰᱤ ᱟᱹᱰᱤ ᱥᱟᱨᱦᱟᱣ ᱫᱤ, ᱟᱹᱰᱤ ᱟᱹᱰᱤ ᱥᱟᱨᱦᱟᱣ᱾ ᱰᱮᱯᱷᱤᱱᱮᱴᱞᱤ ᱞᱚᱠᱥᱢᱤ ᱦᱟᱸᱥᱫᱟ, ᱰᱮᱯᱷᱤᱱᱮᱴᱞᱤ ᱟᱢ ᱞᱟᱹᱭ ᱛᱟᱞᱟᱝ ᱢᱮ, ᱟᱹᱞᱤᱧ ᱪᱟᱞᱟᱜ ᱟᱹᱞᱤᱧ᱾ ᱪᱮᱫ ᱞᱮᱠᱟ ᱢᱮᱱᱟᱜ ᱵᱤᱱᱟ ᱫᱟᱫᱟ? ᱮᱠᱫᱚᱢ ᱡᱷᱟᱠᱟᱥ᱾ ᱦᱳᱭ᱾ ᱡᱚᱦᱟᱨ ᱜᱮ ᱫᱟᱫᱟ ᱦᱤᱞᱤ, ᱦᱚᱯᱚᱱ ᱡᱚᱦᱟᱨ ᱜᱮ᱾ ᱥᱤᱛᱟᱨᱟᱢ ᱢᱟᱹᱡᱷᱤ, आप दोनों मुझे बहुत अच्छे लगते हो और हातम बूढ़ी अगर कभी घर वापस आएंगे तो उससे पहले मैं आपको इन्फॉर्म कर दूंगी और आप लोग हातम बूढ़ी के साथ मिलके जा सकते हैं। अरे, ये तो मतलब मौके पे चौका आ जाएगा। डेफिनेटली सीताराम माझी, ऐसा मौका हम कभी नहीं छोड़ेंगे। हाँ, हाँ। क्योंकि हम दिल्ली नहीं जा सकते, एटलीस्ट हम रायरंगपुर तक, रायरंगपुर पहुंच सकते हैं, वो डेफिनेटली। ᱦᱮᱞᱳ ᱦᱮᱢᱚᱱᱛᱚ ᱡᱤ᱾ ᱱᱚᱝᱠᱟ ᱜᱮ ᱥᱟᱱᱟᱢ ᱫᱤᱱ ᱠᱩᱥᱤ ᱨᱟᱹᱥᱠᱟᱹ ᱛᱮᱜᱮ ᱛᱟᱦᱮᱱ ᱠᱚᱜ ᱵᱤᱱ᱾ ᱟᱹᱰᱤ ᱟᱹᱰᱤ ᱠᱩᱥᱤᱭᱟᱱ ᱟᱨᱴ ᱠᱨᱟᱯᱷᱴ ᱟᱹᱵᱤᱱᱟᱜ ᱪᱮᱱᱮᱞ ᱦᱚᱸ ᱧᱮᱞ ᱜᱮᱭᱟᱞᱤᱧ᱾ ᱛᱚ ᱱᱚᱝᱠᱟ ᱜᱮ ᱠᱨᱟᱯᱷᱴ ᱵᱷᱟᱹᱜᱤ ᱵᱷᱟᱹᱜᱤ ᱵᱮᱱᱟᱣ ᱜᱮᱭᱟᱵᱤᱱ, ᱛᱚ ᱟᱹᱰᱤ ᱪᱚᱨᱚᱠ ᱠᱚᱱᱴᱤᱱᱤᱭᱩ ᱛᱟᱦᱮᱸ ᱠᱚᱜ ᱵᱤᱱ᱾ ᱵᱟᱥ ᱠᱷᱟᱹᱞᱤ ᱠᱟᱹᱴᱤᱡ ᱪᱩᱞᱩᱝ ᱤᱭᱩᱱᱤᱠ ᱵᱮᱱᱟᱣ ᱵᱤᱱ ᱟᱨ ᱠᱟᱹᱴᱤᱡ ᱠᱟᱹᱴᱤᱡ ᱛᱟᱞᱟ ᱛᱟᱞᱟ ᱨᱚᱲ ᱵᱤᱱ, ᱛᱚ ᱦᱚᱲ ᱠᱚ ᱠᱩᱥᱤᱭᱟᱜᱼᱟ ᱠᱚ᱾ ᱤᱧᱟᱹᱜ ᱛᱚᱨᱚᱯ ᱠᱷᱚᱱ ᱥᱟᱡᱮᱥᱚᱱ, ᱵᱟᱝ ᱞᱟᱹᱭ ᱠᱟᱛᱷᱟ, ᱞᱟᱹᱭ ᱠᱮᱜ ᱤᱧ, ᱢᱚᱱᱮᱭᱮᱱᱟ ᱛᱚ ᱞᱟᱹᱭ ᱠᱮᱜ ᱤᱧ᱾ ᱫᱤᱫᱤ ᱛᱮᱧᱟᱝ, ᱤᱧ MB ᱪᱟᱵᱟᱭᱮᱱ ᱛᱤᱧᱟ᱾ ᱟᱪᱪᱷᱟ, ᱟᱪᱪᱷᱟ, ᱥᱚᱧᱡᱤᱛᱟ ᱦᱮᱢᱵᱨᱚᱢ, not A problem. Just ᱠᱷᱟᱹᱞᱤ FB ᱨᱮ ᱯᱷᱨᱮᱱᱰ ᱨᱤᱠᱩᱭᱮᱥᱴ, ᱤᱧ ᱱᱟᱦᱟᱜ ᱪᱟᱞᱟᱣ ᱠᱟᱛᱮ ᱱᱟᱦᱟᱜ ᱮᱠᱥᱮᱯᱴ ᱜᱚᱫ ᱠᱟᱜ ᱤᱧ ᱱᱟᱦᱟᱜ᱾ ᱵᱟᱭ ᱵᱟᱭ᱾ ᱚᱠᱚᱭ ᱠᱚ ᱡᱩᱫᱤ ᱚᱱᱠᱟ ᱦᱟᱨᱰ ᱮᱱᱰ ᱯᱷᱟᱥᱴ ᱫᱚ ᱛᱟᱦᱮᱸ ᱦᱩᱭᱩᱜ ᱛᱟᱵᱤᱱᱟ, ᱚᱱᱠᱟ ᱫᱚ ᱵᱟᱝᱟ᱾ ᱚᱠᱚᱭ ᱠᱚ ᱠᱟᱹᱴᱤᱡ ᱪᱩᱞᱩᱝ, ᱠᱟᱹᱴᱤᱡ ᱪᱩᱞᱩᱝ ᱦᱮᱡ ᱟᱠᱟᱱᱟ ᱯᱮ ᱱᱟᱣᱟ ᱱᱟᱣᱟ, ᱩᱱᱠᱩ ᱠᱚ ᱞᱟᱹᱜᱤᱫ ᱜᱮ ᱱᱮᱦᱚᱨ ᱛᱟᱦᱮᱱ ᱠᱟᱱᱟ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱫᱟᱲᱮ ᱞᱮᱠᱷᱟᱱ ᱱᱚᱣᱟ ᱪᱮᱱᱮᱞ, ᱠᱟᱹᱴᱤᱡ ᱥᱮᱭᱟᱨ ᱛᱟᱵᱚᱱ ᱯᱮ, ᱦᱳᱭ, ᱱᱚᱣᱟ ᱪᱮᱱᱮᱞ, ᱟᱨᱚ ᱠᱟᱹᱴᱤᱡ ᱪᱩᱞᱩᱝ ᱪᱟᱞᱟᱜᱼᱟ᱾ ᱦᱳᱭ, ᱟᱹᱞᱤᱧᱟᱜ ᱵᱷᱤᱰᱤᱭᱳ ᱞᱚᱜᱚᱱ ᱞᱚᱜᱚᱱ ᱡᱟᱛᱮ ᱱᱚᱝᱠᱟ ᱜᱮ 30,000 ᱠᱷᱚᱱ 40,000, 50,000 ᱱᱚᱝᱠᱟ ᱦᱳᱭ, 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 ᱦᱳᱭ᱾ ᱚᱠᱚᱭ ᱠᱚ ᱵᱷᱤᱰᱤᱭᱳ ᱧᱮᱞᱮᱜᱼᱟ ᱯᱮ, ᱟᱹᱞᱤᱧᱟᱜ ᱪᱮᱱᱮᱞ ᱠᱟᱹᱴᱤᱡ ᱪᱩᱞᱩᱝ ᱡᱷᱚᱛᱚ ᱦᱚᱲ ᱴᱷᱮᱱ ᱥᱮᱴᱮᱨ ᱦᱚᱪᱚᱭ ᱯᱮ᱾ ᱟᱨ ᱱᱚᱣᱟ ᱪᱮᱱᱮᱞ ᱫᱚ ᱠᱷᱟᱹᱞᱤ ᱟᱹᱞᱤᱧᱟᱜ ᱵᱟᱝᱟ, ᱟᱯᱮᱭᱟᱜ ᱱᱤᱡᱮ ᱢᱚᱱᱮ ᱠᱟᱛᱮ, ᱦᱳᱭ᱾ ᱟᱯᱮ ᱥᱮᱭᱟᱨ ᱯᱮ ᱱᱚᱣᱟ ᱪᱮᱱᱮᱞ ᱴᱟᱜ᱾ ᱟᱨ ᱟᱯᱮ ᱠᱚ ᱥᱟᱯᱳᱨᱴ ᱠᱷᱟᱹᱛᱤᱨ ᱛᱮᱜᱮ ᱛᱮᱦᱮᱧ ᱟᱹᱞᱤᱧ ᱱᱚᱣᱟ ᱥᱟᱱᱛᱟᱲ ᱨᱚᱲ, ᱟᱹᱞᱤᱧ ᱱᱩᱭ ᱦᱤᱱᱫᱤ, ᱢᱟᱱᱮ ᱱᱩᱭ ᱵᱮᱝᱜᱚᱞᱤ ᱪᱮᱱᱮᱞ ᱵᱷᱟᱹᱵᱤᱭᱮᱫ ᱛᱟᱦᱮᱱᱟᱭ, ᱤᱧ ᱩᱰᱤᱭᱟ ᱪᱮᱱᱮᱞ ᱵᱷᱟᱹᱵᱤᱭᱮᱫ ᱛᱟᱦᱮᱱᱟᱹᱧ, ᱟᱹᱞᱤᱧ ᱵᱟᱨ ᱦᱚᱲ ᱦᱤᱱᱫᱤ ᱪᱮᱱᱮᱞ ᱵᱷᱟᱹᱵᱤᱭᱮᱫ ᱛᱟᱦᱮᱱᱟᱞᱤᱧ᱾ ᱟᱹᱞᱤᱧ ᱯᱩᱨᱟᱹ ᱟᱹᱪᱩᱨ ᱢᱟᱹᱪᱩᱨ ᱠᱟᱛᱮ ᱱᱚᱣᱟ ᱥᱟᱱᱛᱟᱲ ᱪᱮᱱᱮᱞ ᱠᱷᱟᱹᱞᱤ ᱟᱵᱚ ᱞᱟᱹᱜᱤᱫ ᱜᱮ ᱵᱮᱱᱟᱣ ᱟᱠᱟᱫᱟᱹᱧ᱾ ᱟᱨ ᱱᱚᱣᱟ ᱫᱚ ᱟᱹᱞᱤᱧ ᱞᱟᱹᱜᱤᱫ ᱟᱹᱰᱤ ᱴᱟᱯᱷ ᱛᱟᱦᱮᱸ ᱞᱮᱱᱟ, ᱠᱟᱨᱚᱱ ᱚᱠᱟ ᱞᱮᱝᱜᱩᱭᱮᱡᱽ ᱨᱮ ᱡᱟᱹᱥᱛᱤ ᱢᱟᱱᱮ ᱠᱚᱢᱯᱷᱚᱨᱴᱮᱵᱚᱞ ᱵᱟᱹᱱᱩᱜ ᱞᱤᱧᱟ, ᱚᱱᱟ ᱞᱮᱝᱜᱩᱭᱮᱡᱽ ᱚᱱᱟ ᱪᱮᱞᱮᱧᱡᱽ ᱜᱮ ᱪᱮᱞᱮᱧᱡᱽ ᱮᱠᱥᱮᱯᱴ ᱟᱠᱟᱫ ᱞᱤᱧ᱾ ᱱᱚᱣᱟ ᱡᱮᱢᱛᱤ ᱟᱹᱰᱤᱜᱟᱱ ᱡᱤᱱᱤᱥ ᱟᱹᱞᱤᱧᱟᱜ ᱨᱚᱲ ᱜᱮ ᱵᱟᱲᱟᱭ ᱫᱟᱲᱮᱭᱟᱜ ᱠᱟᱱᱟ ᱯᱮ ᱡᱮ ᱟᱹᱞᱤᱧ ᱟᱹᱰᱤᱜᱟᱱ ᱥᱟᱱᱛᱟᱲ ᱨᱚᱲ ᱵᱟᱹᱞᱤᱧ ᱵᱟᱲᱟᱭ ᱞᱮᱜᱼᱟ ᱞᱤᱧ᱾ ᱛᱟᱦᱚᱸ ᱡᱮ ᱟᱯᱮ ᱩᱱᱟᱹᱜ ᱜᱟᱱ ᱥᱟᱯᱳᱨᱴ ᱮᱢᱚᱜ ᱠᱟᱱᱟ ᱯᱮ, ᱩᱱᱟᱹᱜ ᱥᱟᱺᱜᱤᱧ ᱛᱮ ᱦᱮᱡ ᱠᱟᱱᱟᱞᱮ, 30,000 ᱥᱟᱵᱥᱠᱨᱟᱭᱵᱟᱨ ᱛᱮᱧ ᱥᱮᱴᱮᱨ ᱠᱟᱱᱟᱞᱮ᱾ ᱦᱳᱭ, ᱚᱱᱟ ᱟᱯᱮ ᱠᱚ ᱠᱷᱟᱹᱛᱤᱨ ᱛᱮᱜᱮ᱾ ᱟᱹᱰᱤ ᱟᱹᱰᱤ ᱥᱟᱨᱦᱟᱣ᱾ ᱛᱚ ᱱᱚᱣᱟ ᱜᱮ ᱟᱹᱞᱤᱧ ᱢᱟ ᱟᱨᱚ ᱵᱷᱟᱹᱵᱤ ᱟᱹᱞᱤᱧ ᱡᱮ ᱱᱚᱝᱠᱟ ᱨᱚᱲ ᱛᱮ ᱡᱩᱫᱤ 30,000 ᱥᱮᱴᱮᱨ ᱫᱟᱲᱮᱭᱟᱜ ᱠᱟᱱᱟᱞᱤᱧ, ᱛᱟᱦᱞᱮ ᱢᱟ ᱵᱟᱹᱭ ᱵᱟᱹᱭ ᱛᱮ ᱟᱨᱚ ᱪᱮᱫ ᱤᱫᱤᱭᱟᱞᱤᱧ ᱦᱟᱸᱜ ᱥᱟᱱᱛᱟᱲ ᱨᱚᱲ ᱯᱩᱨᱟᱹᱯᱩᱨᱤ᱾ ᱛᱚ ᱱᱤᱦᱟᱹᱛ ᱟᱯᱮ ᱠᱚᱣᱟᱜ ᱥᱟᱯᱳᱨᱴ ᱛᱟᱦᱮᱸ ᱞᱮᱠᱷᱟᱱ ᱢᱤᱫ ᱫᱤᱱ 40,000 ᱠᱷᱚᱱ 50,000 ᱠᱷᱚᱱ 1 ᱞᱟᱠᱷ ᱨᱮᱦᱚᱸ ᱥᱮᱴᱮᱨᱚᱜᱼᱟ᱾ ᱦᱳᱭ, ᱤᱧ ᱢᱟ ᱵᱟᱝ ᱵᱟᱲᱟᱭᱟᱞᱤᱧ ᱥᱤᱝᱜᱮᱞ ᱢᱟᱱᱮ ᱪᱮᱫ? ᱟᱞᱚᱯᱮ ᱞᱟᱸᱫᱟᱭᱟ᱾ ᱥᱟᱹᱜᱩᱱ ᱥᱤᱝᱜᱮᱞ ᱢᱟᱱᱮ ᱜᱩᱰ ᱤᱵᱷᱤᱱᱤᱝ᱾ ᱦᱳᱭ, ᱱᱮᱛᱟᱨ ᱫᱚᱧ ᱵᱟᱲᱟᱭ ᱠᱮᱫ ᱫᱚᱧ᱾ ᱫᱟᱫᱟ, ᱥᱟᱹᱨᱤ ᱥᱟᱹᱨᱤ ᱞᱟᱹᱭ ᱢᱮ, how much time did you study in your student life on daily basis? Please reply. 10th and 12th ᱯᱩᱨᱟᱹ ᱤᱧ ᱦᱟᱨᱰ ᱣᱟᱨᱠᱤᱝ ᱟᱠᱟᱫᱟᱹᱧ᱾ ᱢᱟᱱᱮ ᱤᱧᱟᱹᱜ ᱵᱚᱫᱷᱚᱭ 3ᱴᱟ 4ᱴᱟ ᱫᱷᱟᱹᱵᱤᱡ ᱤᱧᱟᱹᱜ ᱯᱩᱨᱟᱹ ᱡᱟᱨᱱᱤ ᱛᱟᱦᱮᱱ ᱜᱮᱭᱟ, ᱯᱩᱨᱟᱹ ᱦᱳᱞ ᱱᱟᱭᱤᱴ ᱤᱧ ᱥᱴᱟᱰᱤ ᱟᱠᱟᱫᱟᱹᱧ᱾ ᱰᱮ ᱢᱟ ᱯᱟᱲᱦᱟᱜ ᱠᱟᱱ ᱛᱟᱦᱮᱱᱤᱧ, ᱠᱤᱱᱛᱩ 10 ᱮᱱᱰ 12᱾ ᱟᱨ ᱵᱟᱹᱠᱤ ᱫᱚ ᱟᱞᱚᱯᱮ ᱞᱟᱹᱭᱟ᱾ ᱟᱨ ᱞᱟᱹᱭ ᱠᱮᱭᱟ ᱜᱟᱨᱞᱯᱷᱨᱮᱱᱰ ᱛᱟᱦᱮᱸ ᱞᱮᱱᱟ᱾ ᱚᱱᱟ ᱫᱚ ᱜᱨᱟᱡᱩᱭᱮᱥᱚᱱ ᱴᱟᱭᱤᱢ ᱨᱮ ᱥᱮ᱾ ᱢᱟᱱᱮ ᱡᱮᱛᱮᱵᱮᱲᱮ ᱤᱧ 10th and 12th ᱯᱩᱨᱟᱹ ᱵᱮᱥ ᱞᱮᱠᱟ ᱯᱟᱲᱦᱟᱜ, ᱮᱭ ᱱᱩᱭ ᱠᱩᱞᱤ ᱯᱮᱥᱮ, ᱱᱩᱭ ᱠᱩᱞᱤ ᱯᱮᱥᱮ ᱛᱤᱱᱟᱹᱜ ᱢᱟᱨᱠ ᱫᱚᱦᱚ ᱠᱟᱜ 10th student, ᱦᱮᱸ? ᱟᱨ ᱤᱧᱟᱹᱜ 10th and student ᱠᱷᱟᱹᱞᱤ ᱟᱯᱮ ᱠᱩᱞᱤ ᱯᱮ, ᱤᱧ ᱢᱟᱨᱠ ᱞᱟᱹᱭ ᱤᱧ᱾ ᱞᱟᱹᱭ ᱢᱮ, ᱞᱟᱹᱭ ᱢᱮ, ᱢᱟᱨᱠ ᱞᱟᱹᱭ ᱢᱮ᱾ ᱚᱱᱠᱟ ᱫᱚ ᱵᱟᱭ ᱞᱟᱹᱭᱟ᱾ ᱱᱟᱭ, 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 ᱱᱤᱛᱚᱜ ᱩᱠᱩ ᱟᱭ᱾ ᱤᱧ ᱫᱚ ᱥᱤᱨᱤᱭᱟᱥᱞᱤ, ᱤᱧ ᱫᱚ 60%, 60%᱾ ᱦᱮᱸ, ᱟᱨ ᱤᱧᱟᱹᱜ ᱛᱟᱦᱮᱸ ᱞᱮᱱᱟ ᱛᱤᱱᱟᱹᱜ? ᱞᱟᱹᱭ ᱢᱮ᱾ ᱟᱢᱟᱜ ᱛᱤᱱᱟᱹᱜ? ᱤᱧ ᱵᱟᱝ ᱵᱟᱰᱟᱭ᱾ ᱵᱟᱭ ᱞᱟᱹᱭᱟ᱾ 80%᱾ ᱪᱤᱴ ᱠᱟᱛᱮ ᱚᱞ ᱟᱠᱟᱫ, ᱪᱤᱴ ᱠᱟᱛᱮ᱾ ᱦᱚᱸ᱾ ᱢᱤᱫᱴᱤᱡ ᱟᱯᱮ ᱮᱞᱟᱠᱟ ᱫᱚ ᱤᱱᱵᱷᱤᱡᱤᱞᱮᱴᱚᱨ ᱫᱚ ᱵᱟᱝ ᱟᱸᱡᱚᱢ᱾ ᱮᱭ ᱫᱩ, ᱠᱚᱯᱤ ᱯᱮ, ᱠᱚᱯᱤ ᱯᱮ᱾ ᱥᱴᱨᱤᱠᱴ ᱪᱮᱠᱤᱝ ᱪᱟᱹᱞᱩ ᱜᱮ ᱛᱟᱞᱮᱭᱟ᱾ ᱯᱞᱟᱥ 2 ᱨᱮ, ᱯᱞᱟᱥ 2 ᱨᱮ ᱛᱤᱱᱟᱹᱜ? ᱚᱠᱚᱭ ᱤᱧ? ᱟᱢᱟᱜ, ᱦᱳᱭ᱾ 60%᱾ 60%᱾ 10th ᱨᱮᱦᱚᱸ 60, 12th ᱨᱮᱦᱚᱸ 60᱾ ᱠᱤᱱᱛᱩ ᱤᱧᱟᱹᱜ 10th ᱨᱮᱦᱚᱸ 80%, 12th ᱨᱮᱦᱚᱸ 80%᱾ ᱛᱚ ᱵᱷᱟᱹᱵᱤ ᱠᱟᱜ ᱯᱮ᱾ ᱯᱞᱟᱥ 2 ᱨᱮ ᱛᱤᱱᱟᱹᱜ? ᱜᱨᱟᱡᱩᱭᱮᱥᱚᱱ ᱨᱮ? ᱜᱨᱟᱡᱩᱭᱮᱥᱚᱱ ᱫᱚ ᱟᱞᱚᱢ ᱠᱩᱞᱤᱭᱟ᱾ ᱵᱟᱥ, ᱧᱮᱞ ᱠᱮᱫ ᱯᱮ ᱛᱚ? ᱧᱮᱞ ᱠᱮᱫ ᱯᱮ ᱛᱚ? ᱟᱨ ᱤᱧ ᱡᱮᱛᱮ ᱞᱟᱹᱭ ᱤᱧ ᱡᱮ ᱦᱟᱨᱰ ᱤᱧ ᱢᱮᱦᱱᱚᱛ ᱟᱠᱟᱫ ᱤᱧ, ᱪᱮᱫᱟᱜ ᱮᱲᱮ ᱠᱟᱛᱷᱟ ᱞᱟᱹᱭ? ᱜᱨᱟᱡᱩᱭᱮᱥᱚᱱ ᱨᱮ 60%᱾ ᱱᱚᱣᱟ ᱫᱚ ᱮᱲᱮ ᱠᱟᱛᱷᱟ᱾ 42%᱾ ᱵᱟᱝᱟ, 42 ᱵᱟᱝᱟ, 50%᱾ ᱵᱟᱥ, ᱥᱟᱹᱨᱤ ᱠᱟᱛᱷᱟ ᱵᱟᱲᱟᱭ ᱠᱮᱜᱼᱟ ᱯᱮ ᱛᱚ? 52%, 52%᱾ ᱦᱮᱸ, ᱤᱧᱟᱹᱜ first class with distinction with honours. ᱦᱚᱸ, ᱚᱱᱟ ᱵᱩᱡᱷᱟᱹᱣ ᱫᱟᱲᱮᱭᱟᱜ ᱠᱟᱱᱟ᱾ ᱵᱟᱝᱟ, ᱵᱟᱝᱟ, ᱱᱩᱭᱟᱜ ᱫᱚ ᱵᱟᱹᱪᱩᱜ, ᱱᱩᱭᱟᱜ ᱫᱚ ᱵᱟᱹᱪᱩᱜ᱾ ᱚᱱᱠᱟ ᱞᱟᱹᱭᱟᱢ ᱛᱚ᱾ ᱟᱨ ᱪᱟᱭ ᱣᱟᱞᱟ ᱠᱟᱦᱟᱸ ᱠᱟᱦᱟᱸ ᱯᱚᱦᱚᱸᱪ ᱜᱟᱭᱟ, ᱥᱴᱩᱰᱮᱱᱴ ᱴᱟᱭᱤᱢ ᱨᱮ ᱤᱧ ᱟᱹᱰᱤ ᱜᱚᱫᱷᱚ ᱜᱮ ᱛᱟᱦᱮᱸ ᱞᱮᱱᱟᱹᱧ, ᱠᱤᱱᱛᱩ 10 ᱠᱞᱟᱥ ᱨᱮ ᱠᱟᱯᱷᱤ ᱦᱟᱲ ᱟᱠᱟᱧ᱾ ᱤᱧ ᱥᱟᱶᱛᱮ ᱵᱟᱨᱭᱟ ᱯᱮᱭᱟ ᱜᱟᱛᱮ ᱜᱤᱫᱽᱨᱟᱹ ᱛᱟᱦᱮᱸ ᱞᱮᱱᱟ ᱠᱚ, ᱩᱱᱠᱩ ᱡᱚᱴᱟ ᱜᱮ ᱟᱞᱮ ᱟᱹᱰᱤ ᱜᱨᱩᱯ ᱨᱮ ᱯᱟᱲᱦᱟᱣ ᱞᱮᱜᱼᱟ ᱞᱮ ᱵᱤᱞᱠᱟ, ᱛᱮᱦᱮᱧ ᱦᱚᱭᱛᱳ ᱤᱧ ᱱᱚᱣᱟ ᱥᱤᱪᱩᱭᱮᱥᱚᱱ ᱨᱮ ᱢᱮᱱᱟᱧᱟ᱾ ᱢᱮᱦᱱᱚᱛ ᱫᱚ ᱢᱮᱱᱟᱜ ᱟᱠᱟᱫ, 10, 12, 11 ᱯᱩᱨᱟᱹ ᱵᱚᱨᱵᱟᱫ ᱟᱠᱟᱧ, ᱢᱟᱱᱮ ᱯᱞᱟᱥ 2 ᱯᱷᱟᱥᱴ ᱤᱭᱟᱨ ᱯᱩᱨᱟᱹ ᱵᱚᱨᱵᱟᱫ ᱟᱠᱟᱧ, ᱜᱨᱟᱡᱩᱭᱮᱥᱚᱱ ᱛᱚ ᱟᱞᱚ ᱯᱮ ᱞᱟᱹᱭᱟ, ᱯᱩᱨᱟᱹ ᱵᱚᱨᱵᱟᱫ ᱟᱠᱟᱧ᱾ ᱵᱚᱨᱵᱟᱫ ᱠᱟᱛᱮ 80% ᱢᱟᱱᱮ ᱵᱩᱡᱷᱟᱹᱣ ᱫᱟᱲᱮᱭᱟᱜ ᱠᱟᱱᱟ ᱯᱮ ᱛᱟᱦᱞᱮ ᱛᱤᱱᱟᱹᱜ ᱯᱟᱲᱦᱟᱣ᱾ ᱴᱮᱞᱮᱱᱴ, ᱛᱤᱱᱟᱹᱜ ᱴᱮᱞᱮᱱᱴ ᱵᱚᱨᱵᱟᱫ ᱠᱟᱛᱮ᱾ ᱟᱨ ᱤᱧ ᱯᱟᱲᱦᱟᱣ ᱠᱟᱛᱮ ᱦᱚᱸ 52 ᱢᱟᱛᱨᱚ ᱧᱟᱢ ᱟᱠᱟᱧ᱾ ᱢᱟᱱᱮ ᱛᱤᱱᱟᱹᱜ ᱜᱚᱫᱷᱚ᱾ ᱵᱷᱚᱜᱚᱵᱟᱱ, ᱠᱤᱭᱩ ᱟᱯᱱᱤ ᱵᱮᱡᱡᱚᱛᱤ ᱠᱟᱨᱣᱟ ᱨᱮ ᱵᱷᱟᱭ? ᱟᱪᱪᱷᱟ, ᱟᱪᱪᱷᱟ, ᱦᱳᱭ᱾ ᱚᱠᱟ ᱞᱮᱠᱟ ᱢᱮᱱᱟᱜ ᱵᱤᱱᱟ? ᱱᱚᱨᱢᱟᱞ ᱚᱯᱷᱤᱥᱤᱭᱟᱞ᱾ ᱵᱮᱥ ᱞᱮᱠᱟ ᱢᱮᱱᱟᱜ ᱞᱤᱧᱟ᱾ ᱥᱨᱤᱠᱟᱱᱛᱚ ᱢᱟᱱᱰᱤ, ᱛᱮᱭᱟᱝ ᱳᱭᱮᱥᱴ ᱵᱮᱝᱜᱚᱞ ᱯᱩᱨᱩᱞᱤᱭᱟᱹ ᱰᱤᱥᱴᱨᱤᱠᱴ ᱠᱷᱚᱱ ᱢᱤᱫᱴᱤᱝ ᱮᱱᱮᱡ, ᱤᱧᱤᱡ RRB ᱨᱮᱱᱟᱜ ᱮᱠᱡᱟᱢ ᱢᱮᱱᱟᱜ ᱛᱤᱧᱟ 1 ᱥᱮᱯᱴᱮᱢᱵᱚᱨ ᱨᱮ ᱟᱹᱵᱤᱱ ᱥᱟᱞᱟᱜ ᱧᱟᱯᱟᱢ ᱥᱟᱱᱟ᱾ ᱪᱮᱫ ᱞᱟᱹᱜᱤᱫ? ᱛᱮᱭᱟᱝ ᱳᱭᱮᱥᱴ ᱵᱮᱝᱜᱚᱞ ᱯᱩᱨᱩᱞᱤᱭᱟᱹ ᱰᱤᱥᱴᱨᱤᱠᱴ ᱠᱷᱚᱱ ᱢᱮᱱᱫᱤᱧ, ᱢᱟᱱᱮ ᱩᱱᱤ ᱞᱟᱹᱭᱟᱭ᱾ ᱦᱮᱸ᱾ ᱤᱧ, ᱢᱟᱱᱮ ᱟᱡᱟᱜ RRB ᱨᱮᱱᱟᱜ ᱮᱠᱡᱟᱢ ᱢᱮᱱᱟᱜ ᱛᱟᱭᱟ, ᱮᱠᱡᱟᱢ, ᱦᱮᱸ, ᱱᱟᱠᱤ? ᱠᱮᱴᱚᱠ ᱨᱮ, ᱠᱚᱴᱚᱠ ᱨᱮ, ᱳ, ᱠᱚᱴᱚᱠ ᱨᱮ᱾ ᱠᱚᱴᱚᱠ ᱚᱞ ᱟᱠᱟᱱᱟ ᱠᱤ? ᱦᱳᱭ, ᱦᱳᱭ, ᱱᱚᱣᱟ ᱫᱚ ᱠᱚᱴᱚᱠ, ᱠᱚᱴᱚᱠ ᱨᱮ, ᱠᱚᱴᱚᱠ ᱨᱮ᱾ 1 ᱥᱮᱯᱴᱮᱢᱵᱚᱨ ᱟᱹᱵᱤᱱ ᱥᱟᱞᱟᱜ ᱧᱟᱯᱟᱢ᱾ ᱥᱮᱯᱴᱮᱢᱵᱚᱨ ᱫᱚ ᱵᱟᱝ ᱜᱟᱱᱚᱜᱼᱟ᱾ ᱮᱠᱪᱩᱭᱮᱞᱤ ᱠᱚᱴᱚᱠ ᱨᱮᱫᱚ ᱟᱹᱞᱤᱧ ᱢᱟ ᱵᱟᱹᱞᱤᱧ ᱛᱟᱦᱮᱱ ᱜᱮᱭᱟ᱾ ᱟᱹᱞᱤᱧ ᱡᱩᱫᱤ ᱵᱟᱞᱮᱥᱚᱨ ᱨᱮ ᱡᱩᱫᱤ ᱪᱟᱞᱟᱜ ᱠᱟᱱᱟ ᱵᱤᱱ, ᱵᱟᱞᱮᱥᱚᱨ ᱥᱮᱱ ᱠᱟᱛᱮ, ᱢᱟᱱᱮ ᱦᱟᱣᱲᱟ ᱥᱮᱱ ᱠᱟᱛᱮ ᱵᱟᱞᱮᱥᱚᱨ ᱥᱮᱱ ᱠᱟᱛᱮ, ᱛᱟᱦᱞᱮ ᱤᱱᱥᱴᱟᱜᱨᱟᱢ ᱨᱮ ᱢᱮᱥᱮᱡᱽ ᱛᱟᱞᱟᱝ ᱢᱮ, ᱛᱟᱦᱞᱮ ᱰᱮᱯᱷᱤᱱᱮᱴᱞᱤ ᱵᱟᱞᱮᱥᱚᱨ ᱨᱮᱫᱚ ᱫᱮᱠᱷᱟ ᱫᱟᱲᱮᱭᱟᱜᱼᱟ ᱵᱚᱱ᱾ ᱦᱳᱭ, ᱮᱠᱪᱩᱭᱮᱞᱤ ᱠᱚᱴᱚᱠ ᱢᱟ ᱟᱹᱰᱤ ᱥᱟᱺᱜᱤᱧ, ᱠᱚᱴᱚᱠ ᱟᱹᱰᱤ ᱥᱟᱺᱜᱤᱧᱚᱜ ᱠᱟᱱᱟ, ᱦᱳᱭ᱾ ᱱᱚᱰᱮ ᱠᱷᱚᱱ ᱟᱨᱚ 3 ᱜᱷᱚᱱᱴᱟ ᱱᱟ? ᱟᱪᱪᱷᱟ᱾ ᱛᱤᱱᱟᱹᱜ ᱨᱟᱥᱛᱟ ᱱᱚᱰᱮ ᱠᱷᱚᱱ ᱠᱚᱴᱚᱠ? 3 ᱜᱷᱚᱱᱴᱟ? 3 ᱜᱷᱚᱱᱴᱟ᱾ ᱥᱚᱧᱪᱤᱛᱟ ᱦᱮᱢᱵᱨᱚᱢ, ᱤᱱᱥᱴᱟ ᱨᱮᱜᱮ ᱢᱮᱥᱮᱡᱽ ᱟᱵᱤᱱᱟ, ᱯᱞᱤᱡ ᱨᱤᱯᱞᱟᱭ ᱵᱤᱱ᱾ ᱳᱠᱮ, ᱥᱚᱧᱪᱤᱛᱟ ᱦᱮᱢᱵᱨᱚᱢ, ᱰᱮᱯᱷᱤᱱᱮᱴᱞᱤ᱾ ᱥᱤᱫᱽᱫᱷᱟᱨᱛᱷ ᱚᱯᱷᱤᱥᱤᱭᱟᱞ, ᱚᱠᱟ ᱞᱮᱠᱟ ᱢᱮᱱᱟᱜ ᱯᱮᱭᱟ? ᱯᱩᱨᱟᱹ ᱵᱮᱥ ᱞᱮᱠᱟ᱾ ᱥᱚᱧᱪᱤᱛᱟ, ᱛᱮᱦᱮᱧ ᱞᱮᱠᱟ ᱛᱮᱫᱚ ᱥᱟᱹᱜᱩᱱ ᱧᱤᱫᱟᱹ᱾ ᱦᱳᱭ᱾ ᱟᱹᱰᱤ ᱟᱹᱰᱤ ᱥᱟᱨᱦᱟᱣ ᱢᱮᱥᱮᱡᱽ ᱞᱟᱹᱜᱤᱫ, ᱠᱚᱢᱮᱱᱴ ᱞᱟᱹᱜᱤᱫ᱾ ᱛᱚ ᱟᱹᱰᱤ ᱟᱹᱰᱤ ᱥᱟᱨᱦᱟᱣ, ᱱᱚᱝᱠᱟ ᱜᱮ ᱥᱚᱨᱮᱥ ᱫᱩᱞᱟᱹᱲ ᱮᱢ ᱛᱟᱞᱟᱝ ᱯᱮ ᱡᱷᱚᱛᱚ ᱦᱚᱲ ᱠᱚᱜᱮ, ᱱᱚᱣᱟ ᱜᱮ ᱱᱮᱦᱚᱨ᱾ ᱟᱨ ᱨᱩᱯᱞᱟᱞ, ᱡᱚᱦᱟᱨ ᱜᱮ ᱫᱟᱫᱟ᱾ ᱡᱚᱦᱟᱨ ᱜᱮ᱾ ᱥᱤᱫᱽᱫᱷᱟᱨᱛᱷ ᱚᱯᱷᱤᱥᱤᱭᱟᱞ, ᱟᱹᱰᱤ ᱱᱟᱯᱟᱭ ᱠᱚᱱᱴᱮᱱᱴ ᱛᱟᱵᱤᱱ᱾ ᱟᱹᱰᱤ ᱟᱹᱰᱤ ᱥᱟᱨᱦᱟᱣ ᱥᱤᱫᱽᱫᱷᱟᱨᱛᱷ ᱵᱟᱹᱵᱩ᱾ ᱢᱤᱥ ᱫᱩᱞᱤ ᱥᱚᱨᱮᱱ, ᱦᱮᱞᱳ ᱫᱤᱫᱤ᱾ ᱟᱨ ᱛᱮᱧᱟᱝ ᱫᱚ? ᱛᱮᱧᱟᱝ ᱫᱚ? ᱦᱮᱞᱳ᱾ ᱢᱟᱢᱚᱱᱤ ᱢᱟᱱᱰᱤ, ᱚᱱᱟᱜᱮ ᱫᱤᱫᱤ, ᱠᱷᱟᱹᱞᱤ ᱫᱤᱫᱤ ᱟᱨ ᱛᱮᱧᱟᱝ ᱫᱚ? ᱢᱟᱢᱚᱱᱤ ᱢᱟᱱᱰᱤ, ᱦᱮᱞᱳ᱾ ᱫᱟᱫᱟ, ᱠᱳᱱᱳ ᱫᱤᱱ ᱠᱳᱞᱠᱟᱛᱟ ᱵᱮᱲᱟᱛᱮ ᱟᱥᱚ᱾ হ্যাঁ, যাবো তো, আমরা তো কলকাতাতে প্রায় এই দুর্গাপুজোতেই যাবো। আরে, আমার কলকাতা শ্বশুর বাড়ি, এখানে তো বলতে হবে না। পুরো কলকাতাটাই ওর। মাইনে পিছে যাচ্ছি। মাইনে পিছে না, মাস পিছে। মাস পিছে যাচ্ছি। আরে, বাংলা শিখে গেছে। Hello bro. ᱥᱚᱢᱮᱱᱛᱚ ᱜᱮᱢᱟᱨ, ᱦᱮᱞᱳ ᱵᱨᱳ᱾ ᱩᱢᱩᱞ ᱢᱟᱱᱰᱤ, ᱜᱩᱰ ᱤᱵᱷᱤᱱᱤᱝ᱾ ᱥᱚᱧᱪᱤᱛᱟ ᱦᱮᱢᱵᱨᱚᱢ, ᱵᱟᱭ ᱵᱟᱭ ᱫᱤᱫᱤ ᱛᱮᱧᱟᱝ, ᱵᱟᱭ ᱵᱟᱭ᱾ भैया भाभी, हम आप दोनों को मैसेज कर लिए हैं, अभी इंस्टा में चेक कर लेना। मैं ज़्यादा पिक्चर पोस्ट नहीं करती, सो मेरा आईडी थोड़ा फेक आईडी की तरह दिखते, सो don't mind. अरे, कोई बात नहीं। हाँ, कभी किसी किसी का मतलब आईडी यूज़ करते हैं, वो लोग फोटो यूज़ नहीं करते हैं। कोई बात नहीं, हम लोग नाम पढ़ लिए, मतलब अभी याद रह जाएगा। और डेफिनेटली अगर मौका मिलेगा तो हम लोग तो डेफिनेटली, बस इन्फॉर्म कर दीजिएगा, मैं पहले से ही बोल दे रहा हूँ। इंस्टा का आईडी बताएं प्लीज। ᱥᱩᱡᱤᱛ ᱢᱟᱱᱰᱤ, ᱟᱹᱞᱤᱧᱟᱜ ᱤᱭᱩᱴᱩᱵᱽ ᱱᱚᱣᱟ ᱤᱭᱩᱴᱩᱵᱽ ᱨᱮᱱᱟᱜ ᱜᱮ ᱮᱵᱟᱣᱩᱴ ᱨᱮ ᱪᱟᱞᱟᱜ ᱯᱮ, ᱤᱧᱟᱹᱜ ᱡᱮ ᱪᱮᱱᱮᱞ ᱴᱟ ᱢᱮᱱᱟᱜᱼᱟ, ᱥᱚᱨᱮᱱ ᱵᱮᱥᱨᱟ ᱮᱱᱴᱟᱨᱴᱮᱱᱢᱮᱱᱴ, ᱮᱵᱟᱣᱩᱴ ᱨᱮᱜᱮ ᱪᱟᱞᱟᱣ ᱠᱟᱛᱮ ᱛᱮᱜᱮ ᱞᱤᱝᱠ ᱢᱮᱱᱟᱜᱼᱟ᱾ ᱞᱤᱝᱠ ᱢᱮᱱᱟᱜᱼᱟ᱾ ᱥᱤᱫᱷᱟᱨᱛᱷ ᱚᱯᱷᱤᱥᱤᱭᱟᱞ, ᱦᱳᱭ ᱫᱟᱫᱟ, ᱟᱹᱰᱤ ᱱᱟᱯᱟᱭ ᱠᱟᱛᱷᱟ ᱞᱟᱹᱭ ᱠᱮᱜᱼᱟᱭ᱾ ᱟᱹᱰᱤ ᱟᱹᱰᱤ ᱥᱟᱨᱦᱟᱣ ᱢᱤᱥ ᱫᱩᱲᱤ ᱥᱚᱨᱮᱱ᱾ ᱫᱤᱫᱤ, ᱟᱹᱵᱤᱱ ᱫᱚ ᱫᱟᱠᱟ ᱠᱚᱵᱤᱱ ᱡᱚᱢ ᱠᱮᱜᱼᱟ ᱥᱮ ᱵᱟᱝᱟ? ᱱᱩᱭ ᱫᱚ ᱠᱷᱟᱹᱞᱤ ᱫᱤᱫᱤ ᱜᱮ ᱠᱩᱞᱤ ᱠᱟᱱᱟ᱾ ᱢᱟ, ᱟᱢ ᱜᱮ ᱨᱚᱯᱚᱲ ᱛᱟᱞᱟᱝ ᱢᱮ᱾ ᱵᱟᱝᱟ, ᱟᱹᱣᱨᱤ ᱡᱚᱢᱟᱹᱧ, ᱟᱹᱣᱨᱤ ᱛᱮᱭᱟᱨᱟᱹᱧ᱾ ᱛᱮᱧᱟᱝ ᱠᱩᱞᱤ ᱢᱮ᱾ ᱩᱱᱠᱩ ᱵᱟᱰᱟᱭ ᱜᱮᱭᱟ ᱠᱚ ᱛᱮᱭᱟᱝ ᱫᱚ ᱡᱚᱢ ᱦᱩᱭ ᱠᱟᱜᱼᱟᱭ᱾ ᱫᱤᱫᱤ ᱜᱮ ᱵᱟᱭ ᱡᱚᱢ ᱜᱮᱭᱟ, ᱚᱱᱟ ᱫᱤᱫᱤ ᱜᱮ ᱴᱮᱱᱥᱚᱱᱮᱜᱼᱟᱭ᱾ ᱱᱩᱭ ᱧᱮᱞ ᱯᱮ, ᱦᱟᱹᱛᱤ ᱞᱮᱠᱟ ᱢᱚᱴᱟ ᱟᱠᱟᱱᱟ, ᱵᱟᱯᱮ ᱵᱩᱡᱷᱟᱹᱣ ᱫᱟᱲᱮᱭᱟᱜ ᱠᱟᱱᱟ? ᱟᱨ ᱱᱩᱭ ᱥᱩᱠᱨᱤ ᱞᱮᱠᱟ ᱢᱚᱴᱟ᱾ ᱚᱠᱟᱨᱮ? ᱠᱤᱭᱩᱴ ᱜᱮ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ ᱜᱮ᱾ ᱢᱳᱥᱴ welcome. ᱥᱟᱹᱜᱩᱱ ᱫᱟᱨᱟᱢ᱾ ᱵᱟᱥᱚᱱᱛᱤ ᱵᱟᱥᱠᱮ ᱴᱩᱰᱩ, ᱫᱤᱫᱤ ᱟᱨ ᱡᱤᱡᱩ ᱟᱞᱮ ᱥᱮᱱ ᱦᱤᱡᱩᱜ ᱵᱤᱱ, ᱠᱩᱞᱤᱭᱚᱱᱟ ᱵᱞᱚᱠ, ᱢᱟᱨᱟᱝ ᱴᱟᱺᱰᱤ ᱟᱹᱛᱩ᱾ ᱦᱚᱞᱟ ᱜᱮ ᱢᱟᱨᱟᱝ ᱴᱟᱺᱰᱤ ᱨᱮᱱᱟᱜ ᱢᱤᱫᱴᱤᱡ ᱮᱰᱨᱮᱥ ᱧᱮᱞᱮᱫ ᱛᱟᱦᱮᱱᱤᱧ᱾ ᱰᱮᱯᱷᱤᱱᱮᱴᱞᱤ ᱪᱟᱞᱟᱜ ᱟᱹᱞᱤᱧ ᱜᱟᱯᱟ᱾ ᱮᱠᱪᱩᱭᱮᱞᱤ ᱵᱟᱹᱞᱤᱧ ᱵᱟᱲᱟᱭᱟᱞᱤᱧ ᱵᱟᱨᱤᱯᱟᱫᱟ ᱠᱷᱚᱱ ᱠᱩᱞᱤᱨᱟᱢᱟ ᱛᱤᱱᱟᱹᱜ ᱥᱟᱺᱜᱤᱧᱟ᱾ ᱜᱟᱯᱟ ᱟᱹᱞᱤᱧ ᱪᱟᱞᱟᱜ ᱠᱟᱱᱟᱞᱤᱧ ᱵᱟᱞᱰᱤᱦᱟ ᱰᱮᱢ᱾ ᱵᱟᱞᱰᱤᱦᱟ ᱰᱮᱢ᱾ ᱛᱚ ᱡᱩᱫᱤ ᱵᱟᱞᱰᱤᱦᱟ ᱰᱮᱢ ᱥᱩᱨ ᱜᱮᱭᱟ, ᱛᱚ ᱰᱮᱯᱷᱤᱱᱮᱴᱞᱤ ᱦᱤᱡᱩᱜ ᱵᱤᱱ, ᱫᱮᱠᱷᱟᱜ ᱟᱵᱚᱱ᱾ ᱫᱟᱫᱟ, ᱨᱟᱭᱨᱚᱝᱯᱩᱨ ᱛᱤᱥ ᱵᱤᱱ ᱦᱤᱡᱩᱜ ᱠᱟᱱᱟ? ᱦᱤᱡᱩᱜ ᱟᱹᱞᱤᱧ ᱱᱟ᱾ ᱮᱠᱪᱩᱭᱮᱞᱤ ᱱᱚᱜᱼᱚᱭ ᱱᱤᱛᱚᱜ ᱜᱮ ᱥᱤᱛᱟᱨᱟᱢ ᱢᱤᱫ ᱦᱚᱲ ᱵᱟᱹᱵᱩ ᱥᱟᱞᱟᱜ ᱨᱚᱯᱚᱲ ᱮᱱᱟᱞᱤᱧ, ᱩᱱᱠᱤᱱ ᱫᱚ ᱫᱨᱚᱯᱚᱫᱤ ᱢᱩᱨᱢᱩ ᱨᱤᱱᱤᱡ, ᱢᱟᱱᱮ ᱟᱹᱠᱤᱱ ᱵᱩᱲᱦᱤ ᱟᱭᱳ, ᱵᱩᱲᱦᱤ ᱦᱩᱭᱩᱜ ᱛᱟᱹᱠᱤᱱᱟ᱾ ᱵᱩᱲᱦᱤ ᱦᱟᱛᱚᱢ᱾ ᱵᱩᱲᱦᱤ ᱦᱟᱛᱚᱢ ᱦᱩᱭᱩᱜ ᱛᱟᱹᱠᱤᱱᱟ᱾ ᱛᱚ ᱟᱹᱞᱤᱧ ᱢᱟ ᱩᱱᱠᱤᱱ ᱥᱟᱞᱟᱜ ᱜᱮ ᱱᱚᱜᱼᱚᱭ ᱱᱤᱛᱚᱜ ᱠᱚᱱᱴᱟᱠᱴ ᱞᱮᱫ ᱠᱤᱱᱟᱹᱧ᱾ ᱦᱳᱭ᱾ ᱢᱤᱫ ᱫᱤᱱ ᱫᱚ ᱱᱟᱦᱟᱜ ᱰᱮᱯᱷᱤᱱᱮᱴᱞᱤ ᱪᱟᱞᱟᱜ ᱟᱞᱮ᱾ ᱟᱨ ᱡᱩᱫᱤ ᱫᱨᱚᱯᱚᱫᱤ ᱢᱩᱨᱢᱩ ᱦᱤᱡᱩᱜ ᱴᱟᱭᱤᱢ ᱨᱮ ᱪᱟᱞᱟᱜ ᱠᱟᱱᱟᱞᱤᱧ, ᱰᱮᱯᱷᱤᱱᱮᱴᱞᱤ ᱟᱹᱞᱤᱧ ᱢᱟ ᱵᱷᱤᱰᱤᱭᱳ ᱵᱮᱱᱟᱣ ᱠᱟᱛᱮ ᱜᱮ ᱪᱟᱞᱟᱜ ᱟᱹᱞᱤᱧ ᱱᱟᱦᱟᱜ᱾ ᱦᱟᱭ ᱞᱟᱹᱭ ᱢᱮ, ᱥᱟᱸᱜᱟᱛ ᱠᱩᱲᱤ ᱠᱚ ᱛᱤᱱᱟᱹᱜ ᱢᱮᱱᱟᱜ ᱠᱚᱣᱟ ᱥᱮ ᱵᱟᱝ? ᱜᱮ? ᱥᱟᱸᱜᱟᱛ ᱠᱩᱲᱤ ᱠᱚ ᱵᱟᱹᱱᱩᱜᱼᱟ᱾ ᱤᱧ ᱫᱚ ᱞᱟᱥᱴ, ᱞᱟᱥᱴ ᱮᱠᱞᱟ ᱜᱮ, ᱢᱟᱱᱮ ᱟᱫᱚ ᱵᱟᱹᱪᱩᱜ ᱠᱚᱣᱟ ᱡᱚᱛᱚ᱾ ᱫᱟᱫᱟ, ᱱᱟᱯᱟᱭ ᱜᱮᱭᱟ ᱵᱤᱱ ᱛᱚ? ᱮᱠᱫᱚᱢ ᱡᱷᱟᱠᱟᱥ ᱜᱮ᱾ ᱦᱮᱢᱚᱱᱛᱚ ᱰᱟᱭᱨᱮᱠᱴ, ᱪᱚᱞᱚ᱾ মুর্মু সাগেন। তোমাদের ফেসবুক কি নামে আছে? আমি বলে দিচ্ছি। এইটা যে চ্যানেলটা আছে আমাদের সোরেন বেসরা এন্টারটেনমেন্ট চ্যানেল, এই চ্যানেলেরই অ্যাবাউটে যাও, অ্যাবাউটে গিয়ে দেখতে পাবে লিঙ্ক আছে ফেসবুকেরও আর ইনস্টাগ্রামেরও। তো যেখানেও একটা পিং করে দাও, আমরা মেসেজ করে দেবো। ᱟᱪᱪᱷᱟ, ᱴᱷᱤᱠ ᱜᱮᱭᱟ, ᱠᱷᱩᱥᱤ ᱟᱨᱴ ᱮᱱᱰ ᱠᱨᱟᱯᱷᱴ, ᱰᱮᱯᱷᱤᱱᱮᱴᱞᱤ ᱵᱟᱲᱟᱭ ᱦᱚᱪᱚ ᱞᱤᱧᱟ ᱵᱤᱱ, ᱵᱟᱲᱟᱭ ᱦᱚᱪᱚ ᱵᱤᱱᱟᱞᱤᱧ ᱱᱟᱦᱟᱜ᱾ ᱥᱟᱸᱜᱟᱛ ᱠᱩᱲᱤ, ᱥᱟᱸᱜᱟᱛ ᱠᱩᱲᱤ ᱵᱟᱹᱪᱩᱜ ᱠᱚᱣᱟ᱾ ᱵᱟᱭ ᱨᱤᱯᱞᱟᱭᱮᱜᱼᱟᱭ᱾ ᱦᱤᱞᱤ ᱵᱟᱭ ᱨᱤᱯᱞᱟᱭᱮᱜᱼᱟᱭ᱾ ᱳᱦᱳ᱾ ᱳ, ᱦᱤᱞᱤ ᱢᱟᱱᱮ ᱤᱧᱤᱡ ᱵᱳᱱ ᱠᱚ ᱞᱟᱹᱭᱮᱜᱼᱟᱢ ᱠᱤ? ᱟᱪᱪᱷᱟ, ᱟᱪᱪᱷᱟ, ᱟᱪᱪᱷᱟ᱾ ᱮ ᱵᱟᱵᱟ, ᱟᱹᱰᱤ ᱜᱟᱱ᱾ ᱳ, ᱱᱩᱭ ᱨᱮᱱ ᱟᱹᱰᱤ ᱜᱟᱱ᱾ ᱥᱟᱸᱜᱟᱛ ᱠᱩᱲᱤ ᱟᱹᱰᱤ ᱜᱟᱱ, ᱟᱹᱰᱤ ᱜᱟᱱ ᱢᱮᱱᱟᱜᱼᱟ᱾ ᱟᱹᱰᱤ ᱜᱟᱱ᱾ ᱤᱧᱤᱡ ᱟᱹᱰᱤ ᱜᱟᱱ ᱵᱳᱱ ᱢᱮᱱᱟᱜᱼᱟ᱾ ᱢᱤᱫᱴᱤᱡ ᱵᱷᱤᱰᱤᱭᱳ ᱨᱮ ᱧᱮᱞ ᱛᱟᱞᱟᱝ ᱢᱮ ᱱᱟᱦᱟᱜ, ᱵᱟᱯᱞᱟ ᱨᱮ ᱱᱩᱭᱟᱜ ᱟᱹᱰᱤ ᱜᱟᱱ ᱠᱟᱹᱢᱤ ᱢᱮᱱᱟᱜ ᱛᱟᱭᱟ᱾ ᱧᱮᱞ ᱛᱟᱭ ᱢᱮ ᱱᱟᱦᱟᱜ, ᱵᱟᱨᱭᱟ ᱵᱟᱨᱭᱟ ᱤᱧ ᱨᱮᱱ ᱤᱨᱤᱞ ᱠᱩᱲᱤ᱾ ᱦᱮᱸ, ᱦᱮᱸ᱾ ᱚᱱᱠᱟ ᱫᱚ ᱵᱟᱝᱟ, ᱟᱨᱚ ᱟᱹᱰᱤ ᱜᱟᱱ ᱢᱮᱱᱟᱜ ᱠᱚᱣᱟ᱾ ᱟᱨ ᱥᱮ ᱠᱷᱮᱨᱣᱟᱞ ᱡᱩᱢᱤᱫ ᱮᱱᱴᱟᱨᱴᱮᱱᱢᱮᱱᱴ, ᱫᱟᱫᱟ ᱟᱹᱞᱤᱧᱟᱜ ᱚᱲᱟᱜ ᱫᱚ ᱱᱚᱭᱟᱜᱨᱟᱢ, ᱡᱷᱟᱲᱜᱨᱟᱢ, ᱳᱭᱮᱥᱴ ᱵᱮᱝᱜᱚᱞ ᱠᱷᱚᱱ ᱞᱟᱹᱭᱮᱫᱼᱟ ᱞᱤᱧ᱾ ᱛᱚ ᱫᱟᱫᱟ, ᱟᱹᱵᱤᱱᱟᱜ ᱥᱚᱨᱴ ᱵᱷᱤᱰᱤᱭᱳ ᱧᱮᱞ ᱫᱚ ᱠᱷᱩᱵ ᱠᱷᱩᱵ ᱵᱷᱟᱹᱜᱤ ᱜᱮ ᱵᱩᱡᱷᱟᱹᱣ ᱟᱹᱞᱤᱧ᱾ ᱟᱹᱰᱤ ᱟᱹᱰᱤ ᱥᱟᱨᱦᱟᱣ ᱠᱷᱮᱨᱣᱟᱞ ᱡᱩᱢᱤᱫ ᱮᱱᱴᱟᱨᱴᱮᱱᱢᱮᱱᱴ, ᱱᱚᱝᱠᱟ ᱜᱮ ᱟᱹᱵᱤᱱᱟᱜ ᱥᱚᱨᱮᱥ ᱫᱩᱞᱟᱹᱲ ᱟᱨ ᱥᱟᱯᱳᱨᱴ ᱱᱤᱦᱟᱹᱛᱤ ᱞᱟᱹᱠᱛᱤᱜ ᱠᱟᱱᱟ᱾ ᱯᱟᱣᱟᱱ ᱠᱨᱤᱭᱮᱥᱚᱱ, ᱫᱟᱫᱟ ᱟᱹᱵᱤᱱ ᱪᱮᱫ ᱨᱮ ᱵᱤᱱ ᱡᱚᱵ ᱫᱟ? ᱚᱱᱟ ᱫᱚ ᱥᱤᱠᱨᱮᱴ ᱜᱮᱭᱟ ᱠᱟᱹᱴᱤᱡ ᱪᱩᱞᱩᱝ᱾ ᱚᱱᱟ ᱫᱚ ᱵᱟᱹᱠᱤᱱ ᱞᱟᱹᱭ ᱫᱟᱲᱮᱭᱟᱜᱼᱟ᱾ ᱦᱳᱭ, ᱵᱟᱹᱞᱤᱧ, ᱢᱟᱲᱟᱝ ᱠᱷᱚᱱ ᱜᱮ ᱵᱷᱤᱰᱤᱭᱳ ᱨᱮ ᱞᱟᱹᱭ ᱟᱠᱟᱫ ᱞᱤᱧ᱾ ᱪᱟᱹᱠᱨᱤ ᱜᱮᱭᱟᱞᱤᱧ᱾ ᱪᱟᱹᱠᱨᱤ ᱜᱮᱭᱟ ᱠᱤᱱ, ᱜᱚᱵᱷᱚᱨᱱᱢᱮᱱᱴ ᱡᱚᱵ ᱜᱮ ᱠᱚᱨᱟᱣ ᱠᱤᱱ, ᱵᱟᱥ ᱮᱛᱚᱴᱩᱠᱩ ᱜᱮ᱾ ᱟᱨ ᱛᱟᱨᱯᱚᱨ ᱠᱤ ᱦᱟᱵᱤᱱ ᱢᱟᱱᱰᱤ᱾ ᱦᱮᱞᱳ᱾ ᱦᱮᱞᱳ ᱫᱤᱫᱤ, ᱡᱤᱡᱩ, ᱡᱚᱦᱟᱨ ᱜᱮ, ᱡᱚᱦᱟᱨ ᱜᱮ᱾ ᱟᱹᱵᱤᱱ ᱫᱚ ᱚᱠᱟᱨᱮ ᱢᱮᱴᱨᱤᱠ ᱟᱨ ᱯᱞᱟᱥ 2 ᱵᱤᱱ ᱯᱟᱥ ᱟᱣᱩᱴ ᱠᱮᱜᱼᱟ? ᱩᱱᱤ ᱫᱚ ᱳᱭᱮᱥᱴ ᱵᱮᱝᱜᱚᱞ ᱠᱷᱚᱱ, ᱳᱭᱮᱥᱴ ᱵᱮᱝᱜᱚᱞ ᱵᱳᱨᱰ ᱠᱷᱚᱱ, ᱟᱨ ᱤᱧ ᱫᱚ CBSE board ᱠᱷᱚᱱ᱾ ᱤᱧ ᱫᱚ ᱳᱭᱮᱥᱴ ᱵᱮᱝᱜᱚᱞ ᱵᱳᱨᱰ ᱛᱟᱦᱮᱸ ᱞᱮᱱ ᱛᱤᱧᱟ, ᱤᱭᱟᱹᱨᱮ, ᱢᱮᱴᱨᱤᱠ ᱟᱨ ᱯᱞᱟᱥ 2, ᱟᱯᱮᱭᱟᱜ ᱯᱞᱟᱥ 2 ᱞᱟᱹᱭ ᱜᱮᱭᱟ ᱯᱮ ᱛᱚ? ᱢᱟᱱᱮ ᱟᱞᱮ ᱫᱚ ᱢᱩᱨᱢᱩ ᱦᱟᱭᱟᱨ ᱥᱮᱠᱮᱱᱰᱟᱨᱤ ᱞᱟᱹᱭ ᱜᱮᱭᱟ᱾ ᱦᱳᱭ, ᱦᱳᱭ᱾ ᱢᱩᱨᱢᱩ ᱮᱱᱰ ᱥᱟᱜᱮᱱ, ᱯᱞᱟᱥ 2 ᱫᱷᱟᱹᱵᱤᱡ ᱫᱚ ᱚᱠᱚᱭ ᱦᱚᱸ ᱵᱟᱠᱚ ᱛᱟᱦᱮᱸ ᱞᱮᱱᱟ ᱠᱚ᱾ ᱚᱱᱟ ᱴᱟᱭᱤᱢ ᱨᱮᱫᱚ ᱠᱷᱟᱹᱞᱤ ᱯᱟᱲᱦᱟᱜ᱾ Plus girlfriend. Plus girlfriend. ᱱᱩᱭ ᱥᱟᱶ ᱛᱟᱯᱟᱢ ᱦᱚᱪᱚ ᱱᱤᱭᱟ ᱱᱟᱦᱟᱜ᱾ ᱮᱱᱟᱝ ᱠᱷᱚᱱ ᱨᱟᱡᱮᱥ᱾ ᱟᱪᱪᱷᱟ, ᱟᱹᱵᱤᱱ ᱞᱟᱹᱭ ᱵᱤᱱ, ᱟᱹᱵᱤᱱᱟᱜ ᱜᱟᱨᱞᱯᱷᱨᱮᱱᱰ ᱢᱮᱱᱟᱜ ᱛᱟᱹᱵᱤᱱᱟ ᱥᱮ ᱵᱟᱝᱟ? ᱦᱳᱭ, ᱢᱩᱨᱢᱩ ᱮᱱᱰ ᱢᱩᱨᱢᱩ ᱥᱟᱜᱮᱱ᱾ ᱱᱩᱭᱟᱜ ᱢᱟ ᱵᱟᱯᱞᱟ ᱦᱩᱭᱱᱟ, ᱟᱨ ᱜᱟᱨᱞᱯᱷᱨᱮᱱᱰ ᱟᱜ ᱠᱟᱛᱷᱟ ᱯᱟᱥ ᱡᱚ ᱜᱟᱭᱮ ᱥᱚ ᱜᱟᱭᱮ ᱱᱟ᱾ ᱱᱤᱛᱚᱜ ᱢᱟ ᱠᱩᱲᱤ ᱧᱮᱞ ᱞᱮᱠᱷᱟᱱ ᱜᱮ ᱤᱧ ᱫᱚ ᱤᱭᱟᱹ ᱛᱚ ᱤᱨᱤᱞ ᱠᱩᱲᱤ ᱦᱤᱥᱟᱹᱵ ᱛᱮ ᱧᱮᱞ ᱠᱚᱣᱟᱹᱧ, ᱟᱨ ᱠᱚᱢ ᱵᱚᱠᱚᱧ ᱠᱩᱲᱤ ᱦᱤᱥᱟᱹᱵ᱾ ᱤᱧ ᱡᱟᱦᱟᱸᱭ ᱜᱮ ᱧᱮᱞ ᱠᱚᱣᱟᱹᱧ, ᱤᱨᱤᱞ ᱠᱩᱲᱤ ᱦᱤᱥᱟᱹᱵ ᱛᱮᱜᱮ ᱧᱮᱞ ᱠᱚᱣᱟᱹᱧ, ᱤᱨᱤᱞ ᱠᱩᱲᱤ ᱦᱤᱥᱟᱹᱵ ᱛᱮᱜᱮ᱾ ᱫᱤᱫᱤ ᱮᱱᱰ ᱡᱤᱡᱩ, ᱥᱚᱝᱠᱚᱨ ᱦᱮᱢᱵᱨᱚᱢ, ᱦᱟᱭ᱾ ᱦᱮᱞᱳ᱾ ᱱᱩᱭᱟᱜ ᱢᱤᱫᱴᱤᱡ ᱟᱹᱰᱤ ᱪᱚᱨᱚᱠ ᱠᱚᱢᱮᱰᱤ ᱵᱷᱤᱰᱤᱭᱳ ᱵᱮᱱᱟᱜ ᱜᱮᱭᱟ, ᱠᱤᱱᱛᱩ ᱩᱱᱤ ᱥᱚᱝᱠᱚᱨ ᱜᱮ? ᱦᱳᱭ, ᱥᱚᱝᱠᱚᱨ ᱦᱮᱢᱵᱨᱚᱢ᱾ ᱦᱳᱭ, ᱡᱚᱛᱚ ᱦᱚᱲ ᱧᱮᱞ ᱛᱟᱵᱚᱱ ᱯᱮ᱾ ᱱᱩᱭᱟᱜ ᱟᱹᱰᱤ ᱪᱚᱨᱚᱠ ᱠᱚᱢᱮᱰᱤ ᱵᱷᱤᱰᱤᱭᱳ ᱠᱚ ᱛᱟᱦᱮᱱ ᱜᱮᱭᱟ᱾ ᱦᱳᱭ᱾ ᱤᱧ ᱟᱹᱰᱤ ᱜᱟᱱ ᱠᱩᱥᱤ ᱜᱮ᱾ ᱠᱩᱥᱤᱜ ᱜᱮᱭᱟᱞᱤᱧ᱾ ᱱᱩᱭᱟᱜ ᱵᱟᱨᱭᱟ ᱯᱮᱭᱟ ᱠᱚᱨᱟᱣ ᱦᱚᱸ ᱠᱚᱨᱟᱣ ᱟᱠᱟᱫ ᱞᱤᱧ᱾ ᱵᱟᱵᱟ 10 ᱴᱟᱠᱟ ᱫᱮ, actually all credit goes to Shankar Hembrom. ᱦᱮᱸ᱾ ᱩᱱᱤᱭᱟᱜ ᱵᱷᱤᱰᱤᱭᱳ ᱮᱠᱪᱩᱭᱮᱞᱤ, ᱟᱡᱟᱜ ᱵᱷᱚᱭᱮᱥ ᱚᱱᱟ ᱦᱳᱭ, ᱫᱚ᱾ ᱚᱱᱟ ᱟᱡᱟᱜ ᱵᱷᱚᱭᱮᱥ, ᱥᱠᱨᱤᱯᱴ ᱦᱚᱸ ᱩᱱᱤᱭᱟᱜ ᱜᱮ, ᱥᱚᱝᱠᱚᱨ ᱦᱮᱢᱵᱨᱚᱢᱟᱜ᱾ ᱛᱚ ᱡᱚᱛᱚ ᱦᱚᱲ ᱧᱮᱞ ᱛᱟᱵᱚᱱ ᱯᱮ, ᱩᱱᱤ ᱟᱹᱰᱤ ᱪᱚᱨᱚᱠ ᱪᱚᱨᱚᱠ ᱵᱷᱤᱰᱤᱭᱳ ᱵᱮᱱᱟᱣ ᱜᱮᱭᱟ᱾ ᱢᱚᱦᱮᱥ ᱢᱩᱨᱢᱩ, ᱫᱟᱫᱟ ᱚᱠᱟᱨᱮᱵᱤᱱ ᱛᱟᱦᱮᱱ ᱠᱟᱱᱟ? ᱟᱹᱞᱤᱧ ᱫᱚ ᱵᱟᱞᱮᱥᱚᱨ ᱨᱮ᱾ ᱦᱮ ᱥᱟᱨ, ᱪᱮᱫ ᱠᱷᱚᱵᱚᱨ? ᱟᱨᱮ, ᱚᱠᱚᱭᱮ ᱥᱟᱨ ᱠᱮᱫ ᱞᱤᱧᱟᱭ? ᱥᱟᱨ ᱫᱚ ᱟᱞᱚᱯᱮ ᱦᱚᱦᱚᱭᱤᱧᱟ, ᱢᱟᱥᱴᱚᱨ ᱫᱚ ᱵᱟᱝ ᱠᱟᱹᱱᱟᱹᱧ᱾ ᱭᱟ ᱛᱚ ᱛᱮᱧᱟᱝ ᱦᱚᱦᱚᱣᱟᱹᱧ ᱯᱮ, ᱵᱟᱠᱷᱟᱱ ᱫᱟᱫᱟ ᱦᱚᱦᱚᱣᱟᱹᱧ ᱯᱮ᱾ ᱥᱟᱨ ᱫᱚ ᱵᱟᱝ ᱠᱟᱹᱱᱟᱹᱧ᱾ ᱟᱹᱰᱤ ᱨᱮᱥᱯᱮᱠᱴ ᱞᱮᱠᱟ ᱵᱩᱡᱷᱟᱹᱣ ᱠᱮᱫᱟᱹᱧ᱾ FB ᱠᱟ ID ᱵᱟᱛᱟᱭᱮ ᱯᱞᱤᱡ᱾ 80% ᱡᱩᱫᱤ ᱞᱟᱹᱭᱟᱢ ᱧᱟᱢᱟ ᱠᱚ, ᱤᱧ ᱫᱚ ᱥᱮᱨ ᱵᱟᱝ ᱠᱟᱛᱮ ᱪᱮᱫ ᱢᱮᱛᱟᱢᱟ ᱠᱚ? ᱥᱩᱡᱤᱛ ᱢᱟᱱᱰᱤ, FB ᱠᱟ ID ᱵᱟᱛᱟᱭᱮ ᱯᱞᱤᱡ᱾ ᱳ, ᱤᱧᱟᱹᱜ ᱢᱟᱨᱠ ᱵᱮᱥᱤᱥ ᱛᱮ? ᱦᱳᱭ, ᱚᱱᱟ ᱵᱮᱥᱤᱥ ᱛᱮ ᱡᱩᱫᱤ ᱞᱟᱹᱭᱟᱹᱧ ᱠᱟᱱᱟ ᱯᱮ, ᱛᱟᱦᱚᱞᱮ ᱫᱚ ᱥᱟᱨ ᱠᱟᱹᱱᱟᱹᱧ᱾ FB का आईडी है, बताइए बोले। अरे, हमारे यूट्यूब के आईडी में, अबाउट में सब लिंक है, सब FB and Insta है, सब जाके देख सकते हैं। ममता, ᱦᱮᱞᱳ ᱫᱟᱫᱟ ᱨᱤᱦᱞᱤ, ᱢᱚᱢᱛᱟ ᱥᱚᱨᱮᱱ, ᱦᱮᱞᱳ᱾ ᱠᱤᱥᱠᱩ ᱯᱨᱚᱰᱟᱠᱥᱚᱱ ᱚᱯᱷᱤᱥᱤᱭᱟᱞ, ᱦᱮᱞᱳ ᱫᱟᱫᱟ, ᱡᱚᱦᱟᱨ ᱜᱮ᱾ ᱠᱤᱥᱠᱩ ᱵᱟᱠᱩᱞ ᱤᱭᱩᱴᱩᱵᱽ, ᱦᱮᱞᱳ᱾ ᱚᱠᱚᱭ ᱠᱚ ᱱᱟᱣᱟ ᱱᱟᱣᱟ ᱦᱮᱡ ᱠᱟᱱᱟ ᱤᱭᱩᱴᱩᱵᱟᱨ ᱯᱮ᱾ ᱦᱮᱡ ᱟᱠᱟᱱᱟ ᱯᱮ, ᱱᱚᱝᱠᱟ ᱜᱮ ᱟᱯᱮᱭᱟᱜ ᱥᱚᱨᱮᱥ ᱫᱩᱞᱟᱹᱲ ᱮᱢ ᱠᱟᱹᱞᱤᱧ ᱯᱮ, ᱪᱮᱫᱟᱜ ᱥᱮ ᱱᱚᱣᱟ ᱛᱮᱦᱮᱧ ᱥᱯᱮᱥᱟᱞ ᱚᱠᱮᱡᱚᱱ ᱠᱷᱟᱹᱛᱤᱨ ᱛᱮᱜᱮ ᱦᱮᱡ ᱟᱠᱟᱱᱟᱞᱤᱧ, 30K ᱟᱹᱞᱤᱧᱟᱜ ᱥᱮᱴᱮᱨ ᱟᱠᱟᱱᱟ ᱠᱷᱟᱹᱛᱤᱨ ᱛᱮᱜᱮ᱾ ᱛᱚ ᱡᱷᱚᱛᱚ ᱦᱚᱲᱟᱜ ᱡᱩᱫᱤ ᱵᱟᱞᱮ ᱯᱟᱲᱦᱟᱣ ᱫᱟᱲᱮᱭᱟᱜ ᱠᱟᱱᱟ ᱞᱮ, ᱟᱞᱚᱯᱮ ᱟᱹᱲᱤᱥᱚᱜᱼᱟ᱾ ᱵᱟᱥ ᱠᱷᱟᱹᱞᱤ ᱟᱯᱮ ᱠᱚᱣᱟᱜ ᱱᱟᱣᱟ, ᱢᱟᱱᱮ ᱥᱚᱨᱮᱥ ᱫᱩᱞᱟᱹᱲ ᱮᱢ ᱠᱟᱛᱮ ᱯᱮ᱾ ᱱᱟᱣᱟ ᱥᱚᱨᱮᱥ ᱫᱩᱞᱟᱹᱲ᱾ ᱵᱟᱝᱟ, ᱢᱟᱨᱮ ᱱᱚᱝᱠᱟ ᱦᱚᱸ ᱜᱮ᱾ ᱢᱟᱱᱰᱤ, ᱢᱟᱱᱮ ᱢᱟᱱᱰᱤ ᱨᱟᱹᱥᱠᱟᱹ ᱫᱚ ᱴᱩᱰᱩ᱾ ᱪᱮᱫ ᱞᱟᱹᱭᱟ, ᱟᱡ ᱜᱮ ᱵᱟᱭ ᱵᱩᱡᱽ ᱫᱟᱲᱮᱭᱟᱜ ᱠᱟᱱᱟ, ᱩᱞᱴᱟᱹ ᱯᱟᱞᱴᱟ ᱞᱟᱹᱭᱮᱜᱼᱟ᱾ ᱢᱟᱱᱰᱤ ᱴᱩᱰᱩ ᱮᱱᱴᱟᱨᱴᱮᱱᱢᱮᱱᱴ, ᱦᱮᱞᱳ ᱫᱤᱫᱤ, ᱡᱚᱦᱟᱨ ᱜᱮ᱾ ᱦᱮᱞᱳ ᱡᱤᱡᱩ ᱮᱱᱰ ᱫᱤᱫᱤ, ᱦᱮᱞᱳ᱾ ᱠᱤᱥᱠᱩ ᱵᱟᱠᱩᱞ, ᱦᱮᱞᱳ ᱫᱟᱫᱟ, ᱟᱹᱰᱤ ᱱᱟᱯᱟᱭ ᱜᱮ᱾ ᱜᱚᱵᱚᱨᱫᱷᱚᱱ, ᱜᱚᱵᱚᱨᱫᱷᱚᱱ, ᱡᱚᱦᱟᱨ ᱜᱮ ᱫᱟᱫᱟ ᱦᱤᱞᱤ, ᱡᱚᱦᱟᱨ ᱜᱮ᱾ ᱢᱮᱠᱥ ᱵᱟᱹᱵᱩ ᱚᱯᱷᱤᱥᱤᱭᱟᱞ, ᱡᱚᱦᱟᱨ ᱜᱮ᱾ ᱠᱤᱥᱠᱩ ᱵᱟᱹᱵᱩ ᱵᱟᱠᱩᱞ ᱤᱭᱩᱴᱩᱵᱽ᱾ ᱡᱤᱛᱮᱱᱫᱨᱚ ᱥᱚᱨᱮᱱ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ᱜᱚᱵᱚᱨᱫᱷᱚᱱ, ᱜᱚᱵᱚᱨᱫᱷᱚᱱ, ᱫᱟᱠᱟ ᱵᱤᱱ ᱡᱚᱢ ᱠᱮᱫᱟ? ᱟᱹᱣᱨᱤᱭᱟ, ᱟᱹᱣᱨᱤᱭᱟ᱾ ᱜᱳᱯᱤᱱᱟᱛᱷ ᱚᱯᱷᱤᱥᱤᱭᱟᱞ ᱯᱨᱮᱡᱮᱱᱴ᱾ ᱜᱚᱱᱯᱚᱛᱤ᱾ ᱚ, ᱜᱚᱱᱯᱚᱛᱤ ᱚᱯᱷᱤᱥᱤᱭᱟᱞ ᱯᱨᱮᱡᱮᱱᱴ᱾ ᱫᱟᱫᱟ ᱦᱤᱞᱤ, ᱪᱮᱫ ᱵᱤᱱ ᱪᱤᱠᱟᱹᱭᱮᱜᱼᱟ? ᱱᱚᱝᱠᱟ ᱜᱮ ᱟᱯᱮ ᱥᱟᱶᱛᱮ ᱱᱚᱜᱼᱚᱭ ᱨᱚᱯᱚᱲ ᱨᱟᱹᱥᱠᱟᱹ ᱛᱮ ᱠᱟᱱᱟᱞᱮ᱾ ᱟᱯᱮ ᱥᱟᱞᱟᱜ ᱨᱚᱯᱚᱲ ᱠᱟᱱ ᱫᱚᱞᱤᱧ, ᱟᱹᱞᱤᱧᱟᱜ 30K subscriber ᱥᱮᱴᱮᱨ ᱠᱷᱟᱹᱛᱤᱨ ᱛᱮ, ᱟᱯᱮ ᱠᱚ ᱠᱷᱟᱹᱛᱤᱨ ᱛᱮᱜᱮ᱾ ᱛᱚ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱼᱟ, ᱱᱤᱦᱟᱹᱛ ᱥᱟᱵᱥᱠᱨᱟᱭᱤᱵ ᱦᱚᱴᱚ ᱯᱮ᱾ ᱡᱟᱹᱥᱛᱤ ᱟᱨ ᱡᱟᱹᱥᱛᱤ ᱤᱧ ᱥᱮᱭᱟᱨ ᱢᱟᱲᱟᱝ ᱠᱷᱚᱱ ᱜᱮ ᱞᱟᱹᱭ ᱦᱩᱭ ᱟᱠᱟᱫ ᱟᱹᱧ, ᱟᱵᱚ ᱵᱚᱫᱷᱮ ᱚᱠᱚᱭ ᱠᱚ ᱱᱟᱣᱟ ᱦᱮᱡ ᱟᱠᱟᱱᱟ ᱯᱮ, 1 ᱞᱟᱠᱷ ᱥᱟᱵᱥᱠᱨᱟᱭᱵᱟᱨ ᱛᱤᱥᱚᱜ ᱥᱮᱴᱮᱨᱚᱜᱼᱟ, ᱚᱱᱟ ᱫᱚ ᱤᱧ ᱛᱚᱨᱚᱯ ᱠᱷᱚᱱ ᱯᱟᱨᱴᱤ, ᱡᱟᱭᱜᱟ ᱮᱱᱰ ᱯᱞᱮᱥ ᱟᱯᱮ ᱠᱷᱚᱱ᱾ ᱚᱱᱟ ᱫᱚ ᱛᱟᱞᱟᱨᱮ ᱨᱚᱯᱚᱲ ᱠᱟᱱ ᱛᱟᱦᱮᱱᱟᱞᱮ᱾ ᱞᱚᱠᱥᱢᱚᱱ AR creation, hello ᱫᱟᱫᱟ, ᱱᱟᱯᱟᱭ ᱜᱮ? ᱦᱳᱭ, ᱟᱹᱰᱤ ᱱᱟᱯᱟᱭ ᱜᱮ᱾ ᱚᱱᱤᱛᱟ ᱴᱩᱰᱩ, ᱟᱨ ᱚᱱᱤᱛᱟ ᱟᱹᱰᱤ ᱟᱹᱰᱤ ᱥᱟᱨᱦᱟᱣ, 100ᱴᱟ ᱞᱟᱭᱤᱠ ᱥᱮᱴᱮᱨ ᱟᱠᱟᱱᱟ᱾ ᱦᱳᱭ, ᱮᱠᱪᱩᱭᱮᱞᱤ ᱞᱟᱹᱭ ᱠᱮᱫ ᱤᱧ ᱛᱚ ᱢᱤᱫ ᱦᱚᱲ ᱠᱚᱢ ᱜᱮ᱾ ᱟᱹᱲᱤᱥᱮᱱᱟ᱾ ᱠᱤ ᱚᱵᱚᱥᱛᱷᱟ? ᱪᱮᱫᱟᱜ ᱞᱟᱹᱭ ᱠᱮᱫ? ᱟᱹᱰᱤ ᱪᱚᱨᱚᱠ, ᱟᱹᱰᱤ ᱪᱚᱨᱚᱠ᱾ ᱪᱮᱫ ᱞᱮᱠᱟ ᱠᱷᱚᱵᱚᱨ? ᱯᱩᱨᱟᱹ ᱵᱮᱥ ᱞᱟᱜᱟ ᱜᱮ᱾ ᱱᱟᱥᱯᱟᱛᱤ ᱭᱟᱴᱤ, ᱚᱱᱤᱛᱟ ᱥᱚᱨᱮᱱ, हे दीदी तेया, आप दोनों मेरे फेवरेट कपल हो, लव you. आप दोनों का शॉर्ट वीडियो मुझे बहुत पसंद आता है। Thank you. आप लोग को मैं अपने भैया भाभी जैसे मानती हूँ, सो ऐसा कोई बात नहीं। हातम बूढ़ी को मैं आपके बारे में इन्फॉर्म कर दूँगी, सो आप अगर हातम बूढ़ी को मीट करोगे, उनको बहुत खुशी मिलेगा। अरे बाप रे, उनको खुशी लगेगा, ये तो मतलब और भी बहुत बड़ी बात है। मतलब आपका जो कमेंट जब से मतलब हम लोग पढ़ रहे हैं, मतलब ऐसा फील हो रहा है कि अब तो मतलब क्या बोले, बहुत बड़ी बात है। मतलब क्या बोले, हमारे लिए ये एक सौभाग्य हमारे लिए कि उनसे मिलेंगे, तुम्हारे साथ मिलेंगे। तो अच्छा लगा भैया भाभी, मतलब हम लोग को समझ रहे हो तो बहुत अच्छा लगेगा कि ऐसा अगर ᱟᱢᱟᱜ ᱯᱷᱳᱱ ᱫᱚ ᱪᱮᱫ? ᱟᱪᱪᱷᱟ, ᱛᱟᱨᱯᱚᱨᱮᱨটা मैं झारखंड गोड्डा जिला से बोल रही हूँ, आप दोनों का वीडियो बहुत ही अच्छा लगता है। Thank you. ᱫᱮᱠᱷᱚ, ᱡᱳᱛᱤᱨᱟᱡᱽ, thank you so much. Jitendra Soren, ᱜᱤᱫᱽᱨᱟᱹ ᱠᱚᱫᱚ ᱵᱟᱹᱱᱩᱜ ᱠᱚᱣᱟ ᱫᱟᱫᱟ ᱦᱤᱞᱤ? ᱵᱟᱝᱟ, ᱟᱹᱣᱨᱤ ᱯᱞᱟᱱᱤᱝ ᱟᱹᱞᱤᱧ ᱱᱤᱛ ᱫᱷᱟᱹᱵᱤᱡ, ᱚᱱᱟ ᱠᱚ ᱟᱞᱚᱯᱮ ᱴᱮᱱᱥᱚᱱᱚᱜᱼᱟ, ᱚᱱᱟ ᱠᱚ ᱰᱮᱯᱷᱤᱱᱮᱴᱞᱤ ᱞᱟᱹᱭ ᱟᱹᱞᱤᱧ ᱦᱟᱸᱜ᱾ ᱫᱟᱫᱟ, ᱟᱹᱰᱤ ᱱᱟᱯᱟᱭ ᱵᱷᱤᱰᱤᱭᱳ᱾ 1 ᱴᱟᱠᱟ ᱫᱮ᱾ ᱫᱮᱱ ᱵᱟᱵᱟ, ᱚᱱᱟ ᱥᱮ? ᱳ, 1 ᱴᱟᱠᱟ ᱫᱮ, ᱦᱳᱭ, ᱦᱳᱭ, ᱟᱪᱪᱷᱟ, ᱟᱪᱪᱷᱟ, ᱥᱚᱨᱤ, ᱥᱚᱨᱤ, ᱥᱚᱨᱤ᱾ 10 ᱴᱟᱠᱟ᱾ ᱦᱳᱭ, ᱦᱳᱭ, ᱚᱱᱟ ᱫᱚ 10 ᱴᱟᱠᱟ ᱫᱮ᱾ ᱫᱟᱫᱟ, ᱟᱹᱰᱤ ᱱᱟᱯᱟᱭ ᱵᱷᱤᱰᱤᱭᱳ, 1 ᱴᱟᱠᱟ ᱫᱮ᱾ ᱟᱨ 10 ᱴᱟᱠᱟ, 10 ᱴᱟᱠᱟ ᱛᱟᱦᱮᱸ ᱞᱮᱱᱟ᱾ ᱦᱳᱭ, ᱦᱳᱭ᱾ ᱫᱟᱫᱟ, ᱟᱹᱞᱤᱧᱟᱜ ᱪᱮᱱᱮᱞ ᱠᱚ ᱠᱟᱹᱴᱤᱡ ᱯᱨᱚᱢᱳᱥᱚᱱ ᱵᱤᱱ, ᱯᱞᱤᱡᱽ᱾ ᱠᱟᱹᱴᱤᱡ ᱪᱩᱞᱩᱝ ᱟᱹᱵᱤᱱᱟᱜ ᱵᱷᱤᱰᱤᱭᱳ ᱧᱮᱞ ᱵᱟᱲᱟ ᱞᱮᱜᱮ ᱞᱤᱧ, ᱟᱹᱵᱤᱱᱟᱜ ᱪᱮᱱᱮᱞ ᱧᱮᱞ ᱞᱮᱜᱮ ᱞᱤᱧ᱾ ᱡᱩᱫᱤ ᱠᱩᱥᱤᱭᱟᱜᱼᱟ ᱞᱤᱧ, ᱰᱮᱯᱷᱤᱱᱮᱴᱞᱤ ᱯᱨᱚᱢᱳᱴ ᱫᱟᱲᱮᱭᱟᱜᱼᱟ ᱞᱤᱧ᱾ ᱟᱨ ᱟᱹᱞᱤᱧ ᱦᱚᱸ ᱟᱹᱵᱤᱱ ᱦᱚᱸ ᱞᱟᱹᱭ ᱫᱟᱲᱮᱭᱟᱜᱼᱟ ᱵᱤᱱ ᱱᱚᱰᱮ, ᱚᱠᱚᱭ ᱠᱚ ᱡᱩᱫᱤ ᱪᱟᱞᱟᱣ ᱠᱟᱛᱮ ᱧᱮᱞᱮᱫᱼᱟ ᱠᱚ᱾ ᱦᱳᱭ, ᱦᱳᱭ᱾ ᱪᱮᱫᱟᱜ ᱥᱮ ᱟᱹᱵᱤᱱᱟᱜ ᱵᱷᱤᱰᱤᱭᱳ ᱵᱟᱹᱞᱤᱧ ᱧᱮᱞ ᱟᱠᱟᱫ ᱞᱤᱧ᱾ ᱛᱚ ᱦᱩᱯᱴᱟᱹ ᱜᱮ ᱟᱹᱞᱤᱧ ᱡᱩᱫᱤ ᱞᱟᱹᱭ ᱠᱟᱛᱮ ᱡᱩᱫᱤ ᱦᱳᱭ᱾ ᱵᱟᱲᱟᱭ ᱜᱮᱭᱟ ᱵᱤᱱ᱾ ᱫᱟᱲᱮᱭᱟᱜ ᱠᱟᱱᱟ ᱵᱤᱱ᱾ ᱦᱳᱭ᱾ ᱛᱚ ᱟᱜᱮ ᱧᱮᱞ ᱞᱮᱜᱮ ᱞᱤᱧ, ᱛᱟᱯᱚᱨᱮ ᱰᱮᱯᱷᱤᱱᱮᱴᱞᱤ ᱞᱟᱹᱭ ᱫᱟᱲᱮᱭᱟᱜᱼᱟ ᱞᱤᱧ᱾ ᱦᱟᱸᱥᱫᱟ ᱨᱟᱢ, ᱥᱟᱵᱤᱱᱟ ᱨᱤᱞ ᱵᱷᱤᱰᱤᱭᱳ ᱵᱮᱱᱟᱣ ᱚᱠᱛᱚ ᱚᱠᱚᱭ ᱠᱮᱢᱮᱨᱟᱢᱮᱱ? ᱟᱹᱞᱤᱧ ᱵᱟᱨ ᱦᱚᱲ ᱜᱮ᱾ ᱵᱟᱝᱟ᱾ ᱢᱮᱠᱥᱤᱢᱟᱢ ᱴᱟᱭᱤᱢ ᱟᱹᱞᱤᱧ ᱵᱟᱨ ᱦᱚᱲ ᱜᱮ, ᱵᱟᱠᱷᱟᱱ ᱛᱟᱞᱟ ᱛᱟᱞᱟ ᱨᱮ ᱵᱷᱟᱹᱜᱽᱱᱟᱢ ᱠᱚᱲᱟ, ᱵᱟᱠᱷᱟᱱ ᱦᱟᱸᱰᱮ ᱦᱟᱣᱲᱟ ᱪᱟᱞᱟᱣ ᱞᱮᱠᱷᱟᱱ ᱫᱚ ᱤᱨᱤᱞ ᱠᱚᱲᱟ ᱛᱤᱧ᱾ ᱛᱚ ᱦᱳᱭ᱾ ᱱᱚᱝᱠᱟ ᱜᱮ ᱢᱟᱱᱮ ᱟᱹᱰᱤ ᱟᱹᱰᱤ ᱦᱟᱨᱠᱮᱛᱚᱜ ᱜᱮᱭᱟ᱾ ᱚᱱᱟ ᱠᱷᱟᱹᱛᱤᱨ ᱛᱮᱜᱮ ᱛᱚ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ ᱨᱮᱜᱩᱞᱟᱨ ᱵᱮᱥᱤᱥ ᱨᱮ᱾ ᱠᱮᱢᱮᱨᱟᱢᱮᱱ ᱠᱚ ᱵᱟᱹᱱᱩᱜ ᱛᱟᱹᱞᱤᱧᱟ᱾ ᱵᱮᱱᱟᱜ ᱠᱚ ᱛᱟᱹᱞᱤᱧ ᱫᱚ, ᱢᱟᱱᱮ ᱵᱟᱹᱱᱩᱜ ᱠᱚ ᱛᱟᱹᱞᱤᱧᱟ᱾ ᱜᱩᱰ ᱱᱟᱭᱤᱴ ᱫᱟᱫᱟ ᱦᱤᱞᱤ ᱢᱟᱢᱟ, ᱜᱩᱰ ᱱᱟᱭᱤᱴ᱾ ᱡᱷᱚᱛᱚ ᱚᱠᱚᱭ ᱠᱚᱯᱮ ᱡᱩᱫᱤ ᱪᱟᱞᱟᱜ ᱠᱟᱱᱟ ᱯᱮ, ᱥᱟᱹᱜᱩᱱ ᱧᱤᱫᱟᱹ ᱢᱟᱲᱟᱝ ᱠᱷᱚᱱ ᱜᱮ ᱮᱰᱵᱷᱟᱱᱥ᱾ ᱥᱤᱛᱟᱨᱟᱢ, ऐसा बहुत लोग आते हैं हमारे घर को ᱦᱟᱛᱚᱢ ᱵᱩᱰᱷᱤ से मिलने, आप लोग भी हमारे तरफ से इनवाइट हो आने के लिए। अरे, एक्चुअली वहाँ पे जाने के लिए, मतलब, पहले तो हम सोचते थे कि जाएंगे, वहाँ पे टाइम मिलेगा कि नहीं, जा सकते कि नहीं, तो थोड़ा ऑकवर्ड लगता है ना कि इतना बड़े आदमी एक, माने, प्रेसिडेंट के घर जाएंगे, तो वहाँ पे डेफिनेटली बॉडीगार्ड होंगे कि अलाउ नहीं करेंगे, बस दूर से देख सकते हैं। ये सब सोच के हम लोग कभी सोचे नहीं थे, लेकिन अब तो डेफिनेटली खुशी खुशी जाएंगे, अच्छा लगेगा। ᱪᱮᱫ ᱞᱮᱠᱟ ᱢᱮᱱᱟᱜ ᱵᱤᱱᱟ? ᱮᱠᱫᱚᱢ ᱱᱟᱯᱟᱭ ᱜᱮ᱾ ᱟᱹᱰᱤ ᱱᱟᱯᱟᱭ ᱜᱮ ᱫᱟᱫᱟ ᱦᱤᱞᱤ᱾ ᱟᱹᱰᱤ ᱱᱟᱯᱟᱭ ᱜᱮ ᱫᱟᱫᱟ᱾ ᱟᱪᱪᱷᱟ, ᱯᱚᱣᱚᱱ ᱠᱨᱤᱭᱮᱥᱚᱱ, ᱟᱹᱵᱤᱱᱟᱜ ᱢᱚᱥᱛ ᱵᱷᱤᱰᱤᱭᱳ ᱥᱟᱱᱛᱟᱲ ᱦᱳᱥᱴᱮᱞ ᱵᱟᱦᱟ᱾ ᱥᱮ ᱥᱚᱦᱨᱟᱭ? Most favourite Santal festival. ᱵᱟᱨᱭᱟ ᱜᱮ᱾ ᱟᱹᱞᱤᱧ ᱢᱟ ᱯᱩᱨᱟᱹ ᱡᱷᱚᱛᱚ ᱥᱮᱢ ᱜᱮ ᱵᱩᱡᱷᱟᱹᱜ ᱦᱳᱭ᱾ ᱵᱟᱦᱟ, ᱥᱚᱦᱨᱟᱭ, ᱥᱟᱠᱨᱟᱛ, ᱡᱷᱚᱛᱚ᱾ ᱦᱟᱯᱮ, ᱦᱟᱯᱮ, ᱥᱚᱦᱨᱟᱭ ᱫᱚ ᱟᱞᱜᱟ᱾ ᱥᱚᱦᱨᱟᱭ ᱫᱚ ᱚᱱᱟ ᱫᱤᱯᱟᱞᱤ ᱴᱟᱭᱤᱯ ᱨᱮ, ᱫᱤᱣᱟᱞᱤ ᱴᱟᱭᱤᱯ ᱨᱮ ᱦᱩᱭᱩᱜ ᱜᱮᱭᱟ, ᱠᱷᱩᱱᱴᱟᱹᱣ᱾ ᱦᱳᱭ, ᱟᱵᱚ ᱫᱚ ᱠᱷᱩᱱᱴᱟᱹᱣ ᱵᱟᱵᱚᱱ ᱠᱚᱨᱟᱣ ᱜᱮᱭᱟ ᱠᱤ? ᱦᱳᱭ, ᱮᱠᱪᱩᱭᱮᱞᱤ ᱵᱟᱦᱟ ᱟᱨ ᱢᱟᱜ ᱢᱚᱬᱮ ᱴᱟ ᱥᱮᱢ ᱥᱮᱢ ᱦᱩᱭᱩᱜ ᱜᱮᱭᱟ᱾ ᱦᱳᱭ, ᱦᱳᱭ, ᱦᱳᱭ᱾ ᱟᱨ ᱤᱧ ᱫᱚ ᱡᱟᱹᱥᱛᱤ ᱠᱩᱥᱤ ᱜᱤᱭᱟᱹᱧ ᱵᱟᱨᱭᱟ ᱜᱮ, ᱟᱵᱚᱣᱟᱜ ᱪᱮᱫ? ᱟᱵᱚ ᱢᱟ ᱞᱤᱢᱤᱴᱮᱰ, ᱟᱵᱚ ᱢᱟ ᱟᱹᱰᱤ ᱠᱚᱢ ᱜᱮ ᱢᱮᱱᱟᱜ ᱛᱟᱵᱚᱱᱟ ᱯᱟᱨᱚᱵᱽ᱾ ᱵᱟᱦᱟ, ᱥᱚᱦᱨᱟᱭ, ᱥᱟᱠᱨᱟᱛ, ᱢᱟᱜ ᱢᱚᱬᱮ, ᱦᱳᱭ, ᱫᱟᱸᱥᱟᱭ ᱵᱚᱸᱜᱟ, ᱱᱚᱣᱟ ᱠᱚᱜᱮ, ᱱᱚᱣᱟ ᱠᱤᱪᱷᱩ ᱠᱤᱪᱷᱩ ᱢᱮᱱᱟᱜᱼᱟ᱾ ᱨᱟᱛ ᱢᱮᱱᱟᱜᱼᱟ, ᱜᱚᱢᱦᱟ ᱯᱚᱨᱚᱵᱽ ᱢᱮᱱᱟᱜᱼᱟ᱾ ᱥᱤᱝ, God bless you, ᱫᱤᱫᱤ and ᱡᱤᱡᱩ, thank you. Sneha ᱢᱮᱨᱤ, ᱵᱟᱥᱚᱱᱛᱤ ᱵᱟᱥᱠᱮ ᱴᱩᱰᱩ, ᱠᱩᱞᱤᱭᱚᱱᱟ ᱠᱷᱚᱱ 5 ᱠᱤᱞᱳᱢᱤᱴᱟᱨ ᱢᱟᱨᱟᱝ ᱴᱟᱺᱰᱤ ᱟᱹᱛᱩ ᱫᱚ, ᱤᱧ ᱦᱚᱸ ᱤᱭᱩᱴᱩᱵᱽ ᱪᱮᱱᱮᱞ ᱢᱮᱱᱟᱜᱼᱟ ᱡᱤᱡᱩ᱾ ᱳ ᱦᱳ ᱦᱳ᱾ ᱟᱪᱪᱷᱟ, ᱟᱪᱪᱷᱟ᱾ ᱴᱷᱤᱠ ᱜᱮᱭᱟ, ᱰᱮᱯᱷᱤᱱᱮᱴᱞᱤ ᱤᱧ ᱢᱤᱫ ᱡᱚᱠᱷᱟ ᱪᱟᱞᱟᱣ ᱠᱟᱛᱮ ᱧᱮᱞᱤᱧ ᱱᱟᱦᱟᱜ᱾ ᱚᱠᱚᱭ ᱡᱩᱫᱤ ᱟᱯᱮ ᱵᱷᱟᱹᱵᱤᱭᱮᱫᱼᱟ ᱯᱮ ᱡᱮ ᱟᱹᱞᱤᱧ ᱪᱟᱞᱟᱣ ᱠᱟᱛᱮ ᱨᱤᱵᱷᱤᱭᱩ ᱟᱹᱞᱤᱧ, ᱟᱯᱮ ᱞᱟᱹᱭ ᱫᱟᱲᱮᱭᱟᱜᱼᱟ ᱯᱮ ᱠᱚᱢᱮᱱᱴ ᱨᱮ ᱠᱤ ᱞᱟᱹᱭ ᱫᱟᱲᱮᱭᱟᱜᱼᱟ ᱯᱮ, ᱛᱚ ᱟᱹᱞᱤᱧ ᱵᱟᱰᱟᱭ ᱫᱟᱲᱮᱭᱟᱜᱼᱟ ᱞᱤᱧ, ᱥᱟᱡᱮᱥᱴ ᱫᱟᱲᱮᱭᱟᱯᱮᱭᱟ ᱞᱤᱧ᱾ ᱡᱩᱫᱤ ᱵᱷᱟᱹᱵᱤᱭᱮᱫᱼᱟ ᱯᱮ ᱡᱮ ᱠᱟᱹᱴᱤᱡ ᱪᱩᱞᱩᱝ ᱟᱹᱞᱤᱧ ᱥᱟᱡᱮᱥᱴ ᱞᱮᱠᱷᱟᱱ ᱟᱯᱮ ᱠᱤᱪᱷᱩ ᱵᱮᱱᱤᱯᱷᱤᱴ ᱧᱟᱢᱟ ᱯᱮ᱾ ᱡᱷᱩᱢᱠᱟ ᱵᱟᱦᱟ, ᱫᱟᱫᱟ, ᱟᱹᱵᱤᱱ ᱫᱚ ᱵᱟᱞᱮᱥᱚᱨ ᱨᱮᱫᱚ ᱪᱮᱫ ᱵᱤᱱ ᱪᱤᱠᱟᱹᱭᱟ? ᱱᱟᱞᱦᱟ ᱛᱩᱢᱟᱹᱞ ᱦᱚᱲ ᱫᱚ ᱚᱸᱰᱮ ᱜᱮ ᱛᱟᱦᱮᱱ ᱜᱮᱭᱟᱞᱤᱧ᱾ ᱜᱚᱱᱚᱯᱚᱛᱤ ᱚᱯᱷᱤᱥᱤᱭᱟᱞ, ᱠᱚᱢᱮᱰᱤ ᱟᱹᱰᱤ ᱜᱤᱧ ᱠᱩᱥᱤᱭᱟᱜᱼᱟ ᱛᱟᱹᱵᱤᱱᱟ ᱟᱹᱞᱤᱧ᱾ ᱦᱳᱭ, ᱟᱹᱰᱤ ᱟᱹᱰᱤ ᱥᱟᱨᱦᱟᱣ᱾ ᱚᱱᱟ ᱠᱚᱜᱮ ᱱᱮᱛᱟᱨ ᱫᱤᱱ ᱪᱮᱥᱴᱟᱭᱮᱫᱼᱟ ᱞᱤᱧ᱾ ᱳᱠᱮ, ᱱᱟᱥᱯᱟᱛᱤ ᱤᱭᱟᱹᱛᱮ ᱟᱹᱰᱤ ᱱᱟᱯᱟᱭ ᱵᱷᱤᱰᱤᱭᱳ, ᱰᱮᱯᱷᱤᱱᱮᱴᱞᱤ ᱪᱟᱞᱟᱣ ᱠᱟᱛᱮ ᱱᱟᱦᱟᱜ ᱧᱮᱞᱟᱞᱤᱧ᱾ ᱠᱤᱥᱠᱩ ᱵᱟᱠᱩᱞ ᱤᱭᱩᱴᱩᱵᱽ, ᱜᱩᱰ ᱱᱟᱭᱤᱴ ᱫᱟᱫᱟ, ᱜᱩᱰ ᱱᱟᱭᱤᱴ, ᱥᱟᱹᱜᱩᱱ ᱧᱤᱫᱟᱹ ᱡᱷᱚᱛᱚ ᱠᱚᱜᱮ, ᱚᱠᱚᱭ ᱠᱚ ᱡᱩᱫᱤ ᱯᱮ ᱨᱩᱣᱟᱹᱲ ᱠᱟᱱᱟ ᱯᱮ᱾ ᱟᱨ ᱱᱚᱣᱟ ᱦᱚᱸ ᱟᱹᱰᱤ ᱟᱹᱰᱤ ᱥᱮᱬᱟ ᱫᱤᱱ ᱛᱟᱹᱞᱤᱧᱟ, ᱛᱚ ᱟᱫᱚ ᱱᱚᱰᱮ ᱠᱷᱚᱱ ᱜᱮ ᱱᱟᱦᱟᱜ ᱢᱩᱪᱟᱹᱫ ᱞᱟᱹᱜᱤᱫ ᱞᱤᱧ ᱨᱮ ᱜᱮᱢ ᱢᱮᱱᱟᱜᱼᱟ, ᱦᱤᱡᱩᱜ ᱵᱤᱱ᱾ ᱵᱟᱥᱠᱮ ᱵᱟᱹᱵᱩ, ᱵᱟᱥᱚᱱᱛᱤ ᱵᱟᱥᱠᱮ ᱴᱩᱰᱩ, ᱵᱟᱝᱟ, ᱵᱟᱹᱞᱤᱧ ᱪᱟᱞᱟᱣ ᱫᱟᱲᱮᱭᱟᱜᱼᱟ ᱟᱹᱞᱤᱧ᱾ ᱜᱟᱯᱟ ᱜᱮ ᱪᱷᱩᱴᱤ ᱧᱟᱢ ᱟᱠᱟᱫ ᱞᱤᱧ, ᱜᱟᱯᱟ ᱜᱮ ᱵᱟᱞᱰᱤᱦᱟ ᱰᱮᱢ ᱥᱮᱱ ᱦᱩᱭᱩᱜ ᱛᱟᱹᱞᱤᱧᱟ, ᱛᱟᱨᱯᱚᱨ ᱟᱫᱚ ᱪᱷᱩᱴᱤ ᱵᱟᱹᱞᱤᱧ ᱧᱟᱢᱟᱞᱤᱧ᱾ ᱛᱚ ᱟᱹᱲᱤᱥ ᱠᱚᱜ ᱵᱤᱱ᱾ ᱜᱩᱰ ᱱᱟᱭᱤᱴ ᱫᱤᱫᱤ ᱟᱨ ᱛᱮᱧᱟᱝ, ᱢᱤᱥ ᱭᱩ ᱫᱤᱫᱤ᱾ ᱞᱚᱠᱥᱢᱚᱱ ᱟᱨ ᱠᱤᱥᱩ ᱫᱟᱫᱟ, ᱟᱯ ᱠᱚ ᱚᱠᱟᱨᱮᱵᱤᱱ ᱦᱤᱡᱩᱜ ᱠᱟᱱᱟ? ᱟᱹᱞᱤᱧ ᱦᱚᱸ ᱫᱚ ᱵᱟᱨᱤᱯᱚᱫᱟ ᱨᱮ ᱥᱮᱱᱚᱜ ᱠᱷᱚᱱ᱾ ᱞᱚᱠᱥᱢᱚᱱ ᱮᱭᱟᱨ ᱠᱨᱤᱭᱮᱥᱚᱱ, ᱟᱹᱞᱤᱧ ᱫᱚ ᱵᱟᱞᱰᱤᱦᱟ ᱰᱮᱢ ᱥᱮᱱᱚᱜ ᱠᱟᱱᱟᱞᱤᱧ ᱜᱟᱯᱟ᱾ ᱛᱚ ᱚᱠᱚᱭ ᱠᱚ ᱡᱩᱫᱤ ᱥᱮᱱᱚᱜ ᱠᱟᱱᱟ ᱯᱮ, ᱫᱮᱠᱷᱟᱜ ᱠᱟᱱᱟ ᱯᱮ, ᱫᱮᱠᱷᱟ ᱫᱟᱲᱮᱭᱟᱜᱼᱟ ᱯᱮ, ᱰᱮᱯᱷᱤᱱᱮᱴᱞᱤ ᱫᱮᱠᱷᱟ ᱫᱟᱲᱮᱭᱟᱜᱼᱟ ᱯᱮ ᱵᱟᱞᱰᱤᱦᱟ ᱰᱮᱢ ᱜᱟᱯᱟ᱾ 9ᱴᱟ ᱠᱷᱚᱱ 10ᱴᱟ ᱫᱟᱫᱟ, ᱜᱟᱯᱟ ᱰᱮᱢ ᱛᱤᱨᱮ ᱦᱤᱡᱩᱜ ᱟᱹᱵᱤᱱ, ᱞᱟᱹᱭ ᱵᱤᱱ, ᱧᱟᱯᱟᱢ ᱦᱩᱭᱩᱜᱼᱟ᱾ ᱦᱮᱸ, ᱰᱮᱯᱷᱤᱱᱮᱴᱞᱤ ᱜᱟᱯᱟ ᱱᱚᱝᱠᱟ ᱟᱹᱞᱤᱧᱟᱜ 8ᱴᱟ ᱛᱮ ᱵᱳᱫᱷᱚᱭ ᱵᱟᱨᱤᱯᱚᱫᱟ ᱥᱮᱴᱮᱨᱚᱜ ᱟᱹᱞᱤᱧ᱾ ᱵᱟᱨᱤᱯᱚᱫᱟ ᱠᱷᱚᱱ ᱚᱸᱰᱮ ᱠᱷᱚᱱ ᱩᱱᱤ ᱜᱟᱛᱮ ᱜᱤᱫᱽᱨᱟᱹ ᱜᱮ ᱵᱟᱰᱟᱭ ᱜᱮᱭᱟ, ᱟᱹᱞᱤᱧ ᱦᱚᱸ ᱵᱟᱹᱞᱤᱧ ᱧᱮᱞ ᱟᱠᱟᱫ ᱞᱤᱧ᱾ ᱛᱚ ᱵᱳᱫᱷᱚᱭ 9ᱴᱟ 10ᱴᱟ ᱵᱷᱤᱛᱤᱨ᱾ 9ᱴᱟ 10ᱴᱟ ᱚᱸᱰᱮ, ᱪᱮᱫᱟᱜ ᱥᱮ ᱪᱟᱞᱟᱣ ᱠᱟᱛᱮ ᱵᱳᱫᱷᱚᱭ ᱟᱹᱞᱤᱧ ᱱᱟᱦᱟᱜ, ᱪᱮᱫ ᱞᱟᱹᱭ ᱜᱮᱭᱟ ᱠᱚ, ᱰᱟᱹᱵᱽᱨᱟᱹᱜ ᱨᱮᱱᱟᱜ ᱯᱞᱟᱱ ᱢᱮᱱᱟᱜ ᱛᱟᱹᱞᱤᱧᱟ᱾ नहीं भैया, कुछ नहीं होगा, बॉडीगार्ड आते हैं और मैं हातम बुढ़ी को सब इन्फॉर्म कर दूंगी, सो डरने की बात नहीं है। आप लोग भी मुझे अपना मान लो एक बेटी की तरह। डेफिनेटली, डेफिनेटली हम लोग डेफिनेटली जाएंगे। अब तो मतलब इतना बात हो चुका है कि अब तो जाएंगे ही जाएंगे। ᱠᱟᱯᱩᱞ ᱜᱟᱨᱞ, ᱡᱚᱦᱟᱨ ᱜᱮ᱾ ᱢᱚᱢᱛᱟ ᱦᱟᱸᱥᱫᱟ, ᱫᱟᱫᱟ ᱦᱤᱞᱤ, ᱟᱹᱵᱤᱱ ᱛᱟᱞᱮ ᱯᱚᱠᱚᱲᱟ ᱨᱮᱥᱤᱯᱤ ᱱᱤᱛ ᱵᱮᱱᱟᱣ ᱦᱩᱭᱩᱜ ᱠᱟᱛᱮ ᱡᱚᱢ ᱠᱮᱜᱼᱟ ᱞᱮ, ᱟᱹᱰᱤ ᱥᱤᱵᱤᱞ ᱟᱠᱟᱱᱟ᱾ ᱟᱹᱵᱤᱱᱟᱜ ᱨᱮᱥᱤᱯᱤ ᱪᱮᱫ ᱞᱟᱜᱟᱱ? Thank you so much ᱵᱟᱱᱟ ᱦᱚᱲ᱾ ᱟᱨᱮ ᱵᱟᱯ ᱨᱮ, ᱱᱤᱭᱟᱹ ᱵᱷᱤᱛᱨᱤ ᱨᱮ ᱵᱮᱱᱟᱣ ᱦᱩᱭ ᱠᱮᱜᱼᱟ ᱵᱤᱱ? ᱦᱟᱯᱮ, ᱟᱫᱚ ᱵᱟᱝ ᱞᱟᱹᱭ᱾ ᱱᱤᱛᱚᱜ ᱜᱮ ᱤᱧ ᱦᱚᱸ ᱩᱞᱤ ᱫᱟᱜ ᱠᱚ ᱡᱚᱨᱚᱭᱮᱱ ᱛᱤᱧᱟ᱾ ᱜᱩᱰ ᱱᱟᱭᱤᱴ ᱦᱟᱸᱥᱫᱟ ᱨᱟᱢ᱾ ᱥᱟᱝᱠᱟᱨ ᱦᱮᱢᱵᱨᱚᱢ, ᱫᱟᱫᱟ ᱡᱤᱡᱩ, ᱟᱹᱵᱤᱱ ᱵᱷᱤᱰᱤᱭᱳ ᱟᱹᱰᱤ ᱥᱚᱠᱛᱚ ᱠᱩᱥᱤᱭᱟᱜ ᱜᱮᱭᱟᱹᱧ ᱟᱨ ᱡᱤᱡᱩ ᱯᱷᱮᱥ ᱮᱠᱴᱤᱝ ᱞᱟᱭᱤᱠ ᱥᱩᱯᱟᱨ᱾ ᱟᱨᱮ ᱥᱚᱝᱠᱚᱨ ᱦᱮᱢᱵᱨᱚᱢ, ᱟᱢ ᱴᱷᱮᱱ ᱠᱷᱚᱱ ᱛᱚ ᱠᱟᱹᱴᱤᱡ ᱠᱟᱹᱴᱤᱡ ᱚᱱᱟ ᱠᱚᱢᱮᱰᱤ ᱵᱷᱤᱰᱤᱭᱳ ᱠᱚ ᱵᱮᱱᱟᱣ ᱜᱮᱭᱟᱞᱤᱧ᱾ ᱱᱚᱝᱠᱟ ᱜᱮ ᱟᱢ ᱱᱟᱣᱟ ᱱᱟᱣᱟ ᱥᱠᱨᱤᱯᱴ ᱵᱮᱱᱟᱣ ᱛᱟᱞᱟᱝ ᱢᱮ, ᱚᱱᱟᱨᱮ ᱟᱹᱞᱤᱧ ᱡᱚᱭᱮᱱ ᱟᱹᱞᱤᱧ᱾ ᱪᱮᱫᱟᱜ ᱥᱮ ᱟᱹᱞᱤᱧ ᱴᱷᱮᱱ ᱥᱠᱨᱤᱯᱴ ᱵᱟᱝ ᱧᱟᱢᱮᱜᱼᱟ ᱞᱤᱧ᱾ ᱢᱟᱲᱟᱝ ᱛᱤᱱᱟᱹᱜ ᱵᱮᱥ ᱛᱟᱦᱮᱸ ᱞᱮᱱᱟ᱾ ᱦᱳᱭ, ᱢᱟᱲᱟᱝ ᱞᱟᱭᱤᱠ ᱨᱮ ᱚᱠᱟᱨᱮ ᱛᱟᱦᱮᱸ ᱞᱮᱱᱟ, ᱟᱢᱟᱜ ᱥᱠᱨᱤᱯᱴ ᱜᱮᱛᱚ ᱠᱩᱥᱤᱭᱟᱜ ᱠᱟᱱ ᱛᱟᱦᱮᱱᱟᱞᱤᱧ᱾ ᱛᱚ ᱚᱱᱠᱟ ᱜᱮ ᱥᱠᱨᱤᱯᱴ ᱵᱮᱱᱟᱣ ᱛᱟᱞᱟᱝ ᱢᱮ ᱟᱨ ᱟᱹᱞᱤᱧ ᱦᱚᱸ ᱠᱚᱯᱤᱭᱟᱞᱤᱧ, ᱥᱚᱨᱤ, ᱡᱚᱭᱮᱱ ᱟᱹᱞᱤᱧ᱾ ᱠᱚᱯᱤ ᱢᱟ ᱞᱟᱹᱭ ᱞᱮᱠᱷᱟᱱ ᱦᱚᱲ ᱢᱟ ᱟᱨᱚ ᱩᱞᱴᱟᱹ ᱵᱩᱡᱷᱟᱹᱣᱟᱠᱚ᱾ ᱪᱮᱫ ᱞᱮᱠᱟ ᱢᱮᱱᱟᱜ ᱵᱤᱱᱟ? ᱮᱥᱠᱮ ᱠᱟᱯᱩᱞ ᱠᱚ, ᱵᱮᱥ ᱞᱮᱠᱟ ᱢᱮᱱᱟᱜ ᱞᱤᱧᱟ᱾ ᱱᱤᱛᱚᱜ ᱫᱚ ᱟᱹᱞᱤᱧ ᱨᱩᱣᱟᱹᱲ ᱞᱟᱹᱜᱤᱫ ᱞᱤᱧ᱾ ᱚᱠᱚᱭ ᱠᱚ, भैया भाभी, क्या मुझे आपका पीएस नंबर मिलेगा इंस्टा में? ठीक है, डेफिनेटली हम कमेंट में दे देंगे। हम इंस्टाग्राम में मैं जाके आपके साथ बात करती हूँ। मुझे भी बहुत खुशी हुई आपसे बात करके। Thank you Sitaram. ᱡᱷᱩᱢᱠᱟ ᱵᱟᱦᱟ, ᱫᱟᱫᱟ ᱫᱤᱥᱚᱢ ᱫᱚ ᱚᱠᱟᱨᱮ? ᱵᱟᱞᱮᱥᱚᱨ᱾ ᱚᱠᱚᱭ ᱠᱚ, ᱞᱚᱠᱥᱢᱚᱱ ᱴᱩᱰᱩ, ᱫᱟᱫᱟ ᱦᱤᱞᱤ, ᱜᱩᱰ ᱱᱟᱭᱤᱴ, ᱜᱩᱰ ᱱᱟᱭᱤᱴ ᱡᱷᱚᱛᱚ ᱠᱚᱜᱮ᱾ ᱫᱟᱫᱟ ᱠᱟᱵᱷᱤ ᱵᱳᱠᱟᱨᱳ ᱦᱤᱡᱩᱜ ᱵᱤᱱ᱾ ᱟᱹᱞᱤᱧᱟᱜ ᱴᱟᱴᱟ ᱥᱮᱱ ᱪᱟᱞᱟᱜ ᱯᱞᱟᱱ ᱢᱮᱱᱟᱜ ᱛᱟᱹᱞᱤᱧᱟ, ᱛᱚ ᱪᱟᱞᱟᱜ ᱟᱹᱞᱤᱧ ᱡᱩᱫᱤ ᱰᱮᱯᱷᱤᱱᱮᱴᱞᱤ᱾ ᱦᱮᱭ ᱱᱚᱵᱤᱱ ᱦᱮᱢᱵᱨᱚᱢ, ᱟᱹᱵᱤᱱᱟᱜ ᱧᱩᱛᱩᱢ ᱢᱟ ᱵᱟᱹᱞᱤᱧ ᱦᱤᱲᱤᱧ ᱠᱮᱫ ᱞᱤᱧ, ᱱᱚᱵᱤᱱ ᱦᱮᱢᱵᱨᱚᱢ ᱜᱮ ᱩᱭᱦᱟᱹᱨ ᱠᱮᱫᱼᱟ ᱞᱤᱧ ᱱᱮᱛᱟᱨ ᱫᱤᱱ ᱫᱚ᱾ ᱮᱠᱪᱩᱭᱮᱞᱤ ᱱᱤᱛᱚᱜ ᱢᱟᱱᱮ ᱠᱩᱲᱤ ᱜᱤᱫᱽᱨᱟᱹ ᱠᱟᱱᱟᱭ᱾ ᱵᱟᱢ ᱢᱮᱛᱟᱢ ᱠᱟᱱ ᱛᱟᱦᱮᱱᱤᱧ? ᱵᱟᱨᱤᱯᱟᱫᱟ ᱨᱮ᱾ ᱵᱟᱨᱤᱯᱟᱫᱟ ᱜᱟᱯᱟ ᱞᱤᱧ ᱱᱟᱦᱟᱜ ᱪᱟᱞᱟᱜ ᱠᱟᱱᱟᱞᱤᱧ ᱵᱟᱞᱰᱤᱦᱟ ᱰᱮᱢ᱾ ᱡᱩᱫᱤ ᱥᱮᱱ ᱫᱟᱲᱮᱭᱟᱜᱼᱟ ᱵᱤᱱ, ᱮᱠᱞᱟ ᱢᱟ ᱛᱟᱦᱮᱱ ᱠᱟᱱᱟ ᱵᱤᱱ, ᱵᱟᱠᱷᱟᱱ ᱤᱨᱤᱞ ᱠᱚᱲᱟ ᱥᱟᱞᱟᱜ, ᱵᱟᱠᱷᱟᱱ ᱪᱚᱞᱚ ᱵᱟᱞᱰᱤᱦᱟ ᱰᱮᱢ ᱨᱮ ᱫᱮᱠᱷᱟᱜ ᱟᱵᱚᱱ᱾ ᱱᱩᱭ ᱯᱨᱟᱭ ᱛᱚ ᱠᱚᱢᱮᱱᱴ ᱜᱮ ᱛᱟᱞᱟᱝ ᱦᱮᱸ᱾ ᱤᱨᱤᱞ ᱠᱚᱲᱟ, ᱵᱟᱹᱵᱩ ᱢᱟ ᱵᱟᱹᱪᱩᱜ ᱮᱭᱟ, ᱡᱩᱫᱤ ᱪᱚᱞᱚ ᱵᱟᱠᱷᱟᱱ ᱤᱨᱤᱞ ᱠᱚᱲᱟ ᱡᱩᱫᱤ ᱯᱷᱟᱸᱠᱟ ᱢᱮᱱᱟᱭᱟ ᱛᱚ ᱡᱩᱫᱤ ᱜᱟᱯᱟ ᱥᱚᱠᱛᱚ ᱢᱟᱱᱮ ᱯᱷᱨᱤ ᱟᱵᱤᱱ, ᱪᱚᱞᱚ ᱱᱚᱵᱤᱱ ᱵᱟᱹᱵᱩ, ᱱᱚᱵᱤᱱ ᱵᱟᱹᱵᱩ ᱫᱚ ᱵᱟᱝᱟ, ᱟᱹᱵᱤᱱ ᱢᱟ ᱠᱩᱲᱤ ᱜᱤᱫᱽᱨᱟᱹ ᱪᱮᱫ ᱢᱟ ᱧᱩᱛᱩᱢ ᱦᱤᱲᱤᱧ ᱠᱮᱜ ᱟᱹᱧ᱾ ᱢᱚᱞᱤᱱᱟ ᱦᱮᱢᱵᱨᱚᱢ ᱫᱚ ᱡᱚᱦᱟᱨ ᱜᱮ ᱫᱤᱫᱤ ᱦᱤᱡᱩᱜ᱾ ᱟᱨ ᱚᱠᱚᱭ ᱠᱚ ᱡᱩᱫᱤ ᱤᱜᱱᱳᱨ ᱠᱮᱜᱼᱟ ᱞᱤᱧ, ᱟᱞᱚᱯᱮ ᱟᱹᱲᱤᱥᱚᱜᱼᱟ, ᱱᱤᱛᱚᱜ ᱫᱚ ᱥᱮᱱᱚᱜ ᱴᱟᱭᱤᱢ, ᱟᱹᱞᱤᱧᱟᱜ ᱨᱩᱣᱟᱹᱲ ᱴᱟᱞᱤᱧ᱾ ᱦᱳᱭ, ᱞᱚᱠᱥᱢᱤ ᱯᱨᱤᱭᱟ ᱦᱮᱢᱵᱨᱚᱢ, ᱥᱚᱨᱤ, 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 ᱞᱚᱠᱥᱢᱤ ᱯᱨᱤᱭᱟ ᱦᱮᱢᱵᱨᱚᱢ, ᱡᱩᱫᱤ ᱜᱟᱯᱟ ᱡᱩᱫᱤ ᱚᱠᱛᱚ ᱧᱟᱢᱮᱜᱼᱟ ᱵᱤᱱ, ᱟᱹᱞᱤᱧ ᱵᱟᱞᱰᱤᱦᱟ ᱰᱮᱢ ᱥᱮᱱᱚᱜ ᱠᱟᱱᱟᱞᱤᱧ, ᱵᱟᱨᱤᱯᱟᱫᱟ᱾ ᱛᱚ, ᱧᱮᱞ ᱵᱤᱱ ᱡᱮ ᱴᱟᱭᱤᱢ ᱦᱩᱭ ᱞᱮᱠᱷᱟᱱ, ᱦᱳᱭ, ᱚᱠᱛᱚ ᱦᱩᱭ ᱞᱮᱠᱷᱟᱱ, ᱡᱩᱫᱤ ᱫᱟᱲᱮᱭᱟᱜ ᱠᱟᱱᱟ ᱵᱤᱱ ᱦᱤᱡᱩᱜ ᱵᱤᱱ, ᱟᱨ ᱵᱟᱝᱠᱷᱟᱱ ᱱᱚᱝᱠᱟ ᱫᱚ ᱵᱟᱝᱟ, ᱟᱵᱟᱨ ᱛᱚ ᱟᱨᱚ ᱢᱮᱱᱟᱜ ᱜᱮᱭᱟ᱾ ᱰᱮᱯᱷᱤᱱᱮᱴᱞᱤ, ᱦᱳᱭ, ᱦᱳᱭ᱾ ᱥᱚᱱᱩ, ᱟᱨᱚ ᱛᱤᱥ ᱞᱟᱭᱤᱵᱷ ᱦᱤᱡᱩᱜ ᱟᱵᱤᱱ? ᱞᱚᱜᱚᱱ ᱞᱚᱜᱚᱱ ᱱᱚᱣᱟ ᱵᱷᱤᱰᱤᱭᱳ ᱠᱚ ᱥᱮᱭᱟᱨ ᱟᱹᱞᱤᱧ ᱫᱚ ᱛᱟᱵᱚᱱ ᱯᱮ᱾ ᱮᱠᱪᱩᱭᱮᱞᱤ 10K complete ᱞᱮᱠᱷᱟᱱ ᱜᱮ ᱦᱤᱡᱩᱜ ᱠᱟᱱᱟᱞᱤᱧ᱾ ᱛᱚ ᱟᱹᱞᱤᱧ ᱡᱮᱛᱮ ᱞᱚᱜᱚᱱ 40K ᱦᱤᱡᱩᱜᱼᱟ, ᱰᱮᱯᱷᱤᱱᱮᱴᱞᱤ ᱟᱨ ᱢᱤᱫ ᱡᱟᱭᱜᱟ ᱦᱤᱡᱩᱜ ᱟᱹᱞᱤᱧ᱾ ᱚᱱᱠᱟ ᱫᱚ ᱠᱚᱢᱯᱟᱞᱥᱟᱨᱤ ᱫᱚ ᱵᱟᱝᱟ, ᱟᱹᱞᱤᱧ ᱟᱨ ᱢᱤᱫ ᱡᱟᱭᱜᱟ ᱦᱚᱸ ᱦᱮᱡ ᱠᱟᱛᱮ ᱦᱮᱡ ᱫᱟᱲᱮᱭᱟᱜᱼᱟ ᱞᱤᱧ᱾ ᱛᱚ ᱜᱟᱯᱟ ᱫᱮᱠᱷᱟᱜ ᱟᱵᱚᱱ ᱵᱟᱞᱰᱤᱦᱟ ᱨᱮ, ᱰᱮᱯᱷᱤᱱᱮᱴᱞᱤ ᱫᱮᱠᱷᱟᱜ ᱟᱵᱚᱱ᱾ ᱛᱷᱨᱤ ᱠᱨᱤᱥ ᱥᱟᱱᱛᱟᱲᱤ ᱪᱮᱱᱮᱞ, ᱰᱮᱯᱷᱤᱱᱮᱴᱞᱤ thank you, ᱟᱹᱰᱤ ᱟᱹᱰᱤ ᱥᱟᱨᱦᱟᱣ᱾ Thank you so much, three kids Santali channel. Mamoni Mandi, hello, where you stay? Manoj Mandi, we are from Baleshwar. We are staying at Baleshwar. Mamoni Mandi, ᱡᱷᱚᱛᱚ ᱠᱚᱜᱮ ᱵᱟᱭ ᱵᱟᱭ᱾ ᱯᱩᱨᱟᱹ 1:30 ᱨᱮ, ᱢᱟᱱᱮ 1 ᱜᱷᱚᱱᱴᱟ 30 ᱨᱮᱜᱮ᱾ ᱟᱫᱚ ᱡᱚᱵᱚᱨᱫᱚᱥᱛᱤ ᱱᱟᱦᱟᱜ ᱠᱚᱨᱟᱣ ᱦᱚᱪᱚ ᱠᱚᱣᱟᱢ ᱠᱤ? ᱯᱩᱨᱟᱹ, ᱢᱟᱱᱮ ᱪᱮᱫ ᱞᱟᱹᱭ ᱜᱮᱭᱟ ᱠᱚ, ᱢᱟᱲᱟᱝ ᱠᱷᱚᱱ ᱜᱮ ᱞᱟᱹᱭ ᱟᱯᱮ ᱠᱟᱱᱟᱞᱤᱧ, 1 ᱜᱷᱚᱱᱴᱟ 30 ᱢᱤᱱᱤᱴ ᱨᱮᱜᱮ ᱯᱩᱨᱟᱹᱯᱩᱨᱤ ᱱᱚᱣᱟ ᱢᱩᱪᱟᱹᱫᱟᱞᱤᱧ᱾ ᱛᱚ ᱟᱹᱲᱤᱥ ᱠᱚᱜ ᱯᱮ ᱱᱟᱦᱟᱜ, ᱚᱠᱚᱭ ᱠᱚ ᱡᱩᱫᱤ ᱚᱠᱚᱭᱟᱜ ᱢᱮᱥᱮᱡᱽ ᱱᱟᱦᱟᱜ ᱟᱹᱞᱤᱧ ᱡᱩᱫᱤ ᱤᱜᱱᱳᱨ ᱟᱠᱟᱫ ᱞᱤᱧ, ᱟᱞᱚᱯᱮ ᱟᱹᱲᱤᱥᱚᱜᱼᱟ᱾ ᱟᱨ ᱟᱨᱦᱚᱸ ᱱᱮᱠᱥᱴ ᱴᱟᱭᱤᱢ ᱱᱚᱝᱠᱟ ᱜᱮ ᱚᱠᱚᱭ ᱠᱚ ᱱᱟᱣᱟ ᱦᱮᱡ ᱟᱠᱟᱱᱟ ᱯᱮ, ᱱᱤᱛᱚᱜ ᱦᱚᱸ ᱡᱩᱫᱤ ᱚᱠᱚᱭ ᱠᱚ ᱡᱚᱭᱮᱱ ᱟᱠᱟᱫ ᱯᱮ, ᱥᱟᱵᱥᱠᱨᱟᱭᱤᱵ ᱟᱞᱚᱯᱮ ᱦᱤᱲᱤᱧᱟ, ᱟᱹᱞᱤᱧᱟᱜ ᱵᱷᱤᱰᱤᱭᱳ ᱧᱮᱞ ᱛᱟᱵᱚᱱ ᱯᱮ, ᱠᱩᱥᱤ ᱞᱮᱱᱠᱷᱟᱱ ᱜᱮ᱾ ᱟᱨ ᱪᱮᱫ ᱠᱚ ᱡᱩᱫᱤ ᱵᱷᱤᱰᱤᱭᱳ ᱚᱠᱟᱨᱮ ᱵᱷᱩᱞ ᱵᱷᱚᱴᱠᱟ ᱛᱟᱦᱮᱱ ᱠᱟᱱᱟ, ᱱᱤᱦᱟᱹᱛᱤ ᱞᱟᱹᱭ ᱛᱟᱵᱚᱱ ᱯᱮ᱾ ᱟᱨ ᱡᱟᱦᱟᱱᱟᱜ ᱠᱤᱪᱷᱩ ᱥᱟᱡᱮᱥᱚᱱ ᱡᱩᱫᱤ ᱮᱢ ᱥᱟᱱᱟᱭᱮᱫ ᱯᱮᱭᱟ, ᱚᱱᱟ ᱦᱚᱸ ᱞᱟᱹᱭ ᱫᱟᱲᱮᱭᱟᱜᱼᱟ ᱯᱮ, ᱥᱟᱡᱮᱥᱴ ᱫᱟᱲᱮᱭᱟᱜᱼᱟ ᱯᱮ, ᱛᱚ ᱟᱹᱞᱤᱧ ᱦᱚᱸ ᱚᱱᱠᱟ ᱨᱮᱱᱟᱜ ᱵᱮᱱᱟᱣ ᱨᱮᱱᱟᱜ ᱪᱮᱥᱴᱟᱭᱟᱞᱤᱧ᱾ ᱟᱨ ᱜᱩᱰ ᱱᱟᱭᱤᱴ᱾ ᱟᱞᱮ ᱫᱤᱥᱚᱢ ᱦᱤᱡᱩᱜ ᱵᱤᱱ ᱫᱤᱫᱤ, ᱡᱤᱡᱩ, welcome ᱟᱹᱵᱤᱱ ᱵᱟᱱᱟ ᱦᱚᱲ᱾ Welcome ᱵᱟᱱᱟ ᱦᱚᱲ᱾ डेफिनेटली, डेफिनेटली हम लोग जाएंगे तो हमें खुशी मिलेगा। ᱥᱳᱱᱩ, ᱴᱷᱤᱠ ᱜᱮᱭᱟ, ᱛᱟᱦᱚᱞᱮ ᱛᱮᱦᱮᱧ ᱞᱮᱠᱟ ᱫᱚ ᱥᱟᱹᱜᱩᱱ ᱧᱤᱫᱟᱹ᱾ ᱥᱟᱹᱜᱩᱱ ᱧᱤᱫᱟᱹ, ᱡᱷᱚᱛᱚ ᱠᱚᱜᱮ ᱥᱟᱹᱜᱩᱱ ᱧᱤᱫᱟᱹ᱾ ᱚᱠᱚᱭ ᱠᱚ ᱡᱩᱫᱤ ᱱᱟᱣᱟ ᱦᱮᱡ ᱟᱠᱟᱱᱟ ᱯᱮ, ᱵᱚᱫᱮ ᱵᱷᱟᱹᱵᱤ ᱠᱮᱜᱼᱟ ᱯᱮ ᱡᱮ ᱢᱚᱱᱳᱡᱽ ᱢᱟᱱᱰᱤ, I want to meet both you. ᱱᱚᱝᱠᱟ ᱢᱟ ᱵᱟᱵᱚᱱ ᱫᱮᱠᱷᱟ ᱫᱟᱲᱮᱭᱟᱜᱼᱟ, ᱪᱮᱫᱟᱜ ᱥᱮ ᱤᱧ ᱢᱟ ᱯᱨᱟᱭ ᱴᱟᱭᱤᱢ ᱰᱮ ᱴᱟᱭᱤᱢ ᱨᱮᱜᱮ ᱡᱟᱹᱯᱤᱫ ᱜᱤᱧ ᱟᱨ ᱱᱟᱭᱤᱴ ᱨᱮᱢᱟ ᱰᱤᱭᱩᱴᱤ ᱜᱤᱧ᱾ ᱛᱚ ᱛᱚ ᱱᱚᱝᱠᱟ ᱵᱟᱦᱟ ᱢᱟᱜ ᱢᱚᱬᱮ ᱨᱮ ᱡᱮᱛᱮᱞᱮ ᱥᱚᱵᱷᱟᱨᱟᱢᱯᱩᱨ ᱨᱮ ᱠᱤ ᱜᱩᱲᱤᱯᱚᱫᱟ ᱨᱮ ᱦᱩᱭᱩᱜ ᱠᱟᱱᱟ, ᱚᱱᱟ ᱴᱟᱭᱤᱢ ᱨᱮᱜᱮ ᱫᱮᱠᱷᱟ ᱫᱟᱲᱮᱭᱟᱜᱼᱟ ᱵᱚᱱ᱾ ᱳᱠᱮ, ᱡᱩᱫᱤ ᱚᱠᱚᱭ ᱠᱚ ᱡᱩᱫᱤ ᱵᱟᱞᱮᱥᱚᱨ ᱨᱮ ᱛᱟᱦᱮᱱ ᱠᱟᱱᱟ ᱯᱮ, ᱱᱤᱛᱚᱜ ᱡᱩᱫᱤ ᱧᱮᱞᱮᱜᱼᱟ ᱯᱮ, ᱚᱠᱚᱭ ᱠᱚ ᱡᱩᱫᱤ ᱫᱮᱠᱷᱟ ᱥᱟᱱᱟᱭᱮᱫ ᱯᱮᱭᱟ, ᱰᱮᱯᱷᱤᱱᱮᱴᱞᱤ ᱵᱟᱦᱟ ᱵᱚᱸᱜᱟ ᱨᱮ, ᱵᱟᱠᱷᱟᱱ ᱢᱟᱜ ᱢᱚᱬᱮ ᱨᱮ ᱥᱚᱵᱷᱟᱨᱟᱢᱯᱩᱨ, ᱵᱟᱠᱷᱟᱱ ᱜᱩᱲᱤᱯᱚᱫᱟ ᱨᱮ ᱦᱩᱭᱩᱜ ᱜᱮᱭᱟ, ᱚᱸᱰᱮ ᱰᱮᱯᱷᱤᱱᱮᱴᱞᱤ ᱫᱮᱠᱷᱟᱜ ᱟᱵᱚᱱ᱾ ᱦᱳᱭ᱾ ᱟᱨ ᱞᱟᱥᱴ ᱱᱤᱛᱚᱜ ᱜᱮ ᱱᱚᱣᱟ ᱞᱟᱭᱤᱵᱷ ᱪᱟᱵᱟᱜᱼᱟ ᱱᱟᱦᱟᱜ, ᱢᱩᱪᱟᱹᱫᱚᱜᱼᱟ᱾ ᱛᱚ ᱞᱟᱥᱴ ᱟᱨ ᱢᱤᱫ ᱡᱚᱠᱷᱟ ᱞᱟᱹᱭᱮᱫᱼᱟ ᱞᱤᱧ ᱡᱮ 30K subscriber ᱞᱟᱹᱜᱤᱫ ᱟᱹᱰᱤ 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 ᱥᱟᱨᱦᱟᱣ ᱡᱷᱚᱛᱚ ᱦᱚᱲ ᱠᱚᱜᱮ᱾ ᱡᱷᱚᱛᱚ ᱦᱚᱲ ᱟᱯᱮ ᱠᱚ ᱠᱷᱟᱹᱛᱤᱨ ᱛᱮᱜᱮ ᱦᱩᱭ ᱟᱠᱟᱱᱟ᱾ ᱱᱚᱝᱠᱟ ᱜᱮ ᱥᱟᱯᱳᱨᱴ ᱛᱟᱵᱚᱱ ᱯᱮ ᱟᱨ ᱡᱟᱹᱥᱛᱤ ᱡᱟᱹᱥᱛᱤ ᱟᱹᱞᱤᱧᱟᱜ ᱵᱷᱤᱰᱤᱭᱳ ᱠᱚ ᱠᱟᱹᱴᱤᱡ ᱥᱮᱭᱟᱨ ᱛᱟᱵᱚᱱ ᱯᱮ ᱟᱨ ᱞᱚᱜᱚᱱ ᱞᱚᱜᱚᱱ ᱡᱮᱱᱚ ᱱᱚᱣᱟ ᱪᱮᱱᱮᱞ ᱟᱨᱚ ᱥᱮᱬᱟᱜ ᱢᱟ᱾ ᱥᱮᱬᱟᱜ ᱢᱟ ᱟᱨ ᱱᱚᱣᱟ ᱫᱚ ᱟᱯᱮ ᱜᱮ ᱥᱮᱬᱟ ᱦᱚᱪᱚᱭᱟᱯᱮ᱾ ᱦᱮᱸ, ᱟᱨ ᱱᱚᱣᱟ ᱫᱚ ᱟᱯᱮ ᱜᱮ ᱟᱹᱞᱤᱧᱟᱜ ᱫᱚ ᱡᱷᱚᱛᱚ ᱦᱚᱲ ᱵᱟᱝᱟ, ᱴᱷᱮᱱ ᱜᱮ ᱥᱮᱭᱟᱨ ᱦᱚᱪᱚ ᱞᱮᱠᱷᱟᱱ, ᱟᱯᱮ ᱠᱷᱚᱱ ᱡᱷᱚᱛᱚ ᱦᱚᱲ ᱴᱷᱮᱱ ᱜᱮ ᱥᱮᱴᱮᱨ ᱦᱚᱪᱚ ᱞᱮᱠᱷᱟᱱ ᱜᱮ ᱱᱚᱣᱟ ᱥᱮᱬᱟ ᱪᱮᱱᱮᱞ ᱵᱮᱱᱟᱜᱼᱟ᱾ ᱟᱹᱞᱤᱧ ᱟᱹᱰᱤ ᱜᱟᱱ ᱪᱮᱥᱴᱟ ᱟᱠᱟᱫ ᱞᱤᱧ, ᱟᱯᱮ ᱦᱚᱸ ᱠᱟᱹᱴᱤᱡ ᱪᱩᱞᱩᱝ, ᱟᱯᱮ ᱠᱚᱣᱟᱜ ᱠᱟᱹᱴᱤᱡ ᱪᱩᱞᱩᱝ ᱦᱮᱞᱯ, ᱦᱳᱭ᱾ ᱟᱪᱪᱷᱟ, ᱴᱷᱤᱠ ᱜᱮᱭᱟ ᱛᱚᱵᱮ, ᱜᱟᱯᱟ ᱛᱟᱦᱞᱮ ᱚᱠᱚᱭ ᱠᱚ ᱦᱤᱡᱩᱜ ᱠᱟᱱᱟ ᱯᱮ ᱵᱟᱞᱰᱤᱦᱟ ᱰᱮᱢ, ᱫᱮᱠᱷᱟᱜ ᱟᱵᱚᱱ ᱱᱟᱦᱟᱜ᱾ ᱚ ᱦᱚ, ᱞᱚᱠᱥᱢᱤ ᱯᱨᱤᱭᱟ, ᱛᱟᱦᱞᱮ ᱵᱟᱵᱚᱱ ᱫᱮᱠᱷᱟ ᱫᱟᱲᱮᱭᱟᱜᱼᱟ᱾ ᱴᱷᱤᱠ ᱜᱮᱭᱟ, ᱪᱮᱫ ᱦᱚᱸ ᱢᱟᱨᱟᱝ, not a big problem, ᱫᱮᱠᱷᱟ ᱦᱮᱭ ପାରିବନି, କିଛି ଅସୁବିଧା ନାହିଁ, not a big problem, ᱟᱨ ᱛᱤᱥᱚᱜ ᱫᱮᱠᱷᱟᱜ ᱟᱵᱚᱱ᱾ ᱢᱟᱱᱮ ᱞᱟᱹᱭ ᱠᱮᱜ ᱟᱹᱧ, ᱦᱩᱯᱴᱟᱹ ᱜᱮ ᱪᱟᱞᱟᱜ ᱠᱟᱱᱟᱞᱤᱧ ᱛᱚ, ᱞᱟᱹᱭ ᱠᱮᱜᱼᱟ ᱞᱤᱧ᱾ ᱟᱞᱮ ᱚᱲᱟᱜ ᱫᱚ 5 ᱱᱚᱢᱵᱚᱨ ᱨᱮ, ᱢᱟᱢᱚᱱᱤ ᱢᱟᱱᱰᱤ᱾ ᱛᱚ ᱩᱠᱩᱨᱤ ᱛᱤᱥ ᱦᱚᱸ ᱵᱟᱵᱚᱱ ᱫᱮᱠᱷᱟ ᱞᱮᱱᱟ᱾ ᱤᱧ ᱢᱟ ᱤᱱᱟᱹ ᱡᱚᱠᱷᱟᱱ 5 ᱱᱚᱢᱵᱚᱨ ᱪᱟᱹᱞᱩᱜ ᱜᱤᱭᱟᱹᱧ, ᱚᱸᱰᱮ ᱢᱟ ᱢᱤᱫᱴᱤᱡ ᱤᱧ ᱤᱨᱤᱞ ᱠᱩᱲᱤᱭᱟᱜ ᱟᱡᱟᱜ ᱚᱲᱟᱜ ᱛᱟᱭ᱾ ᱤᱧ ᱢᱟ ᱚᱸᱰᱮ ᱜᱮ ᱩᱴᱷᱟᱹᱜ ᱜᱤᱭᱟᱹᱧ ᱥᱚᱫᱟᱲᱮ᱾ Thank you, Shankar Hembrom, thank you. Just all credit goes to you also, Shankar Hembrom. হ্যাঁ। বাংলা চিনতে, বুঝতে পারো কি নাই আমি বাংলা। বাংলাতেই থাকে। আরে হ্যাঁ, এটা বাংলা ছেলে। আরে বাবা, তোমার ভিডিওই আমার ভাইরাল হলো কি, সবাইকে ভাল লাগিছে। আর তোমার স্ক্রিপ্ট, ওরকমই তুমি স্ক্রিপ্ট বানাও, আমি ফটাফট ও ভিডিও বানাবো, ওইদিকে জয়েন করবো। ᱛᱚ ᱢᱟ ᱛᱚᱵᱮ 30 ᱢᱤᱱᱤᱴ ᱦᱩᱭᱱᱟ, 1 ᱜᱷᱚᱱᱴᱟ 30 ᱢᱤᱱᱤᱴ ᱦᱩᱭᱱᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱹᱜᱩᱱ ᱧᱤᱫᱟᱹ᱾ ᱛᱚᱵᱮ ᱞᱟᱥᱴ ᱨᱮ ᱦᱮᱡ ᱠᱟᱱᱟ ᱯᱮ, ᱟᱞᱚ ᱯᱮ ᱟᱹᱲᱤᱥᱚᱜᱼᱟ᱾ ᱟᱞᱚ ᱯᱮ ᱟᱹᱲᱤᱥᱚᱜᱼᱟ᱾ ᱦᱤᱡᱩᱜ ᱟᱹᱞᱤᱧ ᱱᱟᱦᱟᱜ᱾ ᱦᱳᱭ᱾ ᱛᱚᱠᱷᱚᱱ ᱟᱵᱚ ᱨᱚᱯᱚᱲ ᱟᱵᱚᱱ ᱱᱟᱦᱟᱜ᱾ ᱞᱚᱜᱚᱱ ᱞᱚᱜᱚᱱ 40K ᱥᱮᱴᱮᱨᱚᱜᱼᱟ, ᱟᱨ ᱞᱚᱜᱚᱱ ᱜᱮ ᱦᱤᱡᱩᱜ ᱟᱹᱞᱤᱧ᱾ ᱢᱟ ᱛᱚᱵᱮ, ᱢᱟ ᱛᱚᱵᱮ ᱥᱟᱹᱜᱩᱱ ᱧᱤᱫᱟᱹ᱾ ᱵᱟᱠᱷᱟᱱ ᱨᱮᱸᱜᱮᱡ ᱨᱮ ᱦᱤᱡᱩᱜ ᱟᱹᱞᱤᱧ ᱱᱟᱦᱟᱜ᱾